ᱡᱚᱦᱟᱨ᱾ ᱛᱮᱦᱮᱧᱟᱜ ᱜᱟᱞᱢᱟᱨᱟᱣ ᱟᱠᱷᱲᱟ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ 2 ᱡᱟᱱᱩᱣᱟᱨᱤ 2021᱾ ᱛᱮᱦᱮᱧᱟᱜ ᱢᱟᱦᱟ ᱨᱮᱜᱮ 1931 ᱥᱟᱞ ᱨᱮ ᱥᱟᱱᱛᱟᱲᱤ ᱥᱟᱶᱦᱮᱫ ᱨᱮᱱ ᱧᱩᱢ ᱩᱨᱩᱢ ᱚᱱᱚᱬᱦᱤᱭᱟᱹ ᱢᱟᱱᱚᱛᱟᱱ ᱴᱷᱟᱠᱩᱨ ᱯᱨᱚᱥᱟᱫᱽ ᱢᱩᱨᱢᱩ ᱜᱚᱢᱠᱮᱭ ᱡᱟᱱᱟᱢ ᱞᱮᱱᱟ᱾ ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩ ᱫᱚ ᱥᱟᱱᱛᱟᱲᱤ ᱥᱟᱶᱦᱮᱫ ᱨᱮᱱ ᱢᱤᱫ ᱧᱩᱢ ᱩᱨᱩᱢ ᱚᱱᱚᱞᱤᱭᱟᱹ ᱟᱨ ᱥᱟᱱᱛᱟᱲᱤ ᱚᱱᱚᱬᱦᱮ ᱥᱟᱶᱦᱮᱫ ᱨᱮᱱᱟᱜ ᱡᱟᱦᱟᱸ ᱱᱟᱦᱟᱜ ᱨᱩᱯ, ᱡᱟᱦᱟᱸ ᱟᱫᱷᱩᱱᱤᱠᱚᱛᱟ, ᱚᱱᱟᱭ ᱟᱹᱜᱩ ᱟᱠᱟᱫᱟ ᱥᱟᱱᱛᱟᱲᱤ ᱥᱟᱶᱦᱮᱫ ᱨᱮ᱾ ᱩᱱᱤᱭᱟᱜ ᱚᱞ ᱵᱮᱞ, ᱩᱱᱤᱭᱟᱜ ᱚᱱᱚᱬᱦᱮ, ᱱᱚᱣᱟ ᱠᱚᱫᱚ ᱟᱹᱰᱤ ᱜᱮ ᱪᱮᱛᱟᱱ ᱛᱷᱚᱠ ᱨᱮᱭᱟᱜ ᱠᱟᱱᱟ᱾ ᱛᱮᱦᱮᱧ ᱩᱱᱤᱭᱟᱜ ᱡᱟᱱᱟᱢ ᱢᱟᱦᱟ ᱨᱮ ᱯᱚᱪᱷᱤᱢ ᱵᱟᱝᱞᱟ ᱥᱟᱱᱛᱟᱲ ᱥᱮᱪᱮᱫ ᱥᱮᱢᱞᱮᱫ ᱯᱟᱦᱴᱟ ᱠᱷᱚᱱ ᱢᱤᱫ ᱩᱭᱦᱟᱹᱨ ᱟᱸᱡᱽᱞᱮ ᱟᱠᱷᱲᱟ ᱥᱟᱯᱲᱟᱣ ᱦᱩᱭ ᱠᱟᱱᱟ᱾ ᱛᱮᱦᱮᱧᱟᱜ ᱱᱚᱣᱟ ᱟᱠᱷᱲᱟ ᱨᱮ ᱥᱮᱴᱮᱨ ᱢᱮᱱᱟᱜ ᱟᱠᱟᱫᱮᱭᱟ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱟᱱᱚᱛᱟᱱ ᱢᱚᱦᱟᱫᱮᱵ ᱦᱟᱸᱥᱫᱟ᱾ ᱜᱚᱢᱠᱮ ᱡᱚᱦᱟᱨ᱾ ᱡᱚᱦᱟᱨ ᱵᱟᱵᱩ᱾ ᱥᱮᱴᱮᱨ ᱢᱮᱱᱟᱜ ᱟᱠᱟᱫᱮᱭᱟ ᱵᱟᱸᱠᱩᱲᱟ ᱡᱮᱜᱮᱛ ᱵᱤᱨᱫᱟᱹᱜᱟᱲ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱢᱟᱱᱚᱛᱟᱱ ᱚᱧᱡᱚᱱ ᱠᱚᱨᱢᱚᱠᱟᱨ᱾ ᱡᱚᱦᱟᱨ᱾ ᱡᱚᱦᱟᱨ᱾ ᱛᱮᱦᱮᱧᱟᱜ ᱜᱟᱞᱢᱟᱨᱟᱣ ᱨᱮ ᱥᱮᱴᱮᱨ ᱢᱮᱱᱟᱜ ᱟᱠᱟᱫᱮᱭᱟ ᱵᱟᱸᱠᱩᱲᱟ ᱡᱮᱜᱮᱛ ᱵᱤᱨᱫᱟᱹᱜᱟᱲ ᱨᱮᱱ ᱥᱟᱱᱛᱟᱲᱤ ᱵᱤᱵᱷᱟᱜᱽ ᱨᱮᱱ ᱯᱨᱚᱯᱷᱮᱥᱚᱨ ᱢᱟᱱᱚᱛᱟᱱ ᱯᱷᱚᱴᱤᱠ ᱢᱩᱨᱢᱩ ᱜᱚᱢᱠᱮ᱾ ᱡᱚᱦᱟᱨ᱾ ᱡᱚᱦᱟᱨ᱾ ᱛᱮᱦᱮᱧᱟᱜ ᱡᱟᱦᱟᱸ ᱜᱟᱞᱢᱟᱨᱟᱣ ᱚᱱᱚᱬᱦᱤᱭᱟᱹ ᱴᱷᱟᱠᱩᱨ ᱯᱨᱚᱥᱟᱫᱽ ᱢᱩᱨᱢᱩᱣᱟᱜ ᱡᱤᱭᱚᱱ ᱟᱨ ᱥᱟᱶᱦᱮᱫ ᱞᱟᱹᱭᱛᱮ, ᱱᱚᱣᱟ ᱜᱟᱞᱢᱟᱨᱟᱣ ᱨᱮᱭᱟᱜ ᱮᱛᱚᱦᱚᱵ ᱨᱮᱜᱮ ᱢᱟᱱᱚᱛᱟᱱ ᱢᱚᱦᱟᱫᱮᱵ ᱦᱟᱸᱥᱫᱟᱧ ᱱᱮᱦᱚᱨᱟᱭᱟ ᱡᱮ ᱴᱷᱟᱠᱩᱨ ᱯᱨᱚᱥᱟᱫᱽ ᱢᱩᱨᱢᱩᱣᱟᱜ ᱡᱤᱭᱚᱱ ᱵᱟᱵᱚᱫ ᱛᱮ ᱩᱱᱤᱭᱟᱜ ᱩᱯᱨᱩᱢ ᱞᱟᱹᱭ ᱥᱚᱫᱚᱨ ᱞᱟᱹᱜᱤᱫ᱾ ᱥᱟᱱᱟᱢ ᱠᱚ ᱜᱩᱱᱢᱟᱱᱟ ᱡᱚᱦᱟᱨ ᱤᱧ ᱪᱟᱞ ᱟᱯᱮ ᱠᱟᱱ ᱛᱟᱵᱚᱱᱟ, ᱟᱸᱡᱚᱢ ᱠᱚᱦᱚᱸ᱾ ᱟᱨ ᱛᱮᱦᱮᱧᱟᱜ ᱱᱚᱣᱟ ᱜᱟᱞᱢᱟᱨᱟᱣ ᱟᱠᱷᱲᱟ ᱨᱮ ᱥᱮᱴᱮᱨ ᱟᱠᱟᱱ ᱫᱩᱞᱟᱹᱲᱤᱭᱟᱹ ᱯᱨᱚᱯᱷᱮᱥᱚᱨ ᱚᱧᱡᱚᱱ ᱠᱚᱨᱢᱚᱠᱟᱨ ᱟᱨ ᱫᱩᱞᱟᱹᱲᱤᱭᱟᱹ ᱯᱨᱚᱯᱷᱮᱥᱚᱨ ᱯᱷᱚᱴᱤᱠ ᱢᱩᱨᱢᱩ, ᱵᱟᱱᱟ ᱦᱚᱲ ᱫᱩᱞᱟᱹᱲ ᱛᱷᱩᱢᱤᱧ ᱪᱟᱞ ᱟᱹᱠᱤᱱ ᱠᱟᱱᱟ᱾ ᱥᱟᱶᱛᱮ ᱱᱚᱣᱟ ᱥᱟᱱᱛᱟᱞᱤ ᱯᱨᱚᱯᱷᱮᱥᱚᱨ ᱮᱥᱳᱥᱤᱭᱮᱥᱚᱱ ᱯᱟᱦᱴᱟ ᱠᱷᱚᱱ ᱪᱟᱪᱟᱞᱟᱣᱤᱡ ᱫᱩᱞᱟᱹᱲᱤᱭᱟᱹ ᱯᱨᱚᱯᱷᱮᱥᱚᱨ ᱥᱨᱤᱯᱚᱛᱤ ᱴᱩᱰᱩ, ᱱᱩᱭ ᱦᱚᱸ ᱟᱹᱰᱤ ᱟᱹᱰᱤ ᱫᱩᱞᱟᱹᱲ ᱛᱷᱩᱢ ᱤᱧ ᱪᱟᱞᱟᱭ ᱠᱟᱱᱟ᱾ ᱛᱮᱦᱮᱧ ᱫᱚ ᱟᱹᱰᱤ ᱥᱟᱹᱜᱩᱱ ᱢᱟᱦᱟ, ᱢᱤᱫ ᱱᱟᱜᱟᱢᱤᱭᱟᱹ ᱢᱟᱦᱟ, 2 ᱡᱟᱱᱩᱣᱟᱨᱤ᱾ ᱛᱮᱦᱮᱧᱟᱜ ᱱᱚᱣᱟ ᱫᱤᱱ ᱨᱮ ᱢᱤᱫ ᱢᱟᱨᱟᱝ ᱚᱱᱚᱬᱦᱤᱭᱟᱹ, ᱢᱤᱫ ᱰᱟᱠᱥᱟᱹᱨᱤᱭᱟᱹ ᱚᱱᱚᱬᱦᱤᱭᱟᱹ ᱡᱟᱱᱟᱢ ᱞᱮᱱ ᱛᱟᱵᱚᱱᱟ᱾ ᱩᱱᱤ ᱫᱚ ᱴᱷᱟᱠᱩᱨ ᱯᱨᱚᱥᱟᱫᱽ ᱢᱩᱨᱢᱩ᱾ ᱛᱮᱦᱮᱧ ᱫᱚ ᱩᱱᱤᱭᱟᱜ ᱩᱱᱩᱨᱩᱢ ᱠᱷᱟᱴᱚ ᱢᱟᱪᱷᱟ ᱛᱤᱧ ᱞᱟᱹᱭ ᱛᱟᱵᱚᱱᱟ᱾ ᱱᱟᱦᱟᱜ ᱥᱟᱱᱛᱟᱞᱤ ᱥᱟᱶᱦᱮᱫ ᱨᱮᱱ ᱢᱤᱫ ᱰᱟᱠᱥᱟᱹᱨᱤᱭᱟᱹ ᱚᱱᱚᱬᱦᱤᱭᱟᱹ ᱠᱟᱱᱟᱭ ᱴᱷᱟᱠᱩᱨ ᱯᱨᱚᱥᱟᱫᱽ ᱢᱩᱨᱢᱩ᱾ ᱩᱱᱤᱭᱟᱜ ᱡᱟᱱᱟᱢ ᱫᱚ 1931 ᱥᱟᱞ ᱨᱮᱭᱟᱜ 2 ᱡᱟᱱᱩᱣᱟᱨᱤ ᱥᱤᱝᱵᱷᱩᱢ ᱡᱮᱞᱟ ᱨᱮᱭᱟᱜ ᱯᱚᱴᱠᱟ ᱛᱷᱟᱱᱟ ᱨᱮ ᱢᱮᱱᱟᱜ ᱫᱤᱣᱲᱤ ᱟᱛᱳ ᱨᱮ᱾ ᱟᱡ ᱵᱟᱵᱟᱣᱟᱜ ᱧᱩᱛᱩᱢ ᱫᱚ ᱪᱷᱚᱴᱨᱟᱭ ᱢᱩᱨᱢᱩ ᱟᱨ ᱟᱭᱳ ᱧᱩᱛᱩᱢ ᱫᱚ ᱨᱩᱠᱠᱤᱱᱤ ᱦᱟᱸᱥᱫᱟ᱾ ᱟᱡ ᱵᱟᱵᱟ ᱫᱚ ᱚᱱᱟ ᱵᱤᱫᱟᱹᱞ ᱡᱟᱢᱥᱮᱫᱽᱯᱩᱨ ᱨᱮᱭᱟᱜ ᱴᱤᱥᱠᱳ ᱨᱮᱭ ᱠᱟᱹᱢᱤ ᱠᱟᱱ ᱛᱟᱦᱮᱱᱟ ᱟᱨ ᱪᱟᱹᱥᱤ ᱞᱮᱠᱟ ᱛᱮᱦᱚᱸ ᱟᱹᱰᱤ ᱠᱤᱥᱟᱹᱬ ᱦᱚᱲ ᱛᱟᱦᱮᱸ ᱠᱟᱱᱟ᱾ ᱩᱱᱤ ᱨᱮᱱ ᱫᱚ ᱯᱮᱭᱟ ᱮᱨᱟ ᱠᱚ ᱛᱟᱦᱮᱸ ᱠᱟᱱᱟ᱾ ᱴᱷᱟᱠᱩᱨ ᱯᱨᱚᱥᱟᱫᱽ ᱟᱡ ᱟᱭᱳ ᱫᱚ ᱦᱩᱰᱤᱧ ᱮᱨᱟ᱾ ᱟᱫᱚ ᱦᱤᱨᱚᱢ ᱥᱤᱠᱤᱲ ᱵᱟᱭ ᱥᱟᱦᱟᱣ ᱫᱟᱲᱮᱭᱟᱜ ᱛᱮ ᱩᱱᱤ ᱫᱚ ᱴᱷᱟᱠᱩᱨ ᱯᱨᱚᱥᱟᱫᱽ ᱥᱟᱶᱛᱮ ᱠᱟᱛᱮ ᱟᱯᱟᱵᱟᱨᱮ ᱚᱲᱟᱜ ᱞᱳᱣᱟᱰᱤ ᱛᱮ ᱦᱮᱡ ᱮᱱᱟ᱾ ᱟᱨ ᱚᱸᱰᱮ ᱜᱮ ᱩᱱᱤᱭᱟᱜ ᱡᱤᱭᱚᱱ ᱫᱚ ᱨᱮᱭᱟᱜ ᱠᱟᱹᱢᱤ ᱫᱚ, ᱢᱟᱱᱮ ᱚᱞᱚᱜ ᱯᱟᱲᱦᱟᱜ ᱫᱚ ᱚᱸᱰᱮ ᱠᱷᱚᱱ ᱮᱦᱚᱵ ᱮᱱᱟ᱾ ᱛᱚ ᱱᱩᱭ ᱴᱷᱟᱠᱩᱨ ᱯᱨᱚᱥᱟᱫᱽ ᱟᱡ ᱢᱟᱢᱟ ᱛᱮᱠᱚ ᱦᱚᱸ ᱟᱹᱰᱤ ᱠᱤᱥᱟᱹᱬ ᱦᱚᱲ ᱠᱚ ᱛᱟᱦᱮᱸ ᱠᱟᱱᱟ ᱟᱨ ᱥᱚᱢᱟᱡᱽ ᱨᱮᱫᱚ ᱟᱹᱰᱤ ᱩᱥᱩᱞ ᱴᱷᱟᱶ ᱨᱮ ᱩᱱᱠᱩᱣᱟᱜ ᱴᱷᱟᱶ ᱛᱟᱦᱮᱸ ᱠᱟᱱᱟ᱾ ᱩᱱᱠᱩᱣᱟᱜ ᱩᱢᱩᱞ ᱨᱮ ᱴᱷᱟᱠᱩᱨ ᱯᱨᱚᱥᱟᱫᱽ ᱫᱚ ᱱᱚᱝᱠᱟᱭ ᱦᱟᱨᱟᱭᱮᱱᱟ ᱟᱨ ᱩᱱᱠᱩ ᱜᱮ ᱩᱱᱤᱭᱟᱜ ᱚᱞᱚᱜ ᱯᱟᱲᱦᱟᱜ ᱠᱚᱦᱚᱸ ᱠᱚ ᱵᱚᱱᱫᱮᱡ ᱠᱮᱫᱟ᱾ ᱛᱚ ᱚᱱᱟ ᱡᱚᱠᱷᱮᱡ ᱫᱚ ᱥᱚᱢᱟᱡᱽ ᱨᱮᱭᱟᱜ ᱦᱚᱭ ᱦᱤᱸᱥᱤᱫ ᱟᱹᱰᱤ ᱮᱴᱟᱜ ᱞᱮᱠᱟ ᱛᱟᱦᱮᱸ ᱠᱟᱱᱟ᱾ ᱚᱱᱟ ᱛᱚ ᱫᱟᱢᱯᱟᱲᱟ ᱫᱤᱥᱚᱢ, ᱛᱚ ᱮᱱᱮᱡ ᱥᱮᱨᱮᱧ ᱟᱨ ᱯᱟᱛᱟ ᱵᱩᱨᱩ ᱥᱮᱡ ᱛᱮ ᱠᱩᱲᱤ ᱠᱚᱲᱟ ᱢᱚᱱᱮ ᱫᱚ ᱚᱨᱚᱜ ᱠᱟᱱ ᱛᱟᱦᱮᱱᱟ᱾ ᱮᱱᱮᱡ ᱥᱮᱨᱮᱧ ᱨᱮᱭᱟᱜ ᱟᱠᱷᱲᱟ ᱨᱮ ᱡᱟᱸᱜᱟ ᱨᱟᱠᱟᱵ ᱞᱮᱠᱷᱟᱱ ᱯᱟᱥᱮᱡ ᱚᱞᱚᱜ ᱯᱟᱲᱦᱟᱜ ᱨᱮ ᱟᱱᱟᱴ ᱦᱩᱭᱩᱜ, ᱚᱱᱟ ᱤᱭᱟᱹᱛᱮ ᱢᱤᱫ ᱜᱤᱫᱽᱨᱟᱹ ᱠᱷᱚᱱ ᱟᱹᱰᱤ ᱥᱟᱥᱚᱱ ᱟᱱ ᱛᱟᱱᱠᱷᱤ ᱨᱮᱠᱚ ᱫᱚᱦᱚ ᱞᱮᱫᱮᱭᱟ ᱴᱷᱟᱠᱩᱨ ᱯᱨᱚᱥᱟᱫᱽ ᱫᱚ᱾ ᱩᱱᱤ ᱫᱚ ᱵᱟᱝ ᱫᱚ ᱫᱚᱝ ᱥᱟᱞ, ᱵᱟᱝ ᱫᱚ ᱞᱟᱜᱽᱲᱮ ᱥᱟᱞ ᱜᱮᱭ ᱥᱮᱱ ᱫᱟᱲᱮᱭᱟᱜ, ᱟᱨ ᱵᱟᱝ ᱫᱚ ᱦᱟᱴ ᱯᱟᱛᱟ ᱜᱮ᱾ ᱛᱚ ᱱᱚᱝᱠᱟ ᱠᱟᱛᱮ ᱟᱛᱳ ᱨᱮᱭᱟᱜ ᱥᱠᱩᱞ ᱨᱮ ᱮᱛᱚᱦᱚᱵ ᱥᱤᱠᱷᱱᱟᱹᱛ ᱦᱟᱛᱟᱣ ᱛᱟᱭᱱᱚᱢ, ᱢᱚᱦᱩᱞᱤᱭᱟᱹ, ᱜᱟᱞᱩᱲᱩ ᱥᱩᱨ ᱨᱮ ᱡᱟᱦᱟᱸ ᱢᱚᱦᱩᱞᱤᱭᱟᱹ ᱢᱤᱰᱤᱞ ᱥᱠᱩᱞ ᱨᱮ ᱩᱱᱤ ᱫᱚᱠᱚ ᱵᱷᱚᱨᱛᱤ ᱠᱮᱫᱮᱭᱟ᱾ ᱚᱱᱟ ᱫᱚ ᱟᱡ ᱢᱟᱢᱟ ᱚᱲᱟᱜ ᱫᱤᱣᱲᱤ ᱠᱷᱚᱱ ᱫᱚ 3 ᱢᱟᱭᱤᱞ, ᱢᱮᱱᱫᱚ 5 ᱠᱤᱞᱳᱢᱤᱴᱟᱨ ᱜᱟᱱ ᱯᱩᱵ ᱱᱟᱠᱷᱟ ᱨᱮ ᱢᱮᱱᱟᱜ ᱠᱟᱫᱟ᱾ ᱛᱚ ᱚᱸᱰᱮ ᱦᱤᱡᱩᱜ ᱥᱮᱱᱚᱜ ᱦᱚᱨ ᱫᱚ ᱟᱹᱰᱤ ᱵᱤᱨ ᱜᱟᱡᱟᱲ ᱛᱟᱦᱮᱸ ᱠᱟᱱᱟ᱾ ᱟᱨ ᱚᱱᱟ ᱥᱚᱢᱚᱭ ᱫᱚ ᱜᱟᱛᱮ ᱠᱚᱦᱚᱸ ᱵᱟᱠᱚ ᱛᱟᱦᱮᱸ ᱠᱟᱱᱟ, ᱥᱠᱩᱞ ᱠᱚᱨᱮ ᱵᱟᱝᱠᱚ ᱯᱟᱲᱦᱟᱜᱼᱟ ᱚᱱᱠᱟ ᱞᱮᱠᱟ᱾ ᱛᱚ ᱚᱱᱟ ᱦᱚᱛᱮᱡ ᱛᱮ ᱴᱷᱟᱠᱩᱨ ᱯᱨᱚᱥᱟᱫᱽ ᱫᱚ ᱢᱤᱫ ᱫᱚ ᱜᱟᱛᱮ ᱠᱚ ᱥᱟᱶ ᱵᱟᱠᱚ ᱜᱟᱛᱮ ᱦᱚᱪᱚᱭᱟ, ᱟᱨ ᱱᱚᱝᱠᱟ ᱨᱮ ᱜᱟᱛᱮ ᱛᱚ ᱠᱚᱢ ᱠᱚ ᱛᱟᱦᱮᱸ ᱠᱟᱱᱟ᱾ ᱠᱷᱟᱱ ᱟᱡ ᱢᱟᱢᱟ ᱜᱚᱲᱚᱢ ᱟᱨ ᱵᱟᱝᱠᱷᱟᱱ ᱫᱚ ᱢᱟᱢᱤ ᱜᱚᱲᱚᱢ ᱵᱟᱹᱴᱤ ᱫᱟᱠᱟ ᱟᱛᱮ ᱩᱱᱤ ᱫᱚ ᱥᱠᱩᱞ ᱠᱤᱱ ᱤᱫᱤ ᱟᱹᱜᱩᱭᱮ ᱠᱟᱱ ᱛᱟᱦᱮᱱᱟ᱾ ᱱᱚᱝᱠᱟ ᱠᱟᱛᱮ 12 ᱥᱮᱨᱢᱟ ᱩᱢᱮᱨ ᱨᱮ ᱩᱱᱤ ᱫᱚ ᱢᱤᱰᱤᱞ ᱮ ᱯᱟᱥ ᱠᱮᱫᱟ, ᱢᱤᱰᱤᱞ ᱤᱝᱞᱤᱥ ᱠᱚ ᱢᱮᱛᱟᱜᱼᱟ ᱚᱱᱟ ᱵᱤᱫᱟᱹᱞ ᱫᱚ᱾ ᱵᱟᱝᱞᱟ ᱦᱚᱸ ᱥᱟᱶᱛᱮ ᱛᱟᱦᱮᱸ ᱠᱟᱱ ᱛᱟᱭᱟ ᱢᱤᱫᱴᱮᱱ ᱥᱟᱵᱡᱮᱠᱴ᱾ ᱟᱫᱚ ᱚᱸᱰᱮ ᱠᱷᱚᱱ 7 ᱦᱟᱹᱵᱤᱡ ᱩᱱᱤ ᱫᱚ ᱯᱟᱲᱦᱟᱣ ᱠᱟᱛᱮ ᱡᱚᱜᱚᱫᱤᱥ ᱪᱚᱱᱫᱨᱚ ᱦᱟᱭ ᱥᱠᱩᱞ ᱛᱮ ᱜᱟᱞᱩᱰᱤ ᱨᱮ ᱚᱸᱰᱮ ᱩᱪᱟᱹᱲ ᱮᱱᱟ᱾ ᱟᱨ ᱚᱸᱰᱮ ᱠᱷᱚᱱ ᱢᱮᱴᱨᱤᱠ ᱫᱚ 1947 ᱥᱟᱞ ᱨᱮ ᱯᱟᱥ ᱠᱮᱫᱟᱭ᱾ ᱟᱨ ᱚᱱᱟ ᱛᱟᱭᱚᱢ ᱨᱟᱸᱪᱤ ᱵᱤᱥᱥᱚᱵᱤᱫᱽᱫᱟᱞᱚᱭ ᱨᱮ ᱟᱭᱮ ᱟᱨ ᱵᱤᱮ ᱚᱱᱟᱨᱥ, ᱚᱱᱟᱨᱥ ᱫᱚ ᱤᱠᱳᱱᱚᱢᱤᱠᱥ ᱨᱮ ᱛᱟᱦᱮᱸ ᱠᱟᱱ ᱛᱟᱭᱟ, 1951 ᱥᱟᱞ ᱨᱮ ᱯᱟᱥ ᱠᱮᱫᱟᱭ᱾ ᱱᱚᱣᱟ ᱦᱩᱭᱮᱱ ᱛᱟᱭᱟ ᱩᱱᱤᱭᱟᱜ ᱚᱞᱚᱜ ᱯᱟᱲᱦᱟᱜ ᱨᱮᱭᱟᱜ ᱡᱤᱭᱚᱱ᱾ ᱟᱨ ᱪᱟᱹᱠᱨᱤ ᱫᱚ ᱚᱱᱟ ᱛᱟᱭᱱᱚᱢ ᱜᱟᱞᱩᱰᱤ ᱠᱟᱱᱟᱭᱞᱟᱞ ᱱᱚᱱᱫᱤ ᱦᱟᱭ ᱥᱠᱩᱞ ᱨᱮ ᱢᱤᱫ ᱥᱮᱨᱢᱟ ᱛᱟᱨᱟ ᱞᱮᱠᱟ ᱚᱸᱰᱮ ᱢᱤᱫᱴᱮᱱ ᱪᱮᱪᱮᱫᱤᱡ ᱥᱮ ᱢᱟᱦᱟᱥᱚᱭ ᱠᱟᱛᱮ ᱛᱟᱦᱮᱸ ᱠᱟᱱᱟᱭ᱾ ᱟᱨ ᱴᱷᱤᱠ ᱚᱱᱟ ᱛᱟᱭᱱᱚᱢ ᱜᱮ ᱮᱡᱤ ᱚᱯᱷᱤᱥ ᱨᱮ ᱩᱱᱤᱭᱟᱜ ᱠᱟᱹᱢᱤ ᱫᱚ ᱦᱩᱭᱱᱟ᱾ ᱢᱟᱲᱟᱝ ᱫᱚ ᱩᱲᱤᱥᱥᱟ ᱟᱨ ᱛᱟᱭᱚᱢ ᱛᱮᱫᱚ ᱨᱟᱸᱪᱤ ᱨᱮ ᱩᱱᱤ ᱫᱚ ᱠᱟᱹᱢᱤ ᱨᱮ ᱡᱚᱭᱮᱱ ᱠᱮᱫᱟᱭ᱾ ᱟᱨ ᱚᱱᱟ ᱠᱟᱛᱮ ᱢᱤᱫ ᱫᱤᱱ ᱦᱤᱞᱳᱜ ᱮᱥᱮᱥ ᱵᱤᱰᱟᱹᱣ ᱨᱮ ᱯᱟᱥ ᱠᱟᱛᱮ ᱱᱚᱣᱟ ᱨᱮᱫᱚᱭ ᱵᱚᱞᱚ ᱞᱮᱱᱟ᱾ ᱟᱨ ᱢᱟᱨᱟᱝ ᱚᱯᱷᱤᱥᱟᱨ ᱦᱩᱭ ᱠᱟᱛᱮ, ᱥᱮᱠᱥᱚᱱ ᱚᱯᱷᱤᱥᱟᱨ ᱦᱩᱭ ᱠᱟᱛᱮ ᱱᱚᱰᱮ ᱠᱟᱹᱢᱤ ᱠᱷᱚᱱ ᱫᱚᱭ ᱡᱤᱨᱟᱹᱣ ᱮᱱᱟ 1989 ᱥᱟᱞ ᱨᱮ᱾ ᱛᱚ ᱱᱚᱣᱟ ᱦᱩᱭᱩᱜ ᱠᱟᱱᱟ ᱴᱷᱟᱹᱠᱩᱨ ᱯᱨᱚᱥᱟᱫᱟᱜ ᱡᱤᱭᱚᱱ᱾ ᱥᱟᱱᱛᱟᱲᱤ ᱥᱟᱶᱦᱮᱫ ᱨᱮᱱ ᱱᱟᱦᱟᱜ ᱚᱱᱚᱲᱤᱭᱟᱹ ᱠᱚ ᱵᱷᱤᱛᱨᱤ ᱨᱮ ᱴᱷᱟᱹᱠᱩᱨ ᱯᱨᱚᱥᱟᱫᱽ ᱢᱩᱨᱢᱩ ᱫᱚ ᱟᱹᱰᱤ ᱧᱩᱢᱟᱱ ᱴᱷᱟᱶ ᱮ ᱦᱟᱢᱮᱴ ᱟᱠᱟᱫᱟ᱾ ᱩᱱᱤ ᱫᱚ ᱟᱹᱰᱤ ᱰᱟᱠᱥᱤᱨᱤᱭᱟᱹ ᱚᱱᱚᱲᱦᱤᱭᱟᱹ ᱵᱚᱱ ᱢᱮᱱ ᱫᱟᱲᱮᱭᱟᱭᱟ, ᱚᱠᱚᱭ ᱫᱚ ᱩᱱᱤ ᱫᱚ ᱯᱨᱚᱛᱤᱵᱟᱫᱤ ᱚᱱᱚᱲᱦᱤᱭᱟᱹ ᱠᱚ ᱢᱮᱛᱟᱭᱟ᱾ ᱟᱭᱢᱟ ᱞᱮᱠᱟᱛᱮ ᱩᱱᱤ ᱫᱚ ᱧᱩᱢ ᱧᱟᱢᱮ ᱜᱟᱱᱚᱜᱼᱟ᱾ ᱛᱚ ᱱᱩᱭ ᱴᱷᱟᱠᱩᱨ ᱯᱨᱚᱥᱟᱫᱽ ᱢᱩᱨᱢᱩᱣᱟᱜ ᱡᱟᱱᱟᱢ ᱟᱵᱚ ᱵᱚᱱ ᱵᱟᱰᱟᱭᱟ ᱡᱮ 1931 ᱥᱟᱞ ᱨᱮᱭᱟᱜ 2 ᱡᱟᱱᱩᱣᱟᱨᱤ᱾ ᱟᱨ ᱚᱱᱠᱟᱜᱮ ᱩᱱᱤ ᱵᱟᱹᱜᱤᱭᱟᱫ ᱵᱚᱱᱟ, ᱩᱱᱤ ᱫᱟᱜ ᱫᱚᱲᱚᱢᱮᱱᱟ, ᱚᱱᱟ ᱫᱚ ᱛᱟᱦᱮᱸ ᱠᱟᱱᱟ ᱡᱮ 2018 ᱥᱟᱞ ᱨᱮᱭᱟᱜ 2 ᱚᱠᱴᱳᱵᱚᱨ, ᱱᱚᱣᱟ ᱫᱷᱩᱲᱤ ᱫᱷᱟᱹᱨᱛᱤ ᱵᱟᱹᱜᱤ ᱟᱠᱟᱫᱼᱟ᱾ ᱱᱩᱭ ᱴᱷᱟᱠᱩᱨ ᱯᱨᱚᱥᱟᱫᱽ ᱫᱚ ᱢᱮᱱᱠᱷᱟᱱ ᱟᱵᱚᱣᱟᱜ ᱚᱱᱛᱚᱨ ᱨᱮ, ᱡᱤᱣᱤ ᱨᱮ, ᱢᱚᱱᱮ ᱨᱮ ᱱᱤᱛ ᱦᱚᱸ ᱟᱹᱰᱤ ᱢᱟᱨᱟᱝ ᱴᱷᱟᱶ ᱮ ᱦᱟᱢᱮᱴ ᱟᱠᱟᱫᱟ᱾ ᱩᱱᱤ ᱫᱚ ᱱᱚᱣᱟ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱡᱟᱭᱡᱩᱜᱽ ᱡᱩᱞ ᱤᱯᱤᱞ ᱞᱮᱠᱟᱜᱮ ᱰᱤᱜᱽᱰᱤᱜᱮ ᱛᱟᱦᱮᱱᱟ᱾ ᱟᱪᱪᱷᱟ, ᱟᱪᱪᱷᱟ᱾ ᱟᱹᱰᱤ ᱟᱭᱢᱟ ᱥᱟᱨᱦᱟᱣ ᱜᱚᱝᱠᱮ, ᱟᱹᱰᱤ ᱠᱷᱟᱴᱚ ᱢᱟᱪᱷᱟᱛᱮ ᱩᱱᱤᱭᱟᱜ ᱡᱤᱭᱚᱱ ᱵᱟᱵᱚᱫ ᱛᱮ ᱠᱟᱛᱷᱟᱢ ᱞᱟᱹᱭ ᱠᱮᱫ ᱛᱟᱵᱚᱱᱟ᱾ ᱟᱨ ᱱᱤᱛᱚᱜ ᱫᱚ ᱜᱚᱝᱠᱮ ᱟᱨ ᱢᱤᱫᱴᱮᱱ ᱱᱮᱦᱚᱨ ᱡᱮ ᱩᱱᱤᱭᱟᱜ ᱥᱟᱶᱦᱮᱫ ᱡᱟᱦᱟᱸ ᱠᱟᱹᱢᱤ ᱠᱟᱹᱥᱱᱤ, ᱚᱱᱟ ᱨᱮᱱᱟᱜ ᱮᱛᱚᱦᱚᱵ ᱚᱠᱟ ᱞᱮᱠᱟ ᱠᱟᱛᱮ ᱦᱩᱭ ᱠᱟᱱᱟ, ᱟᱨ ᱚᱱᱟ ᱥᱟᱶᱛᱮ ᱩᱱᱤ ᱥᱟᱞᱟᱜ ᱟᱢᱟᱜ ᱩᱯᱨᱩᱢ ᱚᱠᱟ ᱞᱮᱠᱟ ᱠᱟᱛᱮ, ᱱᱚᱣᱟ ᱵᱟᱵᱚᱫ ᱢᱤᱫ ᱵᱟᱨ ᱠᱟᱛᱷᱟ᱾ ᱟᱪᱪᱷᱟ᱾ ᱟᱹᱰᱤ ᱵᱷᱟᱜᱮ ᱠᱟᱛᱷᱟ ᱠᱩᱞᱤ ᱠᱤᱫᱤᱧ ᱛᱟᱞᱟᱝᱟ ᱵᱟᱹᱵᱩ, ᱡᱮ ᱱᱩᱱ ᱢᱟᱨᱟᱝ ᱚᱱᱚᱬᱦᱤᱭᱟᱹ ᱥᱟᱞᱟᱜ ᱡᱮ ᱩᱯᱨᱩᱢᱚᱜ ᱟᱨ ᱩᱱᱤ ᱥᱟᱞᱟᱜ ᱱᱩᱱᱟᱹᱜ ᱫᱤᱱ ᱜᱟᱛᱮ ᱞᱮᱠᱟᱛᱮ ᱛᱟᱦᱮᱱ, ᱟᱫᱚ ᱢᱤᱫᱴᱮᱱ ᱦᱟᱦᱟᱲᱟᱜ ᱠᱟᱛᱷᱟ ᱠᱟᱱ ᱜᱮᱭᱟ᱾ ᱩᱢᱮᱨ ᱛᱮᱦᱚᱸ ᱟᱹᱰᱤ ᱦᱩᱰᱤᱧ ᱢᱟᱨᱟᱝ ᱞᱤᱧ ᱛᱟᱦᱮᱸ ᱠᱟᱱᱟ, ᱮᱱᱦᱚᱸ ᱢᱚᱱᱮ ᱛᱮ ᱡᱤᱣᱤ ᱛᱮ ᱮᱠᱫᱚᱢ ᱜᱟᱛᱮ ᱞᱮᱠᱟ᱾ ᱛᱚ ᱱᱩᱭ ᱴᱷᱟᱠᱩᱨ ᱯᱨᱚᱥᱟᱫᱽ ᱫᱚ ᱱᱚᱝᱠᱟ ᱠᱚ ᱦᱟᱨᱟ ᱠᱮᱫᱮᱭᱟ, ᱚᱱᱮ ᱵᱚᱱ ᱢᱮᱱᱟ ᱡᱮ ᱵᱟᱠᱚ ᱜᱟᱛᱮ ᱦᱚᱪᱚᱭᱟ ᱥᱟᱱᱛᱟᱲ ᱠᱚ ᱥᱟᱞᱟᱜ ᱫᱚ, ᱯᱟᱲᱦᱟᱜ ᱜᱤᱫᱽᱨᱟᱹ ᱢᱤᱫ ᱵᱟᱨ ᱠᱚ ᱛᱟᱦᱮᱸ ᱠᱟᱱ ᱨᱮᱦᱚᱸ, ᱪᱮᱫᱟᱜ ᱥᱮ ᱵᱟᱹᱲᱤᱡᱚᱜᱼᱟᱭ, ᱚᱞᱚᱜ ᱯᱟᱲᱦᱟᱜ ᱫᱚ ᱵᱟᱝ ᱦᱩᱭᱩᱜᱼᱟ᱾ ᱟᱨ ᱠᱤᱥᱟᱹᱬ ᱦᱚᱲ ᱠᱟᱱᱟ ᱠᱚ ᱢᱟᱢᱟ ᱛᱮᱠᱚ ᱦᱚᱸ, ᱵᱟᱵᱟ ᱦᱚᱸ ᱠᱤᱥᱟᱹᱬ ᱦᱚᱲ ᱮ ᱪᱟᱹᱠᱨᱤᱭᱟ, ᱛᱟᱦᱞᱮ ᱱᱩᱭ ᱫᱚ ᱚᱱᱠᱟ ᱥᱟᱦᱮᱵ ᱥᱩᱵᱟᱹ ᱞᱮᱠᱟ ᱵᱚᱱ ᱵᱮᱱᱟᱣᱮᱭᱟ᱾ ᱟᱪᱪᱷᱟ᱾ ᱟᱫᱚ ᱚᱱᱟ ᱥᱠᱩᱞ ᱨᱮ ᱟᱡ ᱠᱞᱟᱥ 3 ᱨᱮ ᱯᱟᱲᱦᱟᱜ ᱡᱚᱠᱷᱮᱡ, ᱱᱚᱜᱼᱚᱭ ᱡᱟᱦᱟᱸ ᱢᱤᱰᱤᱞ ᱤᱝᱞᱤᱥ ᱢᱚᱦᱩᱞᱤ ᱨᱮ, ᱚᱸᱰᱮ ᱯᱟᱲᱦᱟᱜ ᱡᱚᱠᱷᱮᱡ ᱟᱠᱚ ᱚᱱᱟ ᱵᱟᱝᱞᱟ ᱨᱮᱱ ᱥᱤᱠᱠᱷᱚᱠ, ᱢᱤᱫᱴᱮᱱ ᱯᱟᱲᱦᱟᱜ ᱢᱟᱥᱴᱟᱨ ᱢᱚᱥᱟᱭ ᱛᱟᱦᱮᱸ ᱠᱟᱱᱟ, ᱩᱱᱤᱭᱟᱜ ᱧᱩᱛᱩᱢ ᱫᱚ ᱚᱛᱩᱞ ᱪᱚᱱᱫᱨᱚ ᱫᱮ᱾ ᱟᱫᱚ ᱢᱤᱫ ᱫᱤᱱᱮ ᱧᱮᱞ ᱜᱮ ᱠᱟᱱᱟ ᱴᱷᱟᱠᱩᱨ ᱯᱨᱚᱥᱟᱫᱽ ᱛᱚ ᱵᱤᱵᱷᱩᱛᱤ ᱵᱷᱩᱥᱚᱱ ᱠᱤᱥᱠᱩ ᱢᱮᱱᱛᱮ ᱟᱨ ᱢᱤᱫᱴᱮᱱ ᱩᱱᱤ ᱫᱚ ᱨᱟᱢᱫᱟᱥ ᱴᱩᱰᱩ, ᱡᱟᱦᱟᱸ ᱫᱚ ᱢᱟᱹᱡᱷᱤ ᱨᱟᱢᱫᱟᱥ ᱴᱩᱰᱩ ᱨᱮᱱ ᱜᱚᱲᱚᱢ ᱠᱚᱲᱟ, ᱢᱟᱱᱮ ᱦᱚᱯᱚᱱ ᱮᱨᱟ ᱨᱮᱱ ᱦᱚᱯᱚᱱ, ᱩᱱᱤ ᱫᱚ ᱦᱚᱸ ᱟᱡ ᱥᱟᱶᱛᱮᱭ ᱯᱟᱲᱦᱟᱜ ᱠᱟᱱ ᱛᱟᱦᱮᱸᱫ᱾ ᱚᱱᱟ ᱥᱠᱩᱞ ᱨᱮᱫᱚ ᱩᱱᱠᱤᱱ ᱵᱟᱨ ᱦᱚᱲ ᱜᱮᱠᱤᱱ ᱯᱟᱲᱦᱟᱜᱼᱟ᱾ ᱛᱚ ᱢᱤᱫᱴᱮᱱ ᱢᱟᱥᱴᱟᱨ ᱢᱚᱥᱟᱭ ᱠᱚ ᱵᱟᱠᱚ ᱛᱟᱦᱮᱸ ᱠᱟᱱᱟ ᱠᱞᱟᱥᱨᱩᱢ ᱨᱮ, ᱵᱟᱝᱞᱟ ᱛᱮᱠᱤᱱ ᱜᱟᱞᱢᱟᱨᱟᱜ ᱠᱟᱱ ᱛᱟᱦᱮᱱᱟ᱾ ᱟᱪᱠᱟ ᱜᱮ ᱟᱫᱚ ᱩᱱᱤ ᱚᱛᱩᱞ ᱪᱚᱱᱫᱨᱚ ᱫᱮ ᱢᱟᱥᱴᱟᱨ ᱢᱚᱥᱟᱭᱟᱜ ᱢᱮᱫ ᱨᱮᱠᱤᱱ ᱯᱟᱲᱟᱣ ᱮᱱᱟ᱾ ᱟᱠᱷᱟᱱ ᱩᱱᱤ ᱢᱟᱥᱴᱟᱨ ᱢᱚᱥᱟᱭ ᱫᱚ ᱴᱷᱟᱠᱩᱨ ᱯᱨᱚᱥᱟᱫᱽ ᱢᱤᱫ ᱥᱮᱱᱮ ᱦᱚᱦᱚ ᱤᱫᱤ ᱠᱮᱫᱮᱭᱟ, ᱪᱮᱫᱟᱜ ᱥᱮ ᱩᱱᱤ ᱫᱚ ᱡᱚᱛᱚ ᱠᱚ ᱵᱟᱲᱟᱭ ᱠᱟᱱ ᱛᱟᱦᱮᱸᱫ, ᱠᱞᱟᱥ ᱨᱮᱱ ᱯᱷᱟᱥᱴ ᱵᱚᱭ ᱛᱟᱦᱮᱸ ᱠᱟᱱᱟ᱾ ᱟᱫᱚᱭ ᱢᱮᱛᱟᱭ ᱠᱟᱱᱟ, "ᱵᱟᱝᱞᱟ ᱛᱮ ᱚᱸᱰᱮ ᱪᱮᱫᱟᱜ ᱮᱢ ᱜᱟᱞᱢᱟᱨᱟᱣ ᱠᱮᱫᱟ?" ᱱᱤᱛᱚᱜ ᱵᱚᱛᱚᱨ ᱟᱠᱟᱱ ᱛᱟᱦᱮᱸᱫ᱾ ᱟᱫᱚᱭ ᱢᱮᱛᱟᱭ ᱠᱟᱱᱟ, "ᱦᱚᱲ ᱥᱟᱶ ᱫᱚ ᱦᱚᱲ ᱛᱮ ᱨᱚᱲ ᱢᱮ, ᱦᱚᱲ ᱥᱟᱶ ᱫᱚ ᱦᱚᱲ ᱛᱮ ᱨᱚᱲ ᱢᱮ᱾" ᱛᱟᱦᱞᱮ ᱵᱤᱵᱷᱩᱛᱤᱵᱷᱩᱥᱚᱱ ᱠᱤᱥᱠᱩ, ᱵᱤᱵᱷᱩᱛᱤᱵᱷᱩᱥᱚᱱ ᱠᱤᱥᱠᱩ ᱦᱚᱸ ᱥᱟᱱᱛᱟᱲ ᱠᱟᱱᱟᱭ ᱟᱨ ᱟᱡ ᱦᱚᱸ ᱥᱟᱱᱛᱟᱲ ᱠᱟᱱᱟᱭ᱾ ᱟᱫᱚ ᱟᱵᱮᱱ ᱫᱚ ᱮᱱᱦᱚᱸ ᱵᱟᱝᱞᱟ ᱪᱮᱫᱟᱜ ᱵᱮᱱ ᱨᱚᱲ ᱠᱟᱱᱟ? ᱦᱚᱲ ᱥᱟᱶ ᱫᱚ ᱦᱚᱲ ᱛᱮ ᱨᱚᱲ ᱢᱮ᱾ ᱢᱚᱱᱮ ᱨᱮ ᱚᱱᱠᱟ ᱞᱟᱜᱟᱣ ᱟᱫᱮᱭᱟ᱾ ᱟᱨ ᱩᱱᱤ ᱛᱚ ᱩᱱᱠᱷᱟᱱ ᱚᱱᱮ ᱡᱮ ᱡᱤᱣᱤ ᱡᱟᱫᱜᱚᱭᱮᱱᱟ ᱡᱮ ᱦᱮᱸ ᱛᱚ, ᱥᱟᱱᱛᱟᱲ ᱥᱟᱶ ᱫᱚ ᱥᱟᱱᱛᱟᱲ ᱛᱮ ᱨᱚᱲ ᱦᱩᱭᱩᱜ ᱛᱤᱧᱟᱹ᱾ ᱩᱱᱠᱷᱚᱱ ᱚᱞᱚᱜ ᱮ ᱫᱷᱩᱨᱟᱹᱣ ᱮᱱᱟ᱾ ᱟᱨ ᱩᱱᱤ ᱥᱟᱨ ᱜᱮ, ᱚᱛᱩᱞ ᱪᱚᱱᱫᱨᱚ ᱫᱮ ᱜᱮ ᱟᱨᱦᱚᱸ ᱢᱤᱫ ᱵᱟᱨ ᱯᱟᱲᱦᱟᱜ ᱯᱩᱛᱷᱤ ᱠᱚ, ᱵᱟᱝᱞᱟ ᱯᱩᱛᱷᱤ ᱠᱚᱦᱚᱸᱭ ᱡᱚᱜᱟᱲ ᱟᱫᱮ ᱛᱟᱦᱮᱱᱟ᱾ ᱟᱨ ᱱᱚᱝᱠᱟ ᱞᱮᱠᱟᱛᱮ ᱯᱟᱲᱦᱟᱣᱟᱭ, ᱟᱹᱰᱤ ᱯᱟᱲᱦᱟᱣᱟ, ᱡᱮ ᱥᱟᱶᱦᱮᱫ ᱪᱟᱨᱪᱟ ᱫᱚ ᱡᱮ ᱨᱚᱵᱤᱱᱫᱨᱚᱱᱟᱛᱷᱟᱜ ᱚᱱᱚᱬᱦᱮ ᱠᱚᱦᱚᱸ ᱟᱹᱰᱤ ᱠᱩᱥᱤᱭᱟᱜ ᱠᱟᱱ ᱛᱟᱦᱮᱱᱟ᱾ ᱱᱚᱝᱠᱟ ᱞᱮᱠᱟᱛᱮ ᱯᱟᱲᱦᱟᱣ ᱯᱚᱨᱮ ᱢᱤᱫ ᱫᱤᱱ ᱟᱪᱠᱟ ᱜᱮ ᱢᱚᱱᱮ ᱨᱮ ᱦᱮᱡ ᱮᱱᱟ, ᱟᱡ ᱦᱚᱸᱭ ᱚᱞᱟ᱾ ᱛᱟᱠ ᱫᱚ ᱚᱱᱟ ᱫᱷᱟᱲ ᱫᱟᱢᱯᱟᱲᱟ ᱫᱤᱥᱚᱢ ᱫᱚ ᱱᱚᱝᱠᱟ ᱨᱮᱜᱮ ᱮᱱᱮᱡ ᱥᱮᱨᱮᱧ ᱜᱟᱭᱟᱱ ᱨᱮᱭᱟᱜ ᱫᱤᱥᱚᱢ ᱠᱟᱱᱟ ᱯᱟᱹᱦᱤᱞ ᱠᱷᱚᱱ ᱜᱮ᱾ ᱟᱹᱰᱤ ᱜᱮ ᱜᱟᱭᱟᱱ ᱠᱚ ᱪᱟᱨᱪᱟᱜ ᱠᱟᱱ ᱛᱟᱦᱮᱱᱟ ᱟᱨ ᱮᱱᱮᱡ ᱥᱮᱨᱮᱧ ᱠᱚᱦᱚᱸ, ᱛᱤᱨᱭᱳ ᱵᱟᱱᱟᱢ ᱠᱚ᱾ ᱟᱨ ᱟᱡ ᱦᱚᱸ ᱚᱱᱟ ᱟᱸᱡᱚᱢ ᱟᱸᱡᱚᱢ ᱛᱮ ᱚᱱᱟ ᱵᱤᱫᱟᱹᱞ ᱨᱮᱜᱮ ᱢᱤᱫᱴᱮᱱ ᱜᱟᱭᱟᱱᱮ ᱚᱞ ᱞᱟᱜᱼᱟ, ᱚᱱᱟ ᱫᱚ ᱞᱤᱯᱤ ᱴᱷᱟᱹᱠᱨᱟᱹ᱾ ᱞᱤᱯᱤ ᱟᱨ ᱴᱷᱟᱠᱩᱨ, ᱩᱱᱠᱤᱱᱟᱜ ᱥᱟᱹᱜᱟᱹᱭ᱾ ᱟᱫᱚ ᱚᱱᱟ ᱞᱮᱠᱟᱛᱮ ᱞᱤᱯᱤ ᱢᱤᱫᱴᱮᱱ ᱠᱩᱲᱤ ᱱᱟᱭᱤᱠᱟ ᱟᱨ ᱴᱷᱟᱠᱩᱨ ᱛᱚ ᱱᱟᱭᱚᱠ, ᱟᱡ ᱦᱚᱸ ᱢᱮᱱ ᱜᱟᱱᱚᱜᱼᱟ᱾ ᱟᱫᱚ ᱚᱱᱟᱜᱮ ᱞᱤᱯᱤ ᱴᱷᱟᱹᱠᱨᱟᱹ, ᱚᱱᱟ ᱜᱟᱭᱟᱱ, ᱚᱱᱟ ᱵᱤᱫᱟᱹᱞ ᱨᱮ, ᱥᱠᱩᱞ ᱨᱮ ᱯᱟᱲᱦᱟᱜ ᱵᱤᱫᱟᱹᱞ᱾ ᱛᱚ ᱚᱱᱟ ᱜᱟᱭᱟᱱ ᱫᱚ ᱦᱩᱰᱤᱧ ᱜᱟᱭᱟᱱ ᱟᱫ ᱮᱱᱟ, ᱵᱟᱝ ᱧᱟᱢᱚᱜ ᱠᱟᱱᱟ᱾ ᱛᱚ ᱚᱱᱟ ᱛᱟᱭᱱᱚᱢ ᱱᱤᱝᱠᱟᱹ ᱱᱤᱝᱠᱟᱹ ᱛᱮᱜᱮ ᱥᱮᱨᱮᱧ ᱠᱚᱭ ᱚᱞᱟ᱾ ᱟᱨ ᱟᱡ ᱡᱟᱦᱟᱸ ᱢᱟᱫᱽᱫᱷᱚᱢᱤᱠ ᱮ ᱮᱢᱮᱫ, ᱚᱱᱟ ᱥᱚᱢᱚᱭ ᱢᱮᱴᱨᱤᱠᱩᱞᱮᱥᱚᱱ ᱠᱚ ᱢᱮᱛᱟᱜᱼᱟ, ᱤᱱᱟᱹᱜ ᱛᱮ ᱢᱤᱫᱴᱮᱱ ᱯᱩᱛᱷᱤ ᱞᱮᱠᱟᱛᱮ ᱚᱞ ᱦᱩᱭ ᱜᱚᱫ ᱠᱟᱱ ᱛᱟᱭᱟ᱾ ᱟᱨ ᱚᱱᱟ ᱯᱷᱟᱭᱱᱮᱞ ᱵᱤᱰᱟᱹᱣ ᱮᱢ ᱛᱟᱭᱱᱚᱢ ᱚᱱᱟ ᱯᱩᱛᱷᱤ ᱫᱚ ᱯᱨᱮᱥ ᱨᱮᱭ ᱮᱢ ᱠᱮᱫᱟ᱾ ᱚᱸᱰᱮ ᱜᱮ ᱜᱟᱞᱩᱰᱤ ᱨᱮ ᱢᱤᱫᱴᱮᱱ ᱯᱨᱮᱥ ᱛᱟᱦᱮᱸ ᱠᱟᱱᱟ, ᱚᱸᱰᱮ ᱠᱷᱚᱱ ᱟᱫᱚᱭ ᱪᱷᱟᱯᱟ ᱥᱚᱫᱚᱨ ᱮᱱᱟ᱾ ᱧᱩᱛᱩᱢ ᱟᱫᱟᱭ ᱮᱵᱷᱮᱱ ᱟᱲᱟᱝ᱾ ᱚᱱᱟ ᱮᱠᱮᱱ ᱥᱮᱨᱮᱧ ᱛᱟᱦᱮᱸ ᱠᱟᱱᱟ, ᱟᱹᱰᱤ ᱥᱮᱨᱮᱧ ᱛᱟᱦᱮᱸ ᱠᱟᱱᱟ, ᱰᱷᱮᱨ ᱛᱮᱫ ᱜᱮ ᱫᱩᱞᱟᱹᱲ ᱨᱮᱭᱟᱜ ᱥᱮᱨᱮᱧ ᱛᱟᱦᱮᱸ ᱠᱟᱱᱟ, ᱟᱹᱰᱤ ᱢᱚᱡᱽ ᱢᱚᱡᱽ ᱥᱮᱨᱮᱧ᱾ ᱟᱨ 2000 ᱠᱚᱯᱤ ᱵᱟᱝᱢᱟ ᱚᱱᱟᱭ ᱪᱷᱟᱯᱟ ᱞᱟᱜᱼᱟ᱾ ᱟᱨ ᱱᱚᱝᱠᱟ ᱚᱱᱟ ᱦᱚᱲ ᱠᱚ ᱠᱩᱥᱤᱭᱟᱜ ᱛᱟᱦᱮᱱᱟ, ᱚᱱᱟ ᱵᱤᱫᱟᱹᱞ ᱫᱚ ᱵᱟᱝᱞᱟ ᱛᱮᱠᱚ ᱥᱮᱨᱮᱧᱮᱫ ᱛᱟᱦᱮᱸᱫ᱾ ᱯᱟᱛᱟ ᱪᱷᱟᱛᱟ ᱠᱚᱨᱮ, ᱡᱮ ᱵᱟᱝᱞᱟ, ᱦᱤᱱᱫᱤ, ᱰᱷᱮᱨ ᱛᱮᱫ ᱜᱮ ᱵᱟᱝᱞᱟ ᱛᱮᱜᱮ ᱠᱚ ᱥᱟᱱᱛᱟᱲ ᱠᱚ ᱥᱮᱨᱮᱧᱮᱫ ᱛᱟᱦᱮᱱᱟ᱾ ᱛᱚ ᱱᱚᱣᱟ ᱧᱟᱢ ᱠᱟᱛᱮ ᱱᱩᱱᱟᱹᱜ ᱦᱚᱲ ᱠᱚ ᱠᱩᱥᱤᱭᱮᱱᱟ, ᱚᱱᱟ ᱠᱚ ᱠᱤᱨᱤᱧ ᱦᱟᱛᱟᱣ ᱠᱮᱫᱟ᱾ ᱢᱮᱱ ᱞᱮᱠᱷᱟᱱ ᱫᱚ ᱡᱚᱛᱚ ᱜᱮ ᱱᱤᱭᱟᱹ ᱢᱤᱫ ᱪᱟᱸᱫᱚ ᱵᱷᱤᱛᱨᱤ ᱛᱮ ᱟᱠᱷᱨᱤᱧ ᱪᱟᱵᱟᱭᱮᱱ ᱛᱟᱭᱟ, ᱟᱨ ᱚᱱᱟ ᱴᱟᱠᱟ ᱛᱮᱜᱮ ᱟᱭᱟᱜ ᱠᱚᱞᱮᱡᱽ ᱪᱟᱞᱟᱣ ᱦᱚᱸ ᱦᱩᱭ ᱞᱮᱱ ᱛᱟᱭᱟ, ᱠᱚᱞᱮᱡᱽ ᱨᱮ ᱵᱷᱚᱨᱛᱤ ᱦᱚᱸ ᱦᱩᱭ ᱞᱮᱱ ᱛᱟᱭᱟ᱾ ᱱᱩᱱᱟᱹᱜ ᱨᱟᱹᱥᱠᱟᱹ ᱨᱮᱭᱟᱜ ᱠᱟᱛᱷᱟ᱾ ᱛᱚ ᱡᱟᱠ, ᱚᱱᱟ ᱯᱩᱛᱷᱤ ᱫᱚ ᱦᱩᱰᱤᱧ ᱜᱮ ᱛᱟᱦᱮᱸ ᱠᱟᱱᱟ, ᱱᱤᱛᱚᱜ ᱫᱚ ᱵᱟᱝ ᱧᱟᱢᱚᱜᱼᱟ᱾ ᱛᱚ ᱚᱱᱟ ᱨᱮᱭᱟᱜ ᱥᱮᱨᱮᱧ ᱠᱚᱫᱚ ᱢᱤᱫ ᱵᱟᱨ ᱢᱮᱱᱟᱜ ᱜᱮᱭᱟ, ᱟᱹᱰᱤ ᱢᱚᱡᱽ ᱢᱚᱡᱽ ᱥᱮᱨᱮᱧ᱾ ᱛᱟᱭ ᱡᱟᱭᱦᱳᱠ, ᱱᱚᱝᱠᱟᱱ ᱠᱟᱛᱮ ᱩᱱᱤᱭᱟᱜ ᱚᱞ ᱫᱚ ᱮᱦᱚᱵ ᱮᱱᱟ᱾ ᱟᱨ ᱤᱱᱟᱹ ᱛᱟᱭᱚᱢ ᱟᱡ ᱮ ᱵᱟᱲᱟᱭ ᱛᱤᱭᱳᱜ ᱠᱮᱫᱟ ᱦᱚᱲ ᱥᱚᱝᱵᱟᱫ ᱧᱩᱛᱩᱢ ᱛᱮ ᱫᱤᱥᱚᱢ ᱛᱮ ᱚᱱᱮ ᱯᱷᱩᱨᱜᱟᱹᱞ ᱟᱠᱟᱱᱟ᱾ ᱫᱮᱣᱜᱷᱚᱨ ᱠᱷᱚᱱ ᱦᱚᱲ ᱥᱚᱝᱵᱟᱫ ᱯᱚᱛᱨᱤᱠᱟ ᱩᱪᱷᱟᱹᱱᱚᱜ ᱠᱟᱱᱟ᱾ ᱟᱥᱚᱞᱮ ᱚᱱᱟ ᱵᱤᱫᱟᱹᱞ ᱫᱚ ᱱᱚᱝᱠᱟ ᱛᱟᱦᱮᱸ ᱠᱟᱱᱟ, ᱡᱮᱞᱟ ᱠᱷᱚᱱ ᱵᱞᱚᱠ ᱦᱟᱹᱵᱤᱡ ᱨᱮ ᱢᱤᱫᱴᱮᱱ ᱠᱟᱛᱮ ᱱᱚᱝᱠᱟᱱ ᱚᱯᱷᱤᱥ ᱛᱟᱦᱮᱸ ᱠᱟᱱᱟ, ᱴᱨᱟᱭᱵᱟᱞ ᱣᱮᱞᱯᱷᱮᱭᱟᱨ ᱚᱯᱷᱤᱥ᱾ ᱟᱨ ᱚᱱᱟ ᱠᱚᱨᱮ ᱚᱱᱟ ᱦᱚᱲ ᱥᱚᱝᱵᱟᱫ ᱫᱚ ᱦᱤᱡᱩᱜ ᱠᱟᱱ ᱛᱟᱦᱮᱱᱟ᱾ ᱱᱚᱝᱠᱟ ᱠᱚ ᱵᱷᱮᱡᱟ ᱜᱚᱫ ᱠᱟᱜ ᱠᱟᱱ ᱛᱟᱦᱮᱸᱫ ᱠᱚ ᱥᱚᱨᱠᱟᱨᱤ ᱠᱷᱚᱨᱚᱪ ᱛᱮᱜᱮ, ᱚᱸᱰᱮᱱ ᱦᱚᱲ ᱡᱮᱢᱚᱱ ᱠᱚ ᱯᱟᱲᱦᱟᱣ, ᱩᱱᱠᱩ ᱡᱮᱢᱚᱱ ᱠᱚ ᱵᱟᱰᱟᱭ ᱛᱤᱭᱳᱜ᱾ ᱚᱱᱟ ᱞᱮᱠᱟᱨᱮ ᱱᱩᱭ ᱦᱚᱸ ᱚᱱᱟᱭ ᱧᱟᱢ ᱞᱟᱜᱼᱟ, ᱟᱨᱮ ᱯᱟᱲᱦᱟᱣ ᱞᱮᱫ ᱛᱮ ᱟᱹᱰᱤ ᱨᱟᱹᱥᱠᱟᱹ ᱞᱮᱱᱟ, ᱟᱭᱟᱜ ᱦᱚᱸ ᱚᱸᱰᱮ ᱚᱞᱮ ᱠᱩᱞ ᱠᱟᱜᱼᱟ᱾ ᱚᱠᱟ ᱡᱚᱠᱷᱚᱱ ᱫᱚ ᱩᱱᱤ ᱞᱟᱹᱭᱫᱟ ᱡᱮ ᱢᱤᱫᱴᱮᱱ ᱨᱚᱢᱚᱡᱽ ᱠᱟᱹᱦᱱᱤ, ᱨᱚᱢᱢᱚ ᱨᱚᱪᱚᱱᱟ, ᱚᱱᱟ ᱫᱚ ᱛᱟᱦᱮᱸ ᱠᱟᱱᱟ ᱥᱚᱦᱨᱟᱭ ᱨᱟᱹᱥᱠᱟᱹ, ᱚᱱᱟ ᱞᱟᱦᱟᱛᱮ ᱦᱚᱲ ᱥᱚᱝᱵᱟᱫ ᱨᱮ ᱪᱷᱟᱯᱟᱭᱮᱱ ᱛᱟᱭᱟ᱾ ᱟᱨᱦᱚᱸ ᱚᱠᱟ ᱡᱚᱠᱷᱚᱱ ᱫᱚᱭ ᱢᱮᱱᱟ, ᱵᱟᱝᱟ, ᱢᱤᱫᱴᱮᱱ ᱚᱱᱚᱬᱦᱮ ᱟᱸᱜᱟ ᱤᱯᱤᱞ, ᱚᱱᱟᱜᱮ ᱡᱚᱛᱚ ᱠᱷᱚᱱ ᱞᱟᱦᱟ ᱪᱷᱟᱯᱟ ᱟᱠᱟᱱᱟ᱾ 1951 ᱨᱮ ᱦᱚᱲ ᱥᱚᱝᱵᱟᱫ ᱨᱮ᱾ ᱚᱱᱟ ᱛᱟᱭᱱᱚᱢ ᱟᱫᱚ ᱚᱞᱚᱜ ᱵᱷᱤᱛᱨᱤ ᱨᱮᱭ ᱛᱟᱦᱮᱸᱭᱮᱱᱟ᱾ ᱟᱨ ᱚᱱᱟ ᱛᱟᱭᱱᱚᱢ ᱡᱮ ᱱᱚᱣᱟ ᱮᱵᱷᱮᱱ ᱟᱲᱟᱝ ᱢᱟ 47 ᱠᱚᱨᱮ ᱪᱷᱟᱯᱟ ᱟᱠᱟᱱ, ᱟᱨ ᱱᱚᱣᱟ ᱥᱩᱨ ᱫᱤᱱ ᱩᱱᱤᱭᱟᱜ ᱚᱞ ᱠᱚᱫᱚ ᱟᱫᱚ ᱢᱤᱫ ᱢᱤᱫ ᱛᱮ ᱪᱷᱟᱯᱟ ᱤᱫᱤᱭᱮᱱᱟ᱾ ᱟᱵᱚ ᱵᱚᱱ ᱵᱟᱰᱟᱭᱟ ᱡᱮ ᱥᱤᱥᱤᱨᱡᱚᱱ ᱨᱟᱹᱲ, ᱚᱱᱟ ᱛᱟᱭᱱᱚᱢ ᱚᱱᱟ ᱫᱚ ᱦᱩᱭᱩᱜ ᱠᱟᱱᱟ 2003 ᱥᱟᱞ ᱨᱮ 121, 121ᱴᱤ ᱚᱱᱚᱬᱦᱮ ᱢᱮᱱᱟᱜ ᱠᱟᱫᱟ᱾ ᱟᱨ ᱛᱟᱭᱚᱢ ᱛᱮ ᱚᱱᱚᱬᱦᱮ ᱥᱚᱸᱫᱷᱟᱭᱱᱤ, ᱡᱟᱦᱟᱸ ᱫᱚ 2006 ᱨᱮ ᱩᱪᱷᱟᱹᱱ ᱟᱠᱟᱱ, ᱚᱱᱟᱨᱮ 125, ᱢᱟᱱᱮ 125 ᱴᱮᱱ ᱚᱱᱚᱬᱦᱮ ᱢᱮᱱᱟᱜ ᱟᱠᱟᱫᱟ᱾ ᱟᱨᱦᱚᱸ ᱚᱱᱟ ᱛᱟᱭᱚᱢ ᱫᱚ ᱱᱟᱦᱟᱜ ᱠᱟᱹᱦᱱᱤ ᱠᱩᱫᱩᱢ ᱟᱨ ᱚᱱᱚᱞ, ᱚᱱᱟ ᱫᱚ ᱢᱮᱥᱟ ᱥᱟᱱᱟ ᱠᱟᱛᱮ ᱢᱮᱱᱟᱜᱼᱟ 2015 ᱨᱮ᱾ ᱚᱱᱟ ᱫᱚ ᱥᱚᱛᱨᱩᱜᱷᱱᱚ ᱢᱩᱨᱢᱩᱭ ᱥᱟᱯᱲᱟᱣ ᱞᱮᱫᱟ, ᱞᱳᱣᱟᱰᱤ ᱨᱮᱱ᱾ ᱟᱨ ᱚᱱᱟ ᱫᱚ ᱚᱱᱮ ᱰᱩᱜᱩ ᱟᱨ ᱠᱷᱩᱱᱤ ᱢᱟᱛᱠᱚᱢ ᱫᱟᱨᱮ ᱵᱟᱨᱭᱟ ᱠᱟᱹᱦᱱᱤ ᱢᱮᱱᱟᱜᱼᱟ, ᱥᱟᱶᱛᱮ ᱠᱩᱫᱩᱢ, ᱢᱮᱱ ᱠᱟᱛᱷᱟ, ᱵᱷᱮᱱᱛᱟ ᱠᱟᱛᱷᱟ ᱟᱨ ᱚᱱᱚᱞ ᱠᱚ ᱢᱮᱱᱟᱜ ᱟᱠᱟᱫᱟ᱾ ᱥᱟᱶᱛᱮ ᱟᱹᱰᱤ ᱥᱩᱨ ᱫᱤᱱ ᱡᱮ ᱟᱨᱟᱜ ᱜᱩᱞᱟᱹᱪᱤ ᱚᱱᱚᱞ ᱯᱩᱛᱷᱤ, ᱱᱚᱣᱟ ᱫᱚ ᱟᱹᱰᱤ ᱰᱷᱮᱨ ᱛᱮᱫ ᱜᱮ ᱯᱨᱚᱛᱤᱠ ᱫᱷᱚᱨᱢᱤ ᱦᱚᱸ ᱢᱮᱱᱟᱜᱼᱟ ᱟᱨ ᱫᱩᱞᱟᱹᱲ ᱨᱮᱭᱟᱜ ᱚᱱᱠᱟ ᱚᱱᱚᱬᱦᱮ ᱠᱚ ᱢᱮᱱᱟᱜ ᱟᱠᱟᱫᱟ᱾ ᱢᱮᱱᱟᱜᱼᱟ ᱢᱟᱨᱟᱝ 334 ᱜᱚᱴᱮᱱ ᱜᱟᱱ ᱚᱱᱚᱬᱦᱮ ᱢᱮᱱᱟᱜ ᱟᱠᱟᱫᱟ᱾ ᱱᱚᱝᱠᱟ ᱞᱮᱠᱟ ᱴᱷᱤᱠ ᱵᱟᱹᱧ ᱫᱤᱥᱟᱹᱭᱮᱫᱟ, ᱛᱚ ᱟᱹᱰᱤ ᱢᱟᱨᱟᱝ ᱯᱩᱛᱷᱤ᱾ ᱱᱚᱣᱟ ᱠᱚ ᱛᱚ ᱩᱱᱤᱭᱟᱜ ᱚᱞ ᱵᱮᱞ᱾ ᱟᱨ ᱟᱭᱢᱟ ᱚᱞ ᱛᱟᱦᱮᱸᱭᱮᱱ ᱜᱮᱭᱟ, ᱡᱟᱦᱟᱸ ᱫᱚ ᱚᱱᱚᱞ ᱠᱚᱦᱚᱸ, ᱚᱱᱟ ᱫᱚ ᱪᱷᱟᱯᱟ ᱨᱮᱭᱟᱜ ᱠᱩᱨᱩᱢᱩᱴᱩ ᱦᱩᱭ ᱞᱮᱱᱟ᱾ ᱠᱳᱞᱠᱟᱛᱟ ᱨᱮᱱ ᱢᱤᱫ ᱜᱟᱛᱮᱭ ᱧᱟᱢ ᱞᱮᱱᱟ, ᱚᱱᱟᱭ ᱪᱷᱟᱯᱟ ᱥᱚᱫᱚᱨᱟ ᱢᱮᱱᱛᱮ᱾ ᱟᱨ ᱚᱱᱟ ᱫᱚ ᱚᱱᱟᱛᱮ ᱴᱷᱟᱹᱠᱩᱨ ᱯᱨᱚᱥᱟᱫᱽ ᱢᱩᱨᱢᱩ ᱤᱧᱮ ᱮᱢᱟᱫᱤᱧ ᱛᱟᱦᱮᱱᱟ ᱡᱮ, "ᱛᱟᱦᱞᱮ ᱟᱢ ᱚᱱᱟ ᱫᱚ ᱥᱟᱯᱲᱟᱣ ᱢᱮ, ᱟᱨ ᱩᱱᱤ ᱡᱟᱦᱟᱸᱭ ᱩᱪᱷᱟᱹᱱᱤᱡ ᱩᱱᱤ ᱮᱢᱟᱭ ᱦᱩᱭᱩᱜᱼᱟ᱾" ᱚᱱᱟ ᱞᱮᱠᱟᱨᱮ ᱤᱧ ᱴᱷᱮᱱ ᱰᱷᱮᱨ ᱥᱟᱸᱜᱮ ᱜᱮ ᱩᱱᱤᱭᱟᱜ ᱚᱱᱚᱞ ᱠᱚ ᱢᱮᱱᱟᱜ ᱟᱠᱟᱫᱟ, ᱢᱮᱱᱠᱷᱟᱱ ᱤᱱᱟᱹᱜ ᱛᱮ ᱩᱱᱤ ᱡᱟᱦᱟᱸ ᱩᱪᱷᱟᱹᱱᱤᱡ ᱮ ᱞᱟᱦᱟ ᱦᱮᱡ ᱞᱮᱱ, ᱛᱟᱭᱚᱢ ᱛᱮ ᱯᱟᱹᱪ ᱮᱱᱟ, ᱵᱟᱭ ᱪᱷᱟᱯᱟ ᱞᱮᱫᱟ᱾ ᱱᱚᱣᱟ ᱦᱩᱭᱱᱟ ᱩᱱᱤᱭᱟᱜ ᱚᱞ ᱵᱮᱞ ᱵᱟᱠᱷᱨᱟ ᱛᱮ ᱢᱤᱫ ᱵᱟᱨ ᱠᱟᱛᱷᱟ᱾ ᱛᱚ ᱟᱹᱞᱤᱧᱟᱜ ᱤᱭᱟᱹ ᱫᱚ, ᱥᱟᱹᱜᱟᱹᱭ ᱫᱚ ᱚᱞ ᱵᱮᱞ ᱛᱟᱞᱟᱛᱮ, ᱢᱮᱱᱫᱚ 33 ᱨᱮ ᱟᱭᱟᱜ ᱚᱞᱮ ᱠᱩᱞᱮ ᱮᱦᱚᱵ ᱮᱱᱟ᱾ ᱯᱟᱥᱮᱡ ᱠᱷᱟᱱ ᱵᱟᱹᱧ ᱫᱤᱥᱟᱹᱭᱟ, ᱱᱚᱣᱟ 80 ᱫᱚᱥᱚᱠ ᱠᱚᱨᱮ ᱠᱷᱚᱱ᱾ ᱟᱨᱮ ᱞᱟᱛᱟᱨ ᱨᱮ ᱚᱞᱟᱜ ᱠᱟᱱ ᱛᱟᱦᱮᱱᱟᱭ, ᱚᱱᱟ ᱥᱟᱶ ᱢᱤᱫᱴᱮᱱ ᱦᱩᱰᱤᱧ ᱪᱤᱴᱷᱤ ᱠᱳᱞᱟᱭ ᱡᱮ, ᱚᱞ ᱨᱮᱭᱟᱜ ᱡᱟᱦᱟᱱ ᱥᱟᱢᱢᱟᱱᱤᱠ ᱫᱚ ᱤᱧ ᱫᱚ ᱵᱟᱹᱧ ᱦᱟᱛᱟᱣᱟ᱾ ᱟᱫᱚ ᱥᱟᱢᱢᱟᱱᱤᱠ ᱢᱟ ᱱᱚᱰᱮ ᱮᱢ ᱞᱮᱠᱟᱱ ᱫᱟᱲᱮ ᱢᱟ ᱵᱟᱝ ᱛᱟᱦᱮᱸ ᱠᱟᱱᱟ, ᱮᱱᱛᱮ ᱟᱡ ᱛᱮᱜᱮ ᱞᱟᱹᱭᱟ, ᱤᱧ ᱫᱚ ᱚᱞ ᱞᱟᱹᱜᱤᱫ ᱛᱮᱫᱚ, ᱚᱞ ᱨᱮᱭᱟᱜ ᱫᱚ ᱤᱧ ᱫᱚ ᱵᱟᱹᱧ ᱦᱟᱛᱟᱣᱟ ᱪᱮᱫ ᱦᱚᱸ᱾ ᱟᱨ ᱵᱟᱹᱧ ᱫᱤᱥᱟᱹᱭᱟ ᱚᱱᱟ ᱥᱚᱢᱚᱭ᱾ ᱦᱮᱸ᱾ ᱚᱱᱟ ᱥᱚᱢᱚᱭ ᱡᱟᱦᱟᱸ ᱯᱟᱛᱷᱟᱢ ᱩᱪᱷᱟᱹᱱᱚᱜ ᱠᱟᱱ ᱛᱟᱦᱮᱸᱱ, ᱡᱟᱦᱟᱸ ᱦᱚᱲ ᱥᱚᱢᱵᱟᱫ, ᱚᱱᱟ ᱨᱮᱫᱚ ᱚᱱᱠᱟ ᱞᱮᱠᱟ ᱢᱤᱫᱴᱮᱱ ᱦᱚᱨᱟ ᱛᱟᱦᱮᱸ ᱠᱟᱱᱟ, ᱡᱟᱦᱟᱸᱭᱟᱜ ᱚᱞ ᱩᱪᱷᱟᱹᱱᱚᱜᱼᱟ, ᱩᱱᱠᱩ ᱚᱱᱟ ᱨᱮᱱᱟᱜ ᱢᱤᱫᱴᱮᱱ ᱥᱟᱢᱢᱟᱱᱤᱠ ᱠᱚ ᱮᱢᱟ ᱠᱚᱣᱟ᱾ ᱚᱱᱟ ᱛᱮᱜᱮ ᱯᱟᱞᱮᱱ ᱚᱱᱠᱟ ᱫᱚᱭ ᱚᱞᱟᱜ ᱠᱟᱱᱟ᱾ ᱦᱮᱸ, ᱦᱮᱸ, ᱦᱮᱸ᱾ ᱟᱨ ᱱᱚᱰᱮ ᱯᱚᱪᱷᱤᱢ ᱵᱟᱝᱞᱟ ᱨᱮᱦᱚᱸ ᱮᱛᱚᱦᱚᱵ ᱥᱮᱱ ᱡᱟᱦᱟᱸ ᱜᱟᱞᱢᱟᱨᱟᱣ ᱛᱟᱦᱮᱸ ᱠᱟᱱᱟ 1956 ᱠᱷᱚᱱ, ᱚᱱᱟ ᱨᱮᱦᱚᱸ ᱡᱟᱦᱟᱸᱭᱮ ᱚᱞᱟ, ᱩᱱᱤ ᱴᱟᱠᱟᱭ ᱧᱟᱢᱮᱫ ᱛᱟᱦᱮᱱᱟ 10 ᱴᱟᱠᱟ ᱠᱷᱚᱱ 15 ᱴᱟᱠᱟ᱾ ᱡᱮ ᱚᱱᱚᱬᱦᱮ ᱫᱚ 10 ᱴᱟᱠᱟ ᱟᱨ ᱠᱟᱹᱦᱱᱤ ᱵᱟᱝᱠᱷᱟᱱ ᱚᱱᱚᱞ ᱨᱮᱫᱚ 15 ᱴᱟᱠᱟ᱾ ᱛᱚ ᱚᱱᱟ ᱵᱤᱫᱟᱹᱞ ᱚᱱᱟ 10 ᱴᱟᱠᱟ ᱫᱚ ᱟᱹᱰᱤ ᱩᱛᱟᱹᱨ ᱴᱟᱠᱟ᱾ ᱢᱟᱱᱮ ᱥᱠᱩᱞ ᱨᱮᱱ ᱢᱟᱫᱽᱫᱷᱚᱢᱤᱠ ᱞᱮᱵᱮᱞ ᱨᱮᱱ ᱯᱟᱲᱦᱟᱜ ᱜᱤᱫᱽᱨᱟᱹ ᱠᱚ ᱞᱟᱹᱜᱤᱫ ᱦᱳᱥᱴᱮᱞ ᱥᱴᱟᱭᱯᱮᱱᱰ ᱛᱟᱦᱮᱸ ᱠᱟᱱᱟ 22 ᱴᱟᱠᱟ, ᱪᱟᱸᱫᱚ ᱨᱮ 22 ᱴᱟᱠᱟ᱾ ᱛᱚᱵᱮ ᱡᱩᱫᱤ ᱚᱱᱟᱨᱮ ᱢᱤᱫᱴᱮᱱ ᱚᱞ ᱨᱮᱜᱮ ᱡᱩᱫᱤ ᱧᱟᱢᱚᱜᱼᱟ 10 ᱴᱟᱠᱟ ᱥᱮ 15 ᱴᱟᱠᱟ ᱫᱚ ᱟᱹᱰᱤ ᱴᱟᱠᱟ᱾ ᱚᱱᱟ ᱵᱤᱫᱟᱹᱞ ᱢᱤᱫ ᱵᱟᱨ ᱚᱱᱠᱟᱱ ᱯᱟᱹᱴᱷᱩᱣᱟᱹ ᱡᱟᱦᱟᱸᱭ ᱠᱚᱠᱚ ᱛᱟᱦᱮᱸ ᱠᱟᱱᱟ, ᱟᱞᱮ ᱠᱚᱦᱚᱸ ᱡᱮ ᱚᱸᱰᱮ ᱚᱞ ᱦᱩᱭᱩᱜᱼᱟ, ᱵᱷᱮᱡᱟ ᱦᱩᱭᱩᱜᱼᱟ, ᱪᱷᱟᱯᱟ ᱞᱮᱱᱠᱷᱟᱱ ᱚᱸᱰᱮ ᱴᱟᱠᱟᱧ ᱧᱟᱢᱟ, ᱟᱹᱛᱷᱟᱹᱱ ᱴᱟᱠᱟ, ᱚᱱᱠᱟ ᱠᱟᱛᱮ ᱜᱮ ᱫᱤᱱ ᱛᱟᱦᱮᱸ ᱠᱟᱱᱟ᱾ ᱛᱚ ᱦᱚᱲ ᱥᱚᱢᱵᱟᱫ ᱨᱮᱦᱚᱸ ᱟᱹᱰᱤ ᱫᱤᱱ ᱱᱚᱣᱟ ᱪᱟᱹᱞᱩ ᱛᱟᱦᱮᱸ ᱠᱟᱱᱟ, ᱚᱱᱟᱛᱮ ᱦᱩᱭᱩᱜ ᱟᱨ ᱵᱟᱝᱠᱷᱟᱱ ᱫᱚ ᱡᱟᱦᱟᱱᱟᱜ ᱦᱚᱛᱮᱡ ᱛᱮᱜᱮ ᱦᱩᱭᱩᱜ, ᱤᱧ ᱫᱚ ᱥᱚᱨᱠᱟᱨᱤ ᱚᱱᱟ ᱫᱚᱯᱛᱚᱨ ᱠᱷᱚᱱ ᱫᱚ ᱴᱟᱠᱟ ᱩᱱᱤ ᱦᱟᱛᱟᱣᱮᱫ ᱛᱟᱦᱮᱸᱫ ᱥᱮ ᱵᱟᱝ, ᱥᱟᱢᱢᱟᱱᱤᱠ ᱵᱟᱝ ᱞᱟᱹᱭᱚᱜᱼᱟ᱾ ᱛᱚᱵᱮ ᱱᱚᱝᱠᱟ ᱫᱚ ᱛᱮᱛᱨᱮ ᱛᱚ ᱛᱟᱦᱮᱸ ᱠᱟᱱᱟ ᱡᱮ ᱱᱚᱝᱠᱟᱱ ᱵᱟᱨ ᱯᱮ ᱦᱚᱲᱟᱜ ᱠᱩᱨᱩᱢᱩᱴᱩ ᱛᱮ ᱱᱚᱣᱟ ᱠᱟᱜᱚᱡᱽ ᱛᱟᱦᱮᱱ, ᱱᱚᱰᱮ ᱫᱚ ᱟᱡ ᱠᱩᱥᱤ ᱛᱮᱜᱮ ᱚᱸᱰᱮ ᱞᱟᱹᱭ ᱠᱮᱫᱟ ᱵᱟᱹᱧ ᱦᱟᱛᱟᱣᱟ᱾ ᱟᱨ ᱛᱤᱱᱟᱹᱜ ᱫᱷᱟᱣ ᱚᱞᱮ ᱠᱳᱞᱟ ᱩᱱᱟᱹᱜ ᱫᱷᱟᱣ ᱜᱮ ᱢᱤᱫᱴᱮᱡ ᱪᱤᱴᱷᱤᱭᱟᱭ᱾ ᱟᱨ ᱱᱚᱝᱠᱟᱛᱮ ᱟᱹᱰᱤ ᱟᱭᱢᱟ ᱠᱟᱛᱷᱟ, ᱟᱭᱟᱜ ᱡᱤᱭᱚᱱ ᱨᱮᱭᱟᱜ ᱠᱟᱛᱷᱟ ᱠᱚᱦᱚᱸ, ᱡᱟᱦᱟᱸ ᱡᱚᱠᱷᱚᱱ ᱟᱭᱟᱜ ᱩᱢᱮᱨ ᱮᱱᱮᱜᱮ ᱦᱚᱭᱛᱳ ᱡᱮ 40 ᱥᱮᱨᱢᱟ ᱯᱟᱨᱚᱢ ᱟᱠᱟᱱᱟ, ᱤᱱᱠᱟᱹ ᱨᱮᱜᱮ ᱡᱩᱨᱤ ᱛᱟᱭᱮ ᱵᱟᱹᱜᱤᱭᱟᱫᱮᱭᱟ ᱚᱧᱡᱩ᱾ ᱮᱱᱠᱷᱟᱱ ᱩᱱᱠᱩ ᱯᱮᱭᱟ ᱛᱟᱭ ᱠᱚᱲᱟ ᱜᱤᱫᱽᱨᱟᱹ, ᱟᱫᱚ ᱱᱩᱠᱩ ᱠᱚ ᱯᱟᱲᱦᱟᱣ ᱠᱚ ᱦᱩᱭᱩᱜᱼᱟ, ᱦᱟᱨᱟ ᱠᱚ ᱦᱩᱭᱩᱜᱼᱟ, ᱰᱷᱮᱨ ᱛᱮᱫ ᱦᱩᱰᱤᱧ ᱠᱤᱱ ᱫᱚ, ᱱᱚᱣᱟ ᱠᱚᱦᱚᱸ ᱱᱩᱱᱟᱹᱜ ᱫᱩᱠ ᱥᱩᱨ ᱠᱟᱛᱷᱟ ᱦᱚᱸᱭ ᱚᱞᱟᱹᱧ ᱠᱟᱱ ᱛᱟᱦᱮᱱᱟ, ᱡᱮ ᱩᱱᱠᱩ ᱡᱟᱦᱟᱸ ᱠᱚ ᱫᱩᱞᱟᱹᱲ ᱛᱷᱩᱢ ᱠᱚ ᱦᱩᱰᱤᱧ ᱠᱤᱱ ᱪᱟᱞ ᱟᱹᱠᱤᱱ ᱢᱮ᱾ ᱟᱨ ᱱᱚᱝᱠᱟ ᱞᱮᱠᱟᱛᱮ ᱪᱤᱠᱟᱹ ᱪᱚᱝ ᱥᱟᱹᱜᱟᱹᱭ ᱛᱚᱞ ᱮᱱᱟ᱾ ᱟᱫᱚ ᱱᱟᱦᱟᱜ ᱟᱵᱚᱨᱮᱱ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱛᱤᱠᱤᱱ ᱦᱚᱸᱠᱤᱱ ᱵᱚᱭᱦᱟᱜᱼᱟ᱾ ᱟᱫᱚ ᱤᱧᱮ ᱢᱤᱛᱟᱹᱧᱟ, "ᱛᱟᱦᱚᱞᱮ ᱞᱟᱹᱭ ᱢᱮ, ᱪᱮᱫ ᱞᱟᱝ ᱥᱟᱹᱜᱟᱹᱭᱚᱜᱼᱟ?" ᱛᱚ ᱢᱮᱱᱟᱭ, "ᱤᱧ ᱛᱚ ᱢᱩᱨᱢᱩ ᱦᱚᱲ ᱟᱨ ᱤᱧᱟᱹᱜ ᱢᱟᱢᱟ ᱚᱲᱟᱜ ᱫᱚ ᱦᱟᱸᱥᱫᱟᱜ ᱠᱚ, ᱪᱤᱞᱵᱤᱸᱫᱷᱟᱹ ᱦᱟᱸᱥᱫᱟᱜ ᱠᱚ᱾" ᱟᱫᱚ ᱟᱞᱮ ᱦᱚᱸᱛᱚ ᱪᱤᱞᱵᱤᱸᱫᱷᱟᱹ ᱦᱟᱸᱥᱫᱟᱜ ᱠᱟᱱᱟᱞᱮ ᱟᱨ ᱤᱧᱟᱹᱜ ᱦᱚᱸ ᱱᱟᱹᱭᱦᱟᱹᱨ ᱫᱚ ᱢᱩᱨᱢᱩ ᱠᱚ᱾ ᱟᱫᱚ ᱚᱱᱛᱮ ᱫᱚ ᱵᱟᱝ ᱥᱟᱹᱜᱟᱹᱭᱚᱜᱼᱟ᱾ ᱟᱪᱪᱷᱟ᱾ ᱟᱞᱟᱝ ᱫᱚᱞᱟᱝ ᱵᱚᱭᱦᱟᱜᱼᱟ᱾ ᱛᱚ ᱤᱧ ᱫᱩᱧ ᱢᱮᱱᱟ, ᱵᱟᱝᱟ, ᱡᱮ ᱤᱧ ᱫᱚ ᱥᱟᱨᱚᱫᱟ ᱯᱨᱚᱥᱟᱫᱽ ᱠᱤᱥᱠᱩ ᱫᱩᱧ ᱦᱚᱯᱚᱱ ᱵᱟᱦᱟᱭᱟ᱾ ᱛᱟᱦᱚᱞᱮ ᱟᱢ ᱦᱚᱸ ᱩᱱᱤ ᱛᱮᱵᱮᱱ ᱫᱚ ᱚᱨᱟ ᱥᱚᱨᱟ ᱠᱟᱱᱟ ᱵᱮᱱ᱾ ᱟᱫᱚᱭ ᱢᱮᱱᱟ, "ᱵᱟᱝᱟ, ᱤᱧ ᱫᱚ ᱫᱟᱫᱟ ᱦᱟᱹᱧ ᱢᱮ, ᱡᱟᱦᱟᱸ ᱛᱤᱱ ᱨᱮᱦᱚᱸᱭ ᱢᱮᱱᱟ, ᱫᱟᱫᱟ ᱦᱟᱹᱧ ᱢᱮ᱾" ᱟᱫᱚ ᱢᱩᱪᱟᱹᱫ ᱫᱤᱱ ᱦᱟᱹᱵᱤᱡ ᱫᱟᱫᱟ᱾ ᱟᱨ ᱱᱚᱝᱠᱟ ᱥᱟᱹᱜᱟᱹᱭ ᱛᱚᱞᱮᱱᱟ ᱡᱮ ᱪᱮᱫᱟᱜ ᱪᱚ ᱚᱱᱟ ᱪᱤᱴᱷᱤ ᱮᱯᱮᱢ ᱪᱟᱯᱟᱞ ᱤᱧᱟᱹᱜ ᱨᱩᱣᱟᱹᱜ ᱠᱷᱚᱵᱚᱨ ᱧᱟᱢᱛᱮ, ᱤᱧ ᱴᱷᱮᱱ ᱢᱟ ᱦᱮᱸᱜᱮ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩ ᱴᱷᱮᱱ ᱦᱚᱸ ᱢᱟᱨᱟᱝ ᱪᱤᱴᱷᱤ ᱚᱞ ᱞᱮᱫᱟ, ᱤᱧᱟᱹᱜ ᱨᱩᱣᱟᱹᱜ ᱠᱷᱚᱵᱚᱨ ᱧᱟᱢ ᱠᱟᱛᱮ 85 ᱨᱮ ᱟᱹᱰᱤ ᱢᱟᱨᱟᱝ ᱪᱤᱴᱷᱤ᱾ ᱟᱨ ᱟᱹᱛᱷᱟᱹᱱ ᱠᱟᱛᱷᱟ ᱱᱚᱝᱠᱟ ᱢᱮᱱᱟᱜᱼᱟ᱾ ᱟᱨ ᱢᱩᱪᱟᱹᱫ ᱥᱮᱱ ᱫᱚ ᱟᱹᱞᱤᱧ ᱡᱚᱠᱷᱚᱱ ᱢᱳᱵᱟᱭᱤᱞ ᱨᱮᱭᱟᱜ ᱡᱩᱜᱽ ᱦᱮᱡ ᱮᱱᱟ, ᱡᱮ ᱦᱟᱯᱛᱟ ᱨᱮ ᱵᱟᱨᱥᱤᱧ ᱫᱚ ᱠᱚᱞᱤᱧᱟᱭ, ᱵᱟᱨᱥᱤᱧ ᱡᱮ, ᱟᱪᱪᱷᱟ᱾ ᱦᱮᱸ, ᱱᱩᱱᱟᱹᱜ ᱜᱮ᱾ ᱟᱨ ᱟᱠᱟᱞ ᱢᱩᱪᱟᱹᱫ ᱥᱮᱱ ᱫᱚ ᱠᱟᱹᱴᱤᱡ ᱦᱩᱭᱮᱱᱟ, ᱚᱥᱩᱵᱤᱫᱷᱟ ᱫᱚ ᱦᱩᱭᱮᱱ ᱜᱮᱭᱟ, ᱞᱩᱛᱩᱨ ᱛᱮ ᱵᱟᱭ ᱟᱸᱡᱚᱢᱟ᱾ ᱩᱱᱠᱷᱟᱱ ᱟᱡᱨᱮ ᱚᱱᱩᱡᱚ, ᱟᱡᱨᱮ ᱩᱱᱤ ᱠᱚᱲᱟ ᱜᱤᱫᱽᱨᱟᱹᱭ ᱛᱟᱦᱮᱱᱟ, ᱩᱱᱤ ᱜᱮ ᱞᱟᱹᱭ ᱦᱚᱪᱚᱭᱮᱭᱟᱭ, ᱢᱟ ᱪᱮᱫ ᱮ ᱢᱮᱱ ᱮᱫᱟ, ᱤᱧ ᱪᱮᱫ ᱤᱧ ᱢᱮᱱ ᱮᱫᱟ᱾ ᱟᱨ ᱱᱚᱝᱠᱟ ᱞᱮᱠᱟ ᱚᱱᱟ ᱨᱮ ᱪᱟᱞᱟᱣ ᱮᱱᱟ᱾ ᱩᱱ ᱠᱷᱚᱱ ᱫᱚ 2 ᱥᱮᱨᱢᱟ ᱜᱟᱱ ᱥᱮ 3 ᱥᱮᱨᱢᱟ ᱜᱟᱱ ᱢᱩᱪᱟᱹᱫ ᱥᱮᱱ ᱫᱚ ᱠᱚᱢ ᱤᱫᱤ, ᱠᱚᱢ ᱤᱫᱤ, ᱮᱠᱟᱞ ᱜᱮ ᱢᱩᱪᱟᱹᱫ ᱫᱚ ᱵᱟᱹᱞᱤᱧ ᱨᱚᱲ ᱡᱚᱝ ᱫᱟᱲᱮᱭᱟᱜᱼᱟ᱾ ᱟᱨ ᱡᱚᱛᱚ ᱠᱷᱚᱱ ᱫᱩᱠ ᱨᱮᱭᱟᱜ ᱠᱟᱛᱷᱟ ᱫᱚ ᱱᱚᱣᱟ ᱥᱟᱹᱜᱟᱹᱭ ᱢᱚᱱᱮ ᱵᱟᱹᱲᱤᱡ ᱨᱮᱭᱟᱜ ᱫᱚ ᱡᱮ ᱤᱧ ᱦᱚᱸ ᱟᱫᱚ ᱪᱤᱴᱷᱤ ᱫᱚ ᱵᱟᱹᱧ ᱚᱞ ᱠᱟᱫᱟ, ᱢᱳᱵᱟᱭᱤᱞ ᱡᱩᱜᱽ ᱦᱮᱡ ᱮᱱ ᱠᱷᱟᱱ᱾ ᱢᱩᱪᱟᱹᱫ ᱩᱛᱟᱹᱨ ᱜᱷᱚᱴᱚᱱᱟ ᱫᱚ ᱱᱚᱝᱠᱟ ᱠᱟᱱᱟ ᱡᱮ ᱩᱱᱤ ᱵᱟᱹᱜᱤᱭᱟᱫ ᱵᱚᱱᱟᱭ 2 ᱚᱠᱴᱳᱵᱚᱨ, ᱟᱨ ᱚᱱᱟ ᱠᱷᱚᱵᱚᱨ ᱤᱧ ᱫᱩᱧ ᱧᱟᱢ ᱮᱫᱟ 9 ᱚᱠᱴᱳᱵᱚᱨ᱾ ᱚᱱᱟ ᱦᱚᱸ ᱟᱪᱠᱟ ᱜᱮ 9 ᱚᱠᱴᱳᱵᱚᱨ ᱤᱧᱟᱹᱜ ᱪᱮᱫ ᱪᱚᱝ ᱢᱚᱱᱮ ᱦᱩᱭᱱᱟ ᱡᱮ ᱦᱟᱯᱮ ᱥᱮ ᱟᱹᱰᱤ ᱫᱤᱱ ᱦᱩᱭᱱᱟ ᱢᱤᱫᱴᱮᱱ, ᱛᱟᱦᱞᱮ ᱛᱮᱦᱮᱧ ᱠᱚᱞᱟᱹᱧ᱾ ᱟᱫᱚ ᱟᱡ ᱨᱮᱱ ᱠᱚᱲᱟ ᱜᱤᱫᱽᱨᱟᱹ ᱚᱱᱩᱡ ᱥᱟᱵ ᱠᱮᱫᱟ, ᱟᱫᱚᱭ ᱞᱟᱹᱭᱫᱟ ᱡᱮ ᱯᱤᱛᱟᱡᱤ ᱛᱚ ᱵᱟᱹᱱᱩᱜ ᱜᱮᱭᱟ᱾ ᱤᱧ ᱫᱷᱟᱠ ᱜᱚᱫ ᱮᱱᱟ᱾ ᱛᱤᱥ ᱫᱚ ᱢᱮᱱᱫᱟᱭ ᱛᱮᱦᱮᱧ ᱢᱤᱫ ᱦᱟᱯᱛᱟ ᱦᱩᱭᱱᱟ᱾ ᱢᱤᱫ ᱦᱟᱯᱛᱟ ᱩᱱᱤ ᱵᱟᱹᱱᱩᱜ ᱜᱮᱭᱟ, ᱱᱩᱱᱟᱹᱜ ᱫᱤᱱ ᱛᱟᱭᱱᱚᱢ ᱱᱚᱣᱟ ᱠᱷᱚᱵᱚᱨᱤᱧ ᱧᱟᱢ ᱠᱮᱫᱟ᱾ ᱟᱨ ᱩᱱ ᱦᱟᱹᱵᱤᱡ ᱤᱧ ᱠᱷᱚᱡᱽ ᱛᱚᱞᱟᱥ ᱤᱧ ᱦᱟᱛᱟᱣ ᱮᱫᱟ, ᱚᱠᱚᱭ ᱜᱮ ᱟᱡ ᱨᱮᱱ ᱜᱟᱛᱮ ᱠᱚᱦᱚᱸ ᱵᱟᱦᱨᱮ ᱵᱟᱝ ᱠᱚ ᱵᱟᱲᱟᱭ ᱠᱟᱫᱟ ᱡᱮ ᱛᱮᱦᱮᱧ ᱴᱷᱟᱹᱠᱩᱨ ᱯᱨᱚᱥᱟᱫᱽ ᱢᱩᱨᱢᱩ ᱵᱟᱹᱱᱩᱜᱮᱭᱟ ᱢᱮᱱᱛᱮ᱾ ᱛᱚ ᱱᱚᱜᱼᱚ ᱱᱚᱝᱠᱟᱱ ᱟᱹᱰᱤ ᱫᱩᱠ, ᱚᱱᱟ ᱱᱤᱛ ᱦᱚᱸᱧ ᱫᱤᱥᱟᱹᱭ ᱜᱮᱭᱟ᱾ ᱢᱩᱪᱟᱹᱫ ᱫᱚ ᱱᱚᱝᱠᱟ ᱞᱮᱠᱟ ᱦᱩᱭᱱᱟ᱾ ᱟᱨ ᱢᱮᱱᱠᱷᱟᱱ ᱟᱹᱞᱤᱧᱟᱜ ᱧᱮᱯᱮᱞ ᱧᱟᱯᱟᱢ ᱫᱚ ᱢᱚᱴᱮ ᱢᱤᱫ ᱫᱷᱟᱣ ᱜᱮ ᱦᱩᱭ ᱞᱮᱱᱟ᱾ ᱪᱤᱴᱷᱤ ᱛᱮᱢᱟ ᱨᱚᱲᱮᱫ, ᱯᱷᱳᱱ ᱛᱮ ᱪᱤᱴᱷᱤ ᱛᱮᱢᱟ ᱨᱚᱲᱮᱫ ᱞᱟᱸᱫᱟᱭᱮᱫ ᱞᱮᱠᱟ ᱥᱟᱹᱜᱟᱹᱭ ᱥᱟᱨᱟᱫᱤᱱ᱾ ᱛᱚ ᱚᱸᱰᱮ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱨᱮᱭᱟᱜ ᱢᱤᱫᱴᱮᱱ ᱤᱭᱟᱹ ᱛᱟᱦᱮᱸ ᱠᱟᱱᱟ, ᱦᱮᱞᱢᱮᱞ ᱛᱟᱦᱮᱸ ᱠᱟᱱᱟ, ᱥᱮ ᱮᱡᱤᱮᱢ ᱛᱟᱦᱮᱸ ᱠᱟᱱᱟ ᱨᱟᱸᱪᱤ ᱨᱮ᱾ ᱢᱤᱫ ᱫᱷᱟᱣ ᱚᱱᱟ ᱵᱤᱫᱟᱹᱞ ᱚᱸᱰᱮᱧ ᱥᱮᱱ ᱞᱮᱱᱠᱷᱟᱱ ᱴᱷᱟᱹᱠᱩᱨ ᱯᱨᱚᱥᱟᱫᱽ ᱢᱩᱨᱢᱩᱭ ᱦᱮᱡ ᱮᱱᱟ᱾ ᱩᱱᱤ ᱫᱚ ᱱᱩᱱᱫᱤᱱ ᱦᱟᱹᱵᱤᱡ ᱚᱠᱟ ᱨᱮᱦᱚᱸ ᱵᱟᱭ ᱥᱮᱱᱚᱜᱼᱟ᱾ ᱧᱮᱞ ᱞᱮᱫᱮᱭᱟᱹᱧ ᱡᱟᱦᱟᱸ ᱨᱮᱦᱚᱸ ᱡᱟᱦᱟᱱ ᱥᱟᱶᱦᱮᱫ ᱦᱮᱞᱢᱮᱞ ᱥᱮ ᱟᱨ ᱵᱟᱝᱠᱷᱟᱱ ᱡᱟᱦᱟᱱᱟᱜ ᱮᱱᱮᱡ ᱟᱠᱷᱲᱟ ᱥᱮ ᱟᱨ ᱡᱟᱦᱟᱱ ᱟᱠᱷᱲᱟ, ᱚᱠᱟ ᱨᱮᱦᱚᱸ ᱴᱷᱟᱹᱠᱩᱨ ᱯᱨᱚᱥᱟᱫᱽ ᱵᱟᱭ ᱥᱮᱴᱮᱨᱚᱜᱼᱟ᱾ ᱟᱨ ᱥᱤᱨᱳᱯᱟ ᱪᱟᱞᱟᱭ ᱨᱮᱦᱚᱸ ᱵᱟᱭ ᱥᱮᱴᱮᱨᱚᱜ ᱞᱟᱹᱜᱤᱫᱚᱜᱼᱟ, ᱵᱟᱭ ᱥᱮᱱᱚᱜᱼᱟ᱾ ᱢᱤᱫ ᱫᱷᱟᱣ ᱫᱤᱥᱟᱹᱭᱟᱹᱧ ᱡᱮ 1973 ᱥᱟᱞ ᱨᱮ ᱯᱟᱹᱠᱩᱲ ᱨᱮ 11 ᱚᱱᱚᱞᱤᱭᱟᱹ ᱠᱚ ᱚᱸᱰᱮ ᱥᱟᱨᱦᱟᱣ ᱥᱤᱨᱳᱯᱟ ᱪᱟᱞ ᱦᱩᱭ ᱞᱮᱱᱟ, ᱵᱷᱟᱨᱚᱛᱤᱭᱚ ᱥᱟᱱᱛᱟᱞᱤ ᱵᱟᱭᱥᱤ, ᱚᱱᱠᱟ ᱜᱮ ᱯᱟᱥᱮᱡ ᱠᱷᱟᱱ ᱧᱩᱛᱩᱢ ᱦᱩᱭ ᱞᱮᱱᱟ, ᱵᱷᱟᱨᱚᱛᱤᱭᱚ ᱥᱟᱶᱛᱟᱞᱤ ᱥᱟᱦᱤᱛᱛᱚ ᱵᱟᱭᱥᱤ, ᱱᱚᱝᱠᱟ ᱞᱮᱠᱟ᱾ ᱚᱱᱟ ᱯᱟᱦᱴᱟ ᱠᱷᱚᱱ ᱤᱭᱟᱹ ᱦᱩᱭ ᱞᱮᱱᱟ ᱯᱟᱹᱠᱩᱲ ᱨᱮ, ᱥᱟᱶᱛᱮ ᱟᱵᱚ ᱴᱷᱟᱹᱠᱩᱨ ᱯᱨᱚᱥᱟᱫᱽ ᱢᱩᱨᱢᱩ ᱦᱚᱸ ᱚᱱᱟ 11 ᱵᱷᱤᱛᱨᱤ ᱨᱮ, ᱱᱟᱨᱟᱭᱚᱱ ᱥᱚᱨᱮᱱ, ᱛᱚᱲᱮ ᱥᱩᱛᱟᱹᱢ, ᱥᱟᱨᱚᱫᱟ ᱯᱨᱚᱥᱟᱫᱽ ᱠᱤᱥᱠᱩ ᱱᱩᱠᱩ ᱠᱚ ᱛᱟᱦᱮᱸ ᱠᱟᱱ᱾ ᱟᱫᱚ ᱮᱴᱟᱜ ᱠᱚ ᱡᱚᱛᱚ ᱠᱚ ᱥᱮᱴᱮᱨᱮᱱᱟ, ᱢᱮᱱᱠᱷᱟᱱ ᱴᱷᱟᱹᱠᱩᱨ ᱯᱨᱚᱥᱟᱫᱽ ᱢᱩᱨᱢᱩ ᱚᱸᱰᱮ ᱵᱟᱭ ᱥᱮᱴᱮᱨ ᱠᱟᱱᱟ᱾ ᱚᱱᱟ ᱛᱟᱭᱱᱚᱢ ᱫᱚ ᱱᱚᱣᱟ 80 ᱫᱚᱥᱚᱠ ᱨᱮ, ᱢᱮᱱ ᱜᱟᱱᱚᱜᱼᱟ 1988 ᱵᱟ 89 ᱥᱟᱞ ᱨᱮ, 1989 ᱨᱮ ᱱᱚᱰᱮ ᱯᱩᱨᱩᱞᱤᱭᱟᱹ ᱥᱟᱱᱛᱟᱲᱤ ᱥᱟᱶᱦᱮᱫ ᱢᱟᱰᱮᱨ ᱯᱟᱦᱴᱟ ᱠᱷᱚᱱ ᱦᱚᱸ ᱱᱚᱝᱠᱟ ᱛᱚ ᱜᱩᱱ ᱢᱟᱱᱟᱣ ᱥᱟᱨᱦᱟᱣ ᱚᱱᱟ ᱵᱤᱫᱟᱹᱞ ᱪᱟᱞ ᱟᱠᱚ ᱦᱩᱭᱩᱜ ᱠᱟᱱ ᱛᱟᱦᱮᱱᱟ, ᱡᱮ ᱰᱚᱠᱴᱚᱨ ᱰᱚᱢᱟᱱ ᱥᱟᱦᱩ ᱥᱣᱟᱢᱤᱨ ᱪᱟᱞ ᱦᱩᱭ ᱞᱮᱱᱟ 87 ᱨᱮ, 88 ᱨᱮ ᱱᱟᱨᱟᱭᱚᱱ ᱥᱮᱱ ᱛᱚᱲᱮ ᱥᱩᱛᱟᱹᱢ, ᱛᱚ 89 ᱨᱮ ᱴᱷᱟᱠᱩᱨ ᱯᱨᱚᱥᱟᱫᱽ ᱢᱩᱨᱢᱩ ᱵᱟᱪᱷᱟᱣ ᱦᱩᱭ ᱞᱮᱱᱟ᱾ ᱟᱫᱚ ᱱᱟᱦᱟᱜ ᱤᱧ ᱜᱮ ᱥᱮᱠᱨᱮᱴᱟᱨᱤ, ᱚᱱᱟ ᱞᱮᱠᱟᱛᱮ ᱴᱷᱟᱠᱩᱨ ᱯᱨᱚᱥᱟᱫᱽ ᱢᱩᱨᱢᱩ ᱪᱤᱴᱷᱤᱧ ᱚᱞ ᱠᱟᱫᱮᱭᱟ᱾ ᱟᱨ ᱡᱚᱛᱚ ᱜᱮ ᱤᱧ ᱴᱷᱮᱱ ᱫᱚ ᱦᱮᱸ ᱟᱠᱟᱫᱟᱭ, ᱦᱤᱡᱩᱜ ᱟᱭ ᱵᱟᱱᱫᱣᱟᱱ ᱨᱮᱭᱟᱜ ᱠᱷᱮᱨᱣᱟᱞ ᱨᱮ ᱱᱟᱦᱟᱜ ᱚᱱᱟ ᱥᱟᱶᱦᱮᱫ ᱥᱤᱨᱯᱟᱹ ᱪᱟᱞᱟᱭ ᱦᱩᱭᱩᱜᱼᱟ᱾ ᱡᱚᱛᱚ ᱪᱤᱴᱷᱤ ᱨᱮ ᱚᱞ ᱢᱮᱱᱟᱜᱼᱟ, ᱟᱭᱟᱜ ᱦᱤᱡᱩᱜ ᱥᱮᱱᱚᱜ ᱠᱷᱚᱨᱚᱪ ᱠᱚ ᱮᱢᱟᱭ ᱦᱩᱭᱩᱜᱼᱟ, ᱟᱨ ᱱᱚᱣᱟ ᱡᱟᱦᱟᱸ ᱛᱤᱱ ᱩᱰᱤᱡ ᱱᱚᱰᱮ ᱠᱟᱹᱢᱟᱹᱱ ᱥᱟᱞᱟᱜ ᱡᱟᱦᱟᱸ ᱛᱤᱱ ᱩᱰᱤᱡ ᱠᱟᱹᱣᱰᱤ ᱥᱮ ᱡᱟᱦᱟᱱᱟᱜ ᱮᱢ ᱦᱩᱭᱩᱜᱼᱟ, ᱚᱱᱟ ᱦᱚᱸ ᱥᱚᱡᱷᱮ ᱠᱟᱛᱷᱟᱧ ᱞᱟᱹᱭ ᱠᱟᱫᱮᱭᱟ᱾ ᱛᱚ ᱟᱭᱟᱜ ᱵᱟᱭᱳᱰᱟᱴᱟ, ᱟᱭᱟᱜ ᱪᱷᱚᱵᱤ ᱦᱚᱸᱧ ᱠᱚᱭ ᱠᱟᱫᱮᱭᱟ᱾ ᱤᱧ ᱡᱚᱫᱤᱭᱳᱧ ᱵᱟᱰᱟᱭ ᱜᱮᱭᱟ, ᱮᱱᱛᱮ ᱨᱮᱦᱚᱸ ᱪᱷᱚᱵᱤ ᱦᱚᱸᱭ ᱠᱩᱞ ᱠᱟᱫᱤᱧᱟ, ᱢᱮᱱᱠᱷᱟᱱ ᱤᱱᱟᱹ ᱦᱤᱞᱳᱜ ᱵᱟᱭ ᱦᱮᱡ ᱞᱮᱱᱟ᱾ ᱩᱱᱤᱭᱟᱜ ᱩᱱᱩᱨᱩᱢ ᱢᱤᱫᱴᱮᱱ, ᱚᱱᱟ ᱨᱮ, ᱚᱱᱟ ᱦᱚᱛᱮᱡ ᱛᱮ ᱢᱤᱫᱴᱮᱱ ᱯᱩᱥᱛᱤᱠᱟ ᱦᱚᱸ ᱩᱱ ᱥᱚᱢᱚᱭ ᱪᱷᱟᱯᱟ ᱦᱩᱭ ᱞᱮᱱᱟ᱾ ᱤᱧᱤᱧ ᱥᱟᱯᱲᱟᱣ ᱞᱮᱫᱟ ᱡᱮ ᱚᱱᱟ ᱩᱱᱤᱭᱟᱜ ᱡᱤᱭᱚᱱ ᱨᱮᱭᱟᱜ ᱠᱟᱛᱷᱟ ᱠᱚ᱾ ᱟᱫᱚ ᱟᱪᱪᱷᱟ᱾ ᱢᱮᱱᱠᱷᱟᱱ ᱤᱱᱟᱹ ᱦᱤᱞᱳᱜ ᱵᱟᱭ ᱦᱮᱡ ᱞᱮᱱᱟ᱾ ᱱᱚᱣᱟ ᱫᱚ ᱤᱧᱟᱹᱜ ᱤᱭᱟᱹ ᱵᱟᱝ ᱛᱟᱦᱮᱸ ᱠᱟᱱᱟ ᱡᱮ ᱩᱱᱤ ᱡᱮ ᱥᱤᱨᱳᱯᱟ ᱠᱚ ᱵᱟᱭ ᱦᱟᱛᱟᱣᱟ, ᱱᱚᱣᱟ ᱫᱚ ᱤᱧ ᱴᱷᱮᱱ, ᱤᱧ ᱵᱟᱭ ᱢᱮᱱ ᱠᱟᱫᱤᱧᱟ᱾ ᱢᱮᱱᱠᱷᱟᱱ ᱚᱱᱟ ᱫᱚ ᱛᱟᱭᱚᱢ ᱛᱮ ᱜᱳᱢᱚᱥᱛᱟ ᱯᱨᱚᱥᱟᱫᱽ ᱥᱚᱨᱮᱱ, ᱟᱵᱚᱨᱮᱱ ᱚᱱᱚᱞᱤᱭᱟᱹ, ᱩᱱᱤ ᱴᱷᱮᱱᱮ ᱪᱤᱴᱷᱤ ᱚᱞ ᱞᱟᱜᱼᱟ, ᱤᱧ ᱫᱚ ᱡᱟᱦᱟᱱᱟᱜ ᱚᱱᱠᱟ ᱢᱟᱹᱱ ᱥᱮ ᱥᱟᱨᱦᱟᱣ ᱥᱤᱨᱳᱯᱟ ᱠᱚᱫᱚ ᱵᱟᱹᱧ ᱟᱛᱟᱝᱟ᱾ ᱟᱫᱚ ᱥᱚᱨᱠᱟᱨᱤ ᱯᱟᱦᱴᱟ ᱠᱷᱚᱱ ᱠᱚ ᱮᱢᱟᱭ ᱠᱷᱟᱱ ᱡᱟᱦᱟᱸᱭ, ᱚᱱᱟ ᱫᱚᱭ ᱟᱛᱟᱝ ᱠᱮᱜᱮ ᱪᱚ, ᱢᱮᱱᱠᱷᱟᱱ ᱟᱛᱟᱝ ᱞᱟᱹᱜᱤᱫ ᱵᱟᱭ ᱥᱮᱱᱚᱜᱼᱟ᱾ ᱛᱚ ᱡᱟᱦᱟᱸᱭᱮᱱ ᱜᱮ, ᱚᱱᱟ ᱨᱟᱸᱪᱤ ᱨᱮ ᱡᱚᱠᱷᱚᱱ ᱦᱩᱭᱱᱟ All India Santali Writers Conference, ᱚᱸᱰᱮ ᱩᱱᱤ ᱫᱮᱞᱟᱦᱟᱭ ᱦᱩᱭ ᱞᱮᱱᱟ᱾ ᱟᱫᱚ ᱚᱱᱚᱬᱦᱮ ᱯᱟᱲᱦᱟᱣ ᱞᱟᱹᱜᱤᱫ ᱩᱱ ᱫᱚᱭ ᱦᱮᱡ ᱞᱮᱱᱟ ᱢᱤᱫ ᱫᱤᱱ᱾ ᱟᱨ ᱥᱴᱮᱡ ᱨᱮ ᱨᱟᱠᱟᱵ ᱮᱱᱟ, ᱛᱤᱸᱜᱩᱭᱮᱱᱟᱭ, ᱪᱮᱫ ᱜᱮ ᱵᱟᱝ, ᱥᱚᱡᱷᱮ ᱢᱟᱭᱤᱠ ᱨᱮ ᱜᱤᱫᱽᱨᱟᱹ ᱠᱚ ᱞᱮᱠᱟ ᱯᱟᱲᱦᱟᱣ ᱠᱮᱫᱟᱭ, ᱟᱬᱜᱚ ᱪᱟᱞᱟᱣ ᱮᱱᱟᱭ᱾ ᱟᱫᱚ ᱡᱟᱭᱦᱳᱠ, ᱟᱫᱚ ᱚᱸᱰᱮ ᱱᱟᱦᱟᱜ ᱦᱮᱡ ᱮᱱᱟᱭ, ᱟᱫᱚ ᱦᱤᱡᱩᱜ ᱠᱟᱱᱟᱭ, ᱚᱸᱰᱮ ᱜᱮ ᱧᱟᱯᱟᱢ ᱦᱩᱭ ᱜᱚᱫ ᱮᱱᱟ᱾ ᱟᱫᱚ ᱡᱮ ᱪᱮᱫ ᱞᱮᱠᱟ ᱤᱧ ᱢᱚᱱᱮᱨᱤᱧ ᱩᱱᱫᱤᱱ ᱠᱷᱚᱱᱤᱧ ᱠᱩᱠᱢᱩ ᱠᱟᱫᱮ, ᱚᱱᱠᱟ ᱢᱟ ᱛᱚ ᱵᱟᱝᱜᱮ, ᱩᱢᱮᱨ ᱦᱚᱸ ᱦᱩᱭ ᱠᱟᱱ ᱛᱟᱭᱟ, ᱠᱷᱟᱴᱚ ᱦᱚᱲ ᱠᱟᱱᱟᱭ᱾ ᱟᱫᱚ ᱡᱟᱭᱦᱳᱠ, ᱱᱩᱭᱟᱱ ᱴᱷᱟᱹᱠᱩᱨ ᱯᱨᱚᱥᱟᱫᱽ ᱥᱮᱱ ᱥᱟᱶᱛᱮ, ᱟᱫᱚ ᱤᱧᱤᱧ ᱞᱟᱹᱭᱮᱱ ᱠᱷᱟᱱ ᱤᱧ ᱜᱮ ᱢᱚᱦᱟᱫᱮᱵ ᱟᱹᱰᱤ ᱜᱷᱟᱹᱲᱤᱡ ᱮ ᱦᱟᱹᱲᱩᱵ ᱫᱚᱦᱚ ᱠᱟᱫᱤᱧᱟ, ᱟᱹᱰᱤ ᱜᱷᱟᱹᱲᱤᱡ ᱩᱱᱟᱹᱜ ᱦᱚᱲ ᱛᱟᱞᱟᱨᱮ ᱤᱧᱮ ᱦᱟᱹᱲᱩᱵ ᱠᱟᱫᱤᱧᱟ᱾ ᱟᱫᱚ ᱡᱟᱦᱟᱸᱭ ᱦᱳᱠ, ᱚᱸᱰᱮᱞᱤᱧ ᱜᱟᱞᱢᱟᱨᱟᱣ ᱠᱮᱫᱟ, ᱟᱹᱰᱤ ᱠᱚᱢᱮ ᱨᱚᱲᱟ᱾ ᱚᱞ ᱧᱮᱞ ᱠᱟᱛᱮ ᱫᱚ ᱢᱚᱱᱮ ᱦᱩᱭᱩᱜᱼᱟ ᱟᱹᱰᱤ ᱡᱟᱹᱱᱤᱡ ᱠᱷᱟᱱ ᱨᱚᱲᱮᱫ ᱞᱟᱸᱫᱟᱭᱮᱫ ᱞᱮᱠᱟᱱ ᱱᱩᱱᱟᱹᱜ ᱤᱭᱟᱹ ᱦᱚᱲ ᱠᱟᱱᱟᱭ, ᱢᱮᱱᱠᱷᱟᱱ ᱟᱹᱰᱤ ᱠᱚᱢ ᱨᱚᱲ ᱦᱚᱲ, ᱠᱷᱟᱹᱞᱤ ᱚᱞᱟᱭ, ᱠᱷᱟᱹᱞᱤ ᱚᱞᱟᱭ᱾ ᱛᱚ ᱟᱹᱰᱤ ᱤᱭᱟᱹ ᱢᱤᱫ ᱢᱚᱱᱮ ᱢᱤᱫ ᱡᱤᱣᱤ ᱞᱮᱠᱟ ᱱᱚᱝᱠᱟ ᱟᱹᱭᱠᱟᱹᱣᱮᱫ ᱛᱟᱦᱮᱱᱟ᱾ ᱟᱨ ᱴᱷᱟᱹᱠᱩᱨ ᱯᱨᱚᱥᱟᱫᱽ ᱥᱟᱞᱟᱜ ᱱᱚᱝᱠᱟ ᱟᱹᱞᱤᱧᱟᱜ ᱥᱟᱹᱜᱟᱹᱭ᱾ ᱟᱪᱪᱷᱟ, ᱟᱹᱰᱤ ᱟᱭᱢᱟ ᱥᱟᱨᱦᱟᱣ᱾ ᱛᱮᱦᱮᱧ ᱴᱷᱟᱹᱠᱩᱨ ᱯᱨᱚᱥᱟᱫᱽ ᱢᱩᱨᱢᱩᱣᱟᱜ ᱡᱟᱱᱟᱢ ᱢᱟᱦᱟ ᱨᱮ ᱩᱱᱤ ᱥᱟᱞᱟᱜ ᱩᱯᱨᱩᱢ ᱥᱮ ᱩᱱᱤᱭᱟᱜ ᱡᱟᱦᱟᱸ ᱠᱟᱛᱷᱟ ᱠᱚ, ᱚᱱᱟ ᱠᱚ ᱟᱹᱰᱤ ᱜᱟᱱ ᱠᱟᱛᱷᱟ ᱵᱚ ᱵᱟᱲᱟᱭ ᱠᱮᱫᱟ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ᱾ ᱟᱨ ᱱᱩᱭᱟᱜ ᱚᱞ ᱵᱟᱵᱚᱫ ᱛᱮ ᱟᱨᱦᱚᱸ ᱠᱟᱛᱷᱟ ᱦᱟᱸᱜ ᱵᱚᱱ ᱟᱸᱡᱚᱢᱟ ᱢᱟᱱᱚᱛᱟᱱ ᱢᱚᱦᱟᱫᱮᱵ ᱦᱟᱸᱥᱫᱟ ᱴᱷᱮᱱ ᱠᱷᱚᱱ᱾ ᱱᱤᱛᱚᱜ ᱫᱚ ᱟᱵᱚ ᱠᱚ ᱛᱟᱞᱟᱨᱮ ᱥᱮᱴᱮᱨ ᱢᱮᱱᱟᱜ ᱟᱠᱟᱫᱮᱭᱟ ᱢᱟᱱᱚᱛᱟᱱ ᱚᱧᱡᱚᱱ ᱠᱚᱨᱢᱚᱠᱟᱨ᱾ ᱩᱱᱤ ᱴᱷᱮᱱ ᱠᱷᱚᱱᱟᱜ ᱵᱚᱱ ᱟᱸᱡᱚᱢᱟ ᱡᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱛᱤᱱᱟᱹᱜ ᱪᱮᱛᱟᱱ ᱛᱷᱚᱠ ᱨᱮᱭᱟᱜ ᱠᱟᱱᱟ, ᱥᱮ ᱩᱱᱤᱭᱟᱜ ᱚᱱᱚᱬᱦᱮ ᱨᱮᱱᱟᱜ ᱥᱟᱛᱟᱢ ᱠᱚ ᱚᱠᱟ ᱞᱮᱠᱟᱱᱟᱜ ᱛᱟᱦᱮᱸ ᱠᱟᱱᱟ, ᱱᱚᱣᱟ ᱵᱟᱵᱚᱛ ᱢᱟᱱᱚᱛᱟᱱ ᱚᱧᱡᱚᱱ ᱠᱚᱨᱢᱚᱠᱟᱨ ᱜᱚᱢᱠᱮ ᱴᱷᱮᱱ ᱠᱷᱚᱱ᱾ ᱦᱮᱸ, ᱟᱵᱚ ᱵᱟᱰᱟᱭ ᱠᱮᱫᱟ ᱵᱚᱱ ᱢᱚᱦᱟᱫᱮᱵ ᱵᱟᱵᱩᱣᱟᱜ ᱠᱟᱛᱷᱟ ᱠᱷᱚᱱ ᱡᱮ ᱴᱷᱟᱹᱠᱩᱨ ᱯᱨᱚᱥᱟᱫᱽ ᱢᱩᱨᱢᱩᱣᱟᱜ ᱡᱤᱭᱚᱱ ᱠᱟᱛᱷᱟ, ᱤᱱᱟᱹ ᱥᱟᱶᱛᱮ ᱩᱱᱤᱭᱟᱜ ᱥᱟᱶᱦᱮᱫ ᱪᱚᱨᱪᱟ ᱨᱮᱭᱟᱜ ᱡᱟᱦᱟᱸ ᱥᱟᱶᱦᱮᱫ ᱡᱤᱭᱚᱱ᱾ ᱟᱫᱚ ᱴᱷᱟᱹᱠᱩᱨ ᱯᱨᱚᱥᱟᱫᱽ ᱫᱚ ᱢᱤᱫᱴᱮᱱ ᱚᱱᱚᱬᱦᱤᱭᱟᱹ ᱞᱮᱠᱟ ᱛᱮᱜᱮ ᱡᱟᱹᱥᱛᱤ ᱠᱟᱭᱛᱮ ᱟᱵᱚ ᱠᱚ ᱛᱟᱞᱟᱨᱮ ᱩᱱᱤᱭᱟᱜ ᱡᱟᱦᱟᱸ ᱩᱯᱨᱩᱢ ᱫᱚ᱾ ᱟᱫᱚ ᱩᱱᱤᱭᱟᱜ ᱡᱟᱦᱟᱸ ᱚᱱᱚᱬᱦᱮ ᱨᱮᱭᱟᱜ ᱡᱟᱦᱟᱸ ᱵᱟᱦᱟᱨ, ᱩᱱᱤ ᱚᱱᱚᱬᱦᱮ ᱚᱞ ᱠᱟᱛᱮ ᱥᱟᱱᱛᱟᱲᱤ ᱥᱟᱶᱦᱮᱫ ᱨᱮ ᱡᱟᱦᱟᱸ ᱟᱭᱟᱜ ᱡᱟᱦᱟᱸ ᱥᱟᱦᱤᱛᱛᱚ ᱠᱚᱨᱢᱚᱭ ᱮᱢ ᱦᱚᱴᱚ ᱠᱟᱫᱟ, ᱚᱱᱟ ᱫᱚ ᱢᱤᱫᱴᱮᱱ ᱧᱩᱢ ᱧᱟᱢ ᱞᱮᱠᱟᱱᱟᱜ ᱜᱮ ᱞᱟᱹᱭ ᱜᱟᱱᱚᱜᱼᱟ᱾ ᱪᱮᱫᱟᱜ ᱥᱮ ᱩᱱᱤᱭᱟᱜ ᱛᱤ ᱛᱟᱞᱟ ᱛᱮᱜᱮ ᱤᱧ ᱫᱩᱧ ᱢᱚᱱᱮᱭᱟ ᱡᱮ ᱥᱟᱱᱛᱟᱲᱤ ᱥᱟᱶᱦᱮᱫ ᱨᱮ ᱢᱤᱫᱴᱮᱱ ᱟᱫᱷᱩᱱᱤᱠᱚᱛᱟ ᱨᱮᱭᱟᱜ ᱡᱟᱦᱟᱸ, ᱢᱟᱱᱮ ᱟᱫᱷᱩᱱᱤᱠ ᱡᱟᱦᱟᱸ ᱥᱟᱶᱦᱮᱫ ᱨᱮᱭᱟᱜ ᱡᱟᱦᱟᱸ ᱜᱩᱱ ᱠᱚ ᱥᱮ ᱟᱫᱷᱩᱱᱤᱠ ᱚᱱᱚᱬᱦᱮ ᱨᱮᱭᱟᱜ ᱡᱟᱦᱟᱸ ᱢᱤᱫᱴᱮᱱ ᱨᱟᱸᱫᱟ, ᱩᱱᱤᱭᱟᱜ ᱛᱤ ᱛᱮᱜᱮ ᱡᱚᱛᱚ ᱠᱷᱚᱱ ᱯᱳᱭᱞᱳ ᱧᱮᱞ ᱞᱮᱱᱟ᱾ ᱪᱮᱫᱟᱜ ᱥᱮ ᱤᱱᱟᱹ ᱢᱟᱲᱟᱝ ᱨᱮᱱ ᱡᱟᱦᱟᱸᱭ ᱠᱚᱵᱤ ᱠᱚᱠᱚ ᱛᱟᱦᱮᱸ ᱠᱟᱱ ᱛᱟᱵᱚᱱᱟ, ᱩᱱᱠᱩ ᱦᱚᱸ ᱥᱟᱨᱚᱫᱟ ᱯᱨᱚᱥᱟᱫᱽ ᱠᱤᱥᱠᱩ ᱟᱵᱚᱨᱮᱱ ᱟᱹᱰᱤ ᱧᱩᱢ ᱩᱨᱩᱢ ᱚᱱᱚᱬᱦᱤᱭᱟᱹ ᱠᱟᱱᱟᱭ᱾ ᱩᱱᱤᱭᱟᱜ ᱛᱤ ᱛᱮ ᱢᱤᱫᱴᱮᱱ ᱡᱟᱦᱟᱸ ᱟᱫᱷᱩᱱᱤᱠᱚᱛᱟ ᱨᱮᱭᱟᱜ ᱢᱤᱫᱴᱮᱱ ᱵᱤᱠᱟᱥ ᱧᱮᱞᱚᱜ ᱠᱟᱱ ᱛᱟᱦᱮᱸᱱᱟ, ᱚᱱᱟ ᱨᱮᱭᱟᱜ ᱢᱤᱫᱴᱮᱱ ᱟᱹᱰᱤ ᱢᱚᱡᱽ ᱢᱤᱫᱴᱮᱱ ᱨᱩᱯ ᱢᱩᱴᱷᱟᱹᱱ ᱟᱵᱚ ᱠᱚ ᱛᱟᱞᱟᱨᱮ ᱮᱢ ᱠᱮᱫᱟ ᱟᱵᱚᱨᱮᱱ ᱱᱩᱭ ᱴᱷᱟᱹᱠᱩᱨ ᱯᱨᱚᱥᱟᱫᱽ ᱢᱩᱨᱢᱩ᱾ ᱞᱟᱹᱭ ᱜᱟᱱᱚᱜᱼᱟ ᱩᱱᱤᱜᱮ ᱢᱮᱱᱫᱚ ᱚᱱᱮ ᱥᱟᱹᱫᱷᱩ ᱨᱟᱢᱪᱟᱸᱫᱽ ᱢᱩᱨᱢᱩᱣᱟᱜ ᱡᱟᱦᱟᱸ ᱚᱱᱚᱬᱦᱮ ᱨᱮᱭᱟᱜ ᱨᱟᱸᱫᱟ ᱛᱟᱦᱮᱸ ᱠᱟᱱᱟ ᱟᱵᱚᱣᱟᱜ ᱦᱚᱲ ᱥᱟᱶᱦᱮᱫ ᱨᱮᱭᱟᱜ ᱱᱟᱜᱟᱢ ᱨᱮ, ᱚᱱᱟ ᱨᱟᱸᱫᱟ, ᱤᱱᱟᱹ ᱥᱟᱶᱛᱮ ᱟᱫᱷᱩᱱᱤᱠ ᱡᱟᱦᱟᱸ ᱥᱮ ᱱᱟᱦᱟᱜ ᱨᱟᱸᱫᱟ ᱵᱚᱱ ᱞᱟᱹᱭᱫᱟ, ᱚᱱᱟᱨᱮ ᱢᱤᱫᱴᱮᱱ ᱢᱮᱞ ᱵᱚᱱᱫᱷᱚᱱ ᱮ ᱜᱷᱚᱴᱟᱣ ᱠᱮᱫᱟᱭ ᱟᱵᱚᱨᱮᱱ ᱱᱩᱭ ᱴᱷᱟᱹᱠᱩᱨ ᱯᱨᱚᱥᱟᱫᱽ ᱢᱩᱨᱢᱩ᱾ ᱚᱱᱟ ᱥᱮᱫ ᱛᱮ ᱱᱩᱭᱟᱜ ᱚᱱᱚᱬᱦᱮ ᱡᱤᱭᱚᱱ ᱢᱤᱫᱴᱮᱱ ᱟᱹᱰᱤ ᱜᱮ ᱧᱩᱢ ᱧᱟᱢ ᱞᱮᱠᱟᱱᱟᱜ ᱞᱟᱹᱭ ᱜᱟᱱᱚᱜᱼᱟ᱾ ᱟᱫᱚ ᱩᱱᱤᱭᱟᱜ ᱚᱞ ᱵᱮᱞ ᱯᱩᱛᱷᱤ ᱯᱚᱛᱚᱵ ᱠᱚ ᱨᱮᱭᱟᱜ ᱢᱤᱫᱴᱮᱱ ᱠᱷᱟᱴᱚ ᱢᱟᱪᱷᱟ ᱩᱯᱨᱩᱢ ᱤᱧᱤᱧ ᱞᱟᱹᱭᱮᱫ ᱛᱟᱵᱚᱱᱟ, ᱪᱮᱫᱟᱜ ᱥᱮ ᱩᱱᱤᱭᱟᱜ ᱡᱟᱦᱟᱸ ᱯᱮᱭᱟ ᱯᱩᱱᱭᱟ ᱚᱱᱚᱬᱦᱮ ᱯᱩᱛᱷᱤ ᱢᱮᱱᱟᱜᱼᱟ, ᱚᱱᱟ ᱛᱟᱞᱟᱨᱮ ᱡᱟᱦᱟᱸ ᱯᱳᱭᱞᱳ ᱯᱩᱛᱷᱤ, ᱚᱱᱟ ᱫᱚ ᱛᱟᱦᱮᱸ ᱠᱟᱱᱟ ᱥᱮᱨᱮᱧ ᱯᱩᱛᱷᱤ, ᱡᱟᱦᱟᱸ ᱫᱚ ᱚᱱᱟ ᱵᱟᱠᱷᱨᱟᱛᱮ ᱛᱮᱛᱨᱮ ᱯᱟᱛᱷᱟᱢ ᱨᱮᱱ ᱥᱟᱥᱟᱯᱲᱟᱣᱤᱡ ᱢᱚᱦᱟᱫᱮᱵ ᱵᱟᱹᱵᱩ ᱟᱹᱰᱤ ᱢᱚᱡᱽ ᱮ ᱞᱟᱹᱭ ᱤᱫᱤ ᱠᱮᱫᱟᱭ ᱚᱲᱮ ᱚᱲᱯᱟᱛ᱾ ᱟᱫᱚ ᱚᱱᱟ ᱮᱵᱷᱮᱱ ᱟᱲᱟᱝ ᱯᱩᱛᱷᱤ ᱜᱮ ᱟᱭᱟᱜ ᱡᱤᱭᱚᱱ ᱨᱮᱭᱟᱜ ᱯᱳᱭᱞᱳ ᱯᱩᱛᱷᱤ, ᱚᱱᱟ ᱫᱚ ᱥᱮᱨᱮᱧ ᱯᱩᱛᱷᱤ ᱛᱟᱦᱮᱸ ᱠᱟᱱ ᱨᱮᱦᱚᱸ, ᱚᱱᱟ ᱯᱩᱛᱷᱤ ᱨᱮᱫᱚ ᱟᱭᱟᱜ ᱱᱤᱡᱮᱛᱮ ᱡᱚᱲᱟᱣ ᱥᱮᱨᱮᱧ ᱠᱚ ᱛᱟᱦᱮᱸ ᱠᱟᱱᱟ ᱡᱟᱹᱥᱛᱤ᱾ ᱤᱱᱟᱹ ᱥᱟᱶᱛᱮ ᱚᱱᱟ ᱯᱩᱛᱷᱤ ᱫᱚ ᱟᱭᱟᱜ ᱥᱟᱶᱦᱮᱫᱤᱭᱟᱹ ᱡᱤᱭᱚᱱ ᱨᱮ ᱟᱹᱰᱤ ᱢᱟᱨᱟᱝ ᱢᱤᱫᱴᱮᱱ ᱢᱟᱭᱤᱞᱥᱴᱳᱱ ᱢᱮᱱᱛᱮ ᱞᱮᱠᱷᱟᱜᱼᱟ᱾ ᱪᱮᱫᱟᱜ ᱥᱮ ᱯᱳᱭᱞᱳ ᱡᱤᱭᱚᱱ ᱨᱮᱭᱟᱜ ᱚᱞ, ᱟᱨ ᱚᱱᱟ ᱚᱞ ᱛᱟᱞᱟ ᱛᱮᱜᱮ ᱛᱟᱭᱚᱢ ᱫᱟᱨᱟᱢ ᱟᱵᱚ ᱵᱚᱱ ᱧᱮᱞ ᱠᱟᱫᱟ ᱡᱮ ᱩᱱᱤ ᱡᱚᱠᱷᱚᱱ ᱚᱱᱚᱬᱦᱮ ᱚᱞᱮ ᱮᱛᱚᱦᱚᱵ ᱠᱮᱫᱟᱭ, ᱥᱮ ᱚᱱᱚᱬᱦᱮ ᱡᱚᱠᱷᱚᱱ ᱚᱱᱚᱬᱦᱮ ᱯᱩᱛᱷᱤ ᱞᱮᱠᱟᱛᱮ ᱟᱵᱚ ᱛᱟᱞᱟᱨᱮ ᱥᱚᱫᱚᱨ ᱠᱮᱫᱟ ᱥᱮ ᱥᱤᱨᱡᱚᱱ ᱨᱟᱹᱲ, ᱩᱱ ᱫᱚᱵᱚᱱ ᱧᱮᱞ ᱠᱮᱫᱟ ᱡᱮ ᱥᱟᱱᱛᱟᱲᱤ ᱚᱱᱚᱬᱦᱮ ᱨᱮ ᱢᱤᱫᱴᱮᱱ ᱱᱟᱣᱟ ᱛᱮᱫ ᱟᱹᱜᱩᱭ ᱨᱮᱭᱟᱜ ᱮ ᱠᱩᱨᱩᱢᱩᱴᱩ ᱠᱮᱫᱟᱭ ᱟᱭᱟᱜ ᱚᱱᱟ ᱯᱩᱛᱷᱤ ᱛᱟᱞᱟᱛᱮ᱾ ᱟᱫᱚ ᱚᱱᱟ ᱥᱤᱥᱤᱨᱡᱚᱱ ᱨᱟᱹᱲ ᱫᱚ 2003 ᱥᱟᱞ ᱨᱮ ᱪᱷᱟᱯᱟ ᱥᱚᱫᱚᱨ ᱞᱮᱱᱟ᱾ ᱚᱱᱟ ᱫᱚ ᱨᱟᱸᱪᱤ ᱨᱮᱭᱟᱜ ᱥᱩᱫᱚᱨᱥᱚᱱ ᱯᱨᱮᱥ ᱠᱷᱚᱱ, ᱡᱟᱦᱟᱸ ᱫᱚ ᱩᱪᱷᱟᱹᱱᱤᱡ ᱫᱚᱭ ᱛᱟᱦᱮᱸ ᱠᱟᱱᱟ ᱠᱚᱵᱤ ᱦᱚᱯᱚᱱ ᱚᱱᱩᱡᱽ ᱢᱩᱨᱢᱩ᱾ ᱟᱨ ᱱᱚᱣᱟ ᱯᱩᱛᱷᱤ ᱫᱚᱭ ᱥᱳᱯᱨᱳᱫ ᱞᱮᱫᱮᱭᱟ ᱨᱩᱠᱢᱤᱱᱤ ᱢᱩᱨᱢᱩ ᱫᱤᱥᱟᱹᱛᱮ, ᱟᱡ ᱭᱩ᱾ ᱥᱤᱥᱤᱨᱡᱚᱱ ᱨᱟᱹᱲ ᱯᱩᱛᱷᱤ ᱜᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱫᱚ ᱚᱱᱚᱬᱦᱤᱭᱟᱹ ᱞᱮᱠᱟᱛᱮ ᱟᱵᱚ ᱠᱚ ᱛᱟᱞᱟᱨᱮᱭ ᱥᱚᱫᱚᱨ ᱞᱮᱫᱮᱭᱟ᱾ ᱟᱫᱚ ᱚᱱᱟ ᱥᱮᱫ ᱛᱮᱦᱚᱸ ᱱᱚᱣᱟ ᱯᱩᱛᱷᱤ ᱨᱮᱭᱟᱜ ᱢᱤᱫᱴᱮᱱ ᱟᱹᱰᱤ ᱢᱟᱨᱟᱝ ᱢᱤᱫᱴᱮᱱ ᱴᱷᱟᱶ ᱢᱮᱱᱟᱜᱼᱟ ᱟᱭᱟᱜ ᱚᱱᱚᱬᱦᱤᱭᱟᱹ ᱡᱤᱭᱚᱱ ᱨᱮ᱾ ᱱᱚᱣᱟ ᱯᱩᱛᱷᱤ ᱫᱚ ᱚᱱᱮ ᱥᱟᱱᱛᱟᱲᱤ ᱥᱟᱶᱦᱮᱫ ᱨᱮᱭᱟᱜ ᱡᱟᱦᱟᱸ ᱱᱟᱜᱟᱢ ᱨᱮ ᱢᱤᱫᱴᱮᱱ ᱧᱩᱢ ᱧᱟᱢ ᱞᱮᱠᱟᱱᱟᱜ ᱯᱩᱛᱷᱤ ᱞᱮᱠᱟ ᱛᱮᱜᱮ ᱞᱮᱠᱷᱟᱜᱼᱟ ᱫᱟᱨᱟᱭ ᱠᱟᱱ ᱫᱤᱱ ᱨᱮ᱾ ᱤᱱᱟᱹ ᱛᱟᱭᱚᱢ ᱟᱭᱟᱜ ᱢᱤᱫᱴᱮᱱ ᱚᱞ ᱚᱱᱚᱬᱦᱮ ᱯᱩᱛᱷᱤ, ᱚᱱᱟ ᱫᱚ ᱦᱩᱭᱩᱜ ᱠᱟᱱᱟ ᱚᱱᱚᱬᱦᱮ ᱥᱚᱸᱫᱷᱟᱭᱱᱤ, ᱡᱟᱦᱟᱸ ᱫᱚ 2006 ᱥᱟᱞ ᱨᱮ ᱪᱷᱟᱯᱟ ᱥᱚᱫᱚᱨ ᱟᱠᱟᱱᱟ᱾ ᱱᱚᱣᱟ ᱫᱚ ᱚᱱᱮ ᱥᱩᱫᱚᱨᱥᱚᱱ ᱯᱨᱮᱥ ᱨᱟᱸᱪᱤ ᱨᱮᱭᱟᱜ, ᱚᱸᱰᱮ ᱠᱷᱚᱱ ᱜᱮ᱾ ᱱᱚᱣᱟ ᱫᱚ ᱠᱚᱵᱤ ᱦᱚᱯᱚᱱ ᱚᱱᱩᱡᱽ ᱢᱩᱨᱢᱩ ᱜᱮᱭ ᱩᱪᱷᱟᱹᱱ ᱟᱠᱟᱫᱟ᱾ ᱱᱚᱣᱟ ᱯᱩᱛᱷᱤ ᱫᱚᱭ ᱥᱳᱯᱨᱳᱫ ᱟᱠᱟᱫᱮᱭᱟ ᱚᱱᱚᱬᱦᱤᱭᱟᱹ ᱟᱡᱨᱮᱱ ᱡᱤᱣᱤ ᱡᱩᱨᱤ ᱚᱧᱡᱚᱞᱤ ᱢᱩᱨᱢᱩᱣᱟᱜ ᱩᱭᱦᱟᱹᱨ ᱫᱤᱥᱟᱹᱛᱮ᱾ ᱟᱨ ᱱᱚᱣᱟ ᱨᱮᱫᱚ 125 ᱜᱚᱴᱟᱝ ᱚᱱᱚᱬᱦᱮ ᱥᱮᱞᱮᱫ ᱢᱮᱱᱟᱜᱼᱟ᱾ ᱤᱱᱟᱹ ᱛᱟᱭᱚᱢ ᱟᱭᱟᱜ ᱡᱟᱦᱟᱸ ᱢᱩᱪᱟᱹᱫ ᱚᱱᱚᱬᱦᱮ ᱯᱩᱛᱷᱤ, ᱚᱱᱟ ᱫᱚ ᱦᱩᱭᱩᱜ ᱠᱟᱱᱟ ᱟᱨᱟᱜ ᱜᱩᱞᱟᱹᱪᱤ᱾ ᱟᱨᱟᱜ ᱜᱩᱞᱟᱹᱪᱤ ᱫᱚ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱢᱤᱫᱴᱮᱱ ᱢᱩᱪᱟᱹᱫ ᱯᱩᱛᱷᱤ ᱜᱮ ᱞᱟᱹᱭ ᱜᱟᱱᱚᱜᱼᱟ᱾ ᱱᱚᱣᱟ ᱜᱮ ᱚᱱᱚᱬᱦᱮ ᱯᱩᱛᱷᱤ ᱞᱮᱠᱟᱛᱮ ᱢᱩᱪᱟᱹᱫ ᱯᱩᱛᱷᱤ ᱥᱚᱫᱚᱨ ᱟᱠᱟᱱᱟ᱾ ᱱᱚᱣᱟ ᱯᱩᱛᱷᱤ ᱫᱚ 2015 ᱥᱟᱞ ᱪᱷᱟᱯᱟ ᱥᱚᱫᱚᱨ ᱟᱠᱟᱱᱟ᱾ ᱱᱚᱣᱟ ᱫᱚ, ᱱᱚᱣᱟ ᱨᱮᱭᱟᱜ ᱡᱟᱦᱟᱸ ᱵᱟᱨ ᱠᱟᱛᱷᱟ, ᱚᱱᱟ ᱠᱷᱚᱱ ᱟᱵᱚ ᱵᱚᱱ ᱵᱟᱰᱟᱭ ᱧᱟᱢ ᱮᱫᱟ ᱡᱮ ᱚᱱᱚᱬᱦᱤᱭᱟᱹ ᱫᱚ ᱡᱚᱠᱷᱚᱱ ᱟᱭᱟᱜ ᱡᱤᱭᱚᱱ ᱨᱮᱭᱟᱜ ᱢᱩᱪᱟᱹᱫ ᱥᱤᱢᱟᱹ ᱨᱮ ᱥᱮᱴᱮᱨ ᱟᱠᱟᱱᱟᱭ, ᱚᱱᱟ ᱡᱚᱠᱷᱮᱡ ᱱᱚᱣᱟ ᱯᱩᱛᱷᱤ ᱩᱪᱷᱟᱹᱱ ᱨᱮᱭᱟᱜ ᱮ ᱠᱩᱨᱩᱢᱩᱴᱩ ᱞᱮᱫᱟᱭ᱾ ᱟᱨ ᱚᱱᱟ ᱯᱩᱛᱷᱤ ᱨᱮᱭᱟᱜ ᱡᱟᱦᱟᱸ ᱤᱭᱟᱹ ᱫᱚ, ᱚᱱᱟ ᱨᱮᱭᱟᱜ ᱡᱟᱦᱟᱸ ᱨᱩᱯ ᱫᱚ ᱱᱚᱜᱼᱚ ᱱᱚᱝᱠᱟ, ᱫᱚ ᱟᱨᱟᱜ ᱜᱩᱞᱟᱹᱪᱤ᱾ ᱟᱹᱰᱤ ᱢᱟᱨᱟᱝ ᱢᱤᱫᱴᱮᱱ ᱦᱟᱯᱲᱟᱜ ᱯᱩᱛᱷᱤ ᱠᱟᱱᱟ᱾ ᱟᱫᱚ ᱱᱚᱣᱟ ᱯᱩᱛᱷᱤ ᱨᱮᱫᱚ ᱚᱱᱚᱬᱦᱤᱭᱟᱹ ᱡᱟᱹᱥᱛᱤ ᱠᱟᱭᱛᱮ ᱫᱩᱞᱟᱹᱲ ᱵᱷᱟᱵᱽ ᱨᱮ ᱚᱱᱚᱬᱦᱮ ᱜᱮ ᱱᱚᱣᱟ ᱨᱮᱭ ᱫᱚᱦᱚ ᱟᱠᱟᱫᱟ᱾ ᱟᱫᱚ ᱱᱚᱜᱼᱚ ᱱᱚᱝᱠᱟ ᱚᱱᱚᱬᱦᱤᱭᱟᱹᱣᱟᱜ ᱡᱟᱦᱟᱸ ᱚᱱᱚᱬᱦᱮ ᱯᱩᱛᱷᱤ ᱠᱚ ᱤᱫᱤ ᱠᱟᱛᱮ ᱡᱟᱦᱟᱸ ᱜᱟᱞᱢᱟᱨᱟᱣ ᱛᱮᱱᱟᱜ, ᱟᱫᱚ ᱩᱱᱤ ᱡᱟᱦᱟᱸ ᱚᱱᱚᱬᱦᱮ ᱨᱮᱭᱟᱜ ᱡᱟᱦᱟᱸ ᱢᱤᱫᱴᱮᱱ ᱨᱩᱯ ᱟᱵᱚ ᱠᱚ ᱛᱟᱞᱟᱨᱮ ᱥᱟᱢᱟᱝ ᱥᱚᱫᱚᱨ ᱟᱠᱟᱫ ᱵᱚᱱᱟ, ᱟᱫᱚ ᱚᱱᱟ ᱨᱩᱯ ᱨᱮ ᱡᱩᱫᱤ ᱟᱵᱚ ᱵᱚᱱ ᱩᱱᱩᱢᱚᱜᱼᱟ, ᱮᱱᱠᱷᱟᱱ ᱵᱚᱱ ᱧᱮᱞᱟ ᱡᱮ ᱚᱱᱚᱬᱦᱤᱭᱟᱹ ᱫᱚ ᱯᱳᱭᱞᱳ ᱥᱮᱨᱮᱧ ᱨᱮᱭᱟᱜ ᱡᱟᱦᱟᱸ ᱮᱥᱮᱨ ᱛᱮ, ᱥᱮᱨᱮᱧ ᱨᱮᱭᱟᱜ ᱚᱨᱥᱚᱝ ᱛᱮ ᱟᱡ ᱫᱚ ᱯᱳᱭᱞᱳ ᱚᱱᱚᱬᱦᱮ ᱚᱞᱮ ᱦᱤᱡᱩᱜ ᱞᱮᱫᱟ, ᱥᱮ ᱚᱱᱚᱬᱦᱮ ᱚᱞᱮ ᱮᱛᱚᱦᱚᱵ ᱞᱮᱫᱟᱭ᱾ ᱚᱱᱟ ᱠᱷᱟᱹᱛᱤᱨ ᱟᱭᱟᱜ ᱡᱟᱦᱟᱸ ᱚᱞ ᱛᱚᱞ ᱨᱮ ᱢᱤᱫᱴᱮᱱ ᱥᱮᱨᱮᱧ ᱨᱮᱭᱟᱜ ᱡᱟᱦᱟᱸ ᱩᱠᱩ ᱨᱟᱹᱲ, ᱚᱱᱟ ᱠᱚᱫᱚ ᱟᱵᱚ ᱵᱚᱱ ᱟᱹᱱᱟᱹᱭᱠᱟᱹᱣ ᱧᱟᱢ ᱫᱟᱲᱮᱭᱟᱜᱼᱟ᱾ ᱩᱱᱤᱭᱟᱜ ᱟᱭᱢᱟ ᱚᱞ ᱨᱮᱜᱮ ᱢᱤᱫᱴᱮᱱ ᱥᱮᱨᱮᱧ ᱫᱷᱚᱨᱚᱢ, ᱥᱮ ᱡᱟᱦᱟᱸ ᱫᱚ ᱦᱩᱭᱩᱜ ᱠᱟᱱᱟ ᱥᱮᱨᱮᱧ ᱨᱮᱭᱟᱜ ᱡᱟᱦᱟᱸ ᱞᱤᱨᱤᱠᱮᱞ ᱢᱤᱫᱴᱮᱱ ᱢᱮᱡᱟᱡᱽ, ᱚᱱᱟ ᱫᱚ ᱧᱟᱢᱚᱜᱼᱟ᱾ ᱟᱨ ᱡᱟᱦᱟᱸ ᱫᱚ ᱟᱫᱷᱩᱱᱤᱠ ᱚᱱᱚᱬᱦᱮ ᱨᱮ ᱟᱭᱢᱟ ᱚᱱᱚᱬᱦᱤᱭᱟᱹ ᱜᱮ ᱚᱱᱟ ᱠᱚ ᱥᱮᱯᱮᱧ ᱢᱮᱥᱟᱣ ᱠᱟᱫᱟ, ᱢᱮᱱᱫᱚ ᱥᱮᱫᱟᱭ ᱨᱮᱭᱟᱜ ᱡᱟᱦᱟᱸ ᱥᱮᱨᱮᱧ ᱨᱮᱭᱟᱜ ᱜᱩᱱ, ᱚᱱᱟ ᱢᱮᱥᱟ ᱠᱟᱛᱮ ᱢᱤᱫᱴᱮᱱ ᱟᱫᱷᱩᱱᱤᱠ ᱠᱟᱵᱽᱭᱚ ᱨᱮᱭᱟᱜ ᱨᱩᱯ ᱮᱢ ᱨᱮᱭᱟᱜ ᱠᱚ ᱠᱩᱨᱩᱢᱩᱴᱩ ᱠᱟᱫᱟ᱾ ᱪᱮᱫᱟᱜ ᱥᱮ ᱚᱱᱟ ᱛᱮᱫᱚ ᱚᱱᱚᱬᱦᱮ ᱨᱮᱭᱟᱜ ᱡᱮᱢᱚᱱ ᱢᱤᱫᱴᱮᱱ ᱯᱟᱲᱦᱟᱣ ᱨᱮ ᱨᱟᱹᱥᱠᱟᱹ ᱧᱟᱢᱚᱜᱼᱟ, ᱚᱱᱠᱟᱜᱮ ᱚᱱᱟ ᱚᱱᱚᱬᱦᱮ ᱟᱸᱡᱚᱢ ᱨᱮᱦᱚᱸ ᱨᱟᱹᱥᱠᱟᱹ ᱧᱟᱢᱚᱜᱼᱟ, ᱚᱱᱠᱟᱜᱮ ᱚᱱᱚᱬᱦᱤᱭᱟᱹ ᱡᱟᱦᱟᱸᱭ ᱞᱟᱹᱭ ᱮᱫᱟ, ᱚᱱᱟ ᱞᱟᱹᱭ ᱛᱮᱱᱟᱜ ᱡᱟᱦᱟᱸ ᱠᱟᱛᱷᱟ, ᱚᱱᱟ ᱦᱚᱸ ᱟᱹᱰᱤ ᱢᱚᱡᱽ, ᱟᱹᱰᱤ ᱨᱤᱞᱤ ᱯᱷᱤᱞᱤ ᱥᱟᱢᱟᱝ ᱥᱚᱫᱚᱨᱚᱜᱼᱟ᱾ ᱟᱫᱚ ᱚᱱᱠᱟᱜᱮ ᱢᱤᱫᱴᱮᱱ ᱚᱱᱚᱬᱦᱮ ᱨᱮᱭᱟᱜ ᱛᱷᱟᱨ ᱫᱚ, ᱚᱱᱠᱟᱜᱮ ᱢᱤᱫᱴᱮᱱ ᱚᱱᱚᱬᱦᱮ ᱨᱮᱭᱟᱜ ᱡᱟᱦᱟᱸ ᱠᱟᱛᱷᱟ ᱚᱱᱟ ᱦᱤᱡᱩᱜᱼᱟ, ᱚᱱᱟ ᱫᱚ ᱦᱩᱭᱩᱜ ᱠᱟᱱᱟ ᱡᱮ ᱚᱱᱚᱬᱦᱤᱭᱟᱹᱣᱟᱜ ᱚᱱᱚᱬᱦᱮ ᱥᱚᱸᱫᱷᱟᱭᱱᱤ ᱯᱩᱛᱷᱤ ᱨᱮᱭᱟᱜ ᱢᱤᱫᱴᱮᱱ ᱚᱱᱚᱬᱦᱮ᱾ ᱚᱸᱰᱮ ᱫᱚ ᱚᱱᱚᱬᱦᱤᱭᱟᱹ ᱞᱟᱹᱭ ᱫᱟᱭ ᱡᱮ, ᱵᱟᱝ ᱫᱚ ᱡᱩᱞᱩᱜ ᱪᱟᱸᱫᱚᱧ ᱢᱮᱛᱟᱢ, ᱵᱟᱝ ᱫᱚ ᱡᱷᱟᱨᱱᱟ ᱫᱟᱜ, ᱵᱟᱝ ᱫᱚ ᱡᱩᱞᱩᱜ ᱫᱮᱣᱦᱮᱧ ᱢᱮᱛᱟᱢ, ᱵᱟᱝ ᱫᱚ ᱠᱩᱭᱞᱤ ᱨᱟᱜ, ᱵᱟᱝ ᱫᱚ ᱪᱟᱢᱯᱟ ᱵᱟᱦᱟᱧ ᱢᱮᱛᱟᱢ, ᱵᱟᱝ ᱫᱚ ᱠᱟᱨᱟᱢ ᱰᱟᱹᱨ, ᱵᱟᱝ ᱫᱚ ᱞᱟᱡᱟᱣ ᱞᱚᱛᱟᱧ ᱢᱮᱛᱟᱢ, ᱵᱟᱝ ᱫᱚ ᱥᱮᱨᱮᱧ ᱨᱟᱹᱲ᱾ ᱚᱠᱚᱭ ᱥᱟᱶ ᱜᱤᱧ ᱡᱩᱨᱤ ᱟᱢᱟᱜ ᱡᱩᱨᱤ ᱢᱮᱫ ᱠᱤᱱ ᱫᱚ, ᱪᱮᱛᱮ ᱥᱟᱶᱛᱤᱧ ᱡᱩᱨᱤ ᱟᱢᱟᱜ ᱥᱚᱨᱚᱞ ᱢᱚᱱᱮ ᱫᱚ᱾ ᱱᱚᱜᱼᱚ ᱱᱚᱝᱠᱟ ᱚᱱᱚᱬᱦᱤᱭᱟᱹᱣᱟᱜ ᱚᱱᱚᱬᱦᱮ ᱠᱚᱨᱮ ᱢᱤᱫᱴᱮᱱ ᱥᱮᱨᱮᱧ ᱨᱮᱭᱟᱜ ᱨᱟᱹᱲ ᱨᱟᱣᱟᱣ ᱤᱫᱤ ᱠᱟᱱᱟ᱾ ᱚᱱᱟ ᱨᱮᱭᱟᱜ ᱢᱤᱫᱴᱮᱱ ᱪᱩᱲᱟᱱᱛᱚ ᱨᱩᱯ ᱟᱵᱚ ᱵᱚᱱ ᱧᱮᱞ ᱮᱫᱟ, ᱟᱭᱟᱜ ᱜᱮ ᱚᱞ ᱚᱱᱟ ᱥᱤᱥᱤᱨᱡᱚᱱ ᱨᱟᱹᱲ ᱡᱟᱦᱟᱸ ᱚᱱᱚᱬᱦᱮ, ᱥᱤᱥᱤᱨᱡᱚᱱ ᱨᱟᱹᱲ ᱯᱩᱛᱷᱤ ᱨᱮᱭᱟᱜ ᱡᱟᱦᱟᱸ ᱢᱩᱞ ᱚᱱᱚᱬᱦᱮ, ᱡᱟᱦᱟᱸ ᱥᱤᱥᱤᱨᱡᱚᱱ ᱨᱟᱹᱲ, ᱚᱱᱟ ᱨᱮᱦᱚᱸ ᱟᱵᱚ ᱵᱚᱱ ᱧᱮᱞ ᱮᱫᱟ ᱡᱮ ᱚᱱᱚᱬᱦᱤᱭᱟᱹ ᱥᱤᱥᱤᱨᱡᱚᱱ ᱨᱮᱭᱟᱜ ᱨᱟᱹᱲ ᱮ ᱟᱸᱡᱚᱢ ᱛᱤᱭᱳᱜ ᱟᱠᱟᱫᱟᱭ, ᱥᱤᱥᱤᱨᱡᱚᱱ ᱨᱮᱭᱟᱜ ᱨᱟᱹᱲ ᱨᱮ ᱩᱱᱩᱢ ᱟᱠᱟᱱᱟᱭ, ᱥᱤᱥᱤᱨᱡᱚᱱ ᱨᱮᱭᱟᱜ ᱨᱟᱹᱲ ᱨᱮ ᱩᱱᱩᱢ ᱠᱟᱛᱮ ᱥᱤᱥᱤᱨᱡᱚᱱ ᱨᱟᱹᱲ ᱨᱮᱭᱟᱜ ᱡᱟᱦᱟᱸ ᱨᱟᱹᱲ, ᱚᱱᱟ ᱟᱭᱟᱜ ᱚᱱᱟ ᱥᱤᱥᱤᱨᱡᱚᱱ ᱨᱟᱹᱲ ᱚᱱᱚᱬᱦᱮ ᱛᱟᱞᱟᱛᱮᱭ ᱨᱟᱣᱟᱣ ᱦᱚᱪᱚ ᱟᱠᱟᱫᱟ᱾ ᱟᱵᱚ ᱵᱚᱱ ᱵᱟᱰᱟᱭᱟ ᱡᱮ ᱟᱵᱚᱣᱟᱜ ᱡᱤᱭᱚᱱ ᱫᱚ ᱥᱤᱨᱡᱚᱱ ᱥᱟᱶ ᱨᱮᱸᱫᱮ ᱵᱮᱸᱫᱮ ᱛᱚᱞ ᱩᱨᱤᱡ ᱜᱮᱭᱟ᱾ ᱟᱵᱚ ᱦᱚᱲ ᱦᱚᱯᱚᱱᱟᱜ ᱡᱤᱭᱚᱱ ᱫᱚ ᱟᱨᱦᱚᱸ ᱟᱵᱚ ᱡᱩᱫᱤ ᱵᱚᱱ ᱧᱮᱞᱟ, ᱮᱱᱠᱷᱟᱱ ᱵᱚᱱ ᱧᱮᱞ ᱧᱟᱢᱟ ᱡᱮ ᱦᱚᱲ ᱦᱚᱯᱚᱱᱟᱜ ᱡᱟᱦᱟᱸ ᱠᱚ ᱠᱟᱹᱢᱤ ᱠᱟᱹᱥᱱᱤ ᱢᱮᱱᱟᱜᱼᱟ, ᱯᱚᱨᱚᱵᱽ ᱯᱟᱹᱞᱤ ᱢᱮᱱᱟᱜᱼᱟ, ᱟᱹᱨᱤᱪᱟᱹᱞᱤ ᱢᱮᱱᱟᱜᱼᱟ, ᱚᱱᱟ ᱠᱚ ᱡᱷᱚᱛᱚ ᱨᱮᱜᱮ ᱥᱤᱥᱤᱨᱡᱚᱱ ᱨᱮᱭᱟᱜ ᱢᱤᱫᱴᱮᱱ ᱥᱟᱹᱜᱟᱹᱭ, ᱥᱤᱥᱤᱨᱡᱚᱱ ᱛᱟᱞᱟᱨᱮ ᱵᱚᱞᱚ ᱠᱟᱛᱮ ᱡᱤᱭᱚᱱ ᱵᱤᱛᱟᱹᱣ ᱨᱮᱭᱟᱜ ᱡᱟᱦᱟᱸ ᱟᱹᱱᱟᱹᱭᱠᱟᱹᱣ, ᱚᱱᱟ ᱫᱚ ᱟᱹᱰᱤ ᱜᱟᱨᱛᱮ ᱢᱮᱱᱟᱜᱼᱟ᱾ ᱡᱮᱢᱚᱱ ᱟᱵᱚ ᱵᱚᱱ ᱧᱮᱞᱟ ᱵᱟᱦᱟ ᱯᱚᱨᱚᱵᱽ ᱨᱮᱭᱟᱜ ᱠᱟᱛᱷᱟ, ᱱᱚᱜᱼᱚᱭ ᱡᱮ ᱥᱤᱨᱡᱚᱱ ᱟᱭᱳ ᱥᱮ ᱥᱤᱨᱡᱚᱱ ᱠᱩᱥᱤ ᱦᱚᱪᱚᱭ ᱞᱟᱜᱟᱫ ᱥᱮ ᱥᱤᱨᱡᱚᱱ ᱥᱟᱶ ᱛᱟᱦᱮᱸ ᱞᱟᱜᱟᱫ ᱢᱤᱫᱴᱮᱱ ᱢᱚᱡᱽ ᱱᱟᱯᱟᱭ ᱥᱟᱹᱜᱟᱹᱭ ᱛᱚᱯᱚᱞ ᱫᱚᱦᱚ ᱠᱟᱛᱮ ᱡᱤᱭᱚᱱ ᱵᱤᱛᱟᱹᱣ ᱞᱟᱜᱟᱫ ᱱᱚᱜᱼᱚᱭ ᱢᱤᱫᱴᱮᱱ ᱡᱟᱦᱟᱸ ᱠᱩᱨᱩᱢᱩᱴᱩ, ᱚᱱᱟ ᱫᱚ ᱟᱵᱚᱣᱟᱜ ᱟᱹᱨᱤᱪᱟᱹᱞᱤ ᱛᱟᱞᱟ ᱛᱮᱦᱚᱸ ᱟᱵᱚ ᱵᱚᱱ ᱧᱮᱞ ᱟᱠᱟᱫᱟ᱾ ᱟᱫᱚ ᱱᱚᱜᱼᱚᱭ ᱡᱮ ᱥᱤᱥᱤᱨᱡᱚᱱ ᱛᱟᱞᱟᱨᱮ ᱢᱤᱫᱴᱮᱱ ᱩᱠᱩ ᱨᱟᱹᱲ ᱨᱟᱣᱟᱜ ᱠᱟᱱᱟ, ᱱᱚᱣᱟ ᱫᱚ ᱨᱳᱢᱟᱱᱴᱤᱠ ᱠᱚᱵᱤ ᱠᱚᱣᱟᱜ ᱢᱤᱫᱴᱮᱱ ᱢᱮᱢᱮᱱ ᱛᱮᱱᱟᱜ ᱵᱤᱥᱚᱭ᱾ ᱨᱳᱢᱟᱱᱴᱤᱠ ᱠᱚᱵᱤ ᱠᱚ ᱟᱠᱚᱣᱟᱜ ᱚᱞ ᱛᱚᱞ ᱛᱟᱞᱟᱛᱮ ᱚᱱᱟ ᱥᱤᱥᱤᱨᱡᱚᱱ ᱨᱮᱭᱟᱜ ᱚᱱᱟ ᱩᱠᱩ ᱨᱟᱹᱲ ᱨᱟᱣᱟᱣ ᱨᱮᱭᱟᱜ ᱠᱚ ᱠᱩᱨᱩᱢᱩᱴᱩ ᱟᱠᱟᱫᱟ᱾ ᱡᱮᱢᱚᱱ ᱩᱭᱞᱤᱭᱟᱢ ᱣᱟᱨᱰᱥᱣᱟᱨᱛᱷ ᱟᱭᱟᱜ ᱚᱞ ᱨᱮ ᱥᱤᱥᱤᱨᱡᱚᱱ ᱛᱟᱞᱟᱨᱮ ᱵᱚᱞᱚ ᱠᱟᱛᱮ ᱥᱤᱥᱤᱨᱡᱚᱱ ᱨᱮᱭᱟᱜ ᱢᱤᱫᱴᱮᱱ ᱱᱟᱣᱟ ᱚᱱᱩᱵᱷᱩᱛᱤ ᱟᱵᱚ ᱠᱚ ᱛᱟᱞᱟᱨᱮᱭ ᱮᱢ ᱪᱟᱞ ᱟᱠᱟᱣᱟᱫ ᱵᱚᱱᱟ᱾ ᱚᱱᱠᱟᱜᱮ ᱟᱵᱚ ᱵᱤᱦᱟᱨᱤ ᱞᱟᱞ ᱟᱜ ᱠᱟᱛᱷᱟ ᱡᱩᱫᱤ ᱵᱚᱱ ᱧᱮᱞᱟ, ᱨᱚᱵᱤᱱᱫᱨᱚᱱᱟᱛᱷ ᱴᱷᱟᱠᱩᱨᱟᱜ ᱠᱟᱛᱷᱟ ᱡᱩᱫᱤ ᱵᱚᱱ ᱧᱮᱞᱟ ᱵᱟᱝᱞᱟ ᱥᱟᱶᱦᱮᱫ ᱨᱮ, ᱟᱨᱦᱚᱸ ᱚᱱᱟ ᱯᱚᱨᱚᱵᱚᱨᱛᱤ ᱡᱤᱵᱚᱱᱟᱱᱚᱱᱫᱚ ᱫᱟᱥ, ᱡᱚᱛᱚ ᱦᱚᱲ ᱜᱮ ᱡᱟᱦᱟᱸᱭ ᱥᱤᱨᱡᱚᱱ ᱫᱩᱞᱟᱹᱲᱤᱭᱟᱹ ᱚᱱᱚᱬᱦᱤᱭᱟᱹ ᱢᱮᱱᱟᱜ ᱠᱚᱣᱟ ᱠᱚ, ᱩᱱᱠᱩ ᱫᱚ ᱥᱤᱨᱡᱚᱱ ᱛᱟᱞᱟᱨᱮ ᱵᱚᱞᱚ ᱠᱟᱛᱮ, ᱥᱤᱨᱡᱚᱱ ᱨᱮᱭᱟᱜ ᱨᱩᱯ ᱨᱮ ᱩᱱᱩᱢ ᱠᱟᱛᱮ, ᱥᱤᱥᱤᱨᱡᱚᱱ ᱨᱮᱭᱟᱜ ᱨᱟᱹᱲ ᱨᱟᱦᱟ ᱚᱱᱟ ᱫᱚᱠᱚ ᱨᱟᱣᱟᱣ ᱦᱚᱪᱚ ᱠᱟᱫᱟ᱾ ᱚᱱᱠᱟᱜᱮ ᱟᱵᱚᱨᱮᱱ ᱱᱩᱭ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱦᱚᱸ ᱟᱭᱟᱜ ᱚᱞ ᱨᱮ ᱥᱤᱥᱤᱨᱡᱚᱱ ᱨᱮᱭᱟᱜ ᱨᱟᱹᱲ ᱮ ᱨᱟᱣᱟᱣ ᱦᱚᱪᱚ ᱠᱟᱫᱟ᱾ ᱡᱮᱢᱚᱱ, ᱚᱛᱮ ᱟᱛᱮᱱ ᱢᱮ ᱟᱨᱦᱚᱸ ᱥᱟᱰᱮᱜ ᱠᱟᱱ ᱫᱚᱨᱚᱝ ᱫᱚᱨᱚᱝ, ᱢᱚᱬᱮ ᱡᱚᱲ ᱛᱤᱨᱭᱳ ᱥᱟᱰᱮᱜ ᱞᱮᱠᱟ ᱩᱱᱟᱹᱜ ᱢᱚᱡᱽ ᱥᱟᱰᱮ ᱦᱤᱡᱩᱜ ᱠᱟᱱ ᱚᱠᱟ ᱠᱷᱚᱱ, ᱜᱷᱟᱱᱮ ᱜᱷᱟᱱᱮ ᱢᱚᱱᱮ ᱛᱤᱧᱮ ᱡᱟᱜ ᱤᱫᱤ, ᱡᱚᱴᱮᱫ ᱤᱫᱤᱭᱮᱫᱟ, ᱡᱷᱩᱴᱤᱭᱟᱹᱣ ᱠᱟᱛᱮᱭ ᱚᱨ ᱤᱫᱤᱭᱮᱫᱟ ᱥᱩᱨ ᱠᱷᱚᱱ ᱥᱟᱺᱜᱤᱧ, ᱟᱹᱰᱤ ᱥᱟᱺᱜᱤᱧ᱾ ᱱᱚᱜᱼᱚᱭ ᱡᱮ ᱥᱤᱨᱡᱚᱱ ᱛᱟᱞᱟᱨᱮ ᱢᱤᱫᱴᱮᱱ ᱩᱠᱩ ᱨᱟᱹᱲ ᱨᱟᱣᱟᱜ ᱠᱟᱱᱟ, ᱚᱱᱟ ᱨᱟᱹᱲ ᱨᱮ ᱚᱱᱚᱬᱦᱤᱭᱟᱹᱣᱟᱜ ᱢᱚᱱᱮ ᱦᱚᱸ ᱢᱮᱥᱟ ᱢᱤᱫ ᱠᱟᱛᱮ ᱚᱱᱚᱬᱦᱤᱭᱟᱹ ᱦᱚᱸ ᱚᱱᱟ ᱥᱤᱨᱡᱚᱱ ᱨᱟᱹᱲ ᱨᱮ ᱚᱱᱚᱬᱦᱤᱭᱟᱹᱭ ᱟᱹᱛᱩ ᱥᱮᱱᱚᱜ ᱞᱟᱹᱜᱤᱫᱚᱜ ᱠᱟᱱᱟ᱾ ᱛᱚ ᱱᱚᱜᱼᱚᱭ ᱡᱮ ᱢᱤᱫᱴᱮᱱ ᱚᱱᱩᱵᱷᱩᱛᱤ, ᱡᱮ ᱥᱤᱨᱡᱚᱱ ᱛᱟᱞᱟᱨᱮ ᱛᱤᱱᱟᱹᱜ ᱵᱚᱞᱚ ᱞᱮᱠᱷᱟᱱ ᱱᱚᱝᱠᱟᱱᱟᱜ ᱚᱱᱩᱵᱷᱩᱛᱤ ᱦᱤᱡᱩᱜᱼᱟ ᱥᱮ ᱟᱹᱱᱟᱹᱭᱠᱟᱹᱣ ᱦᱤᱡᱩᱜᱼᱟ, ᱱᱚᱣᱟ ᱫᱚ ᱟᱵᱚ ᱴᱷᱟᱹᱠᱩᱨ ᱯᱨᱚᱥᱟᱫᱽ ᱢᱩᱨᱢᱩᱣᱟᱜ ᱚᱞ ᱨᱮ ᱟᱹᱰᱤ ᱡᱟᱹᱥᱛᱤ ᱵᱚᱱ ᱧᱮᱞ ᱧᱟᱢᱟ᱾ ᱮᱠᱷᱮᱱ ᱚᱱᱟ ᱥᱩᱢᱩᱝ ᱜᱮ ᱵᱟᱝᱟ, ᱚᱱᱚᱬᱦᱤᱭᱟᱹ ᱫᱚ ᱱᱚᱜᱼᱚᱭ ᱡᱮ ᱦᱟᱹᱞᱤ ᱦᱟᱹᱨᱭᱟᱹᱲ, ᱫᱟᱨᱮ ᱱᱟᱹᱲᱤ, ᱡᱤᱵᱽ ᱡᱤᱭᱟᱹᱞᱤ ᱮᱢᱟᱱ ᱠᱚ ᱥᱟᱶ ᱢᱮᱥᱟ ᱠᱟᱛᱮ ᱮᱢᱟᱱ ᱠᱚ ᱛᱟᱞᱟᱨᱮ ᱟᱡ ᱢᱤᱫᱴᱮᱱ ᱨᱟᱹᱥᱠᱟᱹ ᱨᱮᱭᱟᱜ ᱵᱟᱦᱟ ᱨᱮ ᱯᱟᱸᱡᱟ ᱧᱟᱢ ᱟᱠᱟᱫᱟ᱾ ᱟᱭᱟᱜ ᱚᱞ ᱛᱚᱞ ᱨᱮ ᱚᱱᱟ ᱨᱮᱭᱟᱜ ᱱᱟᱢᱩᱱᱟ ᱟᱵᱚ ᱵᱚᱱ ᱧᱮᱞ ᱧᱟᱢᱟ᱾ ᱡᱮᱢᱚᱱ ᱢᱤᱫᱴᱮᱱ ᱟᱭᱟᱜ ᱜᱮ ᱚᱞ ᱚᱱᱚᱬᱦᱮ, ᱚᱱᱟ ᱥᱤᱥᱤᱨᱡᱚᱱ ᱨᱟᱹᱲ ᱯᱩᱛᱷᱤ ᱨᱮᱭᱟᱜ, ᱡᱮ ᱞᱟᱹᱭᱫᱟᱭ, "ᱵᱤᱨ ᱵᱩᱨᱩ ᱦᱚᱦᱚᱣᱟᱹᱧ ᱠᱟᱱ", ᱚᱱᱟ ᱚᱱᱚᱬᱦᱮ ᱨᱮ ᱚᱱᱚᱬᱦᱤᱭᱟᱹ ᱵᱤᱨ ᱵᱩᱨᱩ ᱥᱟᱶ ᱟᱭᱟᱜ ᱡᱟᱦᱟᱸ ᱢᱤᱫᱴᱮᱱ ᱟᱹᱰᱤ ᱥᱩᱯᱩᱨ ᱥᱟᱹᱜᱟᱹᱭ, ᱚᱱᱟ ᱨᱮᱭᱟᱜ ᱟᱹᱱᱟᱹᱭᱠᱟᱹᱣ ᱟᱵᱚ ᱠᱚ ᱛᱟᱞᱟᱨᱮ ᱥᱚᱫᱚᱨ ᱠᱟᱛᱮ ᱮ ᱵᱟᱲᱟᱢ ᱵᱷᱟ ᱦᱚᱪᱚ ᱟᱠᱟᱫ ᱵᱚᱱᱟ᱾ ᱩᱥᱩᱞ ᱩᱥᱩᱞ ᱵᱩᱨᱩ ᱥᱮᱨᱢᱟ ᱥᱟᱞᱟᱜ ᱜᱟᱯᱟᱞ ᱢᱟᱨᱟᱣ ᱟᱛᱮᱱ ᱦᱚᱦᱚᱣᱟᱹᱧ ᱠᱟᱱ, ᱦᱮᱸᱫᱮ ᱦᱮᱸᱫᱮ ᱨᱤᱢᱤᱞ ᱵᱩᱨᱩ ᱵᱮᱲᱦᱟᱭ ᱜᱷᱚᱭᱞᱮ ᱵᱟᱲᱟᱭ ᱧᱮᱞᱮ ᱦᱚᱦᱚᱣᱟᱹᱧ ᱠᱟᱱ, ᱱᱟᱣᱟ ᱥᱟᱜᱮᱱ ᱥᱟᱨᱡᱚᱢ ᱥᱟᱠᱟᱢ ᱪᱮᱛᱟᱱ ᱧᱮᱞᱚᱜ ᱠᱟᱱᱟ ᱠᱚ ᱟᱹᱛᱤᱧ ᱞᱩᱜᱩ ᱞᱩᱢᱟᱹᱝ᱾ ᱦᱮᱸᱥᱟᱜ ᱢᱟ ᱪᱚᱴᱮ ᱚᱛᱮᱛ ᱡᱚᱨᱚ ᱵᱟᱲᱮ ᱦᱚᱦᱚᱣᱟᱹᱧ ᱠᱟᱱ ᱤᱧ ᱜᱮ ᱵᱟᱨᱮ ᱵᱟᱨᱮ᱾ ᱛᱚ ᱱᱚᱜᱼᱚᱭ ᱡᱮ ᱥᱤᱨᱡᱚᱱ ᱨᱮᱱ ᱫᱟᱨᱮ ᱱᱟᱹᱲᱤ ᱡᱮ ᱚᱱᱚᱬᱦᱤᱭᱟᱹ ᱠᱚ ᱦᱚᱦᱚᱣᱟᱭ ᱠᱟᱱᱟ, ᱱᱚᱣᱟ ᱫᱚ ᱩᱱᱜᱮ ᱦᱩᱭᱩᱜᱼᱟ ᱡᱚᱠᱷᱚᱱ ᱢᱚᱱᱮ ᱥᱤᱨᱡᱚᱱ ᱛᱟᱞᱟᱨᱮ ᱢᱮᱥᱟ ᱢᱤᱫᱚᱜᱼᱟ, ᱥᱤᱨᱡᱚᱱ ᱥᱟᱶᱛᱮ ᱡᱚᱠᱷᱚᱱ ᱢᱤᱫᱴᱮᱱ ᱜᱟᱹᱦᱤᱨ ᱥᱟᱹᱜᱟᱹᱭ ᱛᱟᱦᱮᱱᱟ, ᱡᱟᱦᱟᱸ ᱥᱟᱹᱜᱟᱹᱭ ᱫᱚ ᱱᱤᱛᱚᱜ ᱟᱵᱚᱣᱟᱜ ᱢᱟᱱᱚᱵ ᱥᱚᱵᱷᱚᱛᱟ ᱠᱷᱚᱱ ᱵᱟᱹᱭ ᱵᱟᱹᱭᱛᱮ ᱥᱟᱦᱟ ᱤᱫᱤᱜ ᱠᱟᱱᱟ᱾ ᱛᱟᱦᱞᱮ ᱥᱤᱨᱡᱚᱱ ᱛᱟᱞᱟᱨᱮ ᱛᱟᱦᱮᱸ ᱠᱟᱛᱮ, ᱥᱤᱨᱡᱚᱱ ᱥᱟᱶ ᱢᱮᱥᱟ ᱠᱟᱛᱮ ᱡᱤᱭᱚᱱ ᱵᱤᱛᱟᱹᱣ ᱨᱮᱭᱟᱜ ᱠᱟᱛᱷᱟ ᱫᱚ ᱟᱭᱢᱟ ᱚᱱᱚᱬᱦᱤᱭᱟᱹ ᱜᱮᱠᱚ ᱞᱟᱹᱭ ᱠᱟᱫᱟ᱾ ᱚᱱᱠᱟᱜᱮ ᱟᱵᱚᱨᱮᱱ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱦᱚᱸ ᱚᱱᱠᱟᱱᱟᱜ ᱠᱟᱛᱷᱟ ᱜᱮ ᱟᱵᱚ ᱠᱚ ᱛᱟᱞᱟᱨᱮ ᱞᱟᱹᱭ ᱠᱟᱛᱮ ᱟᱵᱚ ᱥᱤᱨᱡᱚᱱ ᱨᱮᱱ ᱦᱚᱯᱚᱱ ᱠᱟᱱᱟ ᱵᱚᱱ, ᱱᱚᱣᱟ ᱠᱟᱛᱷᱟ ᱫᱤᱥᱟᱹ ᱦᱚᱪᱚ ᱠᱟᱛᱮ ᱥᱤᱨᱡᱚᱱ ᱥᱟᱶ ᱜᱟᱛᱮ ᱜᱟᱛᱮ, ᱥᱤᱨᱡᱚᱱ ᱥᱟᱶ ᱡᱟᱸᱜᱟ ᱥᱟᱶ ᱡᱟᱸᱜᱟ ᱢᱤᱞᱟᱹᱣ ᱠᱟᱛᱮ, ᱥᱤᱨᱡᱚᱱ ᱥᱟᱶ ᱯᱟᱱᱛᱮ ᱯᱟᱱᱛᱮ ᱛᱟᱲᱟᱢ ᱠᱟᱛᱮ, ᱥᱤᱨᱡᱚᱱ ᱥᱟᱶ ᱥᱟᱢᱟᱝ ᱫᱟᱯᱨᱟᱢ ᱫᱩᱯᱲᱩᱵ ᱠᱟᱛᱮ, ᱱᱚᱜᱼᱚᱭ ᱡᱮ ᱡᱤᱭᱚᱱ ᱵᱤᱛᱟᱹᱣ ᱨᱮᱭᱟᱜ ᱢᱤᱫᱴᱟᱝ ᱥᱟᱸᱫᱮᱥ ᱟᱵᱚ ᱠᱚ ᱛᱟᱞᱟᱨᱮᱭ ᱪᱟᱞ ᱟᱠᱟᱫ ᱵᱚᱱᱟ, ᱱᱚᱣᱟ ᱫᱚ ᱟᱹᱰᱤ ᱜᱮ ᱦᱟᱦᱟᱲᱟ ᱟᱱᱟᱜ᱾ ᱚᱱᱚᱬᱦᱤᱭᱟᱹ ᱠᱚᱫᱚ ᱥᱚᱡᱷᱮ ᱥᱚᱡᱷᱮ ᱛᱮ ᱠᱟᱛᱷᱟ ᱫᱚ ᱵᱟᱠᱚ ᱞᱟᱹᱭᱟ, ᱚᱱᱚᱬᱦᱤᱭᱟᱹ ᱠᱚᱫᱚ ᱵᱮᱧᱡᱚᱱᱟ ᱛᱟᱞᱟᱛᱮ ᱠᱟᱛᱷᱟ ᱠᱚ ᱨᱚᱲᱟ᱾ ᱛᱟᱦᱞᱮ ᱱᱚᱜᱼᱚ ᱱᱚᱝᱠᱟ ᱱᱚᱣᱟ ᱠᱚ ᱚᱱᱚᱬᱦᱮ ᱛᱟᱞᱟᱛᱮ ᱵᱮᱧᱡᱚᱱᱟ ᱢᱮᱱᱟᱜᱼᱟ᱾ ᱟᱫᱚ ᱚᱱᱠᱟᱜᱮ ᱟᱵᱚ ᱩᱱᱤᱭᱟᱜ ᱟᱨᱦᱚᱸ ᱟᱭᱢᱟ ᱚᱱᱚᱬᱦᱮ ᱨᱮᱜᱮ ᱱᱚᱝᱠᱟ ᱥᱤᱨᱡᱚᱱ ᱵᱷᱟᱵᱽᱱᱟ ᱵᱚᱱ ᱧᱮᱞᱟ, ᱡᱟᱦᱟᱸ ᱥᱤᱨᱡᱚᱱ ᱵᱷᱟᱵᱽᱱᱟ ᱨᱮᱫᱚ ᱢᱮᱥᱟ ᱢᱮᱱᱟᱜᱼᱟ ᱢᱤᱫᱴᱮᱱ ᱯᱷᱮᱱᱴᱟᱥᱤ, ᱡᱟᱦᱟᱸ ᱫᱚ ᱦᱩᱭᱩᱜ ᱠᱟᱱᱟ ᱥᱩᱨᱨᱤᱭᱟᱞᱤᱡᱚᱢ ᱨᱮᱭᱟᱜ ᱵᱷᱟᱵᱽᱱᱟ᱾ ᱡᱮ ᱱᱚᱜᱼᱚᱭ ᱡᱮ ᱱᱚᱣᱟ ᱯᱷᱮᱱᱴᱟᱥᱤ ᱫᱚ ᱦᱤᱡᱩᱜᱼᱟ, ᱵᱤᱫᱮᱥᱤ ᱠᱟᱵᱽᱭᱟᱱᱫᱳᱞᱚᱱ ᱨᱮᱭᱟᱜ ᱢᱤᱫᱴᱮᱱ ᱡᱚ ᱵᱟᱦᱟ ᱠᱟᱱᱟ, ᱡᱟᱦᱟᱸ ᱫᱚ ᱟᱵᱚ ᱵᱚᱱ ᱧᱮᱞ ᱞᱮᱫᱟ ᱡᱮ ᱵᱤᱫᱮᱥᱤ ᱥᱟᱦᱤᱛᱛᱚ ᱨᱮ ᱡᱚᱠᱷᱚᱱ ᱢᱤᱫᱴᱮᱱ ᱟᱫᱷᱩᱱᱤᱠᱚᱛᱟ ᱦᱤᱡᱩᱜ ᱠᱟᱱᱟ, ᱡᱮ ᱵᱤᱵᱷᱤᱱᱱᱚ ᱥᱟᱦᱤᱛᱛᱚ ᱟᱱᱫᱳᱞᱚᱱ, ᱡᱮᱢᱚᱱ ᱱᱟᱱᱟ ᱦᱩᱱᱟᱹᱨ ᱥᱟᱶᱦᱮᱫ ᱟᱱᱫᱳᱞᱚᱱ, ᱡᱮᱢᱚᱱ ᱢᱤᱫ ᱫᱚ ᱦᱩᱭᱩᱜ ᱠᱟᱱᱟ ᱤᱢᱯᱨᱮᱥᱚᱱᱤᱡᱚᱢ, ᱥᱩᱨᱨᱤᱭᱟᱞᱤᱡᱚᱢ, ᱠᱤᱭᱩᱵᱤᱡᱚᱢ, ᱱᱚᱣᱟ ᱠᱚ ᱡᱚᱠᱷᱚᱱ ᱡᱤᱵᱚᱱᱟᱱᱚᱱᱫᱚ ᱫᱟᱥ ᱵᱟᱝᱞᱟ ᱥᱟᱦᱤᱛᱛᱚ ᱨᱮ ᱮᱯᱞᱟᱭ ᱤᱫᱤᱭᱮᱫᱟᱭ, ᱩᱱᱫᱚ ᱵᱟᱝᱞᱟ ᱥᱟᱦᱤᱛᱛᱚ ᱨᱮ ᱢᱤᱫᱴᱮᱱ ᱱᱟᱣᱟ ᱛᱮᱫ ᱦᱤᱡᱩᱜ ᱠᱟᱱᱟ᱾ ᱚᱱᱠᱟᱜᱮ ᱟᱵᱚᱣᱟᱜ ᱡᱟᱦᱟᱸ ᱦᱚᱲ ᱥᱟᱶᱦᱮᱫ ᱨᱮ ᱴᱷᱟᱹᱠᱩᱨ ᱯᱨᱚᱥᱟᱫᱽ ᱢᱩᱨᱢᱩᱣᱟᱜ ᱢᱤᱫᱴᱮᱱ ᱯᱟᱹᱣᱲᱤ ᱧᱮᱞ ᱞᱮᱱᱟ, ᱡᱮ ᱚᱱᱮ ᱚᱱᱠᱟᱱᱟᱜ ᱢᱤᱫᱴᱮᱱ ᱯᱷᱮᱱᱴᱟᱥᱤ ᱛᱮᱭᱟᱨ, ᱚᱱᱠᱟᱱᱟᱜ ᱵᱤᱫᱮᱥᱤ ᱥᱟᱦᱤᱛᱛᱚ ᱟᱱᱫᱳᱞᱚᱱ ᱥᱟᱶ ᱩᱯᱨᱩᱢ ᱠᱟᱛᱮᱫ ᱟᱵᱚᱣᱟᱜ ᱥᱟᱶᱦᱮᱫ ᱦᱚᱸ ᱢᱤᱫᱴᱮᱱ ᱱᱚᱜᱼᱚᱭ ᱡᱮ ᱡᱟᱦᱟᱸ ᱴᱨᱮᱰᱤᱥᱚᱱᱟᱞ ᱫᱷᱟᱨᱟᱛᱮ ᱡᱟᱦᱟᱸ ᱦᱤᱡᱩᱜ ᱠᱟᱱᱟ, ᱚᱱᱟ ᱠᱷᱚᱱ ᱢᱤᱫᱴᱮᱱ ᱱᱟᱣᱟ ᱰᱟᱦᱟᱨ ᱥᱮ ᱰᱟᱦᱟᱨᱟᱣ ᱤᱫᱤ᱾ ᱟᱫᱚ ᱚᱱᱮ ᱚᱱᱠᱟ ᱢᱤᱫᱴᱮᱱ ᱪᱤᱛᱟᱹᱨ ᱟᱵᱚ ᱵᱚᱱ ᱧᱮᱞᱟ ᱥᱤᱢᱟᱹ ᱠᱷᱚᱱ ᱥᱟᱺᱜᱤᱧ ᱧᱩᱛᱩᱢᱟᱱ ᱚᱱᱚᱬᱦᱮ ᱨᱮ᱾ ᱚᱱᱚᱬᱦᱤᱭᱟᱹᱣᱟᱜ ᱥᱤᱥᱤᱨᱡᱚᱱ ᱨᱟᱹᱲ ᱯᱩᱛᱷᱤ ᱨᱮᱭᱟᱜ ᱢᱤᱫᱴᱮᱱ ᱧᱩᱢ ᱧᱟᱢ ᱚᱱᱚᱬᱦᱮ ᱠᱟᱱᱟ᱾ ᱱᱚᱣᱟ ᱚᱱᱚᱬᱦᱮ ᱨᱮ ᱚᱱᱚᱬᱦᱤᱭᱟᱹ ᱦᱟᱦᱟᱲᱟᱜ ᱢᱤᱫᱴᱮᱱ ᱪᱤᱛᱟᱹᱨ ᱢᱟᱞᱟᱭ ᱠᱩᱸᱫᱟᱹᱣ ᱨᱟᱠᱟᱵ ᱟᱠᱟᱫᱟ, ᱡᱟᱦᱟᱸ ᱨᱮᱫᱚ ᱢᱤᱫᱴᱮᱱ ᱦᱟᱦᱟᱲᱟᱜ ᱢᱤᱫᱴᱮᱱ ᱯᱷᱮᱱᱴᱟᱥᱤ ᱧᱮᱞᱚᱜᱼᱟ, ᱡᱮ ᱥᱤᱨᱡᱚᱱ ᱡᱚᱜᱚᱛ ᱨᱮ ᱢᱮᱥᱟ ᱠᱟᱛᱮ ᱡᱤᱭᱚᱱ ᱨᱮᱭᱟᱜ ᱥᱟᱱᱟᱢ ᱫᱩᱠ ᱫᱟᱸᱫᱤ ᱡᱮ ᱦᱤᱲᱤᱧᱚᱜᱼᱟ, ᱱᱚᱝᱠᱟᱱᱟᱜ ᱚᱱᱩᱵᱷᱩᱛᱤ ᱟᱡ ᱮ ᱥᱚᱫᱚᱨ ᱠᱟᱫᱟ᱾ ᱛᱚ ᱚᱱᱟ ᱫᱚ ᱱᱚᱜᱼᱚ ᱱᱚᱝᱠᱟ ᱡᱮ ᱟᱜᱷᱟᱲ ᱫᱤᱱ ᱟᱹᱭᱩᱵ ᱵᱮᱲᱟ ᱥᱤᱧ ᱪᱟᱸᱫᱚ ᱫᱚ ᱮᱱᱮᱜᱮᱭ ᱫᱟᱱᱟᱝ ᱜᱚᱫᱚᱜ ᱠᱟᱱᱟ᱾ ᱫᱷᱟᱹᱨᱛᱤ ᱜᱚᱣᱟᱜ ᱥᱳᱱᱟᱞᱤ ᱟᱧᱪᱟᱨ ᱮᱥᱮᱫ ᱛᱮ ᱟᱹᱛᱤᱧ ᱵᱤ ᱠᱟᱛᱮ ᱨᱩᱣᱟᱹᱲ ᱠᱟᱱᱟ ᱠᱚ ᱪᱮᱬᱮ ᱪᱤᱯᱨᱩᱫ ᱟᱯᱟᱱ ᱟᱹᱯᱤᱱ ᱛᱩᱠᱟᱹ ᱩᱭᱦᱟᱹᱨ ᱠᱟᱛᱮ᱾ ᱟᱪᱠᱟ ᱵᱟᱦᱟ ᱢᱟᱞᱟ ᱛᱚᱯᱟᱜ ᱧᱩᱨᱮᱱ ᱞᱮᱠᱟ ᱜᱮᱢᱮᱡ ᱜᱮᱢᱮᱡ ᱢᱤᱫ ᱡᱷᱟᱸᱠ ᱜᱤᱛᱤᱞ ᱵᱟᱸᱠ ᱥᱟᱭ ᱥᱟᱭ ᱠᱟᱛᱮ ᱩᱰᱟᱹᱣ ᱯᱟᱨᱚᱢᱮᱱᱟ ᱠᱚ ᱵᱚᱦᱚᱜ ᱪᱮᱛᱟᱱ᱾ ᱩᱱᱠᱩᱣᱟᱜ ᱯᱷᱟᱹᱠᱲᱟᱹ ᱤᱣᱤᱨ ᱛᱮ ᱤᱣᱤᱨ ᱤᱱᱤᱧ, ᱤᱣᱤᱨ ᱮᱱᱟ ᱫᱟᱨᱮ ᱫᱷᱤᱨᱤ ᱡᱚᱛᱚ᱾ ᱟᱹᱭᱠᱟᱹᱣ ᱠᱤᱫᱤᱧ ᱡᱮᱢᱚᱱ ᱩᱱᱠᱩ ᱥᱟᱶᱛᱮ ᱩᱰᱟᱹᱜ ᱠᱟᱱᱟ ᱫᱷᱟᱹᱨᱛᱤ ᱱᱟᱣᱟ ᱫᱟᱨᱮ ᱫᱷᱤᱨᱤ ᱡᱚᱛᱚ᱾ ᱚᱠᱟ ᱪᱚᱝ ᱥᱟᱺᱜᱤᱧ ᱨᱮᱭᱟᱜ ᱛᱩᱠᱟᱹ ᱩᱭᱦᱟᱹᱨ ᱠᱟᱛᱮ᱾ ᱛᱚ ᱱᱚᱜᱼᱚᱭ ᱡᱮ ᱚᱱᱚᱬᱦᱤᱭᱟᱹᱣᱟᱜ ᱢᱤᱫᱴᱮᱱ ᱯᱷᱮᱱᱴᱟᱥᱤ ᱱᱚᱰᱮ ᱥᱤᱨᱡᱟᱹᱣ ᱮᱫᱟᱭ, ᱡᱮ ᱱᱚᱜᱼᱚᱭ ᱡᱮ ᱪᱮᱬᱮ ᱪᱤᱯᱨᱩᱫ ᱠᱚ ᱩᱰᱟᱹᱣ ᱦᱤᱡᱩᱜ ᱠᱟᱱᱟ, ᱚᱸᱰᱮ ᱥᱤᱸᱜᱟᱹᱲ ᱵᱮᱲᱟ ᱨᱮᱭᱟᱜ ᱢᱤᱫᱴᱮᱱ ᱪᱤᱛᱟᱹᱨ ᱚᱱᱚᱬᱦᱤᱭᱟᱹ ᱠᱩᱸᱫᱟᱹᱣ ᱨᱟᱠᱟᱵ ᱮᱫᱟ᱾ ᱪᱮᱬᱮ ᱪᱤᱯᱨᱩᱫ ᱠᱚ ᱩᱰᱟᱹᱣ ᱥᱮᱱᱚᱜ ᱠᱟᱱᱟ, ᱚᱱᱟ ᱥᱟᱶᱛᱮ ᱱᱚᱣᱟ ᱫᱷᱟᱹᱨᱛᱤ ᱯᱩᱨᱤ ᱩᱰᱟᱹᱜ ᱠᱟᱱᱟ, ᱱᱚᱣᱟ ᱥᱟᱶᱛᱮ ᱫᱟᱨᱮ ᱱᱟᱹᱲᱤ ᱠᱚ ᱩᱰᱟᱹᱜ ᱠᱟᱱᱟ, ᱚᱱᱚᱬᱦᱤᱭᱟᱹ ᱟᱡ ᱦᱚᱸᱭ ᱩᱰᱟᱹᱣ ᱥᱮᱱᱚᱜ ᱠᱟᱱᱟ᱾ ᱱᱚᱜᱼᱚ ᱱᱚᱝᱠᱟᱱᱟᱜ ᱯᱷᱮᱱᱴᱟᱥᱤ ᱟᱵᱚᱣᱟᱜ ᱚᱱᱚᱬᱦᱮ ᱡᱮᱜᱮᱛ ᱨᱮ ᱱᱚᱣᱟ ᱜᱮ ᱢᱤᱫᱴᱮᱱ ᱯᱳᱭᱞᱳ ᱯᱟᱹᱣᱲᱤ ᱞᱮᱠᱟ ᱢᱚᱱᱮ ᱦᱩᱭᱩᱜᱼᱟ᱾ ᱟᱫᱚ ᱱᱚᱜᱼᱚ ᱱᱚᱝᱠᱟ ᱚᱱᱚᱬᱦᱤᱭᱟᱹᱣᱟᱜ ᱡᱟᱦᱟᱸ ᱥᱤᱨᱡᱚᱱ ᱪᱮᱛᱟᱣᱱᱟ, ᱤᱱᱟᱹ ᱥᱟᱶᱛᱮ ᱟᱨᱦᱚᱸ ᱡᱟᱦᱟᱸ ᱠᱚ ᱟᱭᱟᱜ ᱚᱱᱚᱬᱦᱮ ᱨᱮᱭᱟᱜ ᱵᱤᱥᱚᱭ ᱵᱚᱥᱛᱩ ᱞᱮᱠᱟᱛᱮ ᱥᱮ ᱥᱟᱛᱟᱢ ᱞᱮᱠᱟᱛᱮ ᱟᱵᱚ ᱡᱟᱦᱟᱸ ᱠᱚᱵᱚᱱ ᱧᱮᱞ ᱠᱟᱫᱟ, ᱚᱱᱟ ᱛᱟᱞᱟᱨᱮ ᱢᱮᱱᱟᱜᱼᱟ, ᱡᱮᱢᱚᱱ ᱦᱩᱭᱩᱜ ᱠᱟᱱᱟ ᱢᱤᱫᱴᱮᱱ ᱫᱩᱞᱟᱹᱲ ᱟᱹᱱᱟᱹᱭᱠᱟᱹᱣ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱡᱮᱜᱮᱛ ᱨᱮ ᱫᱩᱞᱟᱹᱲ ᱟᱹᱱᱟᱹᱭᱠᱟᱹᱣ ᱨᱮᱭᱟᱜ ᱡᱟᱦᱟᱸ ᱵᱷᱟᱵᱽᱱᱟ ᱧᱮᱞᱚᱜᱼᱟ, ᱚᱱᱟ ᱫᱚ ᱢᱤᱫᱴᱮᱱ ᱧᱩᱢ ᱧᱟᱢ ᱞᱮᱠᱟᱱᱟᱜ ᱜᱮ ᱞᱟᱹᱭ ᱜᱟᱱᱚᱜᱼᱟ᱾ ᱛᱚᱵᱮ ᱩᱱᱤᱭᱟᱜ ᱫᱩᱞᱟᱹᱲ ᱵᱷᱟᱵᱽᱱᱟ ᱨᱮᱫᱚ ᱵᱟᱨ ᱞᱮᱠᱟᱱᱟᱜ ᱫᱩᱞᱟᱹᱲ ᱵᱷᱟᱵᱽᱱᱟ ᱨᱮᱭᱟᱜ ᱢᱤᱥᱨᱤᱛᱚ ᱨᱩᱯ ᱥᱮ ᱥᱮᱯᱮᱧ ᱢᱮᱥᱟ ᱨᱩᱯ ᱵᱚᱱ ᱧᱮᱞᱟ᱾ ᱢᱤᱫᱴᱮᱱ ᱫᱚ ᱦᱩᱭᱩᱜ ᱠᱟᱱᱟ ᱡᱮ ᱫᱩᱞᱟᱹᱲ ᱨᱮᱭᱟᱜ ᱢᱤᱫᱴᱮᱱ ᱢᱚᱡᱽ ᱨᱩᱯᱮ ᱵᱟᱦᱟᱨ, ᱢᱤᱫᱴᱮᱱ ᱢᱚᱡᱽ ᱥᱚᱦᱟᱱ ᱨᱩᱯ, ᱤᱱᱟᱹ ᱥᱟᱶᱛᱮ ᱟᱨ ᱢᱤᱫᱴᱮᱱ ᱵᱚᱱ ᱧᱮᱞᱟ ᱡᱮ ᱟᱫᱷᱩᱱᱤᱠ ᱡᱟᱦᱟᱸ ᱱᱟᱦᱟᱜ ᱫᱩᱞᱟᱹᱲ ᱵᱷᱟᱵᱽᱱᱟ ᱨᱮᱭᱟᱜ ᱱᱚᱜᱼᱚᱭ ᱡᱮ ᱪᱷᱚᱞ ᱠᱚᱯᱚᱴ ᱫᱩᱞᱟᱹᱲ ᱨᱮ ᱱᱚᱜᱼᱚᱭ ᱡᱮ ᱢᱤᱫᱴᱮᱱ, ᱱᱚᱣᱟ ᱠᱚᱫᱚ ᱡᱟᱦᱟᱸ ᱫᱚ ᱵᱚᱨᱛᱚᱢᱟᱱ ᱡᱤᱵᱚᱱ ᱡᱚᱱᱛᱨᱚᱱᱟ ᱨᱮᱭᱟᱜ ᱡᱟᱦᱟᱸ ᱠᱚ ᱪᱤᱛᱟᱹᱨ ᱢᱟᱞᱟ, ᱚᱱᱟ ᱠᱚᱦᱚᱸ ᱟᱭᱟᱜ ᱫᱩᱞᱟᱹᱲ ᱨᱮ ᱴᱷᱟᱶ ᱮ ᱦᱟᱢᱮᱴ ᱟᱠᱟᱫᱼᱟ᱾ ᱟᱫᱚ ᱚᱱᱟ ᱥᱮᱫ ᱛᱮ ᱟᱭᱟᱜ ᱡᱟᱦᱟᱸ ᱫᱩᱞᱟᱹᱲ ᱵᱷᱟᱵᱽᱱᱟ, ᱚᱱᱟ ᱫᱚ ᱵᱟᱝᱞᱟ ᱥᱟᱶᱦᱮᱫ ᱨᱮᱱ ᱚᱱᱚᱬᱦᱤᱭᱟᱹ ᱵᱩᱫᱷᱚᱫᱮᱵ ᱵᱚᱥᱩᱣᱟᱜ ᱡᱟᱦᱟᱸ ᱫᱩᱞᱟᱹᱲ ᱵᱷᱟᱵᱽᱱᱟ, ᱚᱱᱟ ᱥᱟᱶᱛᱮ ᱢᱤᱫᱴᱮᱱ, ᱚᱱᱟ ᱥᱟᱶ ᱢᱤᱫᱴᱮᱱ ᱢᱤᱞ ᱛᱮᱫ ᱥᱮ ᱡᱩᱨᱤ ᱛᱮᱫ ᱧᱮᱞ ᱧᱟᱢᱚᱜᱼᱟ᱾ ᱡᱮ ᱢᱤᱫᱴᱮᱱ ᱢᱤᱫ ᱥᱮᱫ ᱫᱚ ᱦᱩᱭᱩᱜ ᱠᱟᱱᱟ ᱢᱤᱫᱴᱮᱱ, ᱚᱱᱟ ᱨᱮᱭᱟᱜ ᱢᱤᱫᱴᱮᱱ ᱢᱚᱡᱽ ᱥᱚᱦᱟᱱ ᱨᱩᱯ, ᱡᱟᱦᱟᱸ ᱫᱚ ᱥᱟᱨᱚᱫᱟ ᱯᱨᱚᱥᱟᱫᱽ ᱠᱤᱥᱠᱩ ᱥᱮ ᱟᱵᱚᱣᱟᱜ ᱡᱟᱦᱟᱸ ᱢᱟᱨᱮ ᱥᱮᱨᱮᱧ ᱨᱮᱭᱟᱜ ᱴᱨᱮᱱᱰ ᱛᱟᱞᱟᱛᱮ ᱡᱟᱦᱟᱸ ᱫᱩᱞᱟᱹᱲ ᱵᱷᱟᱵᱽᱱᱟ ᱦᱮᱡ ᱟᱠᱟᱱᱟ, ᱟᱨ ᱤᱱᱟᱹ ᱥᱟᱶᱛᱮ ᱟᱨ ᱢᱤᱫᱴᱮᱱ ᱫᱚ ᱦᱩᱭᱩᱜ ᱠᱟᱱᱟ ᱟᱫᱷᱩᱱᱤᱠ ᱡᱟᱦᱟᱸ ᱢᱤᱫᱴᱮᱱ ᱫᱩᱞᱟᱹᱲ ᱪᱮᱛᱟᱣᱱᱟ᱾ ᱡᱮᱢᱚᱱ ᱟᱫᱷᱩᱱᱤᱠ ᱫᱩᱞᱟᱹᱲ ᱨᱮ ᱢᱮᱱᱟᱜᱼᱟ ᱡᱮᱢᱚᱱ ᱪᱷᱚᱞ ᱠᱚᱯᱚᱴ, ᱚᱱᱟ ᱠᱟᱛᱷᱟ ᱦᱚᱸ ᱚᱱᱚᱬᱦᱤᱭᱟᱹ ᱟᱭᱟᱜ ᱚᱞ ᱨᱮᱭ ᱩᱫᱩᱜ ᱥᱚᱫᱚᱨ ᱠᱟᱫᱟᱭ᱾ ᱫᱩᱞᱟᱹᱲ ᱫᱩᱯᱩᱞᱟᱹᱲ ᱨᱮᱦᱚᱸ ᱢᱮᱱᱟᱜᱼᱟ ᱪᱷᱚᱞ ᱠᱚᱯᱚᱴ ᱫᱚ, ᱮᱱᱦᱚᱸ ᱦᱚᱲ ᱠᱚ ᱞᱚᱢᱚᱜ ᱥᱚᱨᱚᱜᱼᱟ ᱫᱩᱞᱟᱹᱲ ᱞᱟᱹᱜᱤᱫ ᱫᱚ᱾ ᱛᱚ ᱱᱚᱜᱼᱚᱭ ᱱᱚᱝᱠᱟ ᱚᱱᱚᱬᱦᱤᱭᱟᱹᱣᱟᱜ ᱡᱟᱦᱟᱸ ᱪᱮᱛᱟᱣᱱᱟ ᱢᱮᱱᱟᱜᱼᱟ, ᱚᱸᱰᱮ ᱫᱚ ᱟᱵᱚ ᱵᱚᱱ ᱧᱮᱞᱟ ᱡᱮ ᱚᱱᱚᱬᱦᱤᱭᱟᱹ ᱵᱟᱨᱭᱟ ᱨᱟᱸᱫᱟ ᱨᱮᱭᱟᱜ ᱢᱤᱫᱴᱮᱱ ᱢᱮᱞ ᱵᱚᱱᱫᱷᱚᱱ ᱮ ᱜᱷᱚᱴᱟᱣ ᱠᱟᱫᱟ᱾ ᱟᱭᱟᱜ ᱡᱟᱦᱟᱸ ᱢᱩᱪᱟᱹᱫ ᱚᱱᱚᱬᱦᱮ ᱯᱩᱛᱷᱤ, ᱚᱱᱟ ᱟᱨᱟᱜ ᱜᱩᱞᱟᱹᱪᱤ, ᱚᱸᱰᱮ ᱦᱚᱸ ᱚᱱᱚᱬᱦᱤᱭᱟᱹ ᱢᱤᱫᱴᱮᱱ ᱫᱩᱞᱟᱹᱲ ᱨᱮᱭᱟᱜ ᱡᱤᱛᱠᱟᱹᱨ ᱪᱤᱨ ᱮ ᱦᱤᱯᱤᱲ ᱠᱟᱫᱟ᱾ ᱛᱚ ᱚᱸᱰᱮ ᱫᱚ ᱟᱵᱚ ᱵᱚᱱ ᱧᱮᱞᱟ ᱡᱮ ᱵᱟᱨ ᱨᱚᱠᱚᱢ ᱫᱩᱞᱟᱹᱲ ᱵᱷᱟᱵᱽᱱᱟ ᱨᱮᱭᱟᱜ ᱢᱤᱥᱨᱤᱛ ᱨᱩᱯ ᱢᱮᱱᱟᱜᱼᱟ᱾ ᱢᱤᱫᱴᱮᱱ ᱫᱚ ᱦᱩᱭᱩᱜ ᱠᱟᱱᱟ ᱡᱟᱦᱟᱸ ᱫᱚ ᱢᱤᱫᱴᱮᱱ ᱢᱚᱡᱽ ᱥᱚᱦᱟᱱ ᱨᱩᱯᱮ ᱵᱟᱦᱟᱨ ᱨᱮᱭᱟᱜ ᱢᱤᱫᱴᱮᱱ ᱪᱤᱛᱟᱹᱨ ᱢᱟᱞᱟ, ᱤᱱᱠᱟᱹ ᱜᱮ ᱢᱮᱱᱟᱜᱼᱟ ᱱᱚᱜᱼᱚᱭ ᱡᱟᱦᱟᱸ ᱦᱩᱭᱩᱜ ᱠᱟᱱᱟ ᱱᱟᱦᱟᱜ ᱫᱩᱞᱟᱹᱲ ᱵᱷᱟᱵᱽᱱᱟ ᱨᱮᱭᱟᱜ ᱪᱤᱛᱟᱹᱨ᱾ ᱟᱫᱚ ᱡᱷᱚᱛᱚ ᱠᱚᱛᱮ ᱟᱵᱚ ᱡᱩᱫᱤ ᱩᱱᱤᱭᱟᱜ ᱚᱱᱟ ᱵᱷᱟᱵᱽᱱᱟ ᱵᱚᱱ ᱛᱚᱡᱽᱵᱤᱡᱟ, ᱮᱱᱠᱷᱟᱱ ᱵᱚᱱ ᱧᱮᱞᱟ ᱡᱮ ᱚᱱᱚᱬᱦᱤᱭᱟᱹᱣᱟᱜ ᱢᱤᱫᱴᱮᱱ ᱫᱩᱞᱟᱹᱲ ᱵᱟᱠᱷᱨᱟ ᱛᱮ ᱟᱭᱟᱜ ᱡᱟᱦᱟᱸ ᱚᱱᱩᱵᱷᱩᱛᱤ, ᱚᱱᱟ ᱫᱚ ᱢᱤᱫᱴᱮᱱ ᱟᱫᱷᱩᱱᱤᱠ ᱢᱚᱱᱚᱱ ᱟᱛᱮᱫ, ᱟᱫᱷᱩᱱᱤᱠ ᱪᱤᱱᱛᱟᱹ ᱟᱛᱮᱫ ᱥᱚᱫᱚᱨ ᱟᱠᱟᱱ ᱞᱮᱠᱟᱜᱮ ᱢᱚᱱᱮ ᱦᱩᱭᱩᱜᱼᱟ᱾ ᱟᱭᱟᱜ ᱚᱞ ᱚᱱᱚᱬᱦᱮ ᱠᱚᱨᱮ ᱫᱩᱞᱟᱹᱲ ᱟᱹᱱᱟᱹᱭᱠᱟᱹᱣ ᱨᱮᱭᱟᱜ ᱠᱟᱛᱷᱟ ᱟᱹᱰᱤ ᱢᱟᱨᱟᱝ ᱢᱟᱹᱦᱤᱨ ᱨᱩᱯ ᱛᱮ ᱥᱚᱫᱚᱨ ᱟᱠᱟᱱᱟ᱾ ᱩᱱᱤᱭᱟᱜ ᱚᱞ ᱚᱱᱚᱬᱦᱮ ᱨᱮ ᱫᱩᱞᱟᱹᱲ ᱨᱮᱭᱟᱜ ᱡᱟᱦᱟᱸ ᱫᱮᱦᱮ ᱢᱟᱹᱛᱤ ᱚᱠᱟ ᱞᱮᱠᱟ ᱟᱭᱟᱜ ᱚᱱᱛᱚᱨ ᱨᱮ ᱡᱩᱞ ᱟᱠᱟᱱᱟ, ᱚᱱᱟ ᱨᱮᱭᱟᱜ ᱠᱟᱛᱷᱟ ᱟᱡ ᱮ ᱥᱚᱫᱚᱨ ᱠᱟᱫᱟᱭ, ᱚᱱᱟ ᱫᱚ ᱱᱚᱜᱼᱚ ᱱᱚᱝᱠᱟ᱾ ᱫᱩᱞᱟᱹᱲ ᱫᱤᱦᱮᱢ ᱡᱳᱞ ᱠᱮᱫ ᱦᱤᱞᱳᱜ ᱠᱷᱚᱱ ᱜᱮ ᱚᱱᱛᱚᱨ ᱚᱲᱟᱜ ᱛᱤᱧ ᱢᱟᱨᱥᱟᱞ ᱮᱱᱟ᱾ ᱨᱟᱹᱯᱩᱫ ᱨᱟᱹᱯᱩᱫ ᱱᱚᱣᱟ ᱠᱩᱢᱵᱟᱹ ᱚᱲᱟᱜ ᱟᱢᱮᱢ ᱦᱮᱡ ᱮᱱ ᱠᱷᱟᱱ ᱫᱚ ᱥᱚᱦᱟᱱ ᱮᱱᱟ᱾ ᱟᱢ ᱫᱚ ᱢᱚᱱᱮᱨ ᱢᱚᱛᱚᱱ ᱜᱟᱛᱮ ᱠᱟᱱᱟᱢ, ᱢᱮᱫ ᱟᱨ ᱢᱚᱱᱮ ᱨᱮᱫᱚ ᱟᱢ ᱜᱮ ᱢᱮᱱᱟᱢ᱾ ᱟᱢ ᱫᱚ ᱤᱧᱤᱡ ᱠᱟᱱᱟᱢ, ᱤᱧ ᱫᱚ ᱟᱢᱤᱡ, ᱱᱤᱛ ᱫᱚ ᱢᱚᱱᱮ ᱡᱤᱣᱤ ᱢᱤᱫ ᱮᱱ ᱛᱟᱞᱟᱝ᱾ ᱢᱟᱥᱮ ᱵᱷᱟᱞᱟ, ᱫᱩᱞᱟᱹᱲ ᱟᱹᱱᱟᱹᱭᱠᱟᱹᱣ ᱨᱮᱭᱟᱜ ᱛᱤᱱᱟᱹᱜ ᱢᱚᱡᱽ ᱠᱟᱛᱷᱟ ᱚᱱᱚᱬᱦᱤᱭᱟᱹᱭ ᱥᱚᱫᱚᱨ ᱟᱠᱟᱫᱟ᱾ ᱡᱩᱨᱤ ᱡᱚᱛᱟ ᱢᱚᱱᱮ ᱨᱮᱭᱟᱜ ᱡᱟᱦᱟᱸ ᱥᱤᱯᱤᱵᱤᱞ ᱥᱟᱹᱜᱟᱹᱭ ᱨᱮᱭᱟᱜ ᱟᱹᱱᱟᱹᱭᱠᱟᱹᱣ ᱚᱱᱚᱬᱦᱤᱭᱟᱹ ᱛᱤᱱᱟᱹᱜ ᱢᱚᱡᱽ ᱟᱭᱟᱜ ᱱᱚᱣᱟ ᱚᱱᱚᱬᱦᱮ ᱛᱟᱞᱟᱛᱮᱭ ᱥᱟᱢᱟᱝ ᱥᱚᱫᱚᱨ ᱟᱠᱟᱣᱟᱫ ᱵᱚᱱᱟ᱾ ᱠᱟᱛᱷᱟᱭ ᱵᱟᱰᱟᱭᱟᱵᱚᱱ, ᱫᱩᱞᱟᱹᱲ ᱨᱮ ᱡᱮᱢᱚᱱ ᱢᱮᱱᱟᱜᱼᱟ ᱨᱟᱹᱥᱠᱟᱹ ᱨᱮᱭᱟᱜ ᱠᱟᱛᱷᱟ, ᱚᱱᱮ ᱚᱱᱠᱟ ᱜᱮ ᱢᱮᱱᱟᱜᱼᱟ ᱫᱩᱞᱟᱹᱲ ᱞᱟᱛᱟᱨ ᱨᱮ ᱛᱚᱯᱟ ᱵᱤᱪᱷᱳᱠ ᱵᱟᱯᱟᱜ ᱨᱮᱭᱟᱜ ᱟᱝᱜᱽᱨᱟ ᱥᱮᱸᱜᱮᱞ᱾ ᱵᱤᱪᱷᱳᱠ ᱵᱟᱯᱟᱜ ᱨᱮᱭᱟᱜ ᱫᱩᱠᱷᱟᱹᱞ ᱵᱟᱱᱟᱢ ᱨᱟᱦᱟ ᱟᱭᱟᱜ ᱟᱫᱚᱢ ᱟᱫᱚᱢ ᱚᱱᱚᱬᱦᱮ ᱨᱮ ᱨᱟᱣᱟᱣ ᱨᱟᱠᱟᱵ ᱟᱠᱟᱱᱟ, ᱡᱟᱦᱟᱸ ᱫᱚ ᱢᱚᱱᱮ ᱡᱤᱣᱤ ᱡᱟᱜ ᱡᱚᱴᱮᱫ ᱤᱫᱤᱭᱟ᱾ ᱚᱱᱠᱟ ᱜᱮ ᱢᱤᱫᱴᱮᱱ ᱚᱱᱚᱬᱦᱮ ᱛᱟᱭ ᱢᱮᱫ ᱫᱟᱜ᱾ ᱚᱱᱚᱬᱦᱤᱭᱟᱹᱭ ᱚᱞ ᱫᱟ ᱢᱮᱫ ᱫᱟᱜ ᱚᱱᱚᱬᱦᱮ ᱨᱮ, ᱟᱢᱤᱧ ᱫᱤᱥᱟᱹᱢᱮ ᱨᱮ ᱢᱮᱫ ᱫᱟᱜ ᱡᱚᱨᱚᱜ, ᱢᱮᱫ ᱫᱟᱜ ᱡᱚᱨᱚᱜ ᱛᱤᱧᱟᱹ ᱴᱚᱲᱚᱜ ᱴᱚᱲᱚᱜ᱾ ᱛᱷᱤᱨ ᱜᱮ ᱧᱮᱞᱚᱜ ᱨᱮᱦᱚᱸ ᱢᱮᱫ ᱫᱟᱜ ᱢᱚᱛᱤ, ᱛᱷᱤᱨ ᱫᱚ ᱵᱟᱹᱱᱩᱜ ᱛᱤᱧᱟᱹ ᱡᱤᱣᱤ ᱡᱟᱹᱛᱤ᱾ ᱱᱚᱣᱟ ᱢᱮᱫ ᱫᱟᱜ ᱤᱧᱟᱹᱜ ᱫᱩᱞᱟᱹᱲ ᱢᱮᱫ ᱫᱟᱜ, ᱱᱚᱣᱟ ᱛᱮᱜᱮ ᱱᱚᱰᱮ ᱥᱚᱨᱚᱜ ᱵᱮᱱᱟᱜ᱾ ᱡᱚᱨᱚ ᱦᱚᱪᱚ ᱛᱚᱵᱮ ᱫᱩᱞᱟᱹᱲ ᱢᱮᱫ ᱫᱟᱜ, ᱯᱚᱨᱢᱩ ᱦᱚᱪᱚ ᱫᱷᱩᱲᱤ ᱫᱷᱟᱹᱨᱛᱤ ᱨᱮᱱᱟᱜ᱾ ᱵᱤᱪᱷᱳᱠ ᱢᱚᱱᱮᱨᱮ ᱥᱤᱨᱡᱚᱱ ᱦᱚᱸ ᱟᱹᱰᱤ ᱜᱟᱹᱦᱤᱨ ᱚᱨᱥᱚᱝ ᱮ ᱜᱤᱰᱤᱭᱟ᱾ ᱥᱤᱨᱡᱚᱱ ᱨᱮᱭᱟᱜ ᱦᱤᱸᱥᱤᱫ ᱦᱚᱭ, ᱫᱟᱨᱮ ᱱᱟᱹᱲᱤ, ᱡᱤᱵᱽ ᱡᱤᱭᱟᱹᱞᱤ, ᱱᱩᱠᱩ ᱧᱮᱞ ᱠᱟᱛᱮ ᱵᱤᱪᱷᱳᱠ ᱟᱠᱟᱱ ᱢᱚᱱᱮᱨᱮ ᱟᱨᱦᱚᱸ ᱵᱤᱪᱷᱳᱠ ᱨᱮᱭᱟᱜ ᱥᱮᱸᱜᱮᱞ ᱫᱷᱟᱹᱣ ᱫᱷᱟᱹᱣ ᱠᱟᱛᱮ ᱡᱳᱞ ᱨᱟᱠᱟᱵᱚᱜᱼᱟ᱾ ᱚᱱᱮ ᱚᱱᱠᱟᱱᱟᱜ ᱜᱮ ᱢᱤᱫᱴᱮᱱ ᱚᱱᱚᱬᱦᱮ ᱟᱡ ᱮ ᱚᱞ ᱠᱟᱫᱟᱭ, ᱚᱱᱟ ᱫᱚ ᱦᱩᱭᱩᱜ ᱠᱟᱱᱟ ᱟᱢᱟᱜ ᱩᱭᱦᱟᱹᱨ ᱦᱤᱡᱩᱜᱼᱟ᱾ ᱱᱚᱣᱟ ᱚᱱᱚᱬᱦᱮ ᱨᱮ ᱚᱱᱚᱬᱦᱤᱭᱟᱹᱭ ᱞᱟᱹᱭ ᱮᱫᱟ, ᱡᱟᱦᱟᱸ ᱡᱟᱦᱟᱸ ᱡᱚᱠᱷᱟᱱ ᱜᱮ ᱧᱮᱞᱚᱜ ᱟᱭ ᱧᱤᱫᱟᱹ ᱥᱮᱨᱢᱟ ᱨᱮ ᱮᱱᱮᱡᱟ ᱠᱟᱹᱴᱤᱡ ᱠᱟᱹᱴᱤᱡ ᱫᱟᱜ ᱰᱷᱮᱣ ᱠᱚ ᱦᱤᱸᱥᱤᱫ ᱦᱚᱭ ᱛᱮ ᱢᱟᱹᱡᱷᱤ ᱠᱚᱣᱟᱜ ᱵᱟᱸᱫᱮ ᱞᱟᱨᱮ, ᱚᱱᱟ ᱚᱱᱟ ᱡᱚᱠᱷᱟᱱ ᱜᱮ ᱦᱤᱡᱩᱜᱼᱟ ᱟᱢᱟᱜ ᱩᱭᱦᱟᱹᱨ ᱫᱚ ᱤᱧ ᱫᱤᱥᱟᱹ ᱨᱮ᱾ ᱡᱟᱦᱟᱸ ᱡᱟᱦᱟᱸ ᱡᱚᱠᱷᱟᱱ ᱜᱮ ᱯᱷᱟᱹᱜᱩᱱ ᱠᱚᱭᱮᱞ ᱠᱩᱦᱩᱣᱟᱭ ᱠᱩᱦᱩ ᱠᱩᱦᱩ ᱱᱩᱞᱮ ᱢᱟ ᱰᱟᱹᱨ ᱨᱮ, ᱟᱹᱲᱛᱤᱭᱟᱭ ᱦᱮᱲᱮᱢ ᱦᱮᱲᱮᱢ ᱠᱩᱦᱩ ᱨᱟᱥᱟ᱾ ᱞᱚᱞᱚ ᱥᱤᱛᱩᱝ ᱫᱤᱱ ᱨᱮ ᱢᱚᱦᱠᱟᱣᱜᱼᱟ ᱯᱷᱟᱹᱜᱩᱱ ᱨᱮᱭᱟᱜ ᱵᱟᱦᱟ ᱥᱚᱦᱚ ᱦᱤᱥᱤᱫ ᱦᱤᱥᱤᱫ ᱦᱚᱭ ᱨᱮ᱾ ᱚᱱᱟ ᱡᱚᱠᱷᱟᱱ ᱜᱮ ᱦᱤᱡᱩᱜᱼᱟ ᱟᱢᱟᱜ ᱩᱭᱦᱟᱹᱨ ᱤᱧ ᱫᱤᱥᱟᱹ ᱨᱮ᱾ ᱛᱚᱵᱮ ᱚᱱᱚᱬᱦᱤᱭᱟᱹ ᱴᱷᱟᱹᱠᱩᱨ ᱯᱨᱚᱥᱟᱫᱟᱜ ᱫᱩᱞᱟᱹᱲ ᱪᱮᱛᱟᱣᱱᱟ ᱫᱚ ᱚᱠᱛᱚ ᱥᱟᱶ ᱵᱚᱫᱚᱞ ᱤᱫᱤ ᱟᱠᱟᱱᱟ᱾ ᱠᱟᱛᱷᱟᱭ ᱱᱚᱣᱟ ᱥᱚᱢᱟᱡᱽ ᱨᱮᱭᱟᱜ ᱵᱟᱹᱲᱤᱡ ᱦᱚᱭ ᱦᱤᱸᱥᱤᱫ ᱛᱮ ᱫᱩᱞᱟᱹᱲ ᱨᱮᱭᱟᱜ ᱛᱮᱛᱮᱫ ᱵᱚᱫᱚᱞ ᱟᱠᱟᱱᱟ ᱟᱨ ᱫᱩᱞᱟᱹᱲ ᱨᱮᱭᱟᱜ ᱢᱚᱡᱽ ᱥᱚᱦᱟᱱ ᱨᱩᱯ ᱦᱚᱸ ᱫᱷᱟᱱ ᱫᱷᱟᱥᱩᱲ ᱟᱠᱟᱱᱟ᱾ ᱚᱱᱟᱛᱮ ᱚᱱᱚᱬᱦᱤᱭᱟᱹᱭ ᱧᱮᱞ ᱛᱤᱭᱳᱜ ᱟᱠᱟᱫᱟ ᱱᱟᱦᱟᱜ ᱫᱩᱞᱟᱹᱲ ᱨᱮ ᱪᱷᱚᱞ ᱠᱚᱯᱚᱴ ᱨᱮᱭᱟᱜ ᱠᱟᱛᱷᱟ᱾ ᱚᱱᱟᱛᱮᱭ ᱢᱮᱱ ᱟᱠᱟᱫᱟ, ᱦᱚᱲ ᱡᱟᱱᱟᱢ ᱫᱚ ᱫᱩᱞᱟᱹᱲ ᱞᱟᱹᱜᱤᱫ ᱚᱱᱚᱬᱦᱮ ᱨᱮ, ᱫᱩᱞᱟᱹᱲ ᱫᱩᱯᱩᱞᱟᱹᱲ ᱨᱮᱦᱚᱸ ᱢᱮᱱᱟᱜᱼᱟ ᱪᱷᱚᱞ ᱠᱚᱯᱟᱴ ᱫᱚ, ᱮᱱᱦᱚᱸ ᱦᱚᱲ ᱠᱚ ᱞᱚᱢᱚᱜ ᱥᱚᱨᱚᱜᱼᱟ ᱫᱩᱞᱟᱹᱲ ᱞᱟᱹᱜᱤᱫ ᱫᱚ᱾ ᱱᱚᱜᱼᱚᱭ ᱱᱚᱝᱠᱟ ᱫᱩᱞᱟᱹᱲ ᱪᱤᱛᱟᱹᱨ ᱧᱮᱞ ᱠᱟᱛᱮ ᱴᱷᱟᱹᱠᱩᱨ ᱯᱨᱚᱥᱟᱫᱽ ᱫᱚ ᱮᱠᱮᱱ ᱨᱳᱢᱟᱱᱴᱤᱠ ᱵᱷᱟᱵᱽᱱᱟ ᱠᱷᱚᱱᱮ ᱥᱟᱦᱟᱣ ᱟᱠᱟᱱᱟᱭ, ᱚᱱᱟ ᱜᱮ ᱵᱟᱝ, ᱩᱱᱤ ᱫᱚ ᱡᱤᱣᱤ ᱠᱷᱚᱱ ᱫᱩᱞᱟᱹᱲ ᱨᱮᱭᱟᱜ ᱨᱚᱢᱚᱡᱽ ᱵᱷᱟᱵᱽᱱᱟ ᱛᱮᱫ ᱮ ᱠᱚᱴᱟ ᱜᱤᱰᱤ ᱟᱠᱟᱫᱟ᱾ ᱚᱱᱟᱛᱮ ᱟᱭᱟᱜ ᱚᱞ ᱨᱮ ᱟᱵᱚ ᱵᱚᱱ ᱧᱮᱞ ᱟᱠᱟᱫᱟ ᱛᱟᱭᱚᱢ ᱫᱟᱨᱟᱢ ᱱᱟᱦᱟᱜ ᱚᱱᱚᱬᱦᱮ ᱨᱮ ᱡᱮᱞᱮᱠᱟ ᱠᱩᱲᱤ ᱦᱚᱯᱚᱱ ᱠᱚᱣᱟᱜ ᱡᱟᱦᱟᱸ ᱫᱳᱭᱦᱤᱠ ᱨᱩᱯ ᱡᱟᱦᱟᱸ ᱥᱚᱫᱚᱨ ᱟᱠᱟᱱᱟ, ᱚᱱᱟ ᱫᱚ ᱟᱭᱟᱜ ᱚᱞ ᱨᱮᱦᱚᱸ ᱟᱹᱰᱤ ᱜᱟᱨᱛᱮ ᱥᱚᱫᱚᱨ ᱟᱠᱟᱱᱟ᱾ ᱱᱚᱰᱮ ᱫᱚ ᱢᱮᱫ, ᱢᱩᱠᱷᱟᱹᱱ, ᱩᱵ ᱨᱮᱭᱟᱜ ᱵᱟᱦᱟ ᱮᱢᱟᱱ ᱠᱚ ᱦᱚᱸ ᱟᱵᱚ ᱵᱚᱱ ᱧᱮᱞ ᱟᱠᱟᱫᱟ ᱟᱭᱟᱜ ᱚᱞ ᱨᱮ ᱦᱮᱡ ᱟᱠᱟᱱᱟ᱾ ᱡᱮᱞᱮᱠᱟ ᱟᱭᱟᱜ ᱚᱞ ᱢᱤᱫᱴᱮᱱ ᱚᱱᱚᱬᱦᱮ ᱨᱮ ᱚᱱᱟ ᱪᱤᱛᱟᱹᱨ ᱦᱮᱡ ᱟᱠᱟᱱᱟ, ᱚᱱᱟ ᱫᱚ ᱱᱚᱜᱼᱚ ᱱᱚᱝᱠᱟ: ᱠᱩᱱᱟᱹᱢᱤ ᱪᱟᱸᱫᱚ ᱞᱮᱠᱟ ᱟᱢᱟᱜ ᱨᱩᱯ ᱫᱚ, ᱢᱟᱨᱥᱟᱞ ᱠᱟᱛᱮᱭ ᱫᱚᱦᱚᱭ ᱢᱚᱱᱮ ᱛᱤᱧ ᱫᱚ᱾ ᱯᱚᱴᱚᱢ ᱠᱤᱭᱟᱹ ᱵᱟᱦᱟ ᱫᱩᱞᱟᱹᱲ ᱛᱟᱢ ᱫᱚ, ᱢᱚᱦᱠᱟᱣ ᱠᱟᱛᱮᱭ ᱫᱚᱦᱚᱭ ᱚᱱᱛᱚᱨ ᱢᱚᱱ ᱫᱚ᱾ ᱧᱮᱞᱮ ᱦᱮᱸᱫᱮ ᱟᱢᱟᱜ ᱵᱚᱦᱚᱜ ᱩᱵ ᱫᱚ, ᱦᱮᱸᱫᱮ ᱨᱤᱢᱤᱞ ᱞᱮᱠᱟᱭ ᱞᱟᱞᱪᱟᱣᱤᱧ ᱫᱚ᱾ ᱡᱩᱨᱤ ᱢᱮᱫ ᱠᱤᱱ ᱥᱤᱱᱟᱹᱢ ᱵᱷᱩᱨᱠᱟᱹ ᱤᱯᱤᱞ, ᱢᱩᱞᱩᱜ ᱞᱟᱸᱫᱟ ᱠᱷᱟᱱ ᱫᱚ ᱢᱩᱞᱩᱜ ᱪᱟᱸᱫᱚ᱾ ᱦᱟᱹᱥᱤᱞ ᱪᱮᱬᱮ ᱞᱮᱠᱟ ᱟᱢᱟᱜ ᱛᱟᱲᱟᱢ, ᱤᱧᱟᱹᱜ ᱢᱚᱱᱮ ᱡᱤᱣᱤ ᱪᱮᱨᱮᱡ ᱫᱟᱨᱟᱢ᱾ ᱜᱚᱡᱚᱢᱚᱛᱤ ᱟᱢᱟᱜ ᱦᱟᱹᱛᱤ ᱪᱟᱹᱞᱛᱮ, ᱨᱟᱪᱟ ᱜᱮᱛᱤᱧ ᱫᱩᱞᱠᱟᱹ ᱫᱤᱞ ᱫᱟᱞ ᱠᱟᱛᱮ᱾ ᱱᱚᱜᱼᱚᱭ ᱱᱚᱝᱠᱟ ᱫᱩᱞᱟᱹᱲᱤᱭᱟᱹᱣᱟᱜ ᱢᱩᱠᱷᱟᱹᱱ ᱨᱮᱭᱟᱜ ᱢᱮᱫ, ᱞᱩᱴᱤ, ᱢᱩ, ᱩᱵ ᱟᱨ ᱨᱚᱲ ᱛᱟᱲᱟᱢ ᱨᱮᱭᱟᱜ ᱵᱚᱨᱱᱚᱱ ᱛᱟᱞᱟᱛᱮ ᱦᱚᱲᱢᱚ ᱨᱩᱯᱮ ᱥᱚᱫᱚᱨ ᱟᱠᱟᱫᱟ᱾ ᱛᱚᱵᱮ ᱱᱟᱦᱟᱜ ᱫᱩᱞᱟᱹᱲ ᱨᱮᱭᱟᱜ ᱫᱷᱟᱱ ᱫᱷᱟᱥᱩᱲ ᱨᱩᱯ ᱥᱚᱫᱚᱨ ᱥᱟᱶ ᱥᱟᱶᱛᱮ ᱥᱟᱨᱟ ᱜᱷᱟᱹᱲᱤ ᱜᱮ ᱩᱱᱤ ᱫᱚ ᱥᱟᱹᱨᱤ ᱥᱚᱱᱚᱛ ᱫᱩᱞᱟᱹᱲᱮ ᱯᱤᱪᱷᱟᱹᱣ ᱟᱠᱟᱫᱟ᱾ ᱚᱱᱟᱛᱮ ᱚᱛ ᱥᱮᱨᱢᱟ ᱯᱟᱛᱟᱞ ᱦᱟᱹᱵᱤᱡ ᱫᱩᱞᱟᱹᱲ ᱨᱮᱭᱟᱜ ᱡᱟᱦᱟᱸ ᱨᱩᱯ ᱯᱟᱥᱱᱟᱣ ᱢᱮᱱᱟᱜ, ᱚᱱᱟᱜᱮ ᱩᱱᱤ ᱫᱚᱭ ᱵᱤᱪᱷᱟᱹᱣ ᱟᱠᱟᱫᱟ ᱟᱭᱟᱜ ᱟᱫᱚᱢ ᱟᱫᱚᱢ ᱚᱱᱚᱬᱦᱮ ᱨᱮ᱾ ᱚᱱᱟ ᱠᱷᱟᱹᱛᱤᱨ ᱫᱩᱞᱟᱹᱲ ᱨᱮᱭᱟᱜ ᱡᱟᱦᱟᱸ ᱢᱚᱡᱽ ᱢᱟᱹᱦᱤ ᱨᱩᱯ, ᱚᱱᱟ ᱨᱮᱭᱟᱜ ᱱᱟᱢᱩᱱᱟ ᱦᱚᱸ ᱟᱵᱚ ᱵᱚᱱ ᱧᱮᱞ ᱧᱟᱢᱟ᱾ ᱡᱮᱞᱮᱠᱟ ᱟᱭᱟᱜ ᱜᱮ ᱚᱞ ᱟᱨᱟᱜ ᱜᱩᱞᱟᱹᱪᱤ ᱧᱩᱛᱩᱢᱟᱱ ᱚᱱᱚᱬᱦᱮ ᱨᱮ ᱚᱱᱚᱬᱦᱤᱭᱟᱹ ᱪᱤᱱᱦᱟᱹ ᱨᱮᱭᱟᱜ ᱟᱥᱨᱟᱭ ᱛᱟᱞᱟᱛᱮ ᱫᱩᱞᱟᱹᱲ ᱨᱮᱭᱟᱜ ᱡᱤᱛᱠᱟᱹᱨ ᱪᱤᱨᱮ ᱦᱤᱯᱤᱲ ᱟᱠᱟᱫᱟ᱾ ᱚᱱᱚᱬᱦᱤᱭᱟᱹ ᱞᱟᱹᱭᱫᱟᱭ, ᱜᱚᱡ ᱵᱟᱨᱟᱠ ᱰᱟᱹᱨ ᱨᱮ ᱟᱨᱟᱜ ᱜᱮ ᱜᱩᱞᱟᱹᱪᱤ ᱫᱚ ᱵᱟᱦᱟ ᱟᱠᱟᱱᱟ᱾ ᱫᱩᱥᱮ ᱡᱩᱨᱤ ᱫᱟᱨᱮ ᱫᱚ ᱫᱮᱡᱚᱜ ᱢᱮ, ᱜᱩᱞᱟᱹᱪ ᱵᱟᱦᱟ ᱫᱚ ᱛᱤᱭᱳᱜ ᱟᱹᱧ ᱢᱮ᱾ ᱜᱚᱡ ᱵᱟᱨᱟᱠ ᱰᱟᱹᱨ ᱨᱮ ᱟᱨᱟᱜ ᱜᱮ ᱜᱩᱞᱟᱹᱪᱤ ᱫᱚ ᱵᱟᱦᱟ ᱟᱠᱟᱱ᱾ ᱫᱩᱥᱮ ᱡᱩᱨᱤ ᱫᱟᱨᱮ ᱫᱚ ᱫᱮᱡᱚᱜ ᱢᱮ, ᱜᱩᱞᱟᱹᱪᱤ ᱵᱟᱦᱟ ᱫᱚ ᱛᱤᱭᱳᱜ ᱟᱹᱧ ᱢᱮ᱾ ᱟᱢ ᱛᱤᱭᱳᱜ ᱵᱟᱦᱟ ᱫᱚ ᱨᱚᱜ ᱨᱤᱧ ᱨᱮᱵᱮᱫᱟ, ᱥᱩᱛ ᱨᱤᱧ ᱵᱟᱦᱟ ᱢᱚᱥᱚᱫᱟ᱾ ᱱᱚᱜᱼᱚᱭ ᱱᱚᱝᱠᱟ ᱫᱩᱞᱟᱹᱲ ᱵᱷᱟᱵᱽᱱᱟ ᱨᱮᱭᱟᱜ ᱢᱤᱫᱴᱮᱱ ᱟᱹᱰᱤ ᱢᱚᱡᱽ ᱥᱤᱯᱤᱵᱤᱞ ᱨᱩᱯ ᱟᱵᱚ ᱟᱭᱟᱜ ᱚᱱᱚᱬᱦᱮ ᱛᱟᱞᱟᱨᱮ ᱵᱚᱱ ᱧᱮᱞ ᱧᱟᱢ ᱮᱫᱟ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱡᱤᱭᱚᱱ ᱟᱨ ᱥᱟᱶᱦᱮᱫ ᱵᱟᱵᱚᱫ ᱛᱮ ᱟᱭᱢᱟ ᱜᱟᱱ ᱠᱟᱛᱷᱟ ᱵᱚᱱ ᱟᱸᱡᱚᱢ ᱠᱮᱫᱟ᱾ ᱱᱤᱛᱚᱜ ᱫᱚ ᱢᱟᱱᱚᱛᱟᱱ ᱯᱷᱚᱴᱤᱠ ᱢᱩᱨᱢᱩ ᱴᱷᱮᱱ ᱠᱷᱚᱱᱟᱜ ᱵᱚᱱ ᱟᱸᱡᱚᱢᱟ ᱡᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱨᱮ ᱪᱷᱟᱸᱫᱟ, ᱟᱵᱷᱨᱟᱱ ᱟᱨ ᱨᱟᱥᱟ ᱚᱠᱟ ᱞᱮᱠᱟᱭ ᱵᱮᱣᱦᱟᱨ ᱟᱠᱟᱫᱟ, ᱚᱱᱟ ᱵᱟᱵᱚᱛ ᱠᱷᱟᱴᱚ ᱢᱟᱪᱷᱟ ᱜᱟᱞᱢᱟᱨᱟᱣ᱾ ᱟᱹᱰᱤ ᱟᱹᱰᱤ ᱥᱟᱨᱦᱟᱣ ᱥᱨᱤᱯᱚᱛᱤ ᱜᱚᱢᱠᱮ᱾ ᱱᱚᱣᱟ ᱞᱟᱦᱟ ᱨᱮᱜᱮ ᱴᱷᱟᱹᱠᱩᱨ ᱢᱩᱨᱢᱩᱣᱟᱜ ᱚᱱᱚᱬᱦᱮ ᱨᱮᱱᱟᱜ ᱵᱷᱟᱵᱽ ᱨᱟᱥᱟ, ᱵᱷᱟᱵᱽ ᱥᱮ ᱵᱤᱥᱚᱭ ᱵᱚᱥᱛᱩ ᱥᱮ ᱥᱟᱛᱟᱢ ᱠᱚ ᱤᱫᱤ ᱠᱟᱛᱮ ᱥᱮ ᱩᱱᱤᱭᱟᱜ ᱡᱤᱭᱚᱱ ᱠᱟᱹᱢᱤ ᱦᱚᱨᱟ ᱤᱫᱤ ᱠᱟᱛᱮ ᱵᱚᱱ ᱜᱟᱞᱢᱟᱨᱟᱣ ᱵᱚᱱ ᱟᱸᱡᱚᱢ ᱠᱮᱜᱼᱟ᱾ ᱟᱨ ᱱᱤᱛᱚᱜ ᱫᱚ ᱩᱱᱤᱭᱟᱜ ᱚᱱᱚᱬᱦᱮ ᱠᱚᱨᱮ ᱚᱠᱟ ᱞᱮᱠᱟᱱ ᱨᱟᱥᱟ ᱥᱮ ᱪᱷᱟᱸᱫᱟ ᱥᱮ ᱟᱵᱷᱨᱟᱱᱮ ᱵᱮᱣᱦᱟᱨ ᱠᱟᱜᱼᱟ, ᱚᱱᱟ ᱤᱫᱤ ᱠᱟᱛᱮ ᱱᱟᱥᱮ ᱵᱚᱱ ᱟᱸᱡᱚᱢ ᱞᱮᱜᱮ᱾ ᱴᱷᱟᱹᱠᱩᱨ ᱯᱨᱚᱥᱟᱫᱽ ᱢᱩᱨᱢᱩ ᱫᱚ ᱱᱚᱝᱠᱟᱱ ᱢᱤᱫ ᱚᱱᱚᱬᱦᱤᱭᱟᱹᱭ ᱛᱟᱦᱮᱸ ᱠᱟᱱᱟ, ᱡᱟᱦᱟᱸ ᱫᱚ ᱱᱟᱦᱟᱜ ᱡᱩᱜᱽ ᱨᱤᱱᱤᱡ ᱜᱮᱢᱮᱨᱤᱭᱟᱹ ᱜᱮ ᱞᱟᱹᱭ ᱜᱟᱱᱚᱜᱼᱟ᱾ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱨᱮᱱᱟᱜ ᱛᱤ ᱛᱮᱜᱮ ᱥᱮ ᱩᱱᱤᱭᱟᱜ ᱚᱱᱚᱬᱦᱮ ᱚᱞ ᱨᱮᱱᱟᱜ ᱠᱟᱹᱨᱤ ᱛᱟᱞᱟ ᱛᱮᱜᱮ ᱥᱟᱱᱛᱟᱲ ᱥᱟᱶᱛᱟ ᱨᱮ ᱢᱤᱫ ᱞᱮᱠᱟᱱ ᱱᱟᱣᱟ ᱡᱩᱜᱽ ᱛᱮ ᱥᱮᱴᱮᱨ ᱟᱠᱟᱱᱟ᱾ ᱩᱱᱤ ᱫᱚ ᱱᱚᱝᱠᱟᱱ ᱚᱱᱚᱬᱦᱤᱭᱟᱹᱭ ᱛᱟᱦᱮᱸ ᱠᱟᱱᱟ, ᱡᱟᱦᱟᱸᱭ ᱫᱚ ᱟᱭᱟᱜ ᱚᱱᱚᱬᱦᱮ ᱨᱮ ᱪᱷᱟᱸᱫᱟ ᱪᱮᱛᱟᱱ ᱫᱚ ᱩᱱᱟᱹᱜ ᱜᱩᱨᱩᱛᱛᱚ ᱵᱟᱭ ᱮᱢᱟᱜ ᱛᱟᱦᱮᱸᱫ᱾ ᱩᱱᱤ ᱫᱚ ᱟᱭᱟᱜ ᱚᱱᱚᱬᱦᱮ ᱠᱚᱨᱮᱱᱟᱜ ᱚᱞ ᱠᱚᱨᱮ ᱜᱮ, ᱵᱟᱹᱲᱛᱤ ᱚᱱᱚᱬᱦᱮ ᱨᱮᱜᱮ ᱟᱵᱚ ᱵᱚᱱ ᱧᱮᱞᱟ ᱡᱮ ᱩᱱᱤ ᱚᱱᱚᱬᱦᱮ ᱨᱮᱱᱟᱜ ᱞᱟᱛᱟᱨ ᱨᱮᱜᱮ ᱟᱭᱟᱜ ᱪᱷᱚᱱᱫᱚ ᱪᱮᱫ ᱮ ᱵᱮᱵᱚᱦᱟᱨ ᱟᱠᱟᱫᱼᱟ, ᱚᱱᱟᱭ ᱚᱞ ᱛᱚᱨᱟ ᱠᱟᱜᱼᱟ᱾ ᱵᱟᱹᱲᱛᱤ ᱚᱱᱚᱬᱦᱮ ᱨᱮᱜᱮ ᱩᱱᱤ ᱫᱚ ᱢᱩᱠᱛᱚ ᱪᱷᱚᱱᱫᱚ ᱨᱮᱱᱟᱜ ᱠᱟᱛᱷᱟᱭ ᱵᱮᱣᱦᱟᱨ ᱟᱠᱟᱫᱼᱟ᱾ ᱚᱱᱟ ᱞᱟᱦᱟᱨᱮ ᱞᱟᱹᱭ ᱛᱚᱨᱟ ᱞᱟᱹᱠᱛᱤ ᱠᱟᱱᱟ, ᱛᱟᱦᱚᱞᱮ ᱠᱤ ᱩᱱᱤ ᱫᱚ ᱢᱩᱠᱛᱚ ᱪᱷᱚᱱᱫᱚ ᱵᱮᱜᱚᱨ ᱮᱴᱟᱜ ᱪᱷᱚᱱᱫᱚ ᱵᱟᱭ ᱵᱮᱣᱦᱟᱨ ᱟᱠᱟᱫᱼᱟ? ᱵᱮᱣᱦᱟᱨ ᱟᱠᱟᱫᱼᱟᱭ᱾ ᱩᱱᱤᱭᱟᱜ ᱱᱟᱥᱮ ᱚᱱᱚᱬᱦᱮ ᱨᱮ ᱚᱱᱠᱟᱱ ᱪᱷᱚᱱᱫᱚ ᱨᱮᱱᱟᱜ ᱮᱴᱟᱜ ᱪᱤᱛᱟᱹᱨ ᱦᱚᱸᱵᱚᱱ ᱧᱮᱞ ᱧᱟᱢᱟ᱾ ᱴᱷᱟᱹᱠᱩᱨ ᱯᱨᱚᱥᱟᱫᱽ ᱢᱩᱨᱢᱩᱣᱟᱜ ᱢᱤᱫᱴᱟᱝ ᱚᱱᱚᱬᱦᱮ, ᱜᱷᱩᱲᱤ ᱨᱮᱱᱟᱜ ᱥᱚᱢᱚᱭ᱾ ᱚᱱᱟ ᱚᱱᱚᱬᱦᱮ ᱨᱮ ᱚᱱᱚᱬᱦᱤᱭᱟᱹᱭ ᱞᱟᱹᱞᱟᱹᱭ ᱠᱟᱱᱟ, ᱴᱤᱠ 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 ᱜᱷᱩᱲᱤ ᱥᱟᱰᱮ ᱟᱹᱰᱤ ᱴᱷᱤᱠ, ᱜᱷᱩᱲᱤ ᱨᱮᱱᱟᱜ ᱠᱟᱸᱴᱟᱭ ᱩᱫᱩᱜ ᱥᱚᱢᱚᱭ ᱫᱚ ᱴᱷᱤᱠ ᱴᱷᱤᱠ᱾ ᱱᱚᱣᱟ ᱚᱱᱚᱬᱦᱮ ᱨᱮᱱᱟᱜ ᱠᱷᱚᱛ ᱛᱟᱞᱟᱛᱮ ᱟᱵᱚ ᱵᱚᱱ ᱵᱟᱰᱟᱭ ᱧᱟᱢ ᱫᱟᱲᱮᱭᱟᱜ ᱠᱟᱱᱟ ᱡᱮ ᱛᱤᱱᱟᱹᱜ ᱱᱟᱯᱟᱭ ᱚᱱᱚᱬᱦᱮ ᱨᱮ ᱪᱷᱟᱸᱫᱟ ᱦᱚᱸᱭ ᱵᱮᱣᱦᱟᱨ ᱠᱟᱜᱼᱟ᱾ ᱩᱱᱤ ᱫᱚ ᱥᱩᱫᱷᱩ ᱢᱩᱠᱛᱚ ᱪᱷᱚᱱᱫᱚ ᱜᱮ ᱵᱮᱣᱦᱟᱨ ᱠᱟᱜᱼᱟ ᱚᱱᱠᱟ ᱫᱚ ᱵᱟᱝ, ᱯᱩᱱ ᱛᱷᱟᱨ ᱨᱮᱱᱟᱜ ᱱᱚᱝᱠᱟᱱ ᱪᱷᱟᱸᱫᱟ ᱩᱱᱤ ᱫᱚ ᱵᱮᱣᱦᱟᱨ ᱠᱟᱜᱼᱟ᱾ ᱱᱚᱰᱮ ᱴᱤᱠ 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 ᱜᱷᱩᱲᱤ ᱥᱟᱰᱮ ᱴᱷᱤᱠ ᱴᱷᱤᱠ, ᱜᱷᱩᱲᱤ ᱨᱮᱱᱟᱜ ᱠᱟᱸᱴᱟᱭ ᱩᱫᱩᱜ ᱥᱚᱢᱚᱭ ᱫᱚ ᱴᱷᱤᱠ ᱴᱷᱤᱠ᱾ ᱱᱚᱰᱮ ᱚᱱᱚᱬᱦᱤᱭᱟᱹ ᱟᱫᱷᱟ ᱥᱚᱢᱟᱱ ᱪᱷᱟᱸᱫᱟ ᱨᱮᱱᱟᱜ ᱪᱤᱛᱟᱹᱨ ᱟᱹᱰᱤ ᱪᱮᱦᱨᱟᱭ ᱥᱚᱫᱚᱨ ᱠᱟᱜᱼᱟ᱾ ᱩᱱᱤ ᱫᱚ ᱪᱷᱟᱸᱫᱟ ᱛᱟᱞᱟᱨᱮ ᱡᱟᱦᱟᱸ ᱢᱤᱞ ᱢᱮᱱᱟᱜᱼᱟ, ᱚᱱᱟ ᱢᱤᱞ ᱦᱚᱸ ᱪᱮᱦᱨᱟ ᱛᱮᱭ ᱥᱚᱫᱚᱨ ᱠᱟᱜᱼᱟ᱾ ᱱᱚᱣᱟ ᱨᱮᱱᱟᱜ ᱡᱟᱦᱟᱸ ᱚᱛᱚᱝ ᱢᱤᱞ ᱢᱮᱱᱟᱜᱼᱟ, ᱚᱱᱛᱚ ᱢᱤᱞ ᱡᱟᱦᱟᱸ ᱫᱚᱠᱚ ᱢᱮᱛᱟᱜᱼᱟ, ᱢᱩᱪᱟᱹᱫ ᱢᱤᱞ, ᱚᱱᱟ ᱴᱷᱤᱠ ᱥᱟᱶᱛᱮ ᱴᱷᱤᱠ ᱨᱮᱱᱟᱜ ᱫᱚᱥᱟᱨ ᱛᱷᱟᱨ ᱥᱟᱞᱟᱜ ᱯᱩᱱᱟᱜ ᱛᱷᱟᱨ ᱨᱮᱱᱟᱜ ᱟᱹᱰᱤ ᱡᱚᱢᱚᱠ ᱢᱤᱞ ᱮ ᱩᱫᱩᱜ ᱟᱠᱟᱫᱼᱟ᱾ ᱤᱱᱟᱹ ᱵᱮᱜᱚᱨ ᱦᱚᱸ ᱩᱱᱤ ᱫᱚ ᱱᱚᱣᱟ ᱚᱱᱚᱬᱦᱮ ᱨᱮᱱᱟᱜ ᱛᱷᱟᱨ ᱠᱚ ᱛᱟᱞᱟᱛᱮ ᱟᱵᱷᱨᱟᱱ ᱨᱮᱱᱟᱜ ᱦᱚᱸ ᱟᱹᱰᱤ ᱪᱮᱦᱨᱟᱭ ᱜᱟᱵᱟᱱ ᱟᱠᱟᱫᱼᱟ᱾ ᱛᱤᱱᱟᱹᱜ ᱪᱮᱦᱨᱟ ᱪᱤᱠᱤ ᱨᱮᱱᱟᱜ ᱥᱮ ᱟᱲᱟᱝ ᱨᱮᱱᱟᱜ ᱵᱮᱣᱦᱟᱨ, ᱠᱮᱪᱮᱫ ᱟᱲᱟᱝ ᱨᱮᱱᱟᱜ, ᱳᱴ ᱠᱮᱪᱮᱫ ᱟᱲᱟᱝ ᱨᱮᱱᱟᱜ ᱵᱮᱣᱦᱟᱨ ᱟᱹᱰᱤ ᱫᱟᱦᱟᱣ ᱩᱱᱤ ᱫᱚᱭ ᱵᱮᱣᱦᱟᱨ ᱟᱠᱟᱫ ᱛᱮ ᱚᱜᱷᱤᱭᱟᱹ ᱥᱮ ᱚᱱᱩᱯᱨᱟᱥ ᱟᱹᱲᱟᱹ ᱟᱵᱷᱨᱟᱱ ᱨᱮᱱᱟᱜ ᱪᱤᱛᱟᱹᱨ ᱟᱵᱚ ᱱᱚᱣᱟ ᱨᱮᱵᱚᱱ ᱧᱮᱞ ᱧᱟᱢ ᱛᱟᱭᱟ᱾ ᱩᱱᱤᱭᱟᱜ ᱵᱮᱣᱦᱟᱨ ᱪᱮᱫ ᱪᱮᱦᱨᱟ, ᱴᱤᱠ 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 ᱴᱤᱠ, ᱛᱤᱱᱟᱹᱜ ᱥᱩᱜᱚᱲ ᱟᱸᱡᱚᱢ, ᱛᱤᱱᱟᱹᱜ ᱱᱟᱯᱟᱭ ᱟᱵᱷᱨᱟᱱ ᱥᱟᱡᱟᱣ᱾ ᱜᱷᱩᱲᱤ ᱥᱟᱰᱮ ᱟᱹᱰᱤ ᱴᱷᱤᱠ᱾ ᱟᱨᱦᱚᱸ ᱱᱚᱰᱮ ᱢᱩᱪᱟᱹᱫ ᱨᱮ ᱴᱷᱤᱠ ᱠᱟᱛᱷᱟ᱾ ᱟᱨᱦᱚᱸᱭ ᱞᱟᱹᱭᱮᱜᱼᱟ, ᱜᱷᱩᱲᱤ ᱨᱮᱱᱟᱜ ᱠᱟᱸᱴᱟᱭ ᱩᱫᱩᱜ ᱥᱚᱢᱚᱭ ᱫᱚ ᱴᱷᱤᱠ ᱴᱷᱤᱠ᱾ ᱟᱨᱦᱚᱸ ᱱᱚᱰᱮ ᱳᱴ ᱟᱲᱟᱝ ᱟᱨᱦᱚᱸ ᱫᱚᱦᱲᱟ ᱛᱮ ᱵᱮᱣᱦᱟᱨ ᱟᱹᱜᱩᱭᱮᱫ ᱛᱮ, ᱥᱮ ᱢᱩᱪᱟᱹᱫ ᱨᱮ ᱟᱨᱦᱚᱸ ᱱᱚᱰᱮ ᱫᱚ ᱱᱚᱣᱟ ᱚᱱᱚᱬᱦᱮ ᱛᱟᱞᱟᱛᱮ ᱚᱱᱩᱯᱨᱟᱥ ᱨᱮᱱᱟᱜ ᱥᱮ ᱚᱜᱷᱤᱭᱟᱹ ᱟᱵᱷᱨᱟᱱ ᱨᱮᱱᱟᱜ ᱵᱮᱣᱦᱟᱨ ᱟᱹᱰᱤ ᱪᱮᱦᱨᱟ ᱛᱮ ᱧᱮᱞ ᱧᱟᱢᱚᱜᱼᱟ᱾ ᱚᱱᱚᱬᱦᱤᱭᱟᱹ ᱫᱚ ᱤᱱᱟᱹ ᱥᱩᱢᱩᱝ ᱫᱚ ᱵᱟᱝ, ᱩᱱᱤᱭᱟᱜ ᱚᱱᱚᱬᱦᱮ ᱨᱮᱱᱟᱜ ᱨᱟᱥᱟ ᱨᱮ ᱟᱭᱢᱟ ᱞᱮᱠᱟᱱ ᱵᱷᱟᱵᱽ ᱨᱟᱥᱟᱱ ᱚᱱᱚᱬᱦᱮ ᱢᱮᱱᱟᱜ ᱛᱟᱭᱟ᱾ ᱵᱟᱹᱲᱛᱤ ᱯᱟᱹᱴᱷᱩᱣᱟᱹ ᱠᱚᱜᱮ ᱱᱩᱭᱟᱜ ᱚᱱᱚᱬᱦᱮ ᱨᱮ ᱨᱤᱡ ᱨᱟᱥᱟ ᱨᱮᱱᱟᱜ ᱠᱟᱛᱷᱟ ᱠᱚ ᱧᱟᱢ ᱨᱮᱦᱚᱸ, ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱛᱟᱞᱟᱛᱮ ᱠᱷᱟᱹᱞᱤ ᱨᱤᱡ ᱨᱟᱥᱟ ᱫᱚ ᱵᱟᱝ, ᱱᱩᱭᱟᱜ ᱚᱱᱚᱬᱦᱮ ᱨᱮ ᱧᱟᱢᱚᱜᱼᱟ ᱵᱤᱨ ᱨᱟᱥᱟ ᱨᱮᱱᱟᱜ ᱠᱟᱛᱷᱟ ᱦᱚᱸ ᱧᱮᱞ ᱧᱟᱢᱚᱜᱼᱟ᱾ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ, ᱚᱱᱠᱟᱱ ᱚᱱᱚᱬᱦᱮ ᱨᱮᱱᱟᱜ ᱢᱤᱫ ᱪᱤᱛᱟᱹᱨ ᱠᱟᱱᱟ᱾ ᱥᱚᱢᱟᱡᱽ ᱨᱮᱱ ᱡᱟᱦᱟᱸᱭ ᱥᱤᱵᱚᱲᱤᱭᱟᱹ, ᱱᱩᱠᱩ ᱦᱚᱲ ᱠᱚ ᱵᱤᱨᱩᱫᱽ ᱨᱮ ᱥᱮ ᱠᱤᱥᱟᱹᱬ ᱦᱚᱲ ᱠᱚ ᱵᱤᱨᱩᱫᱽ ᱨᱮ ᱨᱮᱸᱜᱮᱡ ᱦᱚᱲ ᱠᱚᱣᱟᱜ ᱦᱩᱞ ᱨᱮᱱᱟᱜ ᱠᱟᱛᱷᱟ ᱥᱮ ᱩᱱᱠᱩ ᱵᱤᱨᱩᱫᱽ ᱨᱮ ᱞᱟᱹᱲᱦᱟᱹᱭ ᱨᱮᱱᱟᱜ ᱥᱮ ᱩᱫᱽᱜᱟᱹᱣ ᱨᱮᱱᱟᱜ ᱢᱤᱫᱴᱟᱝ ᱵᱷᱟᱵᱽ ᱱᱚᱣᱟ ᱚᱱᱚᱬᱦᱮ ᱨᱮ ᱧᱟᱢᱚᱜᱼᱟ᱾ ᱩᱫᱽᱜᱟᱹᱣ ᱵᱷᱟᱵᱽ ᱠᱷᱚᱱ ᱜᱮ ᱠᱤᱱᱛᱩ ᱵᱤᱨ ᱨᱟᱥᱟ ᱨᱮᱱᱟᱜ ᱡᱟᱱᱟᱢ ᱫᱚ᱾ ᱱᱚᱣᱟ ᱩᱫᱽᱜᱟᱹᱣ ᱵᱷᱟᱵᱽ ᱫᱚ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ ᱨᱮ ᱟᱹᱰᱤ ᱞᱟᱥᱟᱲᱦᱮᱫ, ᱟᱹᱰᱤ ᱪᱮᱦᱨᱟ ᱛᱮ ᱥᱚᱫᱚᱨ ᱟᱠᱟᱱᱟ᱾ ᱩᱱᱤᱭᱟᱜ ᱚᱱᱚᱬᱦᱮ ᱨᱮ ᱧᱟᱢᱚᱜᱼᱟ ᱡᱮ, ᱤᱧ ᱡᱚᱠᱷᱚᱱ ᱨᱟᱜ ᱟᱹᱪᱩᱨᱟᱹᱧ ᱫᱩᱣᱟᱹᱨ ᱫᱩᱣᱟᱹᱨ, ᱵᱤᱪᱟᱹᱨ ᱧᱟᱢ ᱟᱸᱥᱛᱮ, ᱟᱨ ᱵᱤᱪᱟᱹᱨ ᱵᱟᱝ ᱤᱧ ᱧᱟᱢᱟ, ᱥᱤᱯᱟᱹᱦᱤ ᱠᱚ ᱦᱚᱸ ᱵᱮᱥ ᱠᱩᱥᱩᱨ ᱠᱚ ᱫᱟᱞ ᱡᱟᱞᱟᱫ ᱤᱧᱟ ᱡᱷᱟᱱᱴᱤ ᱨᱮ, ᱥᱟᱹᱣ ᱢᱚᱦᱟᱡᱚᱱ ᱠᱚ ᱠᱷᱩᱫᱟᱹᱣ ᱥᱮᱴᱮᱨᱤᱧᱟ ᱠᱩᱪᱤᱛ ᱠᱩᱞᱦᱤ ᱦᱟᱹᱵᱤᱡ, ᱚᱠᱚᱨᱟᱱ ᱜᱮ ᱠᱟᱹᱢᱤᱭᱟᱹ ᱤᱧ ᱛᱮᱭᱟᱨ ᱞᱟᱹᱜᱤᱫ, ᱩᱱᱫᱚ ᱱᱚᱝᱠᱟᱱ ᱟᱹᱭᱠᱟᱹᱣᱟᱹᱧ ᱟᱹᱭᱠᱟᱹᱣᱟ, ᱦᱩᱞ ᱫᱚ ᱟᱨᱦᱚᱸ ᱥᱟᱹᱨᱫᱤᱜ ᱞᱟᱹᱜᱤᱫᱚᱜ᱾ ᱚᱱᱚᱬᱦᱮ ᱨᱮ ᱧᱮᱞ ᱧᱟᱢᱚᱜ ᱠᱟᱱᱟ ᱱᱚᱝᱠᱟᱱ ᱢᱤᱫ ᱢᱟᱭᱟᱢ ᱠᱷᱤᱡᱞᱟᱹᱜ ᱞᱮᱠᱟᱱ ᱠᱟᱛᱷᱟ ᱥᱮ ᱵᱷᱟᱵᱽ ᱨᱟᱥᱟ, ᱡᱟᱦᱟᱸ ᱫᱚ ᱢᱚᱱᱮ ᱨᱮ ᱩᱫᱽᱜᱟᱹᱣ ᱵᱷᱟᱵᱽ ᱮ ᱥᱟᱨᱥᱟᱣᱟ, ᱡᱟᱦᱟᱸ ᱨᱮᱫᱚ ᱵᱤᱨ ᱨᱟᱥᱟ ᱨᱮᱱᱟᱜ ᱢᱤᱫ ᱪᱮᱲᱮᱢ ᱪᱮᱲᱮᱢ ᱵᱷᱟᱵᱽ ᱱᱚᱣᱟ ᱚᱱᱚᱬᱦᱮ ᱨᱮ ᱧᱮᱞ ᱧᱟᱢᱚᱜᱼᱟ᱾ ᱮᱱᱟᱱ ᱨᱮᱜᱮ ᱮᱛᱚᱦᱚᱵ ᱨᱮᱜᱮᱧ ᱞᱟᱹᱭ ᱞᱮᱫᱟ, ᱚᱱᱚᱬᱦᱤᱭᱟᱹ ᱢᱟᱱᱮ ᱯᱟᱹᱴᱷᱩᱣᱟᱹ ᱠᱚ ᱴᱷᱟᱹᱠᱩᱨ ᱯᱨᱚᱥᱟᱫᱽ ᱢᱩᱨᱢᱩᱣᱟᱜ ᱱᱚᱝᱠᱟᱱ ᱠᱤᱪᱷᱩ ᱚᱱᱚᱬᱦᱮ ᱦᱚᱸ ᱢᱮᱱᱟᱜ ᱛᱟᱭᱟ, ᱡᱟᱦᱟᱸ ᱨᱮᱫᱚ ᱩᱱᱠᱩ ᱨᱤᱡ ᱨᱟᱥᱟ ᱨᱮᱱᱟᱜ ᱪᱮᱲᱮ ᱤᱭᱟᱹ ᱦᱚᱸ, ᱡᱮ ᱱᱚᱣᱟ ᱡᱟᱫᱽᱜᱚ ᱦᱚᱸ ᱢᱮᱱᱟᱜ ᱟᱠᱟᱫᱟ᱾ ᱨᱟᱥᱟ ᱜᱟᱞᱢᱟᱨᱟᱣ ᱨᱮ ᱱᱚᱣᱟ ᱵᱷᱟᱵᱽ ᱠᱚ ᱟᱹᱰᱤ ᱢᱟᱨᱟᱝ ᱫᱟᱹᱭᱠᱟᱹ ᱞᱮᱠᱟᱛᱮ ᱟᱹᱜᱩᱜᱼᱟ᱾ ᱵᱷᱟᱵᱽ ᱢᱚᱱᱮ ᱨᱮᱱᱟᱜ ᱨᱟᱥᱟ ᱨᱮᱱᱟᱜ ᱡᱟᱱᱟᱢ ᱴᱷᱟᱶ ᱫᱚ ᱢᱚᱱᱮ ᱜᱮ ᱠᱟᱱᱟ᱾ ᱢᱟᱹᱱᱢᱤᱭᱟᱜ ᱚᱱᱛᱚᱨ ᱨᱮᱜᱮ ᱨᱟᱥᱟ ᱫᱚ ᱡᱟᱱᱟᱢᱚᱜᱼᱟ᱾ ᱚᱱᱚᱬᱦᱤᱭᱟᱹ ᱠᱚᱣᱟᱜ ᱚᱱᱚᱬᱦᱮ ᱚᱞ ᱥᱮ ᱜᱟᱵᱟᱱ ᱵᱷᱟᱵᱽ ᱨᱟᱥᱟ ᱨᱟᱠᱟᱵ ᱞᱟᱹᱜᱤᱫ ᱛᱮ ᱡᱟᱦᱟᱸ ᱥᱟᱛᱟᱢ ᱠᱚ ᱥᱟᱵᱟ, ᱚᱱᱟ ᱥᱟᱛᱟᱢ ᱨᱮ ᱡᱟᱦᱟᱸ ᱞᱮᱠᱟᱱ ᱠᱟᱛᱷᱟ ᱠᱚ ᱥᱟᱵ ᱨᱟᱠᱟᱵᱟ, ᱚᱱᱟ ᱠᱟᱛᱷᱟ ᱛᱟᱞᱟ ᱛᱮᱜᱮ ᱠᱤᱱᱛᱩ ᱥᱟᱛᱟᱢ ᱯᱷᱚᱴᱮᱞᱚᱜᱼᱟ᱾ ᱟᱨ ᱥᱟᱛᱟᱢ ᱫᱚ ᱩᱱᱜᱮ ᱥᱚᱨᱮᱥᱚᱜᱼᱟ ᱡᱚᱠᱷᱚᱱ ᱚᱱᱟ ᱫᱚ, ᱚᱱᱟᱨᱮ ᱨᱟᱥᱟ ᱛᱟᱦᱮᱱᱟ᱾ ᱚᱱᱟ ᱠᱷᱟᱹᱛᱤᱨ ᱛᱮᱜᱮ ᱠᱚ ᱞᱟᱹᱭ ᱠᱟᱜᱼᱟ, "ᱨᱚᱥᱟᱛᱢᱚᱠᱚᱝ ᱠᱟᱵᱽᱵᱚᱢ ᱵᱟᱠᱠᱚᱢ, ᱵᱟᱠᱠᱚᱢ ᱠᱟᱵᱽᱵᱚᱢ᱾" ᱛᱟᱦᱞᱮ ᱱᱚᱰᱮ ᱠᱚ ᱞᱟᱹᱭ ᱦᱚᱪᱚᱭᱮᱫᱟ, ᱨᱟᱥᱟᱣᱟᱱ ᱟᱹᱲᱟᱹ ᱜᱮ ᱠᱤᱱᱛᱩ ᱚᱱᱚᱬᱦᱮ ᱫᱚ᱾ ᱨᱚᱥᱟᱛᱢᱚᱠᱚᱝ ᱵᱟᱠᱠᱚᱝ ᱠᱟᱵᱽᱵᱚᱢ, ᱥᱚᱝᱥᱠᱨᱤᱛ ᱨᱮᱠᱚ ᱞᱟᱹᱞᱟᱹᱭ ᱠᱟᱱᱟ᱾ ᱱᱚᱣᱟ ᱛᱟᱞᱟᱛᱮ ᱵᱟᱲᱟᱭ ᱧᱟᱢᱚᱜᱼᱟ ᱡᱮ ᱨᱟᱥᱟᱣᱟᱱ ᱟᱹᱲᱟᱹ ᱠᱤᱱᱛᱩ ᱚᱱᱚᱬᱦᱮ ᱫᱚ ᱠᱟᱱᱟ᱾ ᱡᱟᱦᱟᱸ ᱚᱱᱚᱬᱦᱮ ᱨᱮ ᱨᱟᱥᱟ ᱵᱟᱝ ᱛᱟᱦᱮᱱᱟ, ᱚᱱᱟ ᱚᱱᱚᱬᱦᱮ ᱫᱚ, ᱢᱟᱱᱮ, ᱡᱟᱦᱟᱸ ᱟᱹᱲᱟᱹ ᱨᱮ, ᱟᱹᱭᱟᱹᱛ ᱨᱮ ᱨᱟᱥᱟ ᱵᱟᱝ ᱛᱟᱦᱮᱱᱟ, ᱚᱱᱟ ᱫᱚ ᱚᱱᱚᱬᱦᱮ ᱞᱮᱠᱟᱛᱮ ᱵᱟᱝ ᱥᱟᱵ ᱜᱟᱱᱚᱜᱼᱟ᱾ ᱚᱱᱚᱬᱦᱤᱭᱟᱹ ᱠᱚᱫᱚ ᱚᱱᱠᱟᱱ ᱨᱟᱥᱟ ᱟᱠᱚᱣᱟᱜ ᱚᱱᱚᱬᱦᱮ ᱨᱮ ᱡᱟᱣᱜᱮ ᱠᱚ ᱟᱲᱛᱤ ᱤᱫᱤᱭᱟᱵᱚᱱᱟ᱾ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱠᱚᱨᱮ ᱦᱚᱸ ᱱᱚᱝᱠᱟᱱ ᱨᱟᱥᱟ ᱟᱵᱚ ᱵᱚᱱ ᱧᱟᱢᱮᱫ ᱜᱮᱭᱟ, ᱡᱟᱦᱟᱸ ᱠᱷᱟᱹᱛᱤᱨ ᱛᱮ ᱚᱱᱠᱟᱜᱮ ᱟᱨ ᱢᱤᱫᱴᱟᱝ ᱨᱟᱥᱟ ᱨᱮᱱᱟᱜ ᱠᱟᱛᱷᱟ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱨᱮᱵᱚᱱ ᱧᱟᱢᱟ, ᱡᱟᱦᱟᱸ ᱫᱚ ᱨᱤᱪ ᱨᱟᱥᱟ ᱨᱮᱱᱟᱜ ᱠᱟᱛᱷᱟᱭ ᱥᱚᱫᱚᱨᱮᱜᱼᱟ᱾ ᱱᱚᱰᱮ ᱞᱟᱹᱞᱟᱹᱭ ᱠᱟᱱᱟᱭ ᱚᱱᱚᱬᱦᱤᱭᱟᱹ ᱡᱮ ᱱᱚᱝᱠᱟ ᱜᱮ ᱛᱮᱨᱫᱮᱡ ᱧᱤᱫᱟᱹ ᱥᱤᱥᱤᱨ ᱛᱮ ᱥᱚᱨᱚᱵᱚᱨᱚ ᱟᱠᱟᱱ ᱛᱟᱦᱮᱸ ᱠᱟᱱᱟ ᱫᱷᱩᱵᱤ ᱜᱷᱟᱥ, ᱢᱚᱦᱚᱠᱟᱣ ᱠᱟᱱ ᱛᱟᱦᱮᱸ ᱠᱟᱱᱟ ᱦᱚᱭ ᱨᱮ ᱢᱟᱹᱞᱤ ᱵᱟᱦᱟ ᱥᱚ, ᱠᱟᱥᱤ ᱴᱟᱺᱰᱤ ᱨᱮᱫᱚ ᱰᱤᱜᱽ ᱰᱤᱜᱽ ᱛᱮᱨᱫᱮᱡ ᱮᱱᱮᱡ, ᱦᱚᱭ ᱟᱨ ᱵᱟᱦᱟ ᱚᱸᱰᱮ ᱛᱟᱦᱮᱱ ᱠᱷᱤᱞᱰᱩ ᱟᱠᱟᱭ ᱛᱤᱠᱤᱱ ᱛᱤᱱᱟᱹᱜ ᱢᱚᱡᱽ᱾ ᱛᱟᱦᱮᱸ ᱛᱟᱦᱮᱸ ᱠᱟᱛᱮ ᱟᱸᱡᱚᱢᱟᱹᱧ ᱟᱢᱟᱜ ᱜᱮ ᱛᱤᱨᱭᱳ ᱨᱟᱹᱞᱤ ᱛᱟᱢ, ᱦᱚᱦᱚᱭᱟᱹᱧ ᱞᱮᱠᱟ ᱠᱟᱹᱦᱤᱥ ᱛᱟᱢ ᱪᱮᱠᱟ ᱥᱟᱦᱟᱣᱟᱹᱧ᱾ ᱡᱚᱛᱚᱣᱟᱜ ᱵᱟᱹᱜᱤ ᱠᱟᱛᱮ ᱚᱰᱚᱠ ᱦᱮᱡ ᱮᱱᱟᱹᱧ ᱟᱢ ᱯᱟᱸᱡᱟ, ᱰᱤᱜᱽ ᱰᱤᱜᱽ ᱛᱮᱨᱫᱮᱡ ᱢᱟᱨᱥᱟᱞ ᱨᱮᱠᱷᱟᱱ ᱛᱮᱦᱮᱧ ᱤᱧ ᱟᱸᱡᱚᱢ ᱧᱟᱢ ᱵᱤᱠᱚᱞᱤ ᱛᱤᱨᱭᱳ ᱥᱟᱰᱮ ᱛᱟᱢ, ᱪᱮᱫ ᱚᱱᱟ ᱫᱚ ᱤᱧᱟᱹᱜ ᱟᱸᱡᱚᱢ ᱜᱟᱣᱲᱮ ᱠᱟᱱ? ᱱᱚᱰᱮ ᱱᱚᱝᱠᱟᱛᱮ ᱢᱤᱫ ᱱᱚᱝᱠᱟᱱ ᱢᱤᱫᱴᱟᱝ ᱪᱤᱛᱟᱹᱨ ᱚᱱᱚᱬᱦᱤᱭᱟᱹᱭ ᱵᱚᱨᱱᱚᱱᱟᱭᱮᱜᱼᱟ, ᱡᱟᱦᱟᱸ ᱨᱮᱫᱚ ᱢᱤᱫ ᱫᱩᱞᱟᱹᱲ ᱫᱩᱞᱟᱹᱲᱤᱭᱟᱹ ᱡᱟᱹᱱᱤᱡ ᱟᱹᱠᱤᱱ ᱠᱤᱱ ᱧᱟᱯᱟᱢᱚᱜ ᱞᱟᱹᱜᱤᱫ ᱢᱤᱫᱴᱟᱝ ᱪᱤᱛᱟᱹᱨ ᱚᱸᱰᱮᱱᱟᱜ ᱟᱣᱛᱟᱱ ᱜᱮ ᱛᱮᱭᱟᱨᱚᱜ ᱠᱟᱱᱟ᱾ ᱥᱤᱨᱡᱚᱱᱤᱭᱟᱹᱣᱟᱜ ᱱᱤᱨᱞᱟᱹ ᱢᱤᱫᱴᱟᱝ ᱱᱤᱯᱷᱩᱴ ᱛᱮᱨᱫᱮᱡ ᱧᱤᱫᱟᱹᱨᱮ, ᱱᱤᱥᱩᱱ ᱛᱮᱨᱫᱮᱡ ᱧᱤᱫᱟᱹᱨᱮ ᱚᱱᱚᱬᱦᱤᱭᱟᱹᱣᱟᱜ ᱱᱚᱝᱠᱟᱱ ᱜᱟᱭᱜᱚᱢ, ᱦᱚᱲᱢᱚ ᱜᱟᱭᱜᱚᱢ ᱞᱮᱠᱟᱱ ᱵᱚᱨᱱᱚᱱ ᱢᱚᱱᱮ ᱦᱩᱭᱩᱜᱼᱟ ᱡᱮ ᱨᱤᱡ ᱨᱟᱥᱟ ᱜᱮᱭ ᱥᱟᱨᱥᱟᱣᱮᱜᱼᱟ᱾ ᱚᱱᱚᱬᱦᱤᱭᱟᱹ ᱫᱟᱸᱥᱟᱭ ᱠᱩᱱᱟᱹᱢᱤ ᱦᱚᱸ ᱚᱱᱠᱟᱱᱟᱜ ᱢᱤᱫ ᱚᱱᱚᱬᱦᱮ ᱨᱮᱱᱟᱜ ᱪᱤᱛᱟᱹᱨ ᱠᱤᱪᱷᱩ ᱛᱷᱟᱨ ᱠᱚᱨᱮ ᱧᱮᱞ ᱧᱟᱢᱚᱜᱼᱟ᱾ ᱱᱚᱝᱠᱟ ᱠᱟᱛᱮ ᱚᱱᱚᱬᱦᱤᱭᱟᱹ ᱟᱭᱟᱜ ᱚᱱᱚᱬᱦᱮ ᱨᱮ ᱟᱵᱷᱨᱟᱱ ᱡᱟᱦᱟᱸ ᱞᱮᱠᱟᱭ ᱛᱮᱭᱟᱨ ᱟᱠᱟᱫ, ᱵᱮᱣᱦᱟᱨ ᱟᱠᱟᱫ, ᱟᱨᱦᱚᱸ ᱱᱚᱝᱠᱟ ᱜᱮ ᱟᱭᱟᱜ ᱚᱱᱚᱬᱦᱮ ᱠᱚᱨᱮ ᱪᱷᱟᱸᱫᱟ ᱫᱚ ᱟᱭᱟᱜ ᱫᱚ ᱢᱩᱠᱛᱚ ᱜᱮ ᱵᱮᱣᱦᱟᱨ ᱟᱠᱟᱫᱼᱟ, ᱢᱟᱱᱮ ᱟᱨ ᱨᱟᱥᱟ ᱨᱮᱱᱟᱜ ᱦᱚᱸ ᱚᱠᱟ ᱨᱮᱦᱚᱸ ᱠᱷᱟᱴᱚ ᱛᱮᱫ ᱫᱚ ᱵᱟᱭ ᱫᱚᱦᱚ ᱟᱠᱟᱫᱼᱟ᱾ ᱱᱚᱝᱠᱟ ᱜᱮ ᱟᱭᱟᱜ ᱟᱨᱦᱚᱸ ᱮᱴᱟᱜ ᱚᱱᱚᱬᱦᱮ ᱨᱮᱵᱚᱱ ᱧᱮᱞ ᱞᱮᱠᱷᱟᱱ ᱟᱨᱦᱚᱸ ᱵᱚᱱ ᱧᱮᱞ ᱧᱟᱢᱟ ᱡᱮ ᱚᱱᱚᱬᱦᱮ ᱠᱚᱨᱮ ᱟᱡ ᱵᱟᱹᱲᱛᱤ ᱠᱟᱭ ᱛᱮᱜᱮ ᱱᱚᱰᱮ ᱟᱵᱷᱨᱟᱱ ᱫᱚ ᱟᱹᱰᱤ ᱠᱟᱡᱟᱠ ᱛᱮᱜᱮ ᱵᱮᱣᱦᱟᱨ ᱠᱟᱫᱟ᱾ ᱵᱟᱹᱲᱛᱤ ᱠᱟᱭᱛᱮ ᱩᱱᱤᱭᱟᱜ ᱨᱮᱫᱚ ᱛᱩᱞᱟᱹᱱ ᱟᱵᱷᱨᱟᱱ, ᱢᱮᱱᱮᱫ ᱟᱵᱷᱨᱟᱱ ᱞᱮᱠᱟᱛᱮ ᱛᱩᱞᱟᱹᱱ ᱟᱵᱷᱨᱟᱱ ᱵᱚᱱ ᱧᱮᱞ ᱧᱟᱢᱟ, ᱵᱷᱨᱟᱱᱛᱤᱢᱟᱱ ᱵᱚᱱ ᱧᱮᱞ ᱧᱟᱢᱟ, ᱵᱮᱛᱤᱨᱮᱠ ᱦᱚᱸ ᱧᱮᱞ ᱧᱟᱢᱚᱜᱼᱟ᱾ ᱚᱱᱟ ᱥᱟᱶ ᱥᱟᱶᱛᱮ ᱟᱨᱦᱚᱸ ᱱᱚᱰᱮ ᱟᱹᱲᱟᱹ ᱟᱵᱷᱨᱟᱱ ᱨᱮᱱᱟᱜ ᱵᱮᱣᱦᱟᱨ ᱦᱚᱸ ᱟᱹᱰᱤ ᱛᱮᱫ ᱜᱮ ᱧᱮᱞ ᱧᱟᱢᱚᱜᱼᱟ᱾ ᱵᱟᱹᱲᱛᱤ ᱠᱟᱭᱛᱮ ᱟᱹᱲᱟᱹ ᱟᱵᱷᱨᱟᱱ ᱨᱮ ᱧᱮᱞᱚᱜᱼᱟ ᱚᱱᱩᱯᱨᱟᱥ, ᱫᱚᱵᱲᱤ ᱟᱵᱷᱨᱟᱱ ᱟᱨ ᱫᱚᱵᱲᱤ ᱥᱮ ᱯᱩᱱᱚᱨᱩᱠᱛᱚ ᱵᱚᱫᱟᱵᱷᱟᱥ, ᱱᱚᱣᱟ ᱟᱵᱷᱨᱟᱱ ᱠᱚ ᱟᱭᱟᱜ ᱚᱱᱚᱬᱦᱮ ᱨᱮ ᱟᱹᱰᱤ ᱛᱮᱫ ᱜᱮ ᱧᱮᱞᱚᱜᱼᱟ᱾ ᱟᱪᱪᱷᱟ᱾ ᱟᱹᱰᱤ ᱟᱭᱢᱟ ᱥᱟᱨᱦᱟᱣ ᱢᱟᱱᱚᱛᱟᱱ ᱯᱷᱚᱴᱤᱠ ᱢᱩᱨᱢᱩ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱞ ᱨᱮ ᱥᱮ ᱚᱱᱚᱬᱦᱮ ᱨᱮ ᱪᱷᱟᱸᱫᱟ, ᱟᱵᱷᱨᱟᱱ ᱟᱨ ᱨᱟᱥᱟ ᱵᱟᱵᱚᱛ ᱠᱟᱛᱷᱟᱭ ᱞᱟᱹᱭᱟᱫ ᱵᱚᱱᱟ᱾ ᱛᱚ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱡᱟᱦᱟᱸ ᱚᱞ ᱨᱮ ᱡᱟᱦᱟᱸ ᱪᱷᱟᱸᱫᱟ ᱠᱚ ᱩᱱᱤ ᱵᱮᱵᱚᱦᱟᱨ ᱟᱠᱟᱫᱟᱭ, ᱟᱡᱟᱜ ᱚᱞ ᱨᱮ ᱞᱟᱹᱭᱫᱟᱭ, ᱢᱚᱢᱚᱨ ᱡᱟᱸᱜᱟ ᱛᱷᱟᱨ, ᱛᱩᱨᱩᱭ ᱡᱟᱸᱜᱟ ᱛᱷᱟᱨ ᱟᱨ ᱮᱭᱟᱭ ᱡᱟᱸᱜᱟ ᱛᱷᱟᱨ, ᱱᱚᱝᱠᱟ ᱞᱮᱠᱟᱱᱟᱜ ᱠᱟᱛᱷᱟ ᱠᱚᱦᱚᱸᱭ ᱵᱮᱣᱦᱟᱨ ᱟᱠᱟᱫᱟ᱾ ᱟᱨ ᱚᱱᱠᱟ ᱞᱮᱠᱟᱛᱮ ᱵᱟᱝᱞᱟ ᱨᱮ ᱥᱮ ᱤᱝᱨᱮᱡᱤ ᱨᱮ ᱡᱟᱦᱟᱸ ᱞᱮᱠᱟ ᱥᱚᱱᱮᱴ ᱨᱮᱱᱟᱜ ᱠᱟᱛᱷᱟ ᱢᱮᱱᱟᱜᱼᱟ, ᱴᱷᱤᱠ ᱚᱱᱠᱟ ᱞᱮᱠᱟᱜᱮ ᱱᱚᱣᱟ ᱠᱚᱦᱚᱸ ᱢᱚᱢᱚᱨ ᱡᱟᱸᱜᱟ ᱛᱷᱟᱨ ᱨᱮ ᱟᱹᱰᱤ ᱢᱚᱡᱽ ᱮ ᱜᱟᱵᱟᱱ ᱟᱠᱟᱫᱟᱭ᱾ ᱟᱨ ᱚᱱᱟ ᱥᱟᱶᱛᱮ ᱩᱱᱤᱭᱟᱜ ᱚᱞ ᱨᱮ ᱡᱟᱦᱟᱸ ᱢᱩᱠᱛᱚ ᱪᱷᱚᱱᱫᱚ, ᱚᱱᱟ ᱢᱟ ᱢᱮᱱᱟᱜ ᱜᱮ᱾ ᱛᱚ ᱱᱚᱣᱟ ᱡᱟᱦᱟᱸ ᱢᱚᱢᱚᱨ ᱡᱟᱸᱜᱟ ᱛᱷᱟᱨ, ᱚᱱᱟ ᱨᱮᱱᱟᱜ ᱢᱤᱫᱴᱮᱱ ᱱᱚᱰᱮᱧ ᱞᱟᱹᱭ ᱟᱸᱡᱚᱢ ᱟᱵᱚᱱ ᱠᱟᱱᱟ᱾ ᱴᱟᱢᱟᱠ ᱢᱮᱱᱛᱮ ᱢᱤᱫᱴᱮᱱ ᱚᱱᱚᱬᱦᱮ ᱢᱮᱱᱟᱜ ᱟᱠᱟᱫᱟ, ᱡᱟᱦᱟᱸ ᱫᱚ ᱢᱚᱢᱚᱨ ᱡᱟᱸᱜᱟ ᱛᱷᱟᱨ ᱛᱮ ᱚᱞ ᱟᱠᱟᱱᱟ᱾ ᱴᱟᱢᱟᱠ ᱥᱟᱰᱮ ᱠᱟᱱᱟ ᱨᱟᱹᱥᱠᱟᱹ ᱥᱟᱰᱮ, ᱦᱚᱨᱛᱮ ᱥᱮᱱᱚᱜ ᱦᱚᱲ ᱦᱚᱸᱭ ᱛᱤᱸᱜᱩ ᱜᱟᱸᱰᱮ᱾ ᱴᱟᱢᱟᱠ ᱨᱩᱛᱮ ᱨᱟᱹᱥᱠᱟᱹ ᱠᱤᱪᱤᱞ ᱚᱰᱚᱠ, ᱴᱟᱢᱟᱠ ᱥᱟᱰᱮ ᱟᱸᱡᱚᱢ ᱡᱟᱸᱜᱟ ᱪᱷᱤᱞᱠᱟᱹ᱾ ᱴᱟᱢᱟᱠ ᱵᱮᱜᱚᱨ ᱞᱩᱦᱩᱠ ᱵᱟᱝ ᱜᱮ ᱡᱩᱛᱚᱜ, ᱴᱟᱢᱟᱠ ᱥᱟᱰᱮ ᱵᱟᱝᱠᱷᱟᱱ ᱟᱠᱷᱲᱟ ᱫᱷᱩᱸᱫᱚᱜ᱾ ᱴᱟᱢᱟᱠ ᱵᱮᱜᱚᱨ ᱞᱩᱦᱩᱠ ᱵᱟᱝ ᱜᱮ ᱥᱟᱱᱟ, ᱴᱟᱢᱟᱠ ᱥᱟᱰᱮ ᱡᱟᱸᱜᱟ ᱠᱷᱮᱧᱪᱮᱨ ᱥᱟᱱᱟ᱾ ᱟᱠᱷᱲᱟ ᱮᱱᱮᱡ ᱪᱷᱟᱰᱟ ᱥᱮᱸᱫᱽᱨᱟ ᱮᱱᱮᱡ, ᱴᱟᱢᱟᱠ ᱟᱛᱮ ᱦᱩᱭᱩᱜ ᱯᱷᱤᱨᱠᱟᱹᱞ ᱮᱱᱮᱡ᱾ ᱴᱟᱢᱟᱠ ᱨᱩᱛᱮ ᱡᱟᱹᱯᱤᱫ ᱫᱟᱲᱮ ᱮᱵᱷᱮᱱ, ᱴᱟᱢᱟᱠ ᱨᱩᱨᱩ ᱛᱮᱜᱮ ᱦᱩᱞ ᱦᱚᱸ ᱦᱩᱭ ᱞᱮᱱ᱾ ᱛᱚ ᱱᱚᱣᱟ ᱚᱱᱚᱬᱦᱮ ᱨᱮ ᱟᱹᱰᱤ ᱡᱮᱞᱮᱧ ᱚᱱᱚᱬᱦᱮ ᱠᱟᱱᱟ᱾ ᱛᱚ ᱱᱚᱝᱠᱟ ᱞᱮᱠᱟ ᱡᱟᱦᱟᱸ ᱥᱟᱵᱟᱫ ᱠᱚ ᱱᱚᱣᱟ ᱚᱱᱚᱬᱦᱮ ᱨᱮ ᱵᱮᱣᱦᱟᱨ ᱟᱠᱟᱫᱟᱭ, ᱚᱱᱟ ᱠᱚᱫᱚ ᱢᱚᱬᱮ ᱜᱚᱴᱮᱱ ᱥᱟᱵᱟᱫ ᱟᱛᱮ ᱢᱤᱫᱴᱮᱱ ᱞᱟᱭᱤᱱ ᱛᱷᱟᱨ ᱨᱮ ᱵᱮᱣᱦᱟᱨ ᱚᱱᱟᱭ ᱛᱮᱭᱟᱨ ᱟᱠᱟᱫᱟ᱾ ᱡᱮᱞᱮᱠᱟ ᱴᱟᱢᱟᱠ ᱥᱟᱰᱮ ᱠᱟᱱᱟ ᱨᱟᱹᱥᱠᱟᱹ ᱥᱟᱰᱮ, ᱦᱚᱨᱛᱮ ᱥᱮᱱᱚᱜ ᱦᱚᱲ ᱦᱚᱸᱭ ᱛᱮᱸᱜᱳ ᱜᱟᱸᱰᱮ᱾ ᱴᱟᱢᱟᱠ ᱨᱩᱛᱮ ᱨᱟᱹᱥᱠᱟᱹ ᱠᱤᱪᱤᱞ ᱚᱰᱚᱠ, ᱴᱟᱢᱟᱠ ᱥᱟᱰᱮ ᱟᱸᱡᱚᱢ ᱡᱟᱸᱜᱟ ᱪᱷᱤᱞᱠᱟᱹ᱾ ᱛᱚ ᱱᱚᱝᱠᱟ ᱞᱮᱠᱟ ᱢᱚᱬᱮ ᱜᱚᱴᱮᱱ ᱟᱹᱲᱟᱹᱛᱮ ᱜᱟᱵᱟᱱ ᱠᱟᱛᱮ ᱟᱹᱰᱤ ᱢᱚᱡᱽ ᱟᱡᱟᱜ ᱚᱱᱚᱬᱦᱮ ᱠᱚᱭ ᱥᱟᱡᱟᱣ ᱟᱠᱟᱫᱟ᱾ ᱚᱱᱟ ᱫᱚ ᱟᱵᱷᱨᱟᱱᱤᱭᱟᱹ ᱠᱚᱣᱟᱜ ᱠᱟᱛᱷᱟ ᱞᱮᱠᱟᱛᱮ ᱚᱱᱟ ᱫᱚ ᱠᱚᱦᱚᱸ ᱠᱚ ᱢᱮᱛᱟᱜ ᱠᱟᱱᱟ, ᱡᱟᱦᱟᱸ ᱫᱚ ᱢᱤᱫᱴᱟᱝ ᱢᱤᱫᱴᱟᱝ ᱟᱹᱲᱟᱹ ᱨᱮᱱᱟᱜ ᱜᱟᱫᱮᱞ ᱛᱮ ᱛᱟᱦᱮᱱᱟ᱾ ᱦᱩᱰᱤᱧ ᱱᱚᱣᱟ ᱡᱟᱦᱟᱸ ᱫᱚ ᱡᱚᱠᱷᱚᱱ ᱦᱮᱞᱮᱠ ᱥᱮ ᱡᱟᱦᱟᱸ ᱞᱚᱭ ᱡᱚᱠᱷᱚᱱ ᱟᱬᱜᱚ ᱨᱟᱠᱟᱵᱼᱟ ᱡᱟᱦᱟᱸ ᱨᱮ, ᱚᱱᱟ ᱟᱬᱜᱚ ᱨᱟᱠᱟᱵ ᱜᱮ ᱢᱤᱢᱤᱫᱴᱟᱝ ᱯᱚᱨᱵᱟᱝᱜᱚ ᱞᱮᱠᱟᱛᱮ ᱠᱚ ᱦᱟᱹᱴᱤᱧᱮᱜᱼᱟ᱾ ᱯᱚᱨᱵᱚ ᱨᱮᱱᱟᱜ ᱦᱩᱰᱤᱧ ᱦᱩᱰᱤᱧ ᱦᱤᱸᱥ ᱞᱮᱠᱟᱛᱮ ᱠᱚ ᱦᱟᱹᱴᱤᱧᱮᱜᱼᱟ, ᱚᱱᱟ ᱫᱚ ᱯᱚᱨᱵᱟᱝᱜᱚ ᱦᱚᱸᱠᱚ ᱢᱮᱛᱟᱜ ᱠᱟᱱᱟ᱾ ᱚᱱᱟ ᱫᱚ ᱟᱡ ᱫᱚ ᱡᱟᱸᱜᱟ ᱞᱮᱠᱟᱛᱮ ᱵᱮᱣᱦᱟᱨ ᱟᱠᱟᱫᱟ ᱚᱸᱰᱮ ᱫᱚ᱾ ᱚᱱᱟᱛᱮ ᱩᱱᱤ ᱫᱚ ᱢᱤᱫᱴᱟᱝ ᱢᱤᱫᱴᱟᱝ ᱛᱷᱟᱨ ᱨᱮ ᱢᱚᱬᱮ ᱡᱟᱸᱜᱟ, ᱚᱠᱟ ᱫᱚ ᱛᱷᱟᱨ ᱫᱚ ᱯᱩᱱ ᱡᱟᱸᱜᱟ, ᱚᱠᱟ ᱛᱷᱟᱨ ᱨᱮᱫᱚ ᱛᱩᱨᱩᱭ ᱡᱟᱸᱜᱟ ᱟᱛᱮ ᱦᱚᱸ ᱚᱱᱚᱬᱦᱮ ᱵᱮᱱᱟᱣ ᱟᱠᱟᱫᱼᱟ᱾ ᱟᱨᱦᱚᱸ ᱚᱱᱠᱟᱜᱮ ᱟᱫᱚᱢ ᱫᱚ ᱛᱩᱨᱩᱭ ᱡᱟᱸᱜᱟ ᱟᱛᱮ ᱦᱚᱸ ᱢᱮᱱᱟᱜ ᱛᱟᱭᱟ, ᱟᱨ ᱵᱟᱹᱲᱛᱤ ᱜᱮ ᱠᱟᱱ ᱛᱟᱭᱟ᱾ ᱦᱮᱸ, ᱛᱩᱨᱩᱭ ᱡᱟᱸᱜᱟ ᱨᱮᱭᱟᱜ ᱡᱟᱦᱟᱸ ᱛᱩᱨᱩᱭ ᱡᱟᱸᱜᱟ ᱢᱤᱫ ᱢᱮᱢᱮᱱ ᱛᱷᱟᱨ ᱡᱟᱦᱟᱸᱭ ᱞᱟᱹᱭ ᱦᱚᱪᱚᱭᱮᱫᱟ, ᱚᱱᱟ ᱨᱮᱱᱟᱜ ᱢᱤᱫᱴᱮᱱ ᱫᱟᱹᱭᱠᱟᱹ ᱵᱚᱱ ᱧᱮᱞ ᱞᱮᱜᱮ᱾ ᱥᱟᱠᱣᱟ ᱥᱟᱰᱮᱭᱮᱱ, ᱚᱱᱟ ᱫᱚ ᱛᱩᱨᱩᱭ ᱡᱟᱸᱜᱟ ᱨᱮᱱᱟᱜ ᱛᱷᱟᱨ ᱛᱮ ᱚᱞ ᱟᱠᱟᱱᱟ᱾ ᱜᱩᱡᱽᱨᱮ ᱨᱤᱢᱤᱞ ᱜᱟᱨᱡᱟᱣ ᱞᱮᱠᱟ ᱥᱟᱠᱣᱟ ᱥᱟᱰᱮᱭᱮᱱ, ᱡᱟᱹᱯᱤᱫ ᱟᱠᱟᱫ ᱦᱚᱲ ᱠᱚ ᱮᱵᱷᱮᱱ ᱥᱟᱠᱣᱟ ᱥᱟᱰᱮᱭᱮᱱ᱾ ᱮᱵᱷᱮᱱᱚᱜ ᱢᱮ ᱟᱢ, ᱵᱮᱨᱮᱫ ᱢᱮ ᱟᱢ, ᱟᱥᱠᱮᱛ ᱵᱟᱹᱜᱤ ᱢᱮ, ᱱᱟᱦᱟᱜ ᱩᱪᱷᱟᱹᱱ ᱦᱚᱨᱛᱮ ᱫᱮᱞᱟ ᱯᱟᱹᱣᱲᱤ ᱜᱤᱰᱤ ᱢᱮ᱾ ᱚᱠᱚᱭ ᱢᱮᱛᱟᱢ ᱟᱢ ᱫᱚ ᱱᱟᱪᱟᱨ, ᱟᱹᱰᱤ ᱱᱤᱫᱷᱟᱹᱱᱟᱢ, ᱦᱚᱲᱟᱜ ᱢᱮᱱᱟᱜ ᱠᱟᱛᱷᱟ ᱛᱮᱫᱚ ᱪᱟᱜ ᱮᱢ ᱯᱟᱹᱛᱭᱟᱹᱜ ᱠᱟᱱ? ᱵᱟᱝᱜᱮ, ᱵᱟᱝᱜᱮ, ᱟᱢ ᱫᱚ ᱢᱟᱨᱟᱝ ᱠᱷᱮᱨᱣᱟᱞ ᱡᱟᱹᱛᱤ ᱠᱟᱱ᱾ ᱥᱮᱫᱟᱭ ᱵᱤᱫᱟᱹᱞ ᱱᱚᱣᱟ ᱫᱤᱥᱚᱢ ᱨᱟᱡᱟᱢ ᱛᱟᱦᱮᱸ ᱠᱟᱱ᱾ ᱚᱠᱚᱭ ᱞᱮᱠᱟᱱ ᱵᱤᱨ ᱫᱚ ᱢᱮᱱᱟᱭ ᱛᱮᱸᱜᱚ ᱫᱟᱨᱟᱢ ᱢᱮ, ᱯᱤᱞᱪᱩ ᱦᱟᱲᱟᱢ ᱦᱚᱯᱚᱱ ᱠᱟᱱᱟᱢ ᱫᱤᱥᱟᱹ ᱫᱚᱦᱚᱭ ᱢᱮ᱾ ᱵᱮᱨᱮᱫ ᱢᱮ ᱟᱢ ᱥᱟᱠᱣᱟ ᱥᱟᱰᱮ ᱡᱩᱜᱽ ᱫᱚ ᱵᱚᱫᱚᱞᱮᱱ, ᱵᱚᱦᱚᱜ ᱛᱤᱨᱩᱵ ᱠᱟᱛᱮ ᱛᱟᱦᱮᱱ ᱫᱤᱱ ᱫᱚ ᱯᱟᱨᱚᱢᱮᱱ᱾ ᱠᱷᱮᱨᱣᱟᱞ ᱵᱤᱨ ᱟᱢ ᱢᱤᱫᱴᱟᱝ ᱠᱩᱞᱟᱹᱜ ᱫᱟᱲᱮ ᱛᱟᱢ, ᱫᱟᱲᱮ ᱢᱮᱱᱟᱜ ᱛᱟᱢ, ᱪᱮᱫᱟᱜ ᱵᱟᱝ ᱮᱢ ᱩᱨᱩᱢᱮᱫᱟ ᱟᱢᱟᱜ ᱫᱟᱲᱮ ᱛᱟᱢ? ᱦᱚᱲᱢᱚ ᱠᱷᱚᱱ ᱫᱚ ᱢᱚᱱᱮ ᱫᱟᱲᱮ ᱢᱟᱨᱟᱝ ᱫᱟᱲᱮ ᱠᱟᱱ, ᱚᱱᱟ ᱫᱟᱲᱮᱢ ᱥᱮᱬᱟ ᱞᱮᱠᱷᱟᱱ ᱞᱟᱦᱟᱜ ᱜᱮᱭᱟᱢ ᱟᱢ᱾ ᱜᱩᱸᱡᱨᱮ ᱨᱤᱢᱤᱞ ᱜᱟᱨᱡᱟᱣ ᱞᱮᱠᱟ ᱥᱟᱠᱣᱟ ᱥᱟᱰᱮᱭᱮᱱ, ᱡᱟᱹᱯᱤᱫ ᱟᱠᱟᱫ ᱦᱚᱲ ᱠᱚ ᱮᱵᱷᱮᱱ ᱥᱟᱠᱣᱟ ᱥᱟᱰᱮᱭᱮᱱ᱾ ᱟᱢ ᱦᱚᱸ ᱢᱟᱥᱮ ᱵᱮᱨᱮᱫ ᱢᱮᱥᱮ, ᱡᱟᱹᱯᱤᱫ ᱵᱟᱹᱜᱤ ᱢᱮ, ᱞᱟᱦᱟ ᱥᱮᱱᱚᱜ ᱦᱚᱨᱛᱮ ᱫᱮᱞᱟ ᱯᱟᱹᱣᱲᱤ ᱜᱤᱰᱤ ᱢᱮ᱾ ᱱᱚᱝᱠᱟ ᱞᱮᱠᱟ ᱚᱱᱚᱬᱦᱤᱭᱟᱹ ᱫᱚ ᱛᱩᱨᱩᱭ ᱡᱟᱸᱜᱟ ᱢᱤᱫ ᱢᱮᱱᱮᱱ ᱛᱷᱟᱨ ᱱᱚᱝᱠᱟ ᱞᱮᱠᱟ ᱛᱮᱦᱚᱸ ᱚᱱᱚᱬᱦᱮ ᱜᱟᱵᱟᱱ ᱟᱠᱟᱫᱟᱭ᱾ ᱚᱱᱠᱟ ᱞᱮᱠᱟᱜᱮ ᱮᱭᱟᱭ ᱡᱟᱸᱜᱟ ᱥᱮ ᱱᱚᱝᱠᱟ ᱞᱮᱠᱟ ᱟᱭᱢᱟ ᱞᱮᱠᱟᱱᱟᱜ ᱦᱚᱨᱟᱛᱮ ᱚᱱᱚᱬᱦᱤᱭᱟᱹ ᱚᱱᱚᱬᱦᱮ ᱜᱟᱵᱟᱱ ᱟᱠᱟᱫᱟ᱾ ᱟᱨ ᱩᱱᱤᱭᱟᱜ ᱚᱱᱚᱬᱦᱮ ᱨᱮᱱᱟᱜ ᱡᱟᱦᱟᱸ ᱥᱟᱸᱫᱮᱥ, ᱚᱱᱟ ᱫᱚ ᱟᱹᱰᱤ ᱜᱮ ᱱᱟᱯᱟᱭ ᱟᱨ ᱟᱹᱰᱤ ᱜᱮ ᱫᱤᱥ ᱦᱩᱫᱤᱥ ᱟᱱᱟᱜ ᱠᱟᱱᱟ᱾ ᱩᱱᱤᱭᱟᱜ ᱚᱱᱚᱬᱦᱮ ᱨᱮ ᱵᱟᱹᱲᱛᱤ ᱜᱮ ᱡᱟᱦᱟᱸ ᱞᱮᱠᱟ ᱵᱤᱨ ᱨᱟᱥᱟ ᱨᱮᱱᱟᱜ ᱠᱟᱛᱷᱟ ᱵᱚᱱ ᱧᱮᱞᱮᱜᱼᱟ, ᱨᱤᱡ ᱨᱟᱥᱟ ᱨᱮᱱᱟᱜ ᱠᱟᱛᱷᱟ ᱵᱚᱱ ᱧᱮᱞᱮᱜᱼᱟ, ᱚᱱᱠᱟᱜᱮ ᱟᱨᱦᱚᱸ ᱩᱱᱤᱭᱟᱜ ᱱᱚᱝᱠᱟᱱᱟᱜ ᱱᱚᱣᱟ ᱱᱮᱢᱚᱥ ᱨᱟᱥᱟ, ᱟᱨᱦᱚᱸ ᱱᱚᱝᱠᱟ ᱱᱚᱣᱟ ᱥᱤᱨᱡᱚᱱᱤᱭᱟᱹ ᱫᱩᱞᱟᱹᱲ ᱨᱮᱱᱟᱜ ᱡᱟᱦᱟᱸ ᱵᱷᱚᱠᱛᱤ ᱨᱟᱥᱟ, ᱱᱚᱣᱟ ᱠᱚᱦᱚᱸ ᱟᱭᱟᱜ ᱚᱱᱚᱬᱦᱮ ᱨᱮ ᱟᱵᱚ ᱧᱮᱞ ᱧᱟᱢ ᱛᱟᱭᱟ᱾ ᱟᱹᱰᱤ ᱟᱹᱰᱤ ᱟᱭᱢᱟ ᱥᱟᱨᱦᱟᱣ ᱢᱟᱱᱚᱛᱟᱱ ᱯᱷᱚᱴᱤᱠ ᱢᱩᱨᱢᱩ ᱜᱚᱢᱠᱮ, ᱛᱮᱦᱮᱧ ᱱᱚᱣᱟ ᱜᱟᱞᱢᱟᱨᱟᱣ ᱨᱮ ᱥᱮᱞᱮᱫ ᱠᱟᱛᱮ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱬᱦᱮ ᱵᱟᱵᱚᱫ ᱛᱮ ᱠᱟᱛᱷᱟᱭ ᱞᱟᱹᱭ ᱟᱸᱡᱚᱢᱟᱫ ᱵᱚᱱᱟ᱾ ᱟᱹᱰᱤ ᱟᱹᱰᱤ ᱥᱟᱨᱦᱟᱣ᱾ ᱟᱨ ᱱᱤᱛᱚᱜ ᱫᱚ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ ᱴᱷᱮᱱ ᱠᱷᱚᱱᱟᱜ ᱵᱚᱱ ᱟᱸᱡᱚᱢᱟ ᱡᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱡᱤᱭᱚᱱ ᱨᱮ ᱡᱟᱦᱟᱸ ᱯᱳᱭᱞᱳ ᱚᱱᱚᱬᱦᱮ ᱯᱩᱛᱷᱤ ᱚᱞ ᱟᱠᱟᱫᱟᱭ ᱮᱵᱷᱮᱱ ᱟᱲᱟᱝ, ᱚᱱᱟ ᱵᱟᱵᱚᱛ ᱢᱤᱫ ᱵᱟᱨ ᱠᱟᱛᱷᱟ ᱵᱚᱱ ᱟᱸᱡᱚᱢᱟ᱾ ᱟᱹᱰᱤ ᱫᱟᱢᱟᱱ ᱠᱟᱛᱷᱟ ᱞᱟᱹᱭ ᱠᱮᱫ ᱛᱟᱵᱚᱱᱟ ᱵᱟᱹᱵᱩ ᱚᱧᱡᱚᱱ ᱵᱟᱹᱵᱩ᱾ ᱛᱚ ᱩᱱᱤᱭᱟᱜ ᱚᱱᱚᱬᱦᱮ ᱨᱮᱭᱟᱜ ᱢᱤᱫᱴᱮᱱ ᱯᱟᱦᱴᱟ, ᱫᱩᱞᱟᱹᱲ ᱵᱷᱟᱵᱽᱱᱟ ᱨᱮᱭᱟᱜ ᱠᱟᱛᱷᱟ ᱱᱟᱦᱟᱜ ᱮ ᱮᱦᱚᱵ ᱠᱟᱫ ᱛᱟᱵᱚᱱᱟ, ᱢᱮᱱᱠᱷᱟᱱ ᱩᱱᱤᱭᱟᱜ ᱚᱱᱚᱬᱦᱮ ᱫᱚ ᱟᱹᱰᱤ ᱛᱷᱚᱠ ᱨᱮ ᱟᱹᱰᱤ ᱞᱮᱠᱟᱛᱮ ᱚᱱᱟ ᱫᱚ ᱦᱟᱹᱴᱤᱧ ᱜᱟᱱᱚᱜᱼᱟ᱾ ᱢᱤᱫ ᱛᱚ ᱴᱷᱟᱹᱠᱩᱨ ᱯᱨᱚᱥᱟᱫᱽ ᱟᱡ ᱛᱮᱜᱮ ᱥᱤᱥᱤᱨᱡᱚᱱ ᱨᱟᱹᱲ ᱨᱮᱭᱟᱜ ᱚᱱᱚᱬᱦᱮ ᱠᱚ ᱫᱚᱭ ᱦᱟᱹᱴᱤᱧ ᱟᱠᱟᱫᱼᱟ ᱢᱮᱱ ᱜᱚᱴᱮᱡ, 17 ᱜᱚᱴᱮᱡ ᱛᱷᱚᱠ ᱨᱮ ᱟᱡ ᱜᱮ ᱚᱱᱠᱟᱭ ᱦᱟᱹᱴᱤᱧ ᱤᱫᱤ ᱠᱟᱫᱟ᱾ ᱡᱮᱞᱮᱠᱟ ᱥᱤᱨᱡᱚᱱ ᱨᱮᱭᱟᱜ ᱨᱟᱹᱲ, ᱟᱨ ᱡᱟᱦᱟᱸ ᱪᱟᱸᱫᱚ ᱫᱷᱮᱭᱟᱱ, ᱜᱚ, ᱫᱩᱞᱟᱹᱲ ᱨᱮᱭᱟᱜ ᱫᱚ ᱜᱚ, ᱯᱟᱹᱨᱥᱤ ᱫᱩᱞᱟᱹᱲ, ᱫᱩᱞᱟᱹᱲ ᱫᱩᱯᱩᱞᱟᱹᱲ, ᱥᱟᱶᱛᱮ ᱨᱟᱜ ᱦᱚᱢᱚᱨ, ᱡᱤᱭᱚᱱ ᱫᱚᱨᱥᱚᱱ, ᱵᱷᱟᱵᱽ ᱨᱮᱭᱟᱜ, ᱟᱭᱢᱟ ᱞᱮᱠᱟᱱ ᱵᱷᱟᱵᱽ ᱨᱮᱭᱟᱜ ᱚᱱᱚᱬᱦᱮ, ᱫᱩᱠ ᱨᱟᱹᱲ ᱨᱮᱭᱟᱜ, ᱱᱚᱝᱠᱟ ᱞᱮᱠᱟ ᱥᱤᱨᱡᱚᱱ ᱢᱟᱹᱱᱢᱤᱠᱚᱨᱚᱱ, ᱵᱷᱟᱵᱽ ᱨᱮᱭᱟᱜ ᱵᱤᱱᱛᱤᱠᱚᱨᱚᱱ, ᱡᱟᱦᱟᱸ ᱫᱚ ᱪᱚᱠᱟᱜ ᱫᱷᱟᱨᱟ ᱛᱮᱭᱟᱜ ᱡᱟᱦᱟᱸ ᱵᱮᱝᱜᱚ ᱵᱤᱫᱽᱨᱩᱯ ᱟᱛᱮᱫ, ᱥᱮ ᱟᱨᱦᱚᱸ ᱫᱚ ᱚᱠᱟ ᱫᱚ ᱩᱫᱽᱜᱟᱹᱣ ᱠᱚ ᱨᱮᱭᱟᱜ, ᱚᱠᱟ ᱴᱷᱮᱱ ᱫᱚ ᱨᱩᱯᱚᱠ ᱞᱮᱠᱟ, ᱢᱩᱪᱟᱹᱫ ᱩᱛᱟᱹᱨ ᱨᱮᱫᱚ ᱥᱤᱠᱟᱹᱨᱤᱭᱟᱹ ᱠᱟᱹᱦᱱᱤ᱾ ᱛᱚ ᱱᱚᱣᱟ ᱡᱮᱢᱚᱱ ᱥᱤᱨᱡᱚᱱ ᱨᱟᱹᱲ ᱨᱮᱭᱟᱜ ᱜᱮ ᱦᱟᱹᱴᱤᱧ ᱠᱟᱫᱟᱭ 17 ᱜᱚᱴᱮᱡ ᱛᱷᱚᱠ, ᱚᱱᱠᱟᱜᱮ ᱚᱱᱚᱬᱦᱮ ᱥᱚᱸᱫᱷᱟᱭᱤᱱᱤ ᱨᱮᱫᱚ ᱢᱮᱱᱟᱜ ᱟᱠᱟᱫᱟ 195 ᱜᱚᱴᱮᱡ ᱚᱱᱚᱬᱦᱮ, ᱟᱨ ᱛᱷᱚᱠ ᱫᱚ ᱚᱸᱰᱮ ᱦᱮᱱᱟᱜᱼᱟ ᱛᱩᱨᱩᱭ ᱜᱚᱴᱮᱡ, ᱛᱩᱨᱩᱭ ᱜᱚᱴᱮᱡ ᱛᱷᱚᱠ ᱨᱮᱭ ᱦᱟᱹᱴᱤᱧ ᱟᱠᱟᱫᱟ᱾ ᱡᱟᱭᱦᱳᱠ, ᱟᱫᱚ ᱚᱱᱟ ᱠᱚ ᱛᱚ ᱯᱚᱲᱮ ᱚᱲᱯᱟᱛ ᱜᱟᱞᱢᱟᱨᱟᱣ ᱨᱮᱭᱟᱜ ᱚᱠᱛᱚ ᱱᱚᱰᱮ ᱵᱟᱹᱱᱩᱜᱼᱟ᱾ ᱮᱱᱦᱚᱸ ᱵᱚᱱ ᱧᱮᱞᱟ ᱡᱮ ᱮᱛᱚᱦᱚᱵ ᱨᱮᱭᱟᱜ ᱠᱟᱛᱷᱟ, ᱮᱛᱚᱦᱚᱵ ᱡᱟᱦᱟᱸ ᱫᱚ ᱟᱵᱚᱨᱮᱱ ᱵᱟᱹᱵᱩ ᱚᱧᱡᱚᱱ ᱡᱟᱦᱟᱸᱭ ᱞᱟᱹᱭ ᱠᱮᱫ ᱛᱟᱵᱚᱱ, ᱫᱩᱞᱟᱹᱲ ᱵᱷᱟᱵᱽᱱᱟ ᱨᱮᱭᱟᱜ ᱚᱱᱚᱬᱦᱮ ᱛᱟᱭ᱾ ᱮᱱᱛᱮ ᱫᱩᱞᱟᱹᱲ ᱫᱚ ᱜᱚᱴᱟ ᱴᱟᱺᱰᱤ ᱜᱮ ᱢᱮᱱᱟᱜᱼᱟ᱾ ᱡᱟᱦᱟᱸᱭ ᱠᱚ ᱫᱩᱞᱟᱹᱲ ᱠᱚ ᱵᱟᱰᱟᱭᱟ, ᱥᱤᱨᱡᱚᱱ ᱥᱟᱶ ᱦᱚᱸ ᱫᱩᱞᱟᱹᱲ ᱢᱮᱱᱟᱜ ᱟᱠᱟᱫᱟ, ᱜᱷᱟᱨᱚᱸᱡᱽ ᱥᱟᱞᱟᱜ ᱫᱩᱞᱟᱹᱲ, ᱫᱤᱥᱚᱢ ᱥᱟᱞᱟᱜ, ᱫᱤᱥᱚᱢ ᱫᱩᱞᱟᱹᱲ, ᱥᱚᱢᱟᱡᱽ ᱫᱩᱞᱟᱹᱲ, ᱫᱷᱟᱹᱨᱛᱤ ᱫᱩᱞᱟᱹᱲ, ᱡᱩᱨᱤ ᱫᱩᱞᱟᱹᱲ, ᱡᱚᱛᱚ ᱞᱮᱠᱟᱱ ᱜᱮ ᱠᱟᱛᱷᱟ ᱜᱮ ᱢᱮᱱᱟᱜᱼᱟ᱾ ᱛᱚ ᱚᱱᱟ ᱮᱛᱚᱦᱚᱵ ᱦᱚᱸ ᱡᱟᱦᱟᱸ ᱫᱚᱵᱚᱱ ᱢᱮᱱᱟ ᱮᱵᱷᱮᱱ ᱟᱲᱟᱝ ᱨᱮᱭᱟᱜ ᱥᱮᱨᱮᱧ ᱨᱮᱦᱚᱸ ᱫᱩᱞᱟᱹᱲ ᱵᱷᱟᱵᱽᱱᱟ ᱫᱚ ᱰᱷᱮᱨ ᱢᱮᱱᱟᱜ ᱠᱟᱫᱟ᱾ ᱟᱨ ᱮᱱᱟᱝ ᱨᱮ ᱠᱟᱹᱴᱤᱡ ᱤᱧ ᱞᱟᱹᱭ ᱠᱮᱫᱟ, ᱟᱥᱚᱞᱮ ᱚᱱᱟ ᱵᱤᱫᱟᱹᱞ ᱫᱚ ᱟᱹᱰᱤ ᱵᱟᱹᱲᱛᱤ ᱵᱟᱝᱞᱟ ᱠᱚᱛᱮ ᱥᱮᱨᱮᱧᱚᱜ ᱠᱟᱱ ᱛᱟᱦᱮᱸᱫ ᱯᱟᱛᱟ ᱪᱷᱟᱛᱟ ᱨᱮ᱾ ᱟᱨ ᱡᱮᱞᱮᱠᱟ ᱥᱮᱨᱮᱧ ᱛᱟᱦᱮᱸ ᱠᱟᱱᱟ ᱚᱱᱟ ᱵᱤᱫᱟᱹᱞ, ᱫᱤᱣᱲᱤ ᱢᱤᱫᱴᱮᱱ ᱟᱹᱛᱩ, ᱡᱟᱦᱟᱸ ᱨᱮ ᱢᱮᱱᱟᱭ, ᱚᱸᱰᱮ ᱥᱩᱱᱫᱚᱨ ᱢᱮᱱᱛᱮ ᱢᱤᱫ ᱦᱚᱲᱮ ᱛᱟᱦᱮᱸ ᱠᱟᱱᱟᱭ᱾ ᱛᱚ ᱢᱤᱫᱴᱮᱱ ᱟᱹᱛᱩ ᱨᱮ ᱡᱮᱢᱚᱱ ᱪᱩᱨᱠᱩ ᱢᱩᱪᱤ ᱠᱟᱴᱟ ᱵᱟᱵᱩᱞᱟᱞ ᱯᱚᱱᱰᱤᱛ, ᱧᱩᱛᱩᱢ ᱠᱚ ᱢᱮᱥᱟᱭᱟ ᱟᱹᱛᱩ ᱥᱟᱶᱛᱮ, ᱢᱤᱫ ᱡᱟᱦᱟᱸᱭ ᱚᱱᱠᱟᱱ ᱦᱚᱲᱟᱜ ᱧᱩᱛᱩᱢ ᱞᱤᱯᱤ ᱠᱟᱴᱟ ᱵᱨᱚᱡᱮᱱ᱾ ᱟᱫᱚ ᱱᱚᱝᱠᱟ ᱧᱩᱛᱩᱢ ᱧᱩᱢ ᱧᱩᱢ ᱛᱮ ᱦᱚᱲ ᱛᱚᱯᱟ ᱠᱤᱱᱩ, ᱦᱚᱲ ᱛᱚᱯᱟ ᱠᱤᱱᱩ, ᱱᱚᱣᱟ ᱠᱚᱫᱚ ᱢᱤᱫᱴᱮᱱ ᱟᱹᱛᱩ ᱧᱩᱛᱩᱢ ᱦᱚᱲ ᱛᱚᱯᱟ ᱟᱨ ᱠᱤᱱᱩ ᱫᱚ ᱚᱸᱰᱮᱱᱤᱡ᱾ ᱛᱚ ᱱᱚᱣᱟ ᱫᱤᱣᱲᱤ ᱨᱮᱦᱚᱸ ᱢᱤᱫᱴᱮᱱ ᱮ ᱛᱟᱦᱮᱸ ᱠᱟᱱᱟ ᱥᱩᱱᱫᱚᱨ, ᱥᱩᱱᱫᱚᱨ ᱜᱮ ᱥᱩᱱᱫᱚᱨ᱾ ᱟᱫᱚ ᱩᱱᱤ ᱧᱩᱛᱩᱢ ᱛᱮ ᱵᱟᱝᱞᱟ ᱛᱮ ᱱᱚᱝᱠᱟ ᱠᱚ ᱥᱮᱨᱮᱧᱮᱫ ᱛᱟᱦᱮᱸᱫ ᱯᱟᱛᱟ ᱥᱮᱨᱮᱧ᱾ ᱫᱤᱣᱲᱤ ᱠᱚᱸᱫᱟ ᱥᱩᱱᱫᱚᱨ, ᱠᱚᱸᱫᱟ ᱢᱤᱫ ᱦᱚᱲ ᱟᱨ ᱥᱩᱱᱫᱚᱨ ᱢᱤᱫ ᱦᱚᱲ᱾ ᱫᱤᱣᱲᱤ ᱠᱚᱸᱫᱟ ᱥᱩᱱᱫᱚᱨ, ᱢᱟ ᱵᱟᱯᱮ ᱡᱟᱛᱨᱟ ᱡᱟᱛᱮ ᱱᱟᱭ ᱫᱤᱞᱚ᱾ ᱵᱟᱲᱤᱭᱟᱪᱷᱮ ᱨᱮ ᱠᱚᱸᱫᱟ ᱥᱩᱱᱫᱚᱨ, ᱢᱟᱞᱤ ᱯᱷᱩᱞ ᱠᱤᱭᱟᱹ ᱯᱷᱩᱞ, ᱥᱮᱦᱚ ᱫᱮᱠᱷᱤ ᱨᱮ ᱠᱚᱸᱫᱟ ᱥᱩᱱᱫᱚᱨ, ᱢᱚᱱᱮ ᱫᱷᱤᱨ ᱠᱚᱨᱚ᱾ ᱡᱟᱛᱨᱟ ᱢᱟᱱᱮ ᱫᱚ ᱯᱟᱛᱟ, ᱪᱷᱟᱛᱟ ᱯᱟᱛᱟ᱾ ᱵᱟᱠᱚ ᱥᱮᱱ ᱦᱚᱪᱚ ᱠᱤᱱ ᱠᱟᱱᱟ ᱚᱱᱟ ᱫᱤᱣᱲᱤ ᱨᱮᱱ ᱠᱚᱸᱫᱟ ᱟᱨ ᱥᱩᱱᱫᱚᱨ᱾ ᱚᱱᱟ ᱦᱚᱛᱮᱡ ᱛᱮ ᱩᱱᱠᱤᱱ ᱨᱮᱱ ᱢᱚᱱᱮ ᱵᱟᱹᱲᱤᱡ ᱠᱟᱱᱟ᱾ ᱟᱫᱚ ᱢᱮᱛᱟ ᱠᱤᱱ ᱠᱟᱱᱟ ᱡᱮ ᱵᱟᱲᱜᱮ ᱨᱮ ᱢᱮᱱᱟᱜ ᱠᱟᱫᱟ ᱢᱟᱹᱞᱤ ᱯᱷᱩᱞ ᱠᱤᱭᱟᱹ ᱯᱷᱩᱞ, ᱚᱱᱟ ᱧᱮᱞ ᱠᱟᱛᱮ ᱡᱤᱣᱤ ᱫᱚ ᱨᱟᱲᱮᱡ ᱵᱮᱱ᱾ ᱴᱷᱤᱠ ᱚᱱᱠᱟᱱ ᱟᱨᱚ ᱥᱮᱨᱮᱧ, ᱟᱠᱷᱲᱟ ᱢᱟ ᱫᱩᱞ ᱫᱩᱞ ᱵᱷᱟᱭᱮᱞᱳ ᱱᱟᱪᱤᱛᱮ ᱵᱟᱨᱚᱱ ᱠᱚᱨᱤᱞᱳ, ᱟᱢᱤ ᱵᱷᱟᱭ ᱚᱯᱚᱢᱟᱱ ᱠᱚᱨᱤᱛᱚ ᱠᱚᱛᱷᱟ ᱥᱩᱱᱤᱵᱤᱛᱚ ঝাঁপ দিব রে ভাই যমুনার জলে। ᱟᱠᱷᱲᱟ ᱫᱩᱞ ᱫᱩᱞ ᱥᱟᱰᱮ ᱠᱟᱱᱟ, ᱮᱱᱮᱡ ᱪᱟᱞᱟᱜ ᱵᱩᱡᱷᱟᱹᱣ ᱠᱟᱱᱟ, ᱛᱚ ᱫᱟᱫᱟ ᱛᱚᱭ ᱢᱟᱱᱟ ᱠᱟᱱᱟ, ᱵᱟᱭ ᱥᱮᱱ ᱦᱚᱪᱚᱣᱟᱜ ᱠᱟᱱᱟ, ᱢᱟᱱ ᱚᱯᱚᱢᱟᱱ ᱨᱮᱭᱟᱜ ᱠᱟᱛᱷᱟ ᱢᱮᱱᱟᱜᱼᱟ᱾ ᱟᱫᱚᱭ ᱢᱮᱱᱫᱟ, ᱤᱧ ᱡᱩᱫᱤ ᱟᱢᱤᱧ ᱚᱯᱚᱢᱟᱱ ᱢᱮᱭᱟ, ᱛᱟᱦᱚᱞᱮ ᱠᱷᱟᱱ ᱫᱚ ᱵᱟᱰᱟᱭ ᱠᱟᱜ ᱢᱮ, ᱱᱚᱣᱟ ᱡᱮ ᱜᱟᱰᱟ ᱫᱟᱜ ᱨᱮ ᱡᱤᱣᱤᱧ ᱵᱚᱦᱮᱞᱟ᱾ ᱛᱚ ᱱᱚᱜᱼᱚ ᱱᱚᱝᱠᱟᱱ ᱥᱮᱨᱮᱧ ᱡᱟᱦᱟᱸ ᱡᱚᱠᱷᱮᱡ ᱪᱟᱹᱞᱩ ᱛᱟᱦᱮᱸ ᱠᱟᱱᱟ, ᱱᱩᱭ ᱜᱮ ᱥᱟᱱᱛᱟᱲᱤ ᱛᱮ ᱥᱮᱨᱮᱧ ᱚᱞᱚᱜ ᱮ ᱚᱱᱟ ᱴᱚᱴᱷᱟ ᱨᱮ ᱮᱦᱚᱵ ᱠᱮᱫ ᱛᱟᱵᱚᱱᱟ᱾ ᱟᱨ ᱢᱤᱫ ᱵᱟᱨ ᱦᱚᱲ ᱠᱚ ᱚᱞ ᱞᱮᱫ ᱨᱮᱦᱚᱸ, ᱛᱚ ᱪᱷᱟᱯᱟ ᱥᱚᱫᱚᱨ ᱯᱩᱛᱷᱤ ᱵᱷᱤᱛᱨᱤ ᱨᱮ ᱱᱩᱭᱟᱜ ᱮᱵᱷᱮᱱ ᱟᱲᱟᱝ ᱨᱮ ᱢᱤᱫᱴᱮᱱ, ᱚᱱᱟᱨᱮ ᱥᱮᱨᱮᱧ ᱠᱚᱫᱚ ᱱᱚᱝᱠᱟ: ᱵᱩᱨᱩ ᱢᱟ ᱪᱚᱴ ᱨᱮ ᱥᱚᱸᱜᱷᱟ ᱛᱟᱞᱟᱨᱮ, ᱟᱢ ᱢᱟ ᱠᱟᱫᱟᱢ ᱵᱟᱦᱟ ᱞᱟᱸᱫᱟᱭ ᱞᱮᱠᱟ᱾ ᱵᱩᱨᱩ ᱢᱟ ᱪᱚᱴ ᱨᱮ ᱥᱚᱸᱜᱷᱟ ᱛᱟᱞᱟᱨᱮ, ᱟᱢ ᱢᱟ ᱠᱟᱫᱟᱢ ᱵᱟᱦᱟ ᱞᱟᱸᱫᱟᱭ ᱞᱮᱠᱟ᱾ ᱚᱠᱚᱭ ᱢᱮᱱᱟᱭ ᱛᱮ ᱫᱩᱞᱟᱹᱲ ᱢᱮ ᱟᱢ ᱫᱚ, ᱚᱠᱚᱭ ᱢᱮᱱᱟᱭ ᱛᱮ ᱥᱚᱦᱟᱜᱽ ᱢᱮᱭᱟ? ᱟᱢᱮᱢ ᱞᱟᱸᱫᱟᱭᱟ, ᱟᱢᱮᱢ ᱧᱮᱞᱚᱜᱼᱟ, ᱦᱟᱭ ᱨᱮ ᱜᱚᱥᱚ ᱢᱚᱦᱮᱢ ᱴᱩᱸᱜᱟᱹᱣ ᱜᱤᱰᱤ᱾ ᱛᱚ ᱩᱱᱤ ᱫᱟᱨᱮ ᱨᱮ ᱠᱟᱫᱟᱢ ᱵᱟᱦᱟ ᱧᱮᱞᱛᱮ ᱱᱚᱜᱼᱚ ᱱᱚᱝᱠᱟ ᱥᱮᱨᱮᱧ᱾ ᱱᱚᱣᱟ ᱫᱚ ᱟᱡ ᱮ ᱢᱮᱱᱟ, ᱱᱚᱣᱟ ᱫᱚ ᱜᱨᱮ, ᱠᱚᱵᱤ ᱜᱨᱮᱣᱟᱜ ᱢᱤᱫᱴᱮᱱ ᱮᱞᱤᱡᱤ, ᱢᱤᱫᱴᱮᱱ ᱚᱱᱚᱬᱦᱮ ᱨᱮᱭᱟᱜ ᱛᱷᱤᱢ ᱜᱮ ᱱᱚᱝᱠᱟ ᱛᱟᱦᱮᱸ ᱠᱟᱱᱟ᱾ ᱚᱱᱟ ᱞᱮᱠᱟ ᱥᱟᱶ ᱱᱚᱣᱟ ᱡᱩᱨᱤᱜᱼᱟ᱾ ᱟᱡ ᱮ ᱚᱱᱠᱟᱭ ᱞᱟᱹᱭᱮᱫ ᱛᱟᱦᱮᱱᱟ᱾ ᱴᱷᱤᱠ ᱚᱱᱠᱟ ᱜᱮ, ᱟᱪᱪᱷᱟ᱾ ᱟᱞᱚ ᱥᱮ ᱟᱸᱜᱟᱜ ᱦᱚᱱᱟ ᱱᱚᱝᱠᱟ ᱛᱟᱦᱮᱱ, ᱡᱤᱣᱤ ᱫᱚ ᱠᱩᱥᱤ ᱠᱚᱜᱼᱟ ᱪᱟᱸᱫᱚ ᱵᱚᱸᱜᱟ᱾ ᱟᱸᱜᱟᱜ ᱢᱟᱱᱮ ᱥᱮᱛᱟᱜ᱾ ᱟᱞᱚ ᱥᱮ ᱟᱸᱜᱟᱜ ᱦᱚᱱᱟᱝ ᱱᱚᱝᱠᱟ ᱛᱟᱦᱮᱱ, ᱡᱤᱣᱤ ᱫᱚ ᱠᱩᱥᱤ ᱠᱚᱜᱼᱟ ᱪᱟᱸᱫᱚ ᱵᱚᱸᱜᱟ᱾ ᱟᱞᱚᱢ ᱨᱟᱜᱽ, ᱟᱞᱚᱢ ᱨᱟᱠᱟᱵ ᱪᱟᱸᱫᱚ, ᱡᱤᱣᱤ ᱵᱤᱠᱚᱞ, ᱧᱟᱯᱟᱢ ᱡᱤᱣᱤ ᱪᱟᱸᱫᱚ, ᱟᱞᱚᱢ ᱵᱟᱯᱟᱜᱽ᱾ ᱡᱮ ᱛᱤᱱᱟᱹᱜ ᱢᱚᱡᱽ, ᱫᱚᱦᱲᱟᱧ ᱞᱟᱹᱭᱫᱟ, ᱟᱞᱚ ᱥᱮ ᱟᱸᱜᱟᱜ ᱦᱚᱱᱟ ᱱᱚᱝᱠᱟ ᱛᱟᱦᱮᱱ, ᱱᱚᱣᱟ ᱧᱤᱫᱟᱹ ᱱᱚᱝᱠᱟ ᱜᱮ ᱛᱟᱦᱮᱱ ᱢᱟ, ᱟᱞᱚ ᱥᱮᱛᱟᱜᱚᱜ᱾ ᱡᱤᱣᱤ ᱫᱚ ᱠᱩᱥᱤ ᱠᱚᱜᱼᱟ ᱪᱟᱸᱫᱚ ᱵᱚᱸᱜᱟ, ᱮᱸᱰᱮᱠᱷᱟᱱ ᱱᱟᱯᱟᱭ ᱟᱹᱭᱠᱟᱹᱣ ᱠᱚᱜᱼᱟ᱾ ᱟᱞᱚᱢ ᱨᱟᱠᱟᱵ ᱪᱟᱸᱫᱚ ᱡᱤᱣᱤ ᱵᱤᱠᱚᱞ, ᱧᱟᱯᱟᱢ ᱡᱤᱣᱤ ᱪᱟᱸᱫᱚ ᱟᱞᱚᱢ ᱵᱟᱯᱟᱜ᱾ ᱪᱟᱸᱫᱚ ᱱᱟᱦᱟᱜ ᱨᱟᱠᱟᱵ ᱞᱮᱱᱠᱷᱟᱱ ᱜᱮ, ᱨᱟᱠᱟᱵ ᱥᱮᱛᱟᱜ ᱞᱮᱱᱠᱷᱟᱱ ᱜᱮ ᱟᱫᱚ ᱠᱤᱱ ᱪᱷᱟᱯᱟᱰᱟᱜᱼᱟ᱾ ᱛᱚ ᱪᱟᱸᱫᱚ ᱱᱚᱝᱠᱟ ᱜᱮ ᱛᱟᱦᱮᱱ ᱢᱮ, ᱟᱞᱚ ᱧᱤᱫᱟᱹ ᱡᱮᱢᱚᱱ ᱟᱞᱚ ᱟᱸᱜᱟᱜ᱾ ᱴᱷᱤᱠ ᱚᱱᱠᱟ ᱜᱮ ᱟᱨᱦᱚᱸ ᱥᱮᱨᱮᱧ, ᱟᱨᱦᱚᱸ ᱚᱱᱠᱟᱱ ᱥᱮᱨᱮᱧ, ᱛᱮᱦᱮᱧ ᱫᱚᱨᱮ ᱵᱟᱦᱟᱢ ᱵᱟᱦᱟᱭᱮᱱᱟ, ᱥᱚ ᱞᱟᱹᱜᱤᱢ ᱥᱚᱸᱫᱷᱟᱲ ᱚᱴᱟᱝ ᱮᱱᱟ᱾ ᱚᱠᱚᱭ ᱠᱚᱭᱚᱜ ᱟᱢᱟ, ᱚᱠᱚᱭ ᱵᱮᱸᱜᱮᱫ ᱟᱢ, ᱟᱢᱟᱜ ᱠᱚᱨᱚᱢ ᱠᱚᱯᱟᱞ ᱨᱟᱹᱯᱩᱫ ᱮᱱᱟ᱾ ᱪᱮᱫ ᱞᱮᱠᱟ? ᱛᱮᱦᱮᱧ ᱫᱚᱨᱮ ᱵᱟᱦᱟᱢ ᱜᱚᱥᱚᱭᱮᱱᱟ, ᱥᱚ ᱞᱟᱹᱜᱤᱢ ᱥᱚᱸᱫᱷᱟᱲ ᱚᱴᱟᱝ ᱮᱱᱟ, ᱥᱚᱸᱫᱷᱟᱲ ᱥᱮᱫ ᱠᱚ ᱪᱟᱵᱟᱭᱮᱱᱟ᱾ ᱚᱠᱚᱭ ᱠᱚᱭᱚᱜ ᱟᱢᱟ ᱟᱫᱚ? ᱚᱠᱚᱭ ᱠᱚᱭᱚᱜ ᱟᱢᱟ, ᱚᱠᱚᱭ ᱵᱮᱸᱜᱮᱫ ᱟᱢᱟ? ᱟᱢᱟᱜ ᱠᱚᱨᱚᱢ ᱠᱚᱯᱟᱞ ᱨᱟᱹᱯᱩᱫ ᱮᱱᱟ᱾ ᱢᱟᱱᱮ ᱵᱟᱦᱟ ᱨᱮᱭᱟᱜ ᱫᱟᱢ ᱫᱚ ᱡᱟᱦᱟᱸ ᱵᱟᱦᱟ ᱚᱠᱛᱚ ᱨᱮᱜᱮ, ᱜᱚᱥᱚ ᱞᱮᱱᱠᱷᱟᱱ ᱚᱱᱟ ᱨᱮᱭᱟᱜ ᱜᱚᱱᱚᱝ ᱫᱚ ᱵᱟᱝ ᱛᱟᱦᱮᱱᱟ, ᱚᱠᱚᱭ ᱦᱚᱸ ᱵᱟᱠᱚ ᱯᱩᱪᱷᱟᱹᱣᱟ᱾ ᱱᱚᱜᱼᱚ ᱱᱚᱣᱟ ᱡᱮ ᱱᱤᱱ ᱩᱰᱤᱡ, ᱡᱟᱦᱟᱸ ᱫᱚ ᱵᱟᱨᱭᱟ ᱛᱷᱟᱨ ᱵᱷᱤᱛᱤᱨ ᱨᱮ ᱱᱚᱝᱠᱟᱱ ᱵᱷᱟᱵᱽ ᱨᱮᱭᱟᱜ ᱠᱟᱛᱷᱟ ᱢᱮᱱᱟᱜᱼᱟ ᱚᱱᱚᱬᱦᱮ ᱨᱮ᱾ ᱛᱚ ᱚᱱᱚᱬᱦᱤᱭᱟᱹ ᱴᱷᱟᱹᱠᱩᱨ ᱯᱨᱚᱥᱟᱫᱽ ᱮ ᱚᱞ ᱠᱟᱫᱟ ᱡᱮ ᱮᱵᱷᱮᱱ ᱟᱲᱟᱝ ᱯᱩᱛᱷᱤ ᱚᱞ ᱦᱟᱹᱵᱤᱡ ᱫᱚ ᱥᱮᱨᱮᱧ ᱨᱮᱭᱟᱜ ᱨᱟᱹᱲ ᱜᱟᱡᱟᱲ ᱤᱧᱟᱹᱜ ᱚᱱᱚᱬᱦᱮ ᱨᱮᱭᱟᱜ ᱦᱚᱨ ᱫᱚ ᱟᱫ ᱟᱠᱟᱱ ᱞᱮᱠᱟᱧ ᱟᱴᱠᱟᱨᱮᱫ ᱛᱟᱦᱮᱱᱟ᱾ ᱢᱟᱱᱮ ᱩᱱ ᱦᱟᱹᱵᱤᱡ ᱫᱚ ᱚᱱᱚᱬᱦᱮ ᱨᱮᱭᱟᱜ ᱦᱚᱨ ᱫᱚ ᱵᱟᱭ ᱯᱟᱸᱡᱟ ᱧᱟᱢ ᱠᱟᱫᱟ, ᱟᱡ ᱠᱟᱛᱷᱟ ᱥᱮᱨᱮᱧ ᱨᱮᱭᱟᱜ ᱜᱟᱡᱟᱲ ᱨᱮᱜᱮ᱾ ᱫᱟᱭ ᱮᱵᱷᱮᱱ ᱟᱲᱟᱝ ᱯᱩᱛᱷᱤ ᱚᱞ ᱦᱟᱹᱵᱤᱡ ᱫᱚ ᱥᱮᱨᱮᱧ ᱨᱮᱭᱟᱜ ᱨᱟᱹᱲ ᱜᱟᱡᱟᱲ ᱤᱧᱟᱹᱜ ᱚᱱᱚᱬᱦᱮ ᱨᱮᱭᱟᱜ ᱦᱚᱨ ᱫᱚ ᱟᱫ ᱟᱠᱟᱱ ᱞᱮᱠᱟᱧ ᱟᱴᱠᱟᱨᱮᱫ ᱛᱟᱦᱮᱸᱫ᱾ ᱥᱮᱨᱮᱧ ᱫᱩᱨᱟᱹᱝ ᱨᱮᱭᱟᱜ ᱨᱟᱹᱲ ᱪᱷᱟᱰᱟᱣ ᱠᱟᱛᱮ ᱚᱱᱟ ᱠᱷᱚᱱ ᱵᱟᱦᱨᱮ ᱥᱮᱫ ᱚᱰᱚᱠᱚᱜ ᱥᱟᱱᱟᱧ ᱠᱟᱱ ᱛᱟᱦᱮᱸ ᱠᱟᱱᱟ, ᱟᱨ ᱚᱱᱟ ᱚᱰᱚᱠᱚᱜ ᱦᱚᱨ ᱫᱚ ᱛᱟᱭᱚᱢ ᱫᱟᱨᱟᱢᱤᱧ ᱧᱟᱢ ᱛᱮᱦᱚᱧ ᱧᱟᱢ ᱠᱮᱫ ᱜᱮᱭᱟ᱾ ᱥᱮᱨᱮᱧ ᱵᱷᱤᱛᱨᱤ ᱨᱮᱜᱮ ᱛᱚᱞᱮ ᱛᱟᱦᱮᱸ ᱠᱟᱱᱟ, ᱪᱷᱟᱸᱫᱟᱭ ᱛᱟᱦᱮᱸ ᱠᱟᱱᱟ᱾ ᱚᱨᱮ ᱮᱵᱷᱮᱱ ᱟᱲᱟᱝ ᱦᱟᱹᱵᱤᱡ ᱫᱚ, ᱛᱟᱭᱚᱢ ᱛᱮ ᱚᱱᱟ ᱠᱷᱚᱱ ᱜᱮ ᱚᱱᱚᱬᱦᱮ ᱨᱮᱭᱟᱜ ᱨᱟᱫᱟ ᱨᱮ ᱱᱟᱦᱟᱜ ᱮ ᱵᱚᱞᱚᱱ ᱠᱟᱱᱟ᱾ ᱛᱚ ᱟᱭᱟᱜ ᱦᱩᱫᱤᱥ ᱛᱮ ᱢᱮᱱᱮᱫᱟᱭ, ᱚᱱᱚᱬᱦᱮ ᱚᱞ ᱨᱮᱭᱟᱜ ᱤᱧᱟᱹᱜ ᱫᱷᱟᱨᱟ ᱫᱚ ᱱᱚᱝᱠᱟ ᱠᱟᱱᱟ, ᱡᱟᱦᱟᱸ ᱵᱷᱟᱵᱽ ᱥᱮ ᱟᱭᱰᱤᱭᱟ ᱡᱟᱦᱟᱱᱟᱜ ᱧᱮᱞ ᱠᱟᱛᱮ, ᱟᱸᱡᱚᱢ ᱠᱟᱛᱮ, ᱯᱟᱲᱦᱟᱣ ᱠᱟᱛᱮ, ᱟᱨ ᱵᱟᱝᱠᱷᱟᱱ ᱟᱡ ᱢᱟᱹᱱ ᱢᱟᱹᱱ ᱛᱮᱜᱮ ᱢᱚᱱᱮ ᱨᱮ ᱡᱷᱟᱞᱠᱟᱣ ᱨᱟᱠᱟᱵᱼᱟ, ᱚᱱᱟ ᱵᱷᱟᱵᱽ ᱫᱚ ᱥᱮ ᱚᱱᱟ ᱟᱭᱰᱤᱭᱟ ᱫᱚ ᱩᱱ ᱨᱮᱜᱮᱧ ᱱᱳᱴ ᱫᱚᱦᱚᱭᱟ᱾ ᱛᱟᱭᱚᱢ ᱛᱮ ᱤᱧᱟᱹᱜ ᱚᱯᱥᱚᱨ ᱞᱮᱠᱟᱛᱮ ᱚᱱᱟ ᱟᱭᱰᱤᱭᱟ ᱫᱚ ᱫᱤᱥᱟᱹ ᱨᱩᱣᱟᱹᱲ ᱤᱧ ᱠᱩᱨᱩᱢᱩᱴᱩᱭᱟ, ᱟᱨ ᱚᱱᱟ ᱟᱭᱰᱤᱭᱟ ᱥᱮ ᱟᱱᱟᱴᱠᱟᱨ ᱥᱚᱫᱚᱨ ᱞᱟᱹᱜᱤᱫ ᱢᱤᱫ ᱫᱚ ᱢᱩᱴᱷᱟᱹᱱ ᱥᱮ ᱤᱢᱮᱡᱽ ᱟᱨ ᱵᱟᱪᱷᱟᱣ ᱵᱟᱪᱷᱟᱣ ᱥᱟᱵᱟᱫ ᱥᱮ ᱟᱲᱟᱝ ᱠᱚᱛᱤᱧ ᱛᱚᱞ ᱚᱞ ᱡᱩᱛᱟ᱾ ᱡᱮᱢᱚᱱ ᱚᱱᱟ ᱟᱭᱰᱤᱭᱟ ᱮᱴᱟᱜ ᱦᱚᱲ ᱴᱷᱮᱱ ᱮᱢ ᱩᱪᱟᱹᱲ ᱥᱮ ᱟᱹᱭᱠᱟᱹᱣ ᱦᱚᱪᱚ ᱫᱟᱲᱮᱭᱟᱠᱚ᱾ ᱚᱠᱟ ᱚᱠᱟ ᱫᱚ ᱱᱚᱝᱠᱟ ᱠᱟᱛᱮ ᱱᱚᱣᱟ ᱚᱞ ᱨᱮ ᱱᱟᱥᱮᱱᱟᱜ ᱞᱳᱠᱥᱟᱱ ᱥᱮ ᱥᱟᱫ ᱨᱮ ᱟᱹᱰᱤ ᱛᱮᱫ ᱠᱟᱴᱪᱷᱟᱴ ᱥᱮ ᱦᱩᱭᱩᱜ ᱜᱮᱭᱟ, ᱮᱱᱦᱚᱸ ᱜᱷᱟᱥᱟᱣ ᱢᱟᱡᱟᱣ ᱛᱮ ᱡᱟᱦᱟᱸ ᱡᱤᱱᱤᱥ ᱛᱮᱭᱟᱨᱚᱜᱼᱟ, ᱚᱱᱟᱜᱮ ᱯᱟᱥᱮᱡ ᱢᱚᱡᱽ ᱫᱚ ᱟᱹᱭᱠᱟᱹᱜᱼᱟ᱾ ᱱᱚᱝᱠᱟ ᱠᱟᱛᱮᱫ ᱟᱭᱟᱜ ᱚᱞ ᱨᱮᱭᱟᱜ ᱠᱟᱛᱷᱟ ᱫᱚ᱾ ᱟᱨ ᱩᱱᱤ ᱢᱩᱪᱟᱹᱫ ᱨᱮᱭ ᱢᱮᱱᱮᱫ ᱛᱟᱦᱮᱱᱟᱭ, ᱱᱚᱝᱠᱟ ᱤᱧ ᱴᱷᱮᱱ ᱪᱤᱴᱷᱤ ᱚᱞ ᱠᱟᱫᱟᱭ ᱤᱧ ᱴᱷᱮᱱ, ᱢᱮᱱᱫᱟᱭ, ᱡᱟᱦᱟᱱ ᱚᱞ ᱜᱮ ᱚᱱᱟ ᱫᱚ ᱚᱼᱚᱞᱤᱡᱟᱜ ᱱᱤᱡᱤ ᱥᱟᱫᱷᱚᱱᱟ ᱠᱟᱱᱟ᱾ ᱟᱨ ᱚᱱᱟ ᱥᱟᱫᱷᱚᱱᱟ ᱫᱚ ᱮᱠᱟᱞ ᱢᱤᱫ ᱪᱷᱤᱸᱰᱟᱹ ᱨᱮᱜᱮ ᱦᱩᱭᱩᱜᱼᱟ, ᱮᱠᱞᱟ ᱨᱮ, ᱱᱤᱡᱚᱥᱥᱚ ᱡᱟᱦᱟᱸ᱾ ᱢᱮᱱᱠᱷᱟᱱ ᱱᱤᱡᱤ ᱥᱟᱫᱷᱚᱱᱟ ᱠᱟᱱ ᱨᱮᱦᱚᱸ, ᱚᱱᱟ ᱫᱚ ᱥᱟᱶᱛᱟ ᱥᱮ ᱯᱟᱹᱴᱷᱩᱣᱟᱹ ᱠᱚᱨᱮ ᱠᱷᱚᱱ ᱫᱚ ᱵᱟᱦᱨᱮ ᱨᱮᱫᱚ ᱚᱦᱚ ᱛᱟᱦᱮᱸ ᱠᱚᱜᱼᱟ᱾ ᱪᱮᱫᱟᱜ ᱡᱮ ᱚᱼᱚᱞᱤᱡ ᱫᱚ ᱥᱟᱶᱛᱟ ᱵᱷᱤᱛᱨᱤ ᱨᱮ ᱛᱟᱦᱮᱱᱤᱡ ᱦᱚᱲ ᱠᱟᱱᱟᱭ᱾ ᱚᱱᱚᱬᱦᱤᱭᱟᱹᱣᱟᱜ ᱡᱟᱦᱟᱸ ᱜᱟᱹᱦᱤᱨ ᱟᱨ ᱢᱚᱡᱽ ᱟᱹᱭᱠᱟᱹᱣ, ᱡᱟᱦᱟᱸ ᱵᱟᱪᱷᱟᱣ ᱵᱟᱪᱷᱟᱣ ᱥᱟᱵᱟᱫ ᱟᱨ ᱪᱷᱚᱱᱫᱚ ᱜᱟᱵᱟᱱ ᱛᱮ ᱱᱟᱣᱟ ᱱᱟᱣᱟ ᱚᱞ ᱫᱷᱟᱨᱟ ᱥᱮ ᱥᱴᱟᱭᱤᱞ ᱛᱮ ᱜᱟᱜ ᱤᱫᱤᱜᱼᱟ, ᱚᱱᱟ ᱨᱮᱫᱚ ᱮᱠᱮᱱ ᱚᱞᱚᱜᱤᱡᱟᱜ ᱨᱟᱹᱥᱠᱟᱹ ᱥᱩᱢᱩᱝ ᱫᱚ ᱵᱟᱝ, ᱵᱚᱨᱚᱝ ᱥᱟᱱᱟᱢ ᱜᱟᱶᱛᱟ, ᱥᱟᱶᱛᱟ ᱥᱮ ᱯᱟᱹᱴᱷᱩᱣᱟᱹ ᱠᱚᱣᱟᱜ ᱦᱚᱸ ᱦᱩᱭᱩᱜᱼᱟ᱾ ᱟᱨ ᱢᱩᱪᱟᱹᱫ ᱠᱟᱛᱷᱟ ᱫᱚ ᱱᱚᱝᱠᱟ ᱡᱮ ᱵᱟᱦᱟ ᱵᱚᱸᱜᱟ ᱫᱚ ᱩᱞ ᱫᱟᱨᱮ ᱨᱮ ᱛᱤᱱᱟᱹᱜ ᱢᱚᱡᱽ ᱵᱟᱦᱟ ᱥᱟᱵᱚᱜᱼᱟ, ᱢᱮᱱᱠᱷᱟᱱ ᱡᱚᱛᱚ ᱵᱟᱦᱟ ᱨᱮ ᱡᱚ ᱫᱚ ᱵᱟᱝ ᱥᱟᱵᱚᱜᱼᱟ᱾ ᱛᱤᱱᱟᱹᱜ ᱫᱚ ᱦᱚᱭ ᱛᱮ ᱧᱩᱨᱩᱜᱼᱟ, ᱛᱤᱱᱟᱹᱜ ᱫᱚ ᱥᱤᱛᱩᱝ ᱛᱮ ᱜᱚᱥᱚᱜᱼᱟ, ᱛᱤᱱᱟᱹᱜ ᱫᱚ ᱦᱚᱭ ᱫᱟᱜ ᱛᱮ, ᱛᱤᱱᱟᱹᱜ ᱫᱚ ᱠᱩᱦᱲᱟᱹ ᱛᱮᱦᱚᱸ ᱵᱟᱹᱲᱤᱡᱚᱜᱼᱟ᱾ ᱮᱱᱦᱚᱸ ᱢᱤᱫ ᱵᱟᱨ ᱡᱟᱦᱟᱸ ᱥᱟᱨᱮᱡ ᱛᱟᱦᱮᱱᱟ, ᱚᱱᱟ ᱨᱮᱜᱮ ᱡᱚ ᱫᱚ ᱥᱟᱵᱚᱜᱼᱟ᱾ ᱚᱱᱟ ᱡᱚ ᱨᱮᱜᱮ ᱡᱚᱢ ᱡᱚᱝ ᱨᱟᱥᱟ ᱟᱨ ᱜᱟᱵᱮ ᱫᱚ ᱛᱟᱦᱮᱱᱟ᱾ ᱚᱱᱚᱬᱦᱮ ᱵᱟᱵᱚᱛ ᱦᱚᱸ ᱱᱤᱭᱟᱹ ᱠᱟᱛᱷᱟ ᱜᱮ᱾ ᱱᱚᱣᱟ ᱫᱚ ᱟᱡ ᱪᱤᱴᱷᱤ ᱤᱧ ᱴᱷᱮᱱ ᱮ ᱚᱞ ᱞᱮᱫᱟ᱾ ᱟᱫᱚ ᱱᱚᱜᱼᱚᱭ ᱡᱮ ᱱᱩᱭᱟᱜ ᱩᱭᱦᱟᱹᱨ ᱵᱷᱟᱵᱽᱱᱟ ᱥᱮ ᱚᱱᱮᱭ ᱢᱮᱱ ᱟᱠᱟᱫᱟ, ᱛᱤᱱᱨᱮ ᱚᱠᱟ ᱵᱷᱟᱵᱽ ᱢᱚᱱᱮᱨᱮ ᱩᱯᱮᱞᱟᱭᱟ, ᱡᱟᱦᱟᱸ ᱴᱷᱮᱱ ᱮ ᱱᱳᱴ ᱫᱚᱦᱚᱭᱟ, ᱟᱨ ᱚᱠᱛᱚᱭ ᱧᱟᱢ ᱞᱮᱠᱷᱟᱱ ᱜᱮ ᱚᱱᱟ ᱧᱮᱞ ᱫᱚᱦᱲᱟ ᱠᱟᱛᱮ, ᱚᱱᱟ ᱟᱭᱟᱜ ᱚᱱᱟ ᱟᱹᱱᱟᱹᱭᱠᱟᱹᱣ ᱫᱚ ᱚᱱᱟ ᱞᱮᱠᱟ ᱠᱟᱛᱷᱟ ᱜᱟᱵᱟᱱ ᱟᱛᱮᱫ ᱟᱨᱦᱚᱸ ᱚᱞ ᱥᱚᱫᱚᱨᱟ᱾ ᱱᱚᱜᱼᱚᱭ ᱱᱚᱣᱟ ᱢᱤᱫᱴᱮᱱ ᱱᱩᱭ ᱴᱷᱮᱱ ᱠᱷᱚᱱ ᱧᱟᱢᱚᱜ ᱠᱟᱱᱟ᱾ ᱮᱵᱷᱮᱱ ᱟᱲᱟᱝ ᱵᱟᱠᱷᱨᱟ ᱫᱚ ᱱᱤᱝᱠᱟᱹ ᱞᱮᱠᱟ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ ᱢᱟᱱᱚᱛᱟᱱ ᱢᱚᱦᱟᱫᱮᱵ ᱦᱟᱸᱥᱫᱟ᱾ ᱟᱹᱰᱤ ᱢᱚᱡᱽ ᱮᱵᱷᱮᱱ ᱟᱲᱟᱝ ᱯᱩᱛᱷᱤ ᱨᱮᱭᱟᱜ ᱡᱟᱦᱟᱸ ᱥᱟᱛᱟᱢ, ᱡᱟᱦᱟᱸ ᱵᱷᱟᱵᱽ, ᱡᱟᱦᱟᱸ ᱨᱟᱥᱟ, ᱚᱱᱟ ᱵᱟᱵᱚᱛ ᱠᱟᱛᱷᱟᱭ ᱞᱟᱹᱭ ᱟᱸᱡᱚᱢᱟᱫ ᱵᱚᱱᱟ᱾ ᱱᱤᱛᱚᱜ ᱫᱚ ᱚᱧᱡᱚᱱ ᱠᱚᱨᱢᱚᱠᱟᱨ ᱴᱷᱮᱱᱤᱧ ᱦᱤᱡᱩᱜᱼᱟ ᱡᱮ ᱱᱩᱭ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱡᱟᱦᱟᱸ ᱱᱟᱦᱟᱜ ᱚᱱᱚᱬᱦᱮ ᱠᱚ ᱢᱮᱱᱟᱜᱼᱟ, ᱚᱱᱟ ᱨᱮᱱᱟᱜ ᱡᱷᱟᱞᱟᱠ ᱚᱠᱟ ᱞᱮᱠᱟ ᱧᱮᱞ ᱧᱟᱢᱚᱜ ᱠᱟᱱᱟ ᱩᱱᱤᱭᱟᱜ ᱚᱱᱚᱬᱦᱮ ᱨᱮ, ᱚᱱᱟ ᱵᱟᱵᱚᱛ ᱢᱤᱫ ᱵᱟᱨ ᱠᱟᱛᱷᱟ᱾ ᱦᱮᱸ, ᱟᱹᱰᱤ ᱢᱚᱡᱽ ᱥᱟᱛᱟᱢ᱾ ᱟᱵᱚ ᱫᱚ ᱩᱱᱤ ᱱᱟᱦᱟᱜ ᱚᱱᱚᱬᱦᱤᱭᱟᱹ ᱢᱮᱱᱛᱮ ᱜᱮᱵᱚᱱ ᱧᱩᱢ ᱦᱟᱞᱟᱝ ᱮ ᱠᱟᱱᱟ, ᱪᱮᱫᱟᱜ ᱥᱮ ᱩᱱᱤᱭᱟᱜ ᱛᱤ ᱛᱮᱜᱮ ᱥᱟᱱᱛᱟᱲᱤ ᱚᱱᱚᱬᱦᱮ ᱢᱤᱫᱴᱮᱱ ᱢᱩᱠᱛᱤ ᱨᱮᱭᱟᱜ ᱰᱟᱦᱟᱨ, ᱢᱮᱱᱫᱚ ᱥᱮᱫᱟᱭ ᱨᱮᱭᱟᱜ ᱡᱟᱦᱟᱸ ᱨᱟᱸᱫᱟ ᱛᱟᱦᱮᱸ ᱠᱟᱱᱟ, ᱚᱱᱟ ᱠᱷᱚᱱ ᱩᱰᱩᱠ ᱨᱮᱭᱟᱜ ᱢᱤᱫᱴᱮᱱ ᱦᱚᱨ ᱰᱟᱦᱟᱨ ᱮ ᱯᱟᱸᱡᱟ ᱧᱟᱢᱮᱫ ᱛᱟᱦᱮᱱᱟ᱾ ᱛᱚ ᱩᱱᱤ ᱢᱤᱫᱴᱮᱱ ᱦᱚᱨ ᱩᱫᱩᱜᱤᱡ ᱚᱱᱚᱬᱦᱤᱭᱟᱹ ᱠᱟᱱᱟᱭ᱾ ᱟᱫᱚ ᱟᱵᱚ ᱵᱚᱱ ᱜᱟᱞᱢᱟᱨᱟᱜ ᱠᱟᱱ ᱛᱟᱦᱮᱱᱟ ᱡᱮ ᱩᱱᱤᱭᱟᱜ ᱡᱟᱦᱟᱸ ᱚᱱᱚᱬᱦᱮ ᱨᱮᱭᱟᱜ ᱟᱫᱷᱩᱱᱤᱠᱚᱛᱟ ᱪᱮᱛᱟᱱ ᱨᱮ ᱥᱮ ᱱᱟᱦᱟᱜ ᱡᱟᱦᱟᱸ ᱪᱤᱱᱛᱟᱹ ᱪᱮᱛᱚᱱᱟ ᱚᱠᱟ ᱞᱮᱠᱟ ᱥᱚᱫᱚᱨ ᱟᱠᱟᱱᱟ, ᱟᱵᱚ ᱡᱟᱦᱟᱸ ᱟᱫᱷᱩᱱᱤᱠ ᱠᱟᱵᱽᱭᱚ ᱟᱱᱫᱳᱞᱚᱱ ᱨᱮᱭᱟᱜ ᱥᱮ ᱱᱟᱦᱟᱜ ᱚᱱᱚᱬᱦᱮ ᱟᱸᱫᱳᱲ ᱨᱮᱭᱟᱜ ᱡᱟᱦᱟᱸ ᱢᱤᱫᱴᱮᱱ ᱧᱩᱢ ᱦᱟᱞᱟᱝ ᱟᱱᱟᱜ ᱡᱟᱦᱟᱸ ᱢᱤᱫᱴᱮᱱ ᱜᱩᱱ, ᱡᱮ ᱱᱚᱜᱚᱨ ᱡᱤᱵᱚᱱ ᱨᱮᱭᱟᱜ ᱠᱟᱛᱷᱟ ᱚᱱᱚᱬᱦᱮ ᱨᱮᱦᱚᱸ ᱢᱤᱫᱴᱮᱱ ᱴᱷᱟᱶ ᱮ ᱦᱟᱢᱮᱴ ᱠᱮᱫᱟ᱾ ᱡᱮ ᱱᱚᱜᱚᱨ ᱡᱤᱵᱚᱱ ᱚᱱᱚᱬᱦᱮ ᱨᱮ ᱦᱮᱡ ᱠᱟᱛᱮ ᱡᱮ ᱢᱤᱫᱴᱮᱱ ᱴᱷᱟᱶ ᱮ ᱦᱟᱢᱮᱴ ᱠᱮᱫᱟᱭ, ᱛᱚ ᱱᱚᱣᱟ ᱦᱚᱸ ᱢᱤᱫᱴᱮᱱ ᱟᱫᱷᱩᱱᱤᱠ ᱚᱱᱚᱬᱦᱮ ᱨᱮᱭᱟᱜ ᱢᱤᱫᱴᱮᱱ ᱜᱩᱱ ᱠᱟᱱᱟ᱾ ᱟᱫᱚ ᱚᱱᱟ ᱫᱚ ᱟᱭᱟᱜ ᱚᱞ ᱛᱮᱦᱮᱧᱟᱜ ᱵᱚᱫᱞᱟᱣ ᱧᱩᱛᱩᱢᱟᱱ ᱚᱱᱚᱬᱦᱮ ᱨᱮ ᱟᱵᱚ ᱵᱚᱱ ᱧᱮᱞ ᱟᱠᱟᱫᱟ᱾ ᱚᱱᱟ ᱚᱱᱚᱬᱦᱮ ᱨᱮ ᱩᱱᱤ ᱫᱚ ᱟᱹᱰᱤ ᱢᱚᱡᱽ ᱮ ᱞᱟᱹᱭ ᱠᱟᱫᱟ ᱡᱮ ᱛᱮᱦᱮᱧ ᱫᱤᱱ ᱚᱠᱟ ᱞᱮᱠᱟ ᱵᱚᱫᱚᱞ ᱤᱫᱤᱜ ᱠᱟᱱᱟ᱾ ᱱᱚᱜᱼᱚᱭ ᱡᱮ ᱡᱤᱵᱚᱱ ᱡᱟᱛᱨᱟ, ᱡᱟᱦᱟᱸ ᱡᱤᱵᱚᱱ ᱟᱵᱚᱣᱟᱜ ᱟᱛᱳ ᱚᱲᱟᱜ ᱨᱮ, ᱨᱟᱹᱥᱤ ᱟᱛᱳ ᱨᱮ, ᱥᱮ ᱚᱱᱮ ᱵᱤᱨ ᱵᱩᱨᱩ, ᱱᱟᱹᱭ ᱱᱟᱞᱟ, ᱜᱟᱰᱟ ᱢᱩᱰᱩ ᱟᱲᱮ ᱠᱚᱨᱮ ᱱᱚᱜᱼᱚᱭ ᱡᱮ ᱢᱤᱫᱴᱮᱱ ᱡᱤᱭᱚᱱ ᱟᱹᱛᱩ ᱦᱤᱡᱩᱜ ᱠᱟᱱ ᱛᱟᱦᱮᱱᱟ, ᱚᱱᱟ ᱡᱤᱭᱚᱱ ᱡᱮ ᱢᱤᱫᱴᱮᱱ ᱵᱚᱫᱚᱞ ᱦᱮᱡ ᱮᱱᱟ᱾ ᱟᱫᱚ ᱱᱚᱜᱼᱚᱭ ᱡᱮ ᱵᱚᱫᱚᱞ ᱠᱟᱛᱮ ᱱᱚᱜᱚᱨ ᱡᱤᱵᱚᱱ ᱨᱮᱭᱟᱜ ᱚᱨᱥᱚᱝ ᱡᱮ ᱟᱵᱚᱣᱟᱜ ᱱᱚᱣᱟ ᱡᱤᱵᱚᱱ ᱨᱮ ᱯᱟᱲᱟᱣ ᱮᱱᱟ, ᱱᱚᱣᱟ ᱫᱚ ᱟᱭᱟᱜ ᱚᱞ ᱨᱮ ᱵᱚᱱ ᱧᱮᱞᱟ ᱡᱮ ᱚᱱᱟ ᱛᱮᱦᱮᱧᱟᱜ ᱵᱚᱫᱞᱟᱣ ᱚᱱᱚᱬᱦᱮ ᱨᱮ᱾ ᱚᱸᱰᱮ ᱫᱚ ᱩᱱᱤ ᱞᱟᱹᱭ ᱫᱟᱭ ᱡᱮ ᱰᱟᱭᱱᱤᱝ ᱴᱮᱵᱩᱞ ᱨᱮ ᱠᱤᱫᱩᱵᱚᱜ ᱠᱟᱱᱟᱞᱮ, ᱦᱚᱯᱚᱱᱤᱧᱮ ᱢᱮᱛᱟᱫᱤᱧᱟ, "ᱰᱮᱰᱤ, ᱪᱮᱫᱟᱜ ᱮᱢ ᱜᱩᱱᱤ ᱵᱷᱟᱹᱵᱤᱜ ᱠᱟᱱᱟ ᱩᱱᱟᱹᱜ ᱫᱚ? ᱤᱝᱞᱤᱥ ᱢᱤᱰᱤᱭᱟᱢ ᱢᱮᱱᱟᱜ ᱫᱚ, ᱜᱚ ᱯᱟᱹᱨᱥᱤ ᱨᱮᱭᱟᱜ ᱫᱚ ᱱᱳ ᱯᱨᱚᱵᱞᱮᱢ᱾ ᱥᱟᱱᱛᱟᱞᱤ ᱟᱨ ᱚᱞᱪᱤᱠᱤ ᱵᱟᱝ ᱪᱮᱢᱟᱫ ᱠᱟᱛᱮ ᱦᱚᱸ ᱦᱚᱲ ᱜᱤᱧ ᱵᱮᱱᱟᱜᱼᱟ᱾" ᱟᱨᱦᱚᱸ ᱢᱤᱫ ᱫᱤᱱᱟᱜ ᱠᱟᱛᱷᱟ, ᱚᱲᱟᱜ ᱵᱚᱸᱜᱟ ᱛᱤᱧ ᱢᱚᱱ ᱫᱩᱠᱮ ᱥᱚᱫᱚᱨ ᱠᱮᱫᱟ᱾ ᱢᱮᱱ ᱠᱮᱫᱟᱭ, "ᱰᱟᱨᱞᱤᱝ, ᱱᱚᱣᱟ ᱡᱩᱜᱽ ᱨᱮ ᱛᱤᱨᱮ ᱢᱮᱲᱦᱮᱫ ᱥᱟᱠᱚᱢ ᱦᱚᱨᱚᱜ ᱠᱟᱜ ᱫᱚ ᱵᱮᱡᱩᱛ ᱜᱮ ᱟᱹᱭᱠᱟᱹᱜ ᱠᱟᱱᱟ᱾ ᱢᱚᱝᱜᱚᱞ ᱥᱩᱛᱨᱚ ᱜᱮ ᱵᱮᱥ ᱫᱚ, ᱦᱚᱴᱚᱜ ᱥᱚᱵᱷᱟ ᱦᱚᱸ ᱚᱱᱟ ᱫᱚ, ᱟᱨ ᱥᱟᱢᱟᱱᱚᱢ ᱛᱮ ᱵᱮᱱᱟᱣᱟᱜ ᱦᱚᱸ ᱠᱟᱱᱟ᱾" ᱛᱚ ᱱᱚᱜᱼᱚᱭ ᱡᱮ ᱢᱤᱫᱴᱮᱱ ᱱᱚᱜᱚᱨ ᱡᱤᱵᱚᱱ ᱨᱮᱭᱟᱜ ᱡᱟᱦᱟᱸ ᱯᱨᱚᱵᱷᱟᱵᱽ ᱟᱵᱚᱣᱟᱜ ᱥᱮ ᱚᱨᱥᱚᱝ ᱟᱵᱚᱣᱟᱜ ᱡᱤᱭᱚᱱ ᱨᱮ ᱯᱟᱲᱟᱜ ᱠᱟᱱᱟ, ᱟᱵᱚᱣᱟᱜ ᱡᱟᱱᱟᱢ ᱟᱲᱟᱝ ᱟᱵᱚᱣᱟᱜ ᱢᱟᱱᱮ ᱢᱚᱪᱟ ᱠᱷᱚᱱ ᱥᱟᱦᱟ ᱤᱫᱤᱜ ᱠᱟᱱᱟ᱾ ᱤᱱᱟᱹ ᱥᱟᱶᱛᱮ ᱱᱚᱜᱼᱚᱭ ᱡᱮ ᱡᱟᱦᱟᱸ ᱫᱚ ᱟᱵᱚᱣᱟᱜ ᱞᱟᱠᱪᱟᱨ ᱥᱮᱫ ᱛᱮ, ᱢᱮᱱᱫᱚ ᱥᱟᱡᱽ ᱥᱟᱯᱟᱵ ᱥᱮᱫ ᱛᱮ ᱢᱤᱫᱴᱮᱱ ᱵᱚᱫᱚᱞ ᱦᱤᱡᱩᱜ ᱠᱟᱱᱟ᱾ ᱱᱚᱜᱚᱨ ᱡᱤᱵᱚᱱ ᱨᱮᱭᱟᱜ ᱡᱟᱦᱟᱸ ᱯᱨᱚᱵᱷᱟᱵᱽ, ᱚᱱᱟ ᱫᱚ ᱟᱫᱷᱩᱱᱤᱠ ᱥᱟᱶᱦᱮᱫ ᱨᱮ ᱟᱹᱰᱤ ᱡᱳᱨ ᱧᱮᱞ ᱞᱮᱱᱟ᱾ ᱟᱫᱚ ᱚᱱᱟ ᱨᱮᱭᱟᱜ ᱢᱤᱫᱴᱮᱱ ᱨᱩᱯ ᱩᱱᱤᱭᱟᱜ ᱚᱞ ᱨᱮ ᱟᱵᱚ ᱵᱚᱱ ᱧᱮᱞ ᱧᱟᱢ ᱠᱟᱱᱟ᱾ ᱤᱱᱠᱟᱹᱜᱮ ᱱᱟᱦᱟᱜ ᱚᱱᱚᱬᱦᱮ ᱫᱚ ᱞᱟᱹᱭᱟᱠᱚ ᱵᱟᱝᱢᱟ ᱡᱮ ᱨᱚᱲ ᱫᱟᱨᱟᱢ ᱨᱮᱭᱟᱜ ᱚᱱᱚᱬᱦᱮ ᱠᱟᱱᱟ, ᱯᱨᱚᱛᱤᱵᱟᱫ ᱨᱮᱭᱟᱜ ᱚᱱᱚᱬᱦᱮ ᱠᱟᱱᱟ᱾ ᱛᱚ ᱱᱩᱭᱟᱜ ᱟᱫᱚᱢ ᱟᱫᱚᱢ ᱚᱞ ᱨᱮᱫᱚ ᱱᱚᱝᱠᱟᱱᱟᱜ ᱯᱨᱚᱛᱤᱵᱟᱫᱤ ᱪᱮᱛᱚᱱᱟ ᱧᱮᱞ ᱧᱟᱢ ᱟᱠᱟᱱᱟ᱾ ᱡᱮᱢᱚᱱ ᱢᱤᱫᱴᱮᱱ ᱟᱭᱟᱜ ᱧᱩᱢ ᱧᱟᱢ ᱚᱱᱚᱬᱦᱮ, ᱡᱟᱦᱟᱸ ᱫᱚ ᱦᱩᱭᱩᱜ ᱠᱟᱱᱟ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ, ᱚᱱᱟᱨᱮ ᱩᱱᱤᱭᱟᱜ ᱡᱟᱦᱟᱸ ᱯᱨᱚᱛᱤᱵᱟᱫᱤ ᱪᱮᱛᱚᱱᱟ ᱥᱮ ᱨᱚᱲ ᱫᱟᱨᱟᱢ ᱨᱮᱭᱟᱜ ᱡᱟᱦᱟᱸ ᱵᱷᱟᱵᱽᱱᱟ, ᱚᱱᱟ ᱫᱚ ᱟᱹᱰᱤ ᱜᱟᱹᱦᱤᱨ ᱵᱷᱟᱵᱽᱛᱮ ᱥᱚᱫᱚᱨ ᱟᱠᱟᱱᱟ᱾ ᱡᱟᱦᱟᱸ ᱫᱚ ᱱᱟᱦᱟᱜ ᱚᱱᱚᱬᱦᱮ ᱟᱸᱫᱳᱲ ᱨᱮᱭᱟᱜ ᱢᱤᱫᱴᱮᱱ ᱧᱩᱢ ᱧᱟᱢ ᱞᱮᱠᱟᱱᱟᱜ ᱫᱟᱹᱭᱠᱟᱹ ᱜᱮ ᱞᱟᱹᱭ ᱜᱟᱱᱚᱜᱼᱟ᱾ ᱚᱱᱚᱬᱦᱤᱭᱟᱹ ᱞᱟᱹᱭ ᱫᱟᱭ, ᱤᱧ ᱡᱚᱠᱷᱚᱱ ᱮᱵᱷᱮᱱᱟᱹᱧ ᱧᱤᱫᱟᱹ, ᱛᱟᱞᱟ ᱧᱤᱫᱟᱹ, ᱜᱤᱫᱽᱨᱟᱹ ᱠᱚ ᱛᱤᱧᱟᱜ ᱨᱮᱸᱜᱮᱡ ᱨᱟᱜ ᱟᱸᱡᱚᱢ ᱛᱮ, ᱩᱱ ᱫᱚ ᱟᱹᱰᱤ ᱠᱟᱹᱦᱤᱥ ᱜᱤᱧ ᱟᱹᱭᱠᱟᱹᱣᱟ᱾ ᱮᱫᱽᱨᱮ ᱟᱨ ᱦᱤᱨᱠᱷᱟᱹ ᱛᱤᱧ ᱥᱮᱸᱜᱮᱞ ᱩᱛᱟᱹᱨᱚᱜᱼᱟ᱾ ᱮᱫᱽᱨᱮ ᱟᱨ ᱦᱤᱨᱠᱷᱟᱹ ᱫᱚ ᱥᱚᱢᱟᱡᱽ ᱵᱮᱵᱚᱥᱛᱷᱟ ᱪᱮᱛᱟᱱ, ᱡᱟᱦᱟᱸ ᱨᱮ ᱨᱮᱸᱜᱮᱡ ᱦᱚᱲ ᱫᱚ ᱨᱮᱸᱜᱮᱡ ᱜᱮ, ᱟᱨ ᱠᱤᱯᱤᱥᱟᱹᱲ ᱠᱷᱟᱱ ᱠᱷᱩᱵ ᱠᱚ ᱠᱤᱥᱟᱹᱲ᱾ ᱛᱚ ᱱᱚᱜᱼᱚᱭ ᱡᱮ ᱠᱤᱥᱟᱹᱲ ᱦᱚᱲ, ᱡᱟᱦᱟᱸᱭ ᱫᱚ ᱨᱮᱸᱜᱮᱡ ᱱᱟᱪᱟᱨ ᱦᱚᱲ ᱠᱚ ᱥᱤᱵᱟᱹᱲᱮᱫ ᱠᱚᱣᱟ, ᱡᱟᱦᱟᱸᱭ ᱫᱚ ᱨᱮᱸᱜᱮᱡ ᱱᱟᱪᱟᱨ ᱦᱚᱲᱟᱜ ᱯᱟᱸᱡᱽᱨᱟ ᱡᱟᱝ ᱨᱮ ᱞᱮᱵᱮᱫ ᱠᱟᱛᱮ ᱠᱚ ᱠᱤᱥᱟᱹᱲᱚᱜ ᱠᱟᱱᱟ, ᱩᱱᱠᱩ ᱪᱮᱛᱟᱱ ᱨᱮ ᱚᱱᱚᱬᱦᱤᱭᱟᱹ ᱢᱤᱫᱴᱮᱱ ᱨᱚᱲ ᱫᱟᱨᱟᱢ ᱟᱲᱟᱝ, ᱱᱚᱣᱟ ᱫᱚ ᱟᱹᱰᱤ ᱜᱟᱨᱛᱮ ᱨᱟᱣᱟᱣ ᱠᱟᱱᱟ᱾ ᱱᱚᱣᱟ ᱯᱨᱚᱛᱤᱵᱟᱫᱤ ᱵᱷᱟᱵᱽᱱᱟ ᱥᱮ ᱨᱚᱲ ᱫᱟᱨᱟᱢ ᱨᱮᱭᱟᱜ ᱡᱟᱦᱟᱸ ᱪᱮᱛᱟᱣᱱᱟ, ᱱᱚᱣᱟ ᱫᱚ ᱱᱟᱦᱟᱜ ᱚᱱᱚᱬᱦᱮ ᱟᱸᱫᱳᱲ ᱨᱮᱭᱟᱜ ᱢᱤᱫᱴᱮᱱ ᱜᱩᱱ ᱠᱟᱱ ᱜᱮᱭᱟ᱾ ᱚᱱᱠᱟᱜᱮ ᱟᱨᱦᱚᱸ ᱟᱵᱚ ᱵᱚᱱ ᱧᱮᱞᱟ ᱡᱮ ᱚᱱᱚᱬᱦᱤᱭᱟᱹ ᱫᱚ ᱱᱚᱜᱼᱚᱭ ᱡᱮ ᱱᱚᱣᱟ ᱫᱷᱩᱲᱤ ᱫᱷᱟᱹᱨᱛᱤ ᱫᱷᱟᱢᱫᱷᱟᱥᱩᱲ ᱠᱟᱛᱮ ᱢᱤᱫᱴᱮᱱ ᱱᱟᱣᱟ ᱠᱟᱨᱛᱮ, ᱱᱟᱣᱟ ᱨᱩᱯ ᱛᱮ ᱟᱨᱦᱚᱸ ᱱᱚᱣᱟ ᱫᱷᱩᱲᱤ ᱫᱷᱟᱹᱨᱛᱤ ᱠᱷᱚᱞᱚᱱ ᱨᱮᱭᱟᱜ ᱠᱟᱛᱷᱟᱭ ᱞᱟᱹᱭ ᱟᱠᱟᱫᱟ᱾ ᱱᱚᱣᱟ ᱦᱚᱸ ᱢᱤᱫᱴᱮᱱ ᱟᱫᱷᱩᱱᱤᱠ ᱪᱮᱛᱚᱱᱟ ᱨᱮᱭᱟᱜ ᱢᱤᱫᱴᱮᱱ ᱟᱫᱷᱩᱱᱤᱠ ᱪᱮᱛᱟᱣᱱᱟ ᱥᱮ ᱟᱫᱷᱩᱱᱤᱠ ᱚᱱᱚᱬᱦᱮ ᱟᱸᱫᱳᱲ ᱨᱮᱭᱟᱜ ᱢᱤᱫᱴᱮᱱ ᱜᱩᱱ ᱜᱮ ᱞᱟᱹᱭ ᱜᱟᱱᱚᱜᱼᱟ᱾ ᱡᱮ ᱱᱚᱜᱼᱚᱭ ᱱᱚᱣᱟ ᱫᱷᱩᱲᱤ ᱫᱷᱟᱹᱨᱛᱤ ᱨᱮᱭᱟᱜ ᱥᱟᱱᱟᱢᱟᱜ ᱜᱮ ᱫᱷᱟᱢᱫᱷᱟᱥᱩᱲ ᱟᱠᱟᱱᱟ, ᱱᱚᱣᱟ ᱫᱷᱩᱲᱤ ᱫᱷᱟᱹᱨᱛᱤ ᱨᱮᱭᱟᱜ ᱥᱟᱱᱟᱢᱟᱜ ᱜᱮ ᱵᱟᱹᱲᱤᱡ ᱪᱟᱵᱟ ᱟᱠᱟᱱᱟ᱾ ᱛᱚ ᱱᱚᱜᱼᱚᱭ ᱡᱮ ᱱᱚᱝᱠᱟᱱᱟᱜ ᱩᱭᱦᱟᱹᱨ ᱟᱨᱠᱤ ᱟᱭᱟᱜ ᱚᱞ ᱨᱮ ᱟᱡ ᱮ ᱥᱚᱫᱚᱨ ᱟᱠᱟᱫᱟ, ᱡᱟᱦᱟᱸ ᱫᱚ ᱴᱷᱟᱹᱠᱩᱨ ᱴᱷᱮᱱ ᱱᱮᱦᱚᱨ, ᱢᱮᱱᱫᱚ ᱚᱱᱚᱬᱦᱤᱭᱟᱹ ᱱᱚᱰᱮ ᱴᱷᱟᱹᱠᱩᱨ ᱴᱷᱮᱱ ᱱᱮᱦᱚᱨᱚᱜ ᱠᱟᱱᱟᱭ, ᱡᱮ ᱱᱮᱦᱚᱨᱚᱜ ᱠᱟᱱᱟᱭ ᱱᱚᱣᱟ, ᱡᱮ ᱱᱚᱣᱟ ᱠᱟᱴ ᱡᱤᱵᱮ ᱥᱚᱥᱱᱚᱜ ᱨᱮ ᱚᱱᱚᱬᱦᱤᱭᱟᱹ ᱫᱚ ᱟᱫᱚ ᱛᱟᱦᱮᱸ ᱵᱟᱝ ᱥᱟᱱᱟᱭᱮ ᱠᱟᱱᱟ᱾ ᱪᱮᱫ ᱮ ᱪᱤᱠᱟᱹᱭᱮᱫᱟᱭ? ᱡᱮ ᱱᱚᱣᱟ ᱠᱷᱤᱭᱟᱹᱣ ᱟᱠᱟᱱ, ᱫᱷᱟᱢᱫᱷᱟᱥᱩᱲ ᱟᱠᱟᱱ ᱢᱟᱱᱣᱟᱨᱤ ᱢᱟᱹᱱ, ᱡᱟᱦᱟᱸ ᱫᱚ ᱟᱨᱦᱚᱸ ᱱᱟᱣᱟ ᱠᱟᱨᱛᱮ ᱡᱟᱜᱽᱣᱟᱨ ᱨᱟᱠᱟᱵ ᱞᱟᱜᱟᱫ ᱢᱟᱹᱱᱢᱤᱭᱟᱜ ᱢᱚᱱᱮ ᱨᱮ ᱩᱱᱤ ᱫᱚᱭ ᱱᱮᱦᱚᱨ ᱟᱠᱟᱫᱟ ᱴᱷᱟᱹᱠᱩᱨ ᱴᱷᱮᱱ᱾ ᱚᱱᱚᱬᱦᱤᱭᱟᱹ ᱞᱟᱹᱭ ᱫᱟᱭ, ᱮᱴᱚᱢ ᱵᱳᱢᱟ ᱚᱴᱮᱡ ᱧᱮᱞ ᱠᱟᱛᱮ ᱫᱤᱥᱟᱹ ᱦᱤᱡᱩᱜ ᱠᱟᱱᱟ ᱟᱹᱫ ᱠᱟᱛᱷᱟ᱾ ᱦᱟᱱᱮ ᱥᱮᱨᱢᱟ ᱪᱚᱴᱮ ᱠᱷᱚᱱ ᱥᱮᱸᱜᱮᱞ ᱫᱟᱜ ᱡᱟᱹᱲᱤ ᱞᱮᱱ ᱞᱮᱠᱟ ᱡᱟᱰᱟᱢ ᱡᱟᱰᱟᱢ ᱫᱷᱟᱹᱨᱛᱤ ᱨᱮ ᱮᱭᱟᱭ ᱥᱤᱧ ᱮᱭᱟᱭ ᱧᱤᱫᱟᱹ ᱯᱟᱹᱯᱤ ᱢᱟᱱᱣᱟ ᱠᱚ ᱡᱟᱞᱟᱣ ᱢᱟᱨᱟᱣ᱾ ᱟᱨ ᱵᱟᱝᱠᱷᱟᱱ ᱜᱚᱡᱚᱢᱚᱛᱤ ᱦᱟᱹᱛᱤ ᱛᱚᱲᱮ ᱥᱩᱛᱟᱹᱢ ᱛᱮ ᱯᱷᱮᱰ ᱠᱟᱛᱮ ᱞᱟᱲᱟᱣ ᱠᱮᱫ ᱛᱟᱭ ᱞᱮᱠᱟ ᱡᱟᱸᱜᱟ ᱫᱷᱟᱹᱨᱛᱤ ᱫᱷᱟᱥᱟᱣ᱾ ᱛᱚ ᱱᱚᱜᱼᱚᱭ ᱡᱮ ᱢᱤᱫᱴᱮᱱ ᱚᱱᱚᱬᱦᱤᱭᱟᱹ ᱱᱚᱰᱮ ᱢᱤᱫᱴᱮᱱ ᱴᱷᱟᱹᱠᱩᱨ ᱴᱷᱮᱱ ᱱᱮᱦᱚᱨᱚᱜ ᱠᱟᱱᱟᱭ ᱡᱮ ᱵᱟᱝᱢᱟ ᱱᱚᱣᱟ ᱫᱷᱩᱲᱤ ᱫᱷᱟᱹᱨᱛᱤ ᱟᱨ ᱢᱤᱫ ᱫᱷᱟᱣ ᱫᱷᱟᱢ ᱫᱷᱟᱥᱩᱲ ᱠᱟᱛᱮ ᱨᱟᱹᱯᱩᱫ᱾ ᱪᱮᱫᱟᱜ ᱥᱮ ᱱᱚᱣᱟ ᱫᱷᱩᱲᱤ ᱫᱷᱟᱹᱨᱛᱤ ᱨᱮᱜᱮ ᱢᱮᱱᱟᱜ ᱠᱚᱣᱟ ᱠᱚ ᱢᱟᱹᱱᱢᱤ, ᱟᱨ ᱢᱟᱹᱱᱢᱤᱭᱟᱜ ᱡᱟᱦᱟᱸ ᱢᱟᱱᱚᱵᱚᱛᱟ, ᱢᱟᱹᱱᱢᱤᱭᱟᱜ ᱡᱟᱦᱟᱸ ᱢᱟᱱᱣᱟᱨᱤ ᱜᱩᱱ, ᱚᱱᱟ ᱦᱚᱸ ᱫᱷᱟᱢ ᱫᱷᱟᱥᱩᱲ ᱠᱟᱱᱟ᱾ ᱚᱱᱟᱛᱮ ᱚᱱᱚᱬᱦᱤᱭᱟᱹᱣᱟᱜ ᱨᱟᱹᱜᱤ, ᱟᱹᱲᱤᱥ ᱟᱨ ᱡᱷᱩᱸᱠ ᱫᱚ ᱱᱚᱣᱟ ᱫᱷᱩᱲᱤ ᱫᱷᱟᱹᱨᱛᱤ ᱟᱨᱦᱚᱸ ᱢᱤᱫ ᱫᱷᱟᱣ ᱱᱟᱣᱟ ᱠᱟᱨᱛᱮ ᱠᱷᱚᱱᱚᱱ ᱞᱟᱜᱟᱫ ᱚᱱᱚᱬᱦᱤᱭᱟᱹ ᱪᱟᱸᱫᱚ ᱴᱷᱮᱱᱮ ᱱᱮᱦᱚᱨᱚᱜ ᱠᱟᱱᱟ᱾ ᱚᱱᱟᱛᱮ ᱚᱱᱚᱬᱦᱤᱭᱟᱹᱣᱟᱜ ᱢᱚᱱᱮᱨᱮ ᱟᱭᱢᱟ ᱞᱮᱠᱟᱱᱟᱜ ᱠᱩᱠᱞᱤ ᱟᱨ ᱦᱤᱫᱤᱡ ᱚᱢᱚᱱ ᱡᱟᱱᱟᱢ ᱟᱠᱟᱱᱟ᱾ ᱚᱱᱚᱬᱦᱤᱭᱟᱹ ᱞᱟᱹᱭ ᱫᱟᱭ ᱡᱮ ᱚᱱᱟ ᱚᱱᱚᱬᱦᱮ ᱨᱮᱜᱮ, ᱪᱮᱫ ᱛᱚᱵᱮ ᱠᱷᱟᱱ ᱥᱨᱤᱥᱴᱤ ᱫᱚ ᱢᱩᱪᱟᱹᱫ ᱥᱤᱢᱟᱹ ᱨᱮ ᱥᱮᱴᱮᱨ ᱮᱱᱟ? ᱪᱮᱫ ᱫᱷᱟᱹᱨᱛᱤ ᱫᱚ ᱟᱨᱦᱚᱸ ᱡᱚᱞ ᱰᱩᱵᱤᱜᱼᱟ? ᱨᱟᱜᱟ ᱠᱤᱱ ᱦᱟᱸᱥ ᱦᱟᱸᱥᱤᱞ ᱪᱮᱬᱮ ᱚᱛᱷᱚᱞ ᱡᱚᱞᱟᱠᱟᱨ ᱛᱟᱞᱟᱨᱮ ᱟᱵᱚᱜ ᱛᱷᱚᱞ ᱞᱟᱹᱜᱤᱫ᱾ ᱵᱮᱱᱟᱣᱚᱜᱼᱟ ᱱᱟᱣᱟ ᱫᱷᱟᱹᱨᱛᱤ ᱯᱩᱨᱤ, ᱠᱟᱨᱟᱢ ᱫᱟᱨᱮ ᱪᱮᱛᱟᱱ ᱥᱤᱨᱟᱹᱢ ᱫᱟᱸᱫᱤ ᱛᱩᱠᱟᱹᱨᱮ ᱟᱨᱦᱚᱸ ᱵᱩᱥᱟᱹᱲᱟ ᱠᱤᱱ ᱢᱟᱱᱣᱟ ᱦᱚᱯᱚᱱ ᱦᱟᱹᱥᱤᱞ ᱵᱮᱞᱮ ᱠᱷᱚᱱ᱾ ᱛᱚ ᱱᱚᱜᱼᱚᱭ ᱡᱮ ᱚᱱᱚᱬᱦᱤᱭᱟᱹᱣᱟᱜ ᱠᱩᱠᱞᱤ ᱠᱚ ᱦᱤᱡᱩᱜ ᱠᱟᱱᱟ, ᱱᱚᱜᱼᱚᱭ ᱡᱮ ᱚᱱᱚᱬᱦᱤᱭᱟᱹᱣᱟᱜ ᱢᱚᱱᱮᱨᱮ ᱢᱤᱫᱴᱮᱱ ᱱᱚᱝᱠᱟᱱᱟᱜ ᱪᱮᱛᱚᱱᱟ ᱦᱤᱡᱩᱜ ᱠᱟᱱᱟ ᱡᱮ ᱱᱚᱜᱼᱚᱭ ᱱᱚᱣᱟ ᱫᱷᱩᱲᱤ ᱫᱷᱟᱹᱨᱛᱤ ᱨᱮᱭᱟᱜ ᱥᱟᱱᱟᱢᱟᱜ ᱜᱮ ᱟᱨ ᱢᱤᱫ ᱫᱷᱟᱣ ᱢᱚᱦᱚᱨ ᱢᱮᱴᱟᱣ ᱦᱩᱭᱩᱜᱼᱟ᱾ ᱱᱚᱣᱟ ᱫᱷᱩᱲᱤ ᱫᱷᱟᱹᱨᱛᱤ ᱠᱤ ᱟᱨ ᱢᱤᱫ ᱫᱷᱟᱣ ᱫᱷᱟᱢ-ᱫᱷᱟᱥᱩᱲ ᱠᱟᱛᱮ ᱱᱟᱣᱟ ᱠᱟᱨᱛᱮ ᱵᱮᱱᱟᱣ ᱞᱮᱠᱷᱟᱱ ᱵᱟᱝ ᱜᱟᱱ ᱠᱚᱜᱼᱟ? ᱛᱚ ᱱᱚᱜᱼᱚ ᱱᱚᱝᱠᱟᱱᱟᱜ ᱟᱹᱛᱷᱟᱹᱱ ᱠᱩᱠᱞᱤ, ᱱᱚᱣᱟ ᱠᱚᱫᱚ ᱚᱱᱚᱬᱦᱤᱭᱟᱹᱣᱟᱜ ᱢᱚᱱᱮᱨᱮ ᱦᱮᱡ ᱠᱟᱱᱟ᱾ ᱱᱚᱣᱟ ᱫᱚ ᱡᱩᱜᱚ ᱡᱚᱱᱛᱨᱚᱱᱟ ᱠᱷᱚᱱ ᱦᱮᱡ ᱟᱱᱟᱜ ᱢᱤᱫᱴᱮᱱ ᱟᱹᱱᱟᱹᱭᱠᱟᱹᱣ ᱠᱟᱱᱟ, ᱡᱟᱦᱟᱸ ᱫᱚ ᱚᱱᱚᱬᱦᱤᱭᱟᱹᱣᱟᱜ ᱢᱚᱱᱮᱨᱮ ᱚᱱᱟ ᱪᱮᱛᱚᱱᱟ ᱛᱮ ᱚᱱᱚᱬᱦᱤᱭᱟᱹᱭ ᱩᱱᱩᱢ ᱦᱚᱪᱚ ᱟᱠᱟᱫᱮᱭᱟ᱾ ᱟᱫᱚ ᱱᱚᱜᱼᱚᱭ ᱡᱮ ᱱᱚᱣᱟ ᱦᱚᱸ ᱢᱤᱫᱴᱮᱱ ᱟᱫᱷᱩᱱᱤᱠ ᱠᱟᱵᱭᱟᱱᱫᱳᱞᱚᱱ ᱨᱮᱭᱟᱜ ᱢᱤᱫᱴᱮᱱ ᱟᱹᱰᱤ ᱢᱟᱨᱟᱝ ᱜᱩᱱ ᱠᱟᱱᱟ, ᱡᱮ ᱱᱚᱜᱼᱚᱭ ᱱᱚᱣᱟ ᱵᱚᱥᱢᱚᱛᱟ, ᱱᱚᱣᱟ ᱵᱚᱥᱢᱚᱛᱟ ᱨᱮᱱ ᱢᱟᱹᱱᱢᱤ, ᱱᱩᱠᱩ ᱛᱟᱞᱟᱨᱮ ᱚᱱᱚᱬᱦᱤᱭᱟᱹ ᱟᱥ ᱪᱷᱩᱴᱟᱹᱜ ᱠᱟᱱᱟᱭ, ᱢᱚᱱ ᱫᱩᱠᱚᱜ ᱠᱟᱱᱟᱭ, ᱟᱹᱲᱤᱥᱚᱜ ᱠᱟᱱᱟᱭ, ᱡᱷᱩᱠᱚᱜ ᱠᱟᱱᱟᱭ᱾ ᱚᱱᱟᱛᱮ ᱚᱱᱚᱬᱦᱤᱭᱟᱹ ᱴᱷᱟᱹᱠᱩᱨ ᱴᱷᱮᱱᱮ ᱱᱮᱦᱚᱨᱚᱜ ᱠᱟᱱᱟᱭ᱾ ᱟᱫᱚ ᱢᱩᱪᱟᱹᱫ ᱱᱮᱦᱚᱨ ᱟᱭᱟᱜ ᱚᱱᱮ ᱡᱟᱦᱟᱸ ᱦᱤᱫᱤᱡ ᱚᱱᱟ ᱠᱚ ᱥᱚᱞᱦᱮ ᱞᱟᱜᱟᱫ ᱚᱱᱚᱬᱦᱤᱭᱟᱹ ᱡᱟᱦᱟᱸ ᱴᱷᱟᱹᱠᱩᱨ ᱡᱤᱣᱤ ᱴᱷᱮᱱ ᱡᱟᱦᱟᱸ ᱱᱮᱦᱚᱨᱮ ᱫᱚᱦᱚᱭᱮᱫᱟᱭ, ᱚᱱᱟ ᱫᱚ ᱱᱚᱜᱼᱚ ᱱᱚᱝᱠᱟ ᱡᱮ, ᱡᱤᱣᱤ ᱡᱩᱫᱤ ᱡᱟᱦᱟᱸ ᱛᱤᱥᱮᱢ ᱥᱤᱨᱡᱟᱹᱣᱟ ᱱᱚᱣᱟ ᱥᱤᱨᱡᱚᱱ ᱨᱮ, ᱛᱚᱵᱮ ᱠᱷᱟᱱ ᱮ ᱴᱷᱟᱹᱠᱩᱨ ᱥᱤᱥᱤᱨᱡᱟᱹᱣᱤᱡ, ᱥᱮᱨᱢᱟ ᱨᱤᱢᱤᱞ ᱛᱟᱞᱟ ᱥᱤᱨᱚᱢ ᱜᱷᱟᱴ ᱨᱮ ᱦᱟᱸᱥ ᱦᱟᱸᱥᱤᱞ ᱪᱮᱬᱮ ᱡᱤᱣᱤ ᱫᱟᱱᱮᱢ ᱮᱢ ᱡᱚᱠᱷᱟᱱ, ᱡᱤᱣᱤ ᱨᱮ ᱦᱤᱸᱥᱟᱹ ᱦᱤᱨᱠᱷᱟᱹ ᱟᱨ ᱮᱫᱽᱨᱮ ᱫᱚ ᱟᱞᱚᱜᱮᱢ ᱥᱤᱨᱡᱟᱹᱣᱟ᱾ ᱟᱹᱰᱤ ᱦᱟᱦᱟᱲᱟᱜ ᱢᱤᱫᱴᱮᱱ ᱚᱱᱩᱵᱷᱩᱛᱤ, ᱟᱹᱰᱤ ᱦᱟᱦᱟᱲᱟᱜ ᱢᱤᱫᱴᱮᱱ ᱟᱹᱱᱟᱹᱭᱠᱟᱹᱣ ᱚᱱᱚᱬᱦᱤᱭᱟᱹ ᱱᱚᱰᱮᱭ ᱥᱚᱫᱚᱨ ᱮᱫᱟ᱾ ᱡᱮ ᱚᱱᱚᱬᱦᱤᱭᱟᱹ ᱞᱟᱹᱭᱫᱟᱭ, ᱟᱵᱚ ᱢᱟᱹᱱᱢᱤ ᱠᱚᱣᱟᱜ ᱢᱚᱱᱮ ᱨᱮ ᱡᱩᱫᱤ ᱟᱨᱦᱚᱸ ᱡᱟᱦᱟᱸ ᱛᱤᱥ ᱱᱚᱣᱟ ᱫᱷᱩᱲᱤ ᱫᱷᱟᱹᱨᱛᱤ ᱫᱷᱟᱱ ᱫᱷᱟᱥᱩᱲ ᱠᱟᱛᱮ ᱢᱟᱹᱱᱢᱤ ᱠᱚᱢ ᱥᱤᱨᱡᱟᱹᱣ ᱠᱚᱣᱟ, ᱮᱱᱠᱷᱟᱱ ᱢᱟᱹᱱᱢᱤᱭᱟᱜ ᱢᱚᱱᱮ ᱨᱮᱫᱚ ᱦᱤᱸᱥᱟᱹ, ᱦᱤᱨᱠᱷᱟᱹ, ᱟᱹᱲᱤᱥ, ᱮᱫᱽᱨᱮ, ᱱᱚᱣᱟ ᱠᱚᱫᱚ ᱟᱞᱚᱢ ᱮᱢᱟ᱾ ᱛᱟᱦᱞᱮ ᱚᱱᱚᱬᱦᱤ ᱪᱮᱫᱟᱜ ᱮ ᱞᱟᱹᱭᱫᱟᱭ? ᱱᱚᱣᱟ ᱫᱚ ᱡᱩᱜᱚ ᱡᱚᱱᱛᱨᱚᱱᱟ ᱠᱷᱚᱱ ᱢᱟᱹᱱᱢᱤ ᱠᱚᱣᱟᱜ ᱠᱟᱹᱢᱤ ᱠᱟᱹᱥᱱᱤ ᱧᱮᱞ ᱠᱟᱛᱮ ᱚᱱᱚᱬᱦᱤᱭᱟᱹ ᱡᱮ ᱟᱸᱥ ᱪᱷᱩᱴᱟᱹᱜ ᱠᱟᱱᱟᱭ, ᱚᱱᱚᱬᱦᱤᱭᱟᱹ ᱱᱚᱣᱟ ᱥᱚᱥᱱᱚᱜ ᱤᱫᱤ ᱠᱟᱛᱮ ᱦᱤᱫᱤᱡ ᱮ ᱥᱚᱫᱚᱨ ᱮᱫᱟᱭ, ᱱᱚᱣᱟ ᱜᱮ ᱱᱚᱣᱟ ᱨᱮᱭᱟᱜ ᱡᱚ ᱵᱟᱦᱟ ᱠᱟᱱᱟ᱾ ᱛᱚ ᱱᱚᱜᱼᱚ ᱱᱚᱝᱠᱟᱱᱟᱜ ᱚᱠᱛᱚ ᱨᱮᱭᱟᱜ ᱠᱟᱛᱷᱟ, ᱚᱠᱛᱚ ᱥᱚᱪᱮᱛᱚᱱᱚᱛᱟ ᱨᱮᱭᱟᱜ ᱡᱟᱦᱟᱸ ᱢᱤᱫᱴᱮᱱ ᱠᱟᱛᱷᱟ ᱦᱤᱡᱩᱜᱼᱟ, ᱡᱟᱦᱟᱸ ᱚᱠᱛᱚ ᱪᱮᱛᱚᱱ ᱥᱮ ᱚᱠᱛᱚ ᱨᱮᱱ, ᱚᱠᱛᱚ ᱨᱮᱭᱟᱜ ᱡᱟᱦᱟᱸ ᱜᱷᱚᱴᱚᱱᱟ, ᱚᱠᱛᱚ ᱪᱮᱛᱟᱱ ᱚᱱᱚᱬᱦᱤᱭᱟᱹ ᱢᱤᱫᱴᱮᱱ ᱦᱤᱨᱠᱷᱟᱹ ᱟᱹᱲᱤᱥ, ᱱᱚᱣᱟ ᱠᱷᱟᱹᱛᱤᱨ ᱜᱮ ᱱᱚᱝᱠᱟᱱᱟᱜ ᱢᱤᱫᱴᱮᱱ ᱟᱹᱱᱟᱹᱭᱠᱟᱹᱣ ᱨᱮ ᱚᱱᱚᱬᱦᱤᱭᱟᱹ ᱩᱱᱩᱢ ᱠᱟᱛᱮ ᱱᱚᱣᱟ ᱚᱱᱚᱬᱦᱮ ᱨᱮ ᱱᱚᱜᱼᱚ ᱱᱚᱝᱠᱟᱱᱟᱜ ᱱᱟᱦᱟᱜ ᱵᱷᱟᱵᱽᱱᱟ ᱠᱚᱭ ᱥᱚᱫᱚᱨ ᱤᱫᱤ ᱠᱟᱫᱟ᱾ ᱮᱠᱷᱮᱱ ᱚᱱᱟ ᱥᱩᱢᱩᱝ ᱜᱮ ᱵᱟᱝᱟ, ᱟᱨᱦᱚᱸ ᱟᱵᱚ ᱵᱚᱱ ᱧᱮᱞᱟ ᱡᱮ ᱚᱱᱚᱬᱦᱤᱭᱟᱹ ᱫᱚ ᱪᱟᱸᱫᱚ ᱵᱚᱸᱜᱟ ᱨᱮᱦᱚᱸ ᱯᱟᱹᱛᱭᱟᱹᱣ ᱟᱹᱱᱤᱡ ᱦᱚᱲᱮ ᱛᱟᱦᱮᱸ ᱠᱟᱱᱟ᱾ ᱡᱟᱦᱟᱸ ᱨᱮᱫᱚ ᱟᱵᱚ ᱵᱚᱱ ᱧᱮᱞᱟ ᱡᱮ ᱚᱱᱚᱬᱦᱤᱭᱟᱹ ᱫᱚ ᱚᱱᱮ ᱨᱚᱵᱤᱱᱫᱨᱤᱭᱚ ᱯᱨᱚᱵᱷᱟᱵᱽ ᱨᱮᱭᱟᱜ ᱢᱤᱫᱴᱮᱱ ᱩᱢᱩᱞ ᱟᱭᱟᱜ ᱚᱞ ᱨᱮ ᱯᱳᱭᱞᱳ ᱥᱮᱫ ᱨᱮ ᱧᱮᱞ ᱧᱟᱢ ᱞᱮᱱᱟ᱾ ᱪᱮᱫᱟᱜ ᱥᱮ ᱚᱱᱟ ᱫᱚ ᱫᱷᱟᱹᱨᱛᱤ ᱨᱮᱱ ᱡᱟᱦᱟᱸ ᱛᱤᱱᱟᱹᱜ ᱚᱱᱚᱬᱦᱤᱭᱟᱹ ᱢᱮᱱᱟᱜ ᱠᱚᱣᱟ ᱠᱚ, ᱚᱱᱟ ᱡᱚᱠᱷᱮᱡ ᱢᱮᱱᱫᱚ ᱨᱚᱵᱤᱱᱫᱨᱚᱱᱟᱛᱷ ᱴᱷᱟᱹᱠᱩᱨᱟᱜ ᱡᱟᱦᱟᱸ ᱚᱞ ᱨᱮᱭᱟᱜ ᱡᱟᱦᱟᱸ ᱩᱢᱩᱞ, ᱚᱱᱟ ᱠᱷᱚᱱ ᱫᱚ ᱯᱟᱨᱟᱝᱜᱚᱛ ᱵᱟᱠᱚ ᱧᱟᱢ ᱞᱮᱫᱟ᱾ ᱟᱵᱚᱨᱮᱱ ᱴᱷᱟᱹᱠᱩᱨ ᱯᱨᱚᱥᱟᱫᱽ ᱢᱩᱨᱢᱩᱣᱟᱜ ᱚᱞ ᱨᱮᱦᱚᱸ ᱚᱱᱮ ᱨᱚᱵᱤᱱᱫᱨᱤᱭᱚ ᱯᱨᱚᱵᱷᱟᱵᱽ ᱥᱮ ᱨᱚᱵᱤᱱᱫᱨᱤᱭᱚ ᱡᱟᱦᱟᱸ ᱚᱱᱚᱬᱦᱮ ᱨᱮᱭᱟᱜ ᱢᱤᱫᱴᱮᱱ ᱩᱢᱩᱞ, ᱚᱱᱟ ᱫᱚ ᱧᱮᱞ ᱧᱟᱢ ᱞᱮᱱᱟ᱾ ᱢᱮᱱᱠᱷᱟᱱ ᱚᱱᱚᱬᱦᱤᱭᱟᱹ ᱫᱚ ᱚᱸᱰᱮ ᱜᱮ ᱨᱮᱸᱫᱮ ᱵᱮᱸᱫᱮ ᱛᱚᱞ ᱠᱟᱛᱮ ᱫᱚ ᱵᱟᱭ ᱛᱟᱦᱮᱸ ᱞᱮᱱᱟ᱾ ᱩᱱᱤ ᱫᱚ ᱚᱱᱟ ᱠᱷᱚᱱ ᱩᱰᱩᱝ ᱠᱟᱛᱮ ᱟᱡ ᱢᱤᱫᱴᱮᱱ ᱱᱟᱣᱟ ᱦᱚᱨ, ᱱᱟᱣᱟ ᱰᱟᱦᱟᱨ ᱢᱟᱜ ᱠᱟᱛᱮ ᱟᱭᱟᱜ ᱚᱱᱚᱬᱦᱮ ᱨᱮᱭᱟᱜ ᱡᱟᱦᱟᱸ ᱛᱟᱲᱟᱢ, ᱚᱱᱟ ᱫᱚ ᱟᱡ ᱮ ᱞᱟᱦᱟ ᱤᱫᱤ ᱠᱮᱫᱟ᱾ ᱟᱫᱚ ᱱᱚᱜᱼᱚ ᱱᱚᱝᱠᱟᱛᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱢᱤᱫᱴᱮᱱ ᱟᱫᱷᱩᱱᱤᱠ ᱠᱟᱵᱽᱭᱚ ᱡᱚᱜᱚᱛ ᱵᱮᱱᱟᱣ ᱨᱟᱠᱟᱵ ᱟᱠᱟᱫᱟᱭ, ᱡᱟᱦᱟᱸ ᱫᱚ ᱯᱳᱭᱞᱳ ᱥᱮᱫ ᱨᱮ ᱨᱚᱵᱤᱱᱫᱨᱤᱭᱚ ᱯᱨᱚᱵᱷᱟᱵᱽ, ᱥᱮᱨᱮᱧ ᱫᱩᱨᱟᱹᱝ ᱨᱮᱭᱟᱜ ᱯᱨᱚᱵᱷᱟᱵᱽ, ᱨᱳᱢᱟᱱᱴᱤᱠᱚᱛᱟ ᱨᱮᱭᱟᱜ ᱢᱤᱫᱴᱮᱱ ᱩᱢᱩᱞ ᱟᱭᱟᱜ ᱚᱞ ᱛᱚᱞ ᱨᱮ ᱧᱮᱞᱚᱜ ᱨᱮᱦᱚᱸ, ᱟᱡ ᱡᱮ ᱚᱱᱟ ᱠᱚ ᱠᱷᱚᱱ ᱢᱟᱱᱮ ᱩᱰᱩᱝ ᱫᱟᱲᱮ ᱟᱠᱟᱫᱟᱭ᱾ ᱡᱮ ᱥᱟᱱᱛᱟᱲᱤ ᱚᱱᱚᱬᱦᱮ ᱢᱤᱫᱴᱮᱱ ᱱᱟᱣᱟ ᱰᱟᱦᱟᱨ ᱥᱮᱫ ᱮ ᱰᱟᱦᱨᱟᱣ ᱤᱫᱤ ᱞᱮᱫᱟᱭ, ᱢᱤᱫᱴᱮᱱ ᱯᱟᱹᱦᱤᱞ ᱠᱩᱨᱩᱢᱩᱴᱩ ᱞᱮᱫᱟᱭ᱾ ᱱᱚᱣᱟ ᱜᱮ ᱢᱤᱫᱴᱮᱱ ᱟᱹᱰᱤ ᱢᱟᱨᱟᱝ ᱢᱤᱫᱴᱮᱱ ᱠᱟᱹᱢᱤ ᱢᱮᱱᱛᱮ ᱞᱮᱠᱷᱟᱜᱼᱟ, ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮ ᱱᱚᱣᱟ ᱫᱚ ᱡᱟᱭᱡᱩᱜᱽ ᱡᱤᱭᱟᱹᱲ ᱛᱟᱦᱮᱱᱟ᱾ ᱟᱹᱰᱤ ᱟᱭᱢᱟ ᱥᱟᱨᱦᱟᱣ ᱢᱟᱱᱚᱛᱟᱱ ᱚᱧᱡᱚᱱ ᱠᱚᱨᱢᱚᱠᱟᱨ ᱜᱚᱢᱠᱮ᱾ ᱟᱹᱰᱤ ᱢᱚᱡᱽ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱡᱟᱦᱟᱸ ᱚᱱᱚᱬᱦᱮ ᱨᱮᱱᱟᱜ ᱥᱟᱛᱟᱢ, ᱱᱟᱦᱟᱜ ᱨᱮᱱᱟᱜ ᱡᱟᱦᱟᱸ ᱟᱸᱫᱳᱲ ᱟᱡᱟᱜ ᱚᱱᱚᱬᱦᱮ ᱛᱟᱞᱟᱨᱮ ᱧᱮᱞ ᱧᱟᱢᱚᱜ ᱠᱟᱱᱟ, ᱚᱱᱟ ᱵᱟᱵᱚᱛ ᱚᱲᱮ ᱚᱲᱯᱟᱛ ᱠᱟᱛᱷᱟᱭ ᱞᱟᱹᱭ ᱟᱸᱡᱚᱢᱟᱫ ᱵᱚᱱᱟ᱾ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩ ᱫᱚ ᱚᱱᱚᱬᱦᱤᱭᱟᱹ ᱥᱟᱶ ᱥᱟᱶᱛᱮ ᱩᱱᱤ ᱫᱚ ᱠᱟᱹᱦᱱᱤ ᱚᱱᱚᱞᱤᱭᱟᱹ ᱥᱮ ᱚᱱᱚᱞ ᱚᱱᱚᱞᱤᱭᱟᱹ ᱞᱮᱠᱟ ᱛᱮᱦᱚᱸ ᱧᱩᱢᱚᱜ ᱠᱟᱱᱟᱭ᱾ ᱩᱱᱤ ᱫᱚ ᱟᱭᱢᱟ ᱜᱟᱱ ᱠᱟᱹᱦᱱᱤ ᱠᱚ ᱥᱮ ᱚᱱᱚᱞ ᱠᱚᱦᱚᱸᱭ ᱚᱞ ᱟᱠᱟᱫᱟ᱾ ᱱᱤᱛᱚᱜ ᱫᱚ ᱢᱚᱦᱟᱫᱮᱵ ᱦᱟᱸᱥᱫᱟ ᱴᱷᱮᱱ ᱠᱷᱚᱱᱟᱜ ᱵᱚᱱ ᱟᱸᱡᱚᱢᱟ ᱡᱮ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱚᱱᱚᱞ ᱡᱟᱦᱟᱸ ᱠᱚᱭ ᱚᱞ ᱟᱠᱟᱫᱟ, ᱡᱟᱦᱟᱸ ᱠᱚᱫᱚ ᱠᱷᱮᱯ ᱠᱷᱮᱯ ᱨᱮ ᱯᱟᱛᱷᱟᱢ ᱨᱮ ᱪᱷᱟᱯᱟᱣ ᱟᱠᱟᱱᱟ, ᱛᱚ ᱚᱱᱟ ᱨᱮᱭᱟᱜ ᱥᱟᱛᱟᱢ ᱥᱮ ᱚᱱᱟ ᱨᱮᱱᱟᱜ ᱡᱚᱥ ᱥᱮ ᱚᱱᱚᱞ ᱛᱟᱞᱟᱛᱮ ᱚᱱᱚᱬᱦᱤᱭᱟᱹ ᱚᱠᱟ ᱞᱮᱠᱟᱱ ᱫᱤᱥ ᱦᱩᱫᱤᱥ ᱥᱮ ᱥᱟᱸᱫᱮᱥ ᱠᱚᱭ ᱯᱟᱥᱱᱟᱣᱮᱫ ᱛᱟᱦᱮᱱᱟ, ᱱᱚᱣᱟ ᱵᱟᱵᱚᱛ ᱢᱤᱫ ᱵᱟᱨ ᱠᱟᱛᱷᱟ᱾ ᱱᱚᱣᱟ ᱫᱚ ᱵᱟᱹᱵᱩ ᱟᱹᱰᱤ ᱢᱟᱨᱟᱝ ᱠᱟᱛᱷᱟ᱾ ᱴᱷᱟᱹᱠᱩᱨ ᱯᱨᱚᱥᱟᱫᱽ ᱟᱜ ᱠᱟᱹᱦᱱᱤ ᱫᱚ ᱞᱮᱠᱷᱟ ᱥᱩᱢᱩᱝ ᱜᱮᱭᱟ᱾ ᱟᱨ ᱤᱧᱟᱹᱜ ᱵᱟᱲᱟᱭ ᱨᱮ ᱱᱤᱛ ᱦᱟᱹᱵᱤᱡ ᱢᱮᱱᱟᱜᱼᱟ ᱰᱩᱜᱩ᱾ ᱰᱩᱜᱩ ᱫᱚ ᱟᱹᱰᱤ ᱡᱮᱞᱮᱧ ᱜᱮᱭᱟ ᱠᱟᱹᱦᱱᱤ ᱛᱮᱫ ᱫᱚ, ᱰᱩᱜᱩ ᱢᱮᱱᱛᱮ ᱫᱚ ᱢᱤᱫᱴᱮᱱ ᱯᱩᱥᱤᱭᱟᱜ ᱧᱩᱛᱩᱢ᱾ ᱟᱨ ᱚᱱᱟ ᱟᱹᱰᱤ ᱢᱚᱡᱽ, ᱟᱹᱰᱤ ᱢᱚᱡᱽ ᱠᱟᱹᱦᱱᱤ᱾ ᱟᱨ ᱢᱮᱱᱟᱜᱼᱟ ᱢᱤᱫᱴᱮᱱ ᱫᱚ ᱠᱷᱩᱱᱤ ᱢᱟᱛᱠᱚᱢ ᱫᱟᱨᱮ᱾ ᱟᱫᱚ ᱠᱷᱩᱱᱤ ᱢᱟᱛᱠᱚᱢ ᱫᱚ ᱠᱨᱟᱭᱤᱢ ᱥᱴᱳᱨᱤ, ᱛᱮᱦᱮᱧᱟᱜ ᱡᱟᱦᱟᱸ ᱫᱚ ᱵᱟᱹᱵᱩ ᱚᱧᱡᱚᱱᱮ ᱞᱟᱹᱭ ᱠᱮᱫ ᱡᱩᱜᱽ ᱡᱚᱱᱛᱨᱚᱱᱟ ᱨᱮᱭᱟᱜ ᱠᱟᱛᱷᱟ ᱢᱮᱱᱟᱜ ᱟᱠᱟᱫᱟ᱾ ᱪᱮᱫ ᱞᱮᱠᱟ ᱦᱚᱲ ᱛᱤᱱᱟᱹᱜ ᱵᱟᱹᱲᱤᱡ ᱦᱚᱸᱠᱚ ᱦᱩᱭ ᱫᱟᱲᱮᱭᱟᱜᱼᱟ, ᱵᱟᱝᱠᱷᱟᱱ ᱱᱚᱣᱟ ᱠᱚᱫᱚ ᱱᱚᱝᱠᱟᱱᱟᱜ ᱟᱹᱫᱤᱢ ᱡᱟᱹᱛᱤ ᱥᱮ ᱥᱟᱱᱛᱟᱲ ᱥᱚᱢᱟᱡᱽ ᱠᱚᱨᱮ ᱫᱚ ᱱᱚᱝᱠᱟᱱᱟᱜ ᱫᱚ ᱵᱟᱝ ᱛᱟᱦᱮᱸ ᱠᱟᱱᱟ ᱡᱮ ᱧᱟᱯᱟᱢ ᱵᱟᱯᱟᱜ ᱡᱚᱛᱚ ᱜᱮ ᱱᱚᱣᱟ ᱫᱚ ᱥᱚᱡᱷᱮ ᱢᱚᱱᱮ ᱛᱮᱜᱮ ᱩᱱᱠᱩ ᱦᱟᱛᱟᱣ ᱟᱠᱟᱫᱼᱟ, ᱟᱯᱱᱟᱨ ᱠᱩᱥᱤ ᱚᱠᱚᱭ ᱚᱠᱚᱭ ᱴᱷᱮᱱᱮ ᱛᱟᱦᱮᱱᱟ᱾ ᱟᱨ ᱢᱤᱫᱴᱮᱱ ᱟᱵᱟᱨ ᱵᱟᱝ ᱦᱚᱸᱭ ᱛᱟᱦᱮᱸ ᱫᱟᱲᱮᱭᱟᱜᱼᱟ, ᱢᱤᱫ ᱦᱚᱲ ᱵᱟᱹᱦᱩ ᱫᱚᱦᱚ ᱦᱚᱸᱭ ᱫᱚᱦᱚ ᱫᱟᱲᱮᱭᱟᱜᱼᱟ, ᱟᱨᱦᱚᱸ ᱵᱟᱝ ᱠᱩᱥᱤ ᱦᱩᱭ ᱞᱮᱱᱟ, ᱵᱟᱯᱟᱜ ᱦᱩᱭᱱᱟ᱾ ᱢᱮᱱᱠᱷᱟᱱ ᱮᱫᱽᱨᱮ ᱛᱮ ᱩᱱᱤᱧ ᱜᱚᱡᱮᱭᱟ ᱥᱮᱧ ᱢᱟᱜᱮᱭᱟ, ᱱᱚᱝᱠᱟ ᱫᱚ ᱵᱟᱝ ᱛᱟᱦᱮᱸ ᱠᱟᱱᱟ᱾ ᱱᱚᱣᱟ ᱫᱚ ᱛᱮᱦᱮᱧᱟᱜ ᱡᱮ ᱱᱟᱦᱟᱜ ᱡᱩᱜᱽ ᱨᱮᱭᱟᱜ ᱡᱟᱦᱟᱸ ᱫᱚᱠᱚ ᱞᱟᱹᱭᱚᱜ ᱠᱟᱱᱟ, ᱟᱹᱰᱤ ᱠᱚ ᱞᱟᱦᱟ ᱜᱚᱫ ᱠᱟᱱ ᱛᱟᱵᱚᱱᱟ ᱟᱭᱢᱟ ᱥᱮᱱᱛᱮ, ᱱᱩᱠᱩ ᱠᱚᱜᱮ ᱰᱷᱮᱨ ᱫᱚ ᱚᱱᱠᱟᱱ ᱵᱟᱹᱲᱤᱡᱟᱜ ᱫᱚᱠᱚ ᱠᱟᱹᱢᱤ ᱠᱟᱱᱟ, ᱡᱟᱦᱟᱸ ᱫᱚ ᱠᱨᱟᱭᱤᱢ ᱵᱚᱱ ᱢᱮᱛᱟᱜ ᱠᱟᱱ᱾ ᱫᱚ ᱠᱨᱟᱭᱤᱢ ᱥᱮ ᱚᱯᱚᱨᱟᱫᱷ ᱪᱮᱛᱟᱱ ᱨᱮ ᱡᱟᱦᱟᱸ ᱠᱟᱹᱦᱱᱤ, ᱚᱱᱟ ᱫᱚ ᱦᱩᱭᱩᱜ ᱠᱟᱱᱟ ᱠᱷᱩᱱᱤ ᱢᱟᱛᱠᱚᱢ ᱫᱟᱨᱮ᱾ ᱚᱱᱟ ᱫᱚ ᱢᱟᱛᱠᱚᱢ ᱫᱟᱨᱮ ᱢᱤᱫᱴᱮᱱ ᱴᱷᱟᱶ᱾ ᱟᱫᱚ ᱚᱞᱚᱜ ᱨᱮᱭᱟᱜ ᱡᱟᱦᱟᱸ ᱡᱮ ᱥᱴᱟᱭᱤᱞ ᱵᱟᱝᱠᱷᱟᱱ ᱠᱟᱛᱷᱟ ᱜᱟᱵᱟᱱ ᱟᱹᱰᱤ ᱜᱮ ᱟᱡ ᱞᱮᱠᱟᱱᱟᱜ ᱠᱟᱱᱟ, ᱟᱹᱰᱤ ᱟᱫᱷᱩᱱᱤᱠ ᱤᱭᱟᱹ ᱠᱟᱱᱟ, ᱡᱮ ᱚᱱᱟ ᱠᱟᱛᱷᱟ ᱜᱮ ᱵᱚᱛᱚᱨ ᱜᱮ ᱦᱚᱲ ᱟᱹᱭᱠᱟᱹᱜᱼᱟ, ᱦᱚᱲᱢᱚ ᱦᱚᱸ ᱥᱤᱦᱨᱟᱹᱣ ᱜᱚᱫᱚᱜᱼᱟ ᱠᱨᱟᱭᱤᱢ ᱥᱴᱳᱨᱤ ᱯᱟᱲᱦᱟᱣ ᱞᱮᱠᱷᱟᱱ ᱠᱷᱩᱱᱤ ᱢᱟᱛᱠᱚᱢ ᱫᱟᱨᱮ᱾ ᱟᱨ ᱦᱟᱱᱟ ᱛᱚ ᱪᱮᱫ ᱞᱮᱠᱟᱱ ᱢᱚᱱᱳᱵᱳᱭᱜᱟᱱᱤᱠ ᱠᱟᱹᱦᱱᱤ, ᱢᱤᱫᱴᱮᱱ ᱯᱩᱥᱤ ᱞᱟᱹᱭ ᱛᱮᱦᱚᱸ ᱡᱮ ᱢᱤᱫᱴᱮᱱ ᱠᱟᱹᱦᱱᱤ ᱱᱩᱱ ᱢᱟᱨᱟᱝ ᱦᱩᱭ ᱫᱟᱲᱮᱭᱟᱜᱼᱟ ᱰᱩᱜᱩ᱾ ᱟᱨ ᱚᱱᱟ ᱯᱟᱦᱴᱟ ᱫᱚ ᱚᱱᱟᱭᱮᱱᱟ, ᱚᱱᱚᱞ ᱫᱚ ᱟᱹᱰᱤ ᱥᱟᱸᱜᱮ ᱛᱟᱭᱟ᱾ ᱠᱟᱹᱦᱱᱤ ᱫᱚ ᱟᱫᱚ ᱤᱧᱟᱹᱜ ᱵᱟᱰᱟᱭ ᱨᱮ ᱵᱟᱹᱱᱩᱜᱼᱟ᱾ ᱚᱱᱚᱞ ᱛᱚ ᱟᱨᱚ ᱵᱟᱨᱭᱟ ᱯᱮᱭᱟ ᱯᱩᱛᱷᱤ ᱦᱩᱭ ᱫᱟᱲᱮ ᱠᱚᱜᱼᱟ᱾ ᱛᱚ ᱤᱧ ᱴᱷᱮᱱ ᱡᱟᱦᱟᱸ ᱚᱞ ᱩᱱᱤᱭᱟᱜ ᱦᱮᱱᱟᱜᱼᱟ, ᱢᱤᱫᱴᱮᱱ ᱛᱚ ᱢᱟᱨᱟᱝ ᱯᱩᱛᱷᱤ ᱦᱩᱭ ᱫᱟᱲᱮᱭᱟᱜ ᱜᱮᱭᱟ᱾ ᱚᱱᱟ ᱫᱚᱧ ᱥᱟᱯᱲᱟᱣ ᱞᱮᱫ ᱜᱮᱭᱟ, ᱚᱱᱟ ᱢᱤᱫ ᱦᱚᱲ ᱚᱱᱟᱭ ᱪᱷᱟᱯᱟ ᱥᱚᱫᱚᱨᱟ ᱢᱮᱱᱛᱮ ᱟᱵᱚᱨᱮᱱ᱾ ᱛᱚ ᱵᱟᱝ ᱦᱩᱭ ᱞᱮᱱᱟ᱾ ᱴᱷᱟᱠᱩᱨ ᱯᱨᱚᱥᱟᱫᱽ ᱢᱮᱱ ᱞᱮᱫᱟ, ᱩᱱᱟᱹᱜ ᱛᱚ ᱱᱟᱦᱟᱜ ᱟᱡ ᱵᱟᱝ ᱮ ᱚᱞ ᱩᱪᱟᱹᱲ ᱠᱮᱭᱟ, ᱯᱨᱮᱥ ᱠᱚᱯᱤ ᱛᱮᱭᱟᱨ᱾ ᱚᱱᱟ ᱤᱧᱮ ᱢᱮᱛᱟᱫᱤᱧ ᱛᱟᱦᱮᱸᱫ, ᱟᱨ ᱩᱱᱤ ᱡᱟᱦᱟᱸᱭ ᱫᱚ ᱩᱪᱷᱟᱹᱱᱤᱡ, ᱩᱱᱤ ᱦᱚᱸᱭ ᱨᱮᱵᱮᱱ ᱞᱮᱱᱟ ᱡᱮ, "ᱦᱮᱸ, ᱟᱢᱜᱮ᱾" ᱡᱟᱭᱦᱳᱠ, ᱚᱱᱟ ᱠᱚ ᱨᱮᱫᱚ ᱟᱭᱢᱟ ᱞᱮᱠᱟᱱᱟᱜ ᱠᱟᱛᱷᱟ ᱢᱮᱱᱟᱜᱼᱟ, ᱡᱮᱞᱮᱠᱟ ᱥᱚᱢᱟᱡᱽ ᱫᱩᱞᱟᱹᱲ ᱢᱮᱱᱟᱜᱼᱟ, ᱥᱚᱢᱟᱡᱽ ᱨᱮᱭᱟᱜ ᱛᱮᱦᱮᱧᱟᱜ ᱫᱤᱱ ᱨᱮ ᱡᱟᱦᱟᱸ ᱟᱱᱟᱴ, ᱚᱱᱟ ᱠᱚ ᱢᱮᱱᱟᱜᱼᱟ, ᱡᱟᱦᱟᱸ ᱫᱚ ᱪᱮ ᱟᱸᱫᱷᱟ ᱯᱟᱹᱛᱭᱟᱹᱣ ᱠᱷᱚᱱ ᱵᱟᱹᱲᱤᱡ ᱵᱤᱪᱟᱹᱨ, ᱦᱟᱺᱰᱤ ᱯᱟᱹᱣᱨᱟᱹ, ᱱᱚᱝᱠᱟᱱᱟᱜ ᱠᱟᱛᱷᱟ ᱡᱮᱞᱮᱠᱟ ᱢᱮᱱᱟᱜᱼᱟ, ᱚᱱᱠᱟᱜᱮ ᱯᱟᱹᱨᱥᱤ ᱥᱟᱶᱦᱮᱫ ᱨᱮᱭᱟᱜ ᱠᱟᱛᱷᱟ ᱦᱮᱱᱟᱜᱼᱟ᱾ ᱯᱟᱹᱨᱥᱤ ᱫᱚ ᱪᱮᱫ, ᱯᱟᱹᱨᱥᱤ ᱞᱟᱲᱟᱣᱱᱟ ᱫᱚ ᱚᱠᱟ ᱞᱮᱠᱟ, ᱥᱟᱶᱦᱮᱫ ᱫᱚ ᱚᱠᱟ ᱠᱚ ᱢᱮᱛᱟᱜᱼᱟ, ᱥᱟᱶᱦᱮᱫ ᱪᱤᱱᱛᱟᱹ ᱡᱟᱦᱟᱸ, ᱱᱚᱝᱠᱟᱱᱟᱜ ᱠᱟᱛᱷᱟ ᱠᱚ ᱥᱟᱶᱛᱮ ᱟᱭᱢᱟ ᱦᱮᱱᱟᱜᱼᱟ ᱞᱮᱠᱪᱟᱨ ᱠᱟᱛᱷᱟ᱾ ᱟᱡᱜᱮ ᱧᱩᱛᱩᱢᱟᱫ ᱛᱟᱦᱮᱸᱫ ᱞᱮᱠᱪᱟᱨ ᱠᱟᱛᱷᱟ, ᱢᱟᱱᱮ ᱥᱚᱝᱥᱠᱨᱤᱛᱤ ᱵᱤᱥᱚᱭᱚᱠ᱾ ᱪᱮᱫ ᱞᱮᱠᱟ ᱛᱮᱦᱮᱧ ᱱᱚᱜᱼᱚ ᱱᱚᱝᱠᱟ ᱡᱮ ᱨᱟᱯᱟᱪᱟᱜ ᱡᱟᱦᱟᱸ ᱥᱮᱴᱮᱨ ᱟᱠᱟᱱᱟ, ᱡᱟᱦᱟᱸ ᱵᱚᱱ ᱢᱮᱛᱟᱜ ᱠᱟᱱᱟ ᱵᱤᱥᱥᱟᱭᱚᱱ, ᱵᱟᱝᱠᱷᱟᱱ ᱫᱚ ᱛᱮᱦᱮᱧᱟᱜ ᱱᱚᱣᱟ ᱫᱤᱱ ᱨᱮ ᱛᱤᱱᱟᱹᱜ ᱞᱮᱠᱟᱱ ᱟᱱᱟᱴ ᱨᱮᱵᱚᱱ ᱥᱮᱴᱮᱨᱚᱜ ᱠᱟᱱᱟ ᱟᱵᱚ, ᱱᱚᱣᱟ ᱠᱚ ᱠᱟᱛᱷᱟ ᱦᱚᱸ ᱟᱭᱟᱜ ᱚᱱᱚᱞ ᱨᱮ ᱢᱮᱱᱟᱜ ᱠᱟᱫᱟ᱾ ᱟᱨ ᱥᱟᱶᱛᱮ ᱫᱷᱚᱨᱚᱢ ᱨᱮᱭᱟᱜ ᱠᱟᱛᱷᱟ, ᱟᱹᱨᱤᱪᱟᱹᱞᱤ ᱨᱮᱭᱟᱜ ᱠᱟᱛᱷᱟ, ᱵᱚᱸᱜᱟ ᱵᱩᱨᱩ ᱠᱟᱛᱷᱟ ᱢᱮᱱ ᱞᱮᱠᱷᱟᱱ ᱫᱚ ᱟᱭᱢᱟ ᱞᱮᱠᱟᱱ ᱡᱮ ᱥᱟᱢᱟᱡᱤᱠ ᱯᱚᱴᱚᱵᱷᱩᱢᱤᱠᱟ ᱨᱮ ᱩᱱᱤᱭᱟᱜ ᱚᱱᱚᱞ ᱠᱚᱫᱚ ᱢᱮᱱᱟᱜᱼᱟ, ᱟᱹᱰᱤ ᱞᱮᱠᱟᱱ ᱵᱷᱟᱵᱽᱱᱟ ᱪᱤᱱᱛᱟᱹ ᱨᱮᱭᱟᱜ ᱚᱱᱚᱞ᱾ ᱟᱫᱚ ᱟᱭᱟᱜ ᱩᱱᱩᱭᱦᱟᱹᱨ ᱚᱱᱠᱟᱨᱮ ᱛᱩᱞᱟᱹᱡᱚᱠᱷᱟ ᱞᱮᱠᱟᱱᱟᱜ ᱦᱚᱸ ᱢᱤᱫ ᱵᱟᱨ ᱢᱮᱱᱟᱜᱼᱟ, ᱡᱟᱦᱟᱸ ᱫᱚ ᱟᱹᱰᱤ ᱦᱚᱲ ᱯᱟᱥᱮᱡ ᱠᱷᱟᱱ ᱵᱟᱝ ᱠᱚ ᱢᱤᱫ ᱢᱚᱛ ᱫᱟᱲᱮᱭᱟᱜᱼᱟ ᱩᱱᱤ ᱥᱟᱶ, ᱦᱩᱭ ᱫᱟᱲᱮᱭᱟᱜᱼᱟ᱾ ᱟᱨ ᱥᱟᱶᱛᱮ ᱥᱟᱶᱦᱮᱫ ᱪᱤᱱᱛᱟᱹ ᱠᱚ ᱢᱮᱱᱟᱜᱼᱟ, ᱟᱭᱟᱜ ᱚᱞ ᱵᱤᱞ ᱟᱡᱛᱮ ᱚᱠᱟ ᱞᱮᱠᱟ, ᱚᱱᱟ ᱠᱚᱦᱚᱸ ᱠᱟᱹᱴᱤᱡ ᱮ ᱚᱞ ᱦᱚᱴᱚ ᱠᱟᱫᱟᱭ᱾ ᱡᱮ ᱟᱨᱦᱚᱸ ᱵᱚᱛᱚᱨ ᱫᱚ ᱛᱟᱦᱮᱸ ᱠᱟᱱᱟ, ᱯᱟᱥᱮᱡ ᱫᱚ ᱱᱚᱣᱟ ᱠᱚ ᱪᱷᱟᱯᱟ ᱵᱟᱭ ᱨᱮᱵᱮᱱ ᱠᱟᱱ ᱛᱟᱦᱮᱸᱫ, ᱢᱮᱱᱟ ᱡᱮ ᱤᱧᱟᱹᱜ ᱠᱟᱛᱷᱟ ᱤᱧ ᱛᱤᱧ ᱚᱞᱟ, ᱱᱟᱦᱟᱜ ᱠᱚ ᱢᱮᱱᱟ ᱡᱮ ᱰᱷᱟᱠ ᱮ ᱨᱩᱭᱫᱟ᱾ ᱟᱭᱟᱜ ᱰᱷᱟᱠ᱾ ᱟᱫᱚ ᱚᱱᱟ ᱵᱚᱛᱚᱨ ᱦᱚᱸ ᱛᱟᱦᱮᱸ ᱠᱟᱱ ᱜᱮᱭᱟ᱾ ᱟᱫᱚ ᱮᱱᱦᱚᱸ ᱢᱤᱫᱴᱮᱱ ᱪᱤᱱᱦᱟᱹ ᱛᱟᱦᱮᱸᱭᱮᱱᱟ ᱡᱮ ᱟᱭᱟᱜ ᱢᱮᱫ ᱛᱮ ᱚᱞ᱾ ᱟᱨ ᱟᱵᱚ ᱢᱟ ᱱᱟᱦᱟᱜ ᱵᱚᱱ ᱧᱮᱞ ᱜᱮ, ᱱᱚᱝᱠᱟᱛᱮ ᱟᱭᱢᱟ ᱚᱱᱚᱞ ᱠᱚ ᱩᱱᱤᱭᱟᱜ ᱚᱱᱠᱟᱱᱟᱜ ᱛᱚ, ᱚᱱᱟ ᱟᱭᱟᱜ ᱚᱱᱚᱞ ᱨᱮᱭᱟᱜ ᱵᱷᱟᱵᱽᱱᱟ, ᱚᱱᱚᱞ ᱨᱮᱭᱟᱜ ᱠᱟᱛᱷᱟ ᱜᱟᱵᱟᱱ, ᱚᱱᱚᱞ ᱨᱮᱭᱟᱜ ᱪᱷᱚᱱᱫᱚ, ᱱᱚᱣᱟ ᱠᱚ ᱵᱟᱠᱷᱨᱟ ᱛᱮᱦᱚᱸ ᱟᱭᱢᱟ ᱚᱱᱚᱞᱮ ᱚᱞ ᱞᱟᱜᱼᱟ, ᱪᱷᱟᱯᱟ ᱥᱚᱫᱚᱨ ᱞᱮᱱᱟ, ᱟᱹᱛᱷᱟᱹᱱ ᱠᱟᱛᱷᱟ ᱠᱚ ᱢᱮᱱᱟᱜᱼᱟ᱾ ᱟᱨ ᱡᱮ ᱮᱱᱦᱚᱸ ᱡᱚᱛᱚ ᱴᱷᱮᱱ ᱦᱚᱭᱛᱳ ᱡᱚᱛᱚ ᱵᱟᱵᱚᱱ ᱢᱤᱫ ᱢᱚᱛ ᱫᱟᱲᱮᱭᱟᱜᱼᱟ, ᱟᱹᱰᱤ ᱴᱷᱮᱱ ᱜᱮ ᱚᱱᱠᱟ ᱠᱟᱛᱷᱟ ᱠᱚᱫᱚ ᱛᱟᱦᱮᱱᱟ᱾ ᱩᱱᱤᱭᱟᱜ ᱵᱟᱨᱭᱟ ᱚᱱᱚᱲ ᱛᱮᱦᱮᱧ ᱡᱮ ᱞᱟᱹᱞᱟᱹᱭ ᱜᱮ ᱦᱩᱭᱩᱜ ᱠᱟᱱᱟ, ᱵᱟᱨᱭᱟ ᱚᱱᱚᱬᱦᱮ ᱵᱟᱹᱧ, ᱚᱱᱚᱞ ᱵᱟᱹᱧ ᱪᱷᱟᱯᱟ ᱥᱚᱫᱚᱨ ᱫᱟᱲᱮ ᱠᱟᱫᱟ, ᱡᱟᱦᱟᱸ ᱫᱚ ᱦᱚᱭᱛᱳ ᱢᱚᱱᱮ ᱨᱮᱭᱟᱜ ᱤᱭᱟᱹ ᱠᱟᱱᱟ ᱡᱮ ᱱᱚᱣᱟ ᱪᱷᱟᱯᱟ ᱞᱮᱱᱠᱷᱟᱱ ᱥᱚᱢᱟᱡᱽ ᱨᱮ ᱚᱱᱟ ᱨᱮᱭᱟᱜ ᱮᱴᱟᱜ ᱞᱮᱠᱟ ᱢᱤᱫᱴᱮᱱ ᱨᱤᱭᱮᱠᱥᱚᱱ ᱦᱩᱭ ᱫᱟᱲᱮᱭᱟᱜᱼᱟ᱾ ᱛᱚ ᱟᱨ ᱵᱟᱝᱠᱷᱟᱱ ᱫᱚ ᱚᱱᱚᱞ ᱥᱮᱱ ᱛᱮᱫᱚ ᱵᱷᱟᱜᱮ ᱜᱮ, ᱟᱨ ᱡᱟᱦᱟᱸ ᱛᱤᱱᱟᱹᱜ ᱚᱞ, ᱟᱹᱰᱤᱜᱟᱱ ᱚᱱᱚᱞ ᱩᱱᱤᱧ ᱯᱟᱲᱦᱟᱣ ᱠᱟᱫᱟ ᱟᱨ ᱚᱱᱟ ᱠᱚ ᱢᱮᱱᱟᱜᱼᱟ᱾ ᱚᱱᱚᱞ ᱵᱟᱠᱷᱨᱟᱛᱮ ᱡᱩᱫᱟᱹ ᱠᱟᱛᱮ ᱫᱚ ᱱᱤᱛᱚᱜ ᱞᱟᱹᱭ ᱨᱮᱭᱟᱜ ᱫᱚ ᱵᱟᱝ ᱜᱟᱱᱚᱜᱼᱟ᱾ ᱦᱮᱸ, ᱛᱚᱵᱮ ᱵᱚᱨᱚᱝ ᱢᱮᱱ ᱜᱟᱱᱚᱜᱼᱟ ᱡᱮ ᱡᱟᱦᱟᱸ ᱫᱚ ᱵᱟᱹᱵᱩ ᱚᱧᱡᱚᱱᱮ ᱞᱟᱹᱭ ᱠᱮᱫ, ᱚᱱᱟ ᱛᱮᱦᱮᱧᱟᱜ ᱥᱚᱢᱟᱡᱽ ᱡᱤᱭᱚᱱ ᱨᱮᱭᱟᱜ ᱟᱭᱟᱜ ᱚᱱᱚᱬᱦᱮ ᱠᱚ, ᱚᱱᱟ ᱵᱟᱠᱷᱨᱟᱛᱮ ᱢᱩᱪᱟᱹᱫ ᱨᱮ ᱱᱟᱦᱟᱜ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱟᱪᱪᱷᱟ, ᱟᱪᱪᱷᱟ, ᱟᱹᱰᱤ ᱟᱭᱢᱟ ᱥᱟᱨᱦᱟᱣ ᱢᱟᱱᱚᱛᱟᱱ ᱢᱚᱦᱟᱫᱮᱵ ᱦᱟᱸᱥᱫᱟ ᱜᱚᱢᱠᱮ᱾ ᱟᱨ ᱚᱱᱚᱬᱦᱤᱭᱟᱹᱣᱟᱜ ᱡᱟᱦᱟᱸ ᱠᱟᱹᱦᱱᱤ ᱨᱮᱭᱟᱜ ᱠᱟᱛᱷᱟ ᱞᱟᱹᱭᱮᱱᱟ, ᱢᱤᱫᱴᱮᱱ ᱫᱚ ᱠᱷᱩᱰᱤ ᱢᱟᱛᱠᱚᱢ ᱫᱟᱨᱮ ᱟᱨ ᱢᱤᱫᱴᱮᱱ ᱫᱚ ᱰᱩᱜᱩ᱾ ᱛᱚ ᱠᱷᱩᱰᱤ ᱢᱟᱛᱠᱚᱢ ᱫᱟᱨᱮ ᱨᱮᱭᱟᱜ ᱠᱟᱛᱷᱟ ᱵᱚᱱ ᱟᱸᱡᱚᱢ ᱠᱮᱫᱟ, ᱛᱚ ᱰᱩᱜᱩ ᱤᱫᱤ ᱠᱟᱛᱮ ᱢᱤᱫ ᱵᱟᱨ ᱠᱟᱛᱷᱟᱧ ᱞᱟᱹᱭᱮᱫ ᱛᱟᱵᱚᱱᱟ᱾ ᱡᱟᱦᱟᱸ ᱰᱩᱜᱩ, ᱱᱩᱭ ᱰᱩᱜᱩ ᱫᱚ ᱦᱩᱭᱩᱜ ᱠᱟᱱᱟ ᱢᱤᱫᱴᱮᱱ ᱯᱩᱥᱤᱭᱟᱜ ᱧᱩᱛᱩᱢ᱾ ᱛᱚ ᱩᱱᱠᱩ ᱯᱩᱥᱤ ᱥᱮ ᱡᱤᱵᱽᱼᱡᱤᱭᱟᱹᱞᱤ, ᱱᱩᱠᱩ ᱠᱚᱣᱟᱜ ᱥᱟᱹᱜᱟᱹᱭ ᱟᱵᱚ ᱢᱟᱹᱱᱢᱤ ᱠᱚ ᱥᱟᱞᱟᱜ ᱚᱠᱟ ᱞᱮᱠᱟ ᱛᱚᱞᱚᱜᱼᱟ, ᱛᱤᱱᱟᱹᱜ ᱜᱟᱹᱦᱤᱨᱚᱜᱼᱟ, ᱚᱱᱟ ᱨᱮᱱᱟᱜ ᱪᱤᱛᱟᱹᱨ ᱜᱮ ᱱᱚᱰᱮ ᱚᱱᱚᱬᱦᱤᱭᱟᱹᱭ ᱥᱟᱵ ᱨᱟᱠᱟᱵ ᱟᱠᱟᱫᱟ᱾ ᱛᱚ ᱱᱩᱭ ᱰᱩᱜᱩ ᱡᱟᱦᱟᱸᱭ ᱢᱤᱫᱴᱮᱱ ᱯᱩᱥᱤ, ᱱᱩᱭᱟᱜ ᱢᱩᱴᱷᱟᱹᱱ ᱨᱮ ᱱᱩᱭ ᱡᱟᱦᱟᱸᱭ ᱨᱮᱱ ᱢᱤᱫᱴᱮᱱ ᱪᱩᱨᱤᱛ ᱢᱮᱱᱟᱭᱟ ᱱᱚᱰᱮ, ᱡᱟᱦᱟᱸᱭ ᱚᱱᱚᱬᱦᱤᱭᱟᱹ ᱨᱮᱱ ᱥᱮ ᱠᱚᱵᱤ ᱨᱮᱱ ᱡᱟᱦᱟᱸᱭ ᱱᱚᱣᱟ ᱠᱟᱹᱦᱱᱤ ᱞᱟᱹᱭ ᱮᱫᱟᱭ, ᱩᱱᱤ ᱨᱮᱱ ᱡᱟᱦᱟᱸᱭ ᱵᱟᱹᱦᱩ ᱢᱮᱱᱟᱭᱟ, ᱩᱱᱤ ᱟᱡ ᱵᱟᱵᱟᱣᱟᱜ ᱪᱤᱛᱟᱹᱨ ᱮ ᱫᱤᱥᱟᱹᱭᱟᱭ᱾ ᱱᱚᱝᱠᱟ ᱞᱮᱠᱟ ᱠᱟᱛᱮ ᱯᱩᱥᱤ ᱩᱭᱦᱟᱹᱨ ᱠᱮᱫᱮᱭᱟᱭ, ᱯᱩᱥᱤ ᱩᱭᱦᱟᱹᱨ ᱞᱮᱠᱷᱟᱱ ᱟᱨ ᱢᱤᱫᱴᱮᱱ ᱯᱩᱥᱤ ᱩᱭᱦᱟᱹᱨᱮᱭᱟᱭ, ᱟᱨ ᱩᱱᱤᱴᱟᱜ ᱯᱩᱥᱤ ᱩᱭᱦᱟᱹᱨ ᱞᱮᱠᱷᱟᱱ ᱜᱮ ᱟᱡ ᱵᱟᱵᱟᱣᱟᱜ ᱠᱟᱛᱷᱟᱭ ᱩᱭᱦᱟᱹᱨᱟ ᱡᱮ ᱯᱟᱹᱦᱤᱞ ᱨᱮ ᱟᱡ ᱵᱟᱵᱟ ᱚᱠᱟ ᱞᱮᱠᱟ ᱯᱩᱥᱤ ᱟᱹᱥᱩᱞ ᱞᱮᱫᱮᱭᱟᱭ, ᱩᱱᱤ ᱯᱩᱥᱤ ᱫᱩᱞᱟᱹᱲ ᱠᱟᱛᱮ ᱡᱚᱛᱚ ᱠᱤᱪᱷᱩ ᱡᱚᱢ ᱧᱩ ᱦᱚᱪᱚᱭᱮᱭᱟ᱾ ᱚᱱᱟ ᱥᱟᱶ ᱥᱟᱶᱛᱮ ᱡᱟᱦᱟᱸᱭ ᱟᱠᱚ ᱜᱤᱫᱽᱨᱟᱹ ᱠᱚᱠᱚ ᱛᱟᱦᱮᱸ ᱠᱟᱱᱟ, ᱟᱠᱚ ᱚᱠᱟ ᱞᱮᱠᱟᱭ ᱫᱩᱞᱟᱹᱲ ᱠᱚᱣᱟ, ᱚᱠᱟ ᱞᱮᱠᱟ ᱠᱚ ᱪᱮᱨᱮᱡ ᱠᱚᱣᱟ, ᱱᱚᱣᱟ ᱠᱚ ᱠᱟᱛᱷᱟᱭ ᱫᱤᱥᱟᱹᱭᱟ᱾ ᱛᱚ ᱱᱚᱝᱠᱟ ᱞᱮᱠᱟ ᱠᱟᱛᱮ ᱡᱤᱵᱽᱼᱡᱤᱭᱟᱹᱞᱤ ᱦᱚᱸ ᱟᱹᱥᱩᱞ ᱛᱟᱞᱟᱛᱮ ᱟᱵᱚᱣᱟᱜ ᱥᱚᱢᱟᱡᱽ ᱨᱮᱭᱟᱜ ᱟᱭᱢᱟ ᱠᱟᱛᱷᱟ, ᱟᱭᱢᱟ ᱜᱷᱚᱴᱚᱱ ᱠᱚ ᱡᱮ ᱥᱟᱵ ᱨᱟᱠᱟᱵ ᱟᱠᱟᱱᱟ, ᱚᱱᱟ ᱨᱮᱱᱟᱜ ᱪᱤᱛᱟᱹᱨ ᱱᱚᱰᱮ ᱧᱮᱞ ᱧᱟᱢᱚᱜᱼᱟ᱾ ᱟᱨ ᱱᱚᱣᱟ ᱫᱚ ᱦᱩᱭᱩᱜ ᱠᱟᱱᱟ ᱢᱚᱱᱳᱵᱳᱭᱜᱟᱱᱤᱠ ᱥᱮ ᱢᱚᱱᱚᱥᱛᱟᱛᱛᱤᱠ ᱢᱤᱫᱴᱮᱱ ᱠᱟᱹᱦᱱᱤ᱾ ᱟᱵᱚᱣᱟᱜ ᱞᱟᱹᱭᱟᱠᱚ ᱱᱤᱛᱚᱜ ᱥᱟᱬᱮᱥᱤᱭᱟᱹ ᱠᱚ ᱡᱮ ᱢᱤᱢᱤᱫ ᱜᱚᱴᱟᱝ ᱢᱟᱹᱱᱢᱤᱭᱟᱜ ᱢᱚᱱᱮ ᱨᱮ ᱢᱤᱫ ᱫᱤᱱ ᱨᱮ ᱯᱨᱟᱭ 60,000 ᱠᱷᱚᱱ ᱦᱚᱸ ᱵᱮᱥᱤ ᱪᱤᱱᱛᱟᱹ ᱵᱷᱟᱵᱽᱱᱟ, ᱩᱱᱟᱹᱜ ᱞᱮᱠᱟᱱᱟᱜ ᱩᱭᱦᱟᱹᱨ ᱵᱷᱟᱵᱽᱱᱟ, ᱚᱱᱟ ᱠᱚ ᱥᱮᱴᱮᱨᱚᱜᱼᱟ᱾ ᱛᱚ ᱱᱚᱜᱼᱚᱭ ᱡᱮ ᱱᱩᱱᱟᱹᱜ ᱥᱟᱸᱜᱮ ᱩᱭᱦᱟᱹᱨ ᱵᱷᱟᱵᱽᱱᱟ ᱟᱵᱚᱣᱟᱜ ᱡᱤᱭᱚᱱ ᱨᱮ ᱥᱮ ᱟᱵᱚᱣᱟᱜ ᱢᱚᱱᱮ ᱨᱮ ᱢᱤᱢᱤᱫ ᱚᱠᱛᱚ ᱥᱮᱴᱮᱨᱚᱜᱼᱟ, ᱟᱨᱦᱚᱸ ᱟᱫᱚᱜᱼᱟ᱾ ᱛᱚ ᱚᱱᱟ ᱠᱚᱨᱮᱱᱟᱜ ᱮᱥᱮᱨ ᱟᱵᱚᱣᱟᱜ ᱡᱤᱭᱚᱱ ᱨᱮ ᱚᱠᱟ ᱞᱮᱠᱟ ᱯᱟᱲᱟᱣ ᱫᱟᱲᱮᱭᱟᱜᱼᱟ, ᱟᱹᱰᱤ ᱢᱚᱡᱽ, ᱟᱹᱰᱤ ᱱᱟᱯᱟᱭ ᱜᱟᱵᱟᱱ ᱠᱟᱛᱮ ᱚᱱᱟᱭ ᱥᱚᱫᱚᱨ ᱟᱠᱟᱫᱟ᱾ ᱱᱟᱥᱮᱱᱟᱜ ᱮᱯᱲᱮ ᱦᱩᱭ ᱞᱮᱱᱠᱷᱟᱱ ᱜᱮ ᱢᱤᱫᱴᱮᱱ ᱡᱤᱭᱚᱱ ᱦᱚᱸ ᱱᱟᱥᱟᱣ ᱫᱟᱲᱮᱭᱟᱜᱼᱟ, ᱢᱤᱫᱴᱮᱱ ᱥᱚᱝᱥᱟᱨ ᱨᱟᱹᱯᱩᱫ ᱫᱟᱲᱮᱭᱟᱜᱼᱟ, ᱚᱱᱟ ᱨᱮᱱᱟᱜ ᱪᱤᱛᱟᱹᱨ ᱱᱚᱰᱮ ᱧᱮᱞ ᱧᱟᱢᱚᱜᱼᱟ᱾ ᱚᱱᱟᱛᱮ ᱚᱱᱚᱬᱦᱤᱭᱟᱹ, ᱡᱚᱫᱤᱭᱳ ᱚᱱᱚᱬᱦᱤᱭᱟᱹ ᱞᱮᱠᱟᱛᱮ ᱵᱚᱱ ᱧᱩᱢᱮ ᱠᱟᱱᱟ ᱴᱷᱟᱹᱠᱩᱨ ᱯᱨᱚᱥᱟᱫᱽ ᱢᱩᱨᱢᱩ, ᱢᱮᱱᱠᱷᱟᱱ ᱩᱱᱤᱭᱟᱜ ᱜᱟᱵᱟᱱ ᱨᱮᱭᱟᱜ ᱡᱟᱦᱟᱸ ᱦᱚᱨᱟ, ᱱᱚᱣᱟ ᱫᱚ ᱢᱤᱫ ᱥᱚᱨᱮᱥ ᱠᱟᱹᱦᱱᱤ ᱤᱭᱟᱹ ᱞᱮᱠᱟ ᱛᱮᱦᱚᱸ ᱩᱱᱤ ᱫᱚ ᱪᱷᱟᱹᱴᱭᱟᱹᱨ ᱜᱟᱱᱚᱜᱼᱟ᱾ ᱴᱷᱤᱠ᱾ ᱱᱤᱛᱚᱜ ᱫᱚ ᱢᱚᱦᱟᱫᱮᱵ ᱦᱟᱸᱥᱫᱟ ᱜᱚᱢᱠᱮᱧ ᱱᱮᱦᱚᱨᱟᱭᱟ ᱡᱮ ᱩᱱᱤᱭᱟᱜ ᱚᱱᱚᱬᱦᱮ ᱛᱮ ᱢᱤᱫ ᱵᱟᱨ ᱠᱟᱛᱷᱟ ᱞᱟᱹᱭ ᱞᱟᱹᱜᱤᱫ᱾ ᱟᱨ ᱤᱧᱟᱹᱜ ᱡᱤᱭᱚᱱ ᱨᱮ ᱡᱟᱦᱟᱸᱭ ᱠᱚᱣᱟᱜ ᱚᱱᱚᱬᱦᱮ ᱡᱚᱛᱚ ᱠᱷᱚᱱᱤᱧ ᱠᱩᱥᱤᱭᱟᱜᱼᱟ, ᱚᱱᱠᱟᱱ ᱵᱷᱤᱛᱤᱨ ᱨᱮ ᱴᱷᱟᱹᱠᱩᱨ ᱯᱨᱚᱥᱟᱫᱽ ᱢᱤᱫ ᱦᱚᱲ᱾ ᱛᱚ ᱛᱤᱱᱟᱹᱜ ᱞᱮᱠᱟᱱ ᱴᱷᱟᱹᱠᱩᱨ ᱯᱨᱚᱥᱟᱫᱟᱜ ᱚᱱᱚᱬᱦᱮ, ᱡᱮ ᱛᱤᱱᱟᱹᱜ ᱫᱷᱟᱣ ᱤᱧ ᱯᱟᱲᱦᱟᱣ ᱠᱟᱫᱟ, ᱟᱨᱦᱚᱸ ᱯᱟᱲᱦᱟᱣ ᱜᱮ ᱵᱩᱡᱷᱟᱹᱣᱟ᱾ ᱪᱮᱫᱟᱜ ᱪᱚᱝ ᱡᱮ ᱱᱩᱱᱟᱹᱜ ᱚᱱᱚᱬᱦᱮ ᱩᱱᱤᱭᱟᱜ ᱥᱟᱞᱟᱜ ᱢᱚᱱᱮ ᱨᱮ ᱱᱚᱝᱠᱟ ᱢᱤᱞ ᱦᱩᱭ ᱜᱚᱫᱚᱜᱼᱟ, ᱚᱱᱟᱛᱮ ᱛᱮᱠᱷᱟᱨ ᱛᱮᱠᱷᱟᱨ ᱯᱟᱲᱦᱟᱣ ᱥᱟᱱᱟᱣᱟ᱾ ᱛᱚ ᱢᱤᱫ ᱫᱚ ᱡᱮᱢᱚᱱ ᱦᱩᱭᱩᱜ ᱠᱟᱱᱟ ᱡᱮ ᱛᱮᱦᱮᱧ ᱡᱩᱜᱽ ᱵᱚᱫᱚᱞᱚᱜ ᱠᱟᱱᱟ, ᱟᱵᱚ ᱡᱚᱛᱚ ᱦᱚᱲ ᱵᱚᱱ ᱢᱮᱱ ᱮᱫᱟ, ᱡᱩᱜᱽ ᱵᱚᱫᱚᱞᱚᱜ ᱠᱟᱱᱟ, ᱚᱱᱟ ᱥᱟᱶᱛᱮ ᱥᱚᱢᱟᱡᱽ ᱦᱚᱸ᱾ ᱱᱚᱣᱟ ᱵᱤᱜᱽᱜᱟᱱ ᱟᱨ ᱯᱨᱚᱡᱩᱠᱛᱤ ᱨᱮᱭᱟᱜ ᱡᱩᱜᱽ ᱨᱮ ᱛᱤᱱᱟᱹᱜ ᱱᱟᱣᱟ ᱱᱟᱣᱟ ᱡᱤᱱᱤᱥ ᱟᱵᱚ ᱥᱚᱢᱟᱡᱽ ᱨᱮ ᱦᱮᱡ ᱵᱚᱞᱚᱱ ᱠᱟᱱᱟ᱾ ᱟᱨ ᱚᱱᱟ ᱞᱮᱠᱟᱨᱮ ᱟᱵᱚᱣᱟᱜ ᱮᱱᱟᱝ ᱠᱷᱚᱱ ᱡᱟᱦᱟᱸ ᱠᱚ ᱦᱮᱡ ᱟᱹᱜᱩ ᱟᱠᱟᱱ ᱚᱱᱠᱟᱱᱟᱜ ᱨᱚᱲ ᱠᱚ, ᱞᱟᱸᱫᱟ ᱠᱚ, ᱟᱹᱨᱤᱪᱟᱹᱞᱤ ᱠᱚ, ᱞᱮᱠᱪᱟᱨ ᱱᱮᱢᱟᱪᱟᱨ ᱠᱚ ᱢᱤᱫ ᱢᱤᱫ ᱛᱮ ᱟᱫᱚᱜ ᱠᱟᱱᱟ᱾ ᱚᱱᱟ ᱴᱷᱟᱶ ᱨᱮ ᱱᱟᱦᱟᱱᱟᱜ ᱦᱮᱡ ᱵᱚᱞᱚᱱ ᱠᱟᱱᱟ᱾ ᱱᱚᱣᱟ ᱡᱚᱢ ᱧᱩ ᱦᱚᱨᱚᱜ ᱵᱟᱸᱫᱮ ᱱᱚᱣᱟ ᱠᱚ ᱡᱮᱞᱮᱠᱟ ᱚᱫᱚᱞ ᱵᱚᱫᱚᱞᱚᱜ ᱠᱟᱱᱟ, ᱚᱱᱠᱟᱜᱮ ᱯᱟᱹᱛᱭᱟᱹᱣ ᱠᱚᱦᱚᱸ, ᱢᱚᱱᱮ ᱨᱮᱭᱟᱜ ᱡᱟᱦᱟᱸ ᱵᱷᱟᱵᱽᱱᱟ ᱪᱤᱱᱛᱟᱹ ᱠᱚ ᱵᱚᱫᱚᱞᱚᱜ ᱠᱟᱱᱟ᱾ ᱥᱟᱶᱛᱮ ᱡᱟᱦᱟᱸ ᱵᱚᱱᱚᱫᱚᱞ, ᱡᱟᱦᱟᱸ ᱫᱚ ᱦᱩᱭᱩᱜ ᱠᱟᱱᱟ ᱡᱮ, ᱡᱟᱦᱟᱸ ᱵᱚᱱ ᱢᱮᱱᱫᱟ ᱜᱚᱴᱟ ᱥᱚᱢᱟᱡᱽ ᱵᱚᱫᱚᱞᱚᱜ ᱠᱟᱱᱟ, ᱢᱟᱱᱮ ᱫᱚ ᱦᱚᱲᱟᱜ ᱢᱚᱱᱮ ᱵᱚᱫᱚᱞᱚᱜ ᱠᱟᱱᱟ, ᱟᱨ ᱥᱟᱶᱛᱮ ᱫᱤᱥᱚᱢ ᱨᱮᱭᱟᱜ ᱩᱭᱦᱟᱹᱨ ᱵᱷᱟᱵᱽᱱᱟ ᱦᱚᱸ ᱵᱚᱫᱚᱞᱚᱜ ᱠᱟᱱᱟ᱾ ᱡᱮᱞᱮᱠᱟ ᱟᱵᱚ ᱵᱚᱱ ᱧᱮᱞᱮᱫᱟ ᱡᱮ ᱞᱟᱦᱟᱱᱛᱤ, ᱞᱟᱦᱟᱱᱛᱤ ᱪᱮᱫ ᱦᱩᱭᱩᱜ ᱠᱟᱱᱟ? ᱠᱚᱞ ᱠᱟᱨᱠᱷᱟᱱᱟ ᱵᱟᱹᱭᱥᱟᱹᱜ ᱠᱟᱱᱟ, ᱦᱟᱱᱛᱮ ᱱᱟᱹᱭ ᱜᱟᱰᱟ ᱛᱚᱞ ᱠᱟᱛᱮ ᱵᱟᱸᱫᱮᱞᱟ ᱛᱮᱭᱟᱨ ᱦᱩᱭᱩᱜ ᱠᱟᱱᱟ᱾ ᱱᱚᱣᱟ ᱫᱚ ᱦᱩᱭᱩᱜ ᱠᱟᱱᱟ ᱞᱟᱦᱟᱱᱛᱤ, ᱫᱤᱥᱚᱢ ᱞᱟᱦᱟ ᱪᱟᱞᱟᱜ ᱠᱟᱱᱟ᱾ ᱢᱮᱱᱠᱷᱟᱱ ᱱᱚᱣᱟ ᱥᱟᱶ ᱥᱟᱶᱛᱮ ᱱᱚᱣᱟ ᱦᱚᱸᱛᱚ ᱥᱟᱹᱨᱤᱭᱟ ᱡᱮ ᱱᱚᱣᱟ ᱠᱚᱞ ᱠᱟᱨᱠᱷᱟᱱᱟ ᱦᱚᱛᱮᱡ ᱛᱮ ᱛᱤᱱᱟᱹᱜ ᱜᱟᱱ ᱦᱚᱲ, ᱱᱚᱣᱟ ᱫᱤᱥᱚᱢ ᱨᱮᱱ ᱦᱚᱲ ᱟᱠᱚᱣᱟᱜ ᱚᱛ ᱦᱟᱥᱟ ᱠᱚ ᱟᱫ ᱮᱫᱟ, ᱟᱹᱛᱩ ᱫᱤᱥᱚᱢ ᱧᱤᱨ ᱵᱟᱹᱜᱤᱭᱟᱜ ᱦᱩᱭᱩᱜ ᱠᱟᱱ ᱛᱟᱠᱚᱣᱟ, ᱱᱩᱠᱩ ᱠᱚ ᱪᱷᱤᱛᱤᱨ ᱵᱤᱛᱤᱨᱚᱜ ᱠᱟᱱᱟ, ᱟᱯᱱᱟᱨᱟᱜ ᱡᱟᱦᱟᱸ ᱠᱚ ᱵᱩᱠᱟᱹ ᱛᱚᱯᱟ ᱴᱷᱟᱶ ᱱᱚᱰᱮ ᱠᱷᱚᱱ ᱠᱚ ᱪᱷᱩᱰᱟᱹᱨᱚᱜ ᱥᱮ ᱩᱪᱪᱷᱮᱫᱚᱜ ᱠᱟᱱᱟ᱾ ᱠᱷᱟᱱ ᱩᱱᱠᱩ ᱦᱚᱲ ᱫᱚ ᱚᱠᱟ ᱠᱚ ᱪᱟᱞᱟᱜᱼᱟ? ᱛᱩᱠᱟᱹ ᱟᱫ ᱪᱮᱬᱮ ᱞᱮᱠᱟ ᱜᱷᱟᱱᱮ ᱫᱚ ᱱᱟᱢᱟᱞ, ᱜᱷᱟᱱᱮ ᱫᱚ ᱟᱥᱟᱢ, ᱜᱷᱟᱱᱮ ᱫᱚ ᱠᱷᱟᱫᱟᱱ ᱜᱟᱶ ᱠᱚᱨᱮ ᱱᱚᱜᱼᱚᱭ ᱠᱚ ᱱᱚᱝᱠᱟ ᱟᱹᱪᱩᱨ ᱵᱟᱲᱟᱭ ᱠᱟᱱᱟ ᱠᱚ, ᱯᱤᱲᱤ ᱯᱟᱹᱴᱭᱟᱹ ᱫᱤᱯᱤᱞ ᱠᱟᱛᱮ, ᱜᱤᱫᱟᱹᱨ ᱯᱤᱫᱟᱹᱨ ᱥᱩᱛᱩᱜ ᱠᱟᱛᱮ ᱠᱚ ᱦᱟᱞᱮ ᱰᱟᱞᱮ ᱠᱟᱱᱟ᱾ ᱱᱩᱠᱩ ᱞᱟᱹᱜᱤᱫ ᱡᱟᱦᱟᱱ ᱯᱩᱱᱚᱨᱵᱟᱥᱚᱱ ᱫᱚ ᱵᱟᱹᱱᱩᱜᱼᱟ᱾ ᱢᱤᱫ ᱥᱮᱱ ᱞᱟᱦᱟᱱᱛᱤ ᱫᱚ ᱦᱩᱭᱩᱜ ᱠᱟᱱᱟ, ᱢᱮᱱᱠᱷᱟᱱ ᱚᱱᱟ ᱥᱟᱶ ᱥᱟᱶᱛᱮ ᱡᱟᱦᱟᱸᱭ ᱠᱚ ᱱᱚᱣᱟ ᱟᱹᱛᱩ ᱫᱤᱥᱚᱢ ᱠᱚ ᱵᱮᱱᱟᱣ ᱞᱟᱜᱼᱟ, ᱚᱸᱰᱮ ᱠᱷᱚᱱ ᱚᱱᱟ ᱚᱛ ᱦᱟᱥᱟ ᱵᱤᱨ ᱵᱩᱨᱩ ᱥᱟᱞᱟᱜ ᱟᱠᱚᱣᱟᱜ ᱥᱟᱹᱜᱟᱹᱭ ᱛᱟᱦᱮᱸ ᱠᱟᱱᱟ, ᱵᱩᱠᱟᱹ ᱛᱚᱯᱟ ᱴᱷᱟᱶ ᱠᱟᱱ ᱛᱟᱠᱚᱣᱟ, ᱟᱹᱥᱩᱞᱚᱜ ᱠᱚ, ᱚᱱᱟ ᱦᱚᱸᱛᱚ ᱩᱱᱠᱩᱣᱟᱜ ᱟᱹᱭᱫᱟᱹᱨᱤ ᱠᱟᱱᱟ, ᱡᱟᱱᱟᱢ ᱛᱚᱨᱟ ᱨᱮ ᱟᱹᱭᱫᱟᱹᱨᱤ, ᱩᱱᱠᱩ ᱚᱸᱰᱮ ᱠᱷᱚᱱ ᱠᱚ ᱩᱪᱪᱷᱮᱫᱚᱜ ᱠᱟᱱᱟ᱾ ᱱᱚᱜᱼᱚ ᱱᱟ ᱞᱟᱹᱜᱤᱫ ᱛᱮ ᱩᱱᱤᱭᱟᱜ ᱜᱚᱴᱟ ᱜᱮ ᱡᱤᱣᱤ ᱨᱟᱜ ᱟᱠᱟᱫᱟᱭ᱾ ᱟᱫᱚ ᱩᱱᱤᱭᱟᱜ ᱚᱱᱚᱬᱦᱮ ᱨᱮ ᱱᱚᱣᱟ ᱠᱚ ᱠᱟᱛᱷᱟ ᱯᱟᱲᱦᱟᱣ ᱞᱮᱠᱷᱟᱱ ᱡᱤᱣᱤ ᱞᱚᱜᱼᱟ, ᱡᱮ ᱢᱮᱱᱫᱟᱭ, ᱡᱮᱢᱚᱱ ᱨᱟᱸᱪᱤ, ᱨᱟᱸᱪᱤᱭᱟᱜ ᱦᱟᱹᱴᱤᱭᱟᱹ ᱨᱮ ᱢᱤᱫᱴᱟᱝ ᱠᱟᱨᱠᱷᱟᱱᱟ ᱦᱩᱭ ᱠᱟᱱᱟ, ᱡᱟᱢᱥᱮᱫᱽᱯᱩᱨ ᱨᱮᱢᱟ ᱦᱩᱭ ᱠᱟᱱ ᱜᱮᱭᱟ, ᱜᱚᱴᱟ ᱜᱮ ᱦᱩᱭ ᱠᱟᱱᱟ᱾ ᱱᱚᱣᱟ ᱠᱚᱫᱚ ᱱᱚᱰᱮᱱ ᱦᱚᱲᱟᱜ, ᱥᱟᱱᱛᱟᱲᱟᱜ, ᱢᱩᱰᱟᱹᱣᱟᱜ ᱱᱚᱣᱟ ᱠᱚ ᱟᱹᱛᱩ ᱫᱤᱥᱚᱢ ᱛᱟᱦᱮᱸ ᱠᱟᱱᱟ᱾ ᱟᱫᱚ ᱚᱸᱰᱮᱱ ᱦᱚᱲ ᱠᱚ ᱩᱪᱪᱷᱮᱫ ᱟᱠᱟᱱᱟ᱾ ᱟᱫᱚ ᱢᱤᱫᱴᱮᱱ ᱦᱟᱲᱟᱢ ᱦᱚᱲ ᱛᱮᱦᱮᱧ ᱚᱸᱰᱮ ᱦᱟᱥᱟᱭ ᱞᱟᱭᱫᱟ᱾ ᱟᱫᱚ ᱱᱤᱛᱚᱜ ᱚᱱᱟ ᱦᱟᱹᱴᱤᱭᱟᱹ ᱫᱚ ᱟᱹᱰᱤ ᱚᱱᱟ ᱵᱟᱡᱟᱨ ᱦᱩᱭ ᱠᱟᱱᱟ, ᱱᱤᱛᱚᱜ ᱠᱚᱞ ᱠᱟᱨᱠᱷᱟᱱᱟ ᱦᱩᱭ ᱠᱟᱱᱟ, ᱜᱚᱴᱟ ᱫᱮᱥ ᱫᱤᱥᱚᱢ ᱨᱮᱱ ᱦᱚᱲ ᱚᱸᱰᱮ ᱠᱚ ᱠᱟᱹᱢᱤ ᱟᱹᱥᱩᱞᱚᱜ ᱠᱟᱱᱟ᱾ ᱛᱤᱱ ᱢᱟᱨᱟᱝ ᱵᱟᱡᱟᱨ, ᱛᱤᱱᱟᱹᱜ ᱜᱟᱹᱰᱤ ᱫᱟᱹᱲᱟᱜ ᱠᱟᱱᱟ, ᱛᱤᱱᱟᱹᱜ ᱦᱳᱴᱮᱞ ᱦᱩᱭ ᱠᱟᱱᱟ, ᱵᱟᱡᱟᱨ ᱦᱩᱭ ᱠᱟᱱᱟ, ᱛᱤᱱᱟᱹᱜ ᱞᱮᱠᱟᱱ ᱚᱱᱮ ᱚᱱᱟ ᱞᱮᱠᱪᱟᱨ ᱜᱮ, ᱟᱹᱨᱤᱪᱟᱹᱞᱤ ᱜᱮ ᱡᱚᱛᱚ ᱵᱚᱫᱚᱞ ᱩᱛᱟᱹᱨ ᱟᱠᱟᱱᱟ᱾ ᱢᱮᱱᱠᱷᱟᱱ ᱱᱩᱭ ᱦᱟᱥᱟᱭ ᱞᱟᱹᱜᱤᱫ ᱦᱟᱲᱟᱢ ᱡᱟᱦᱟᱸᱭ, ᱱᱩᱭᱟᱜ ᱦᱚᱸ ᱚᱸᱰᱮ ᱚᱛ ᱦᱟᱥᱟ ᱛᱟᱦᱮᱸ ᱠᱟᱱᱟ, ᱚᱸᱰᱮ ᱚᱱᱟ ᱚᱛ ᱦᱟᱥᱟ ᱫᱚ ᱠᱟᱹᱴᱤᱭᱟᱹ ᱠᱟᱨᱠᱷᱟᱱᱟ ᱨᱮ ᱩᱱᱠᱩ ᱦᱟᱛᱟᱣ ᱠᱟᱫᱟ᱾ ᱟᱨ ᱛᱤᱱᱟᱹᱜ ᱜᱟᱱ ᱪᱚᱝ ᱦᱚᱭᱛᱳ ᱧᱟᱢ ᱞᱮᱫ ᱜᱮᱭᱟᱭ ᱡᱮ ᱡᱟᱦᱟᱸ ᱫᱚ ᱠᱷᱚᱛᱤ ᱯᱩᱨᱚᱱ, ᱟᱫᱚ ᱚᱱᱟ ᱠᱚᱫᱚ ᱚᱠᱚᱭ ᱴᱷᱮᱱ ᱮ ᱮᱲᱮ ᱦᱚᱪᱚᱭᱮᱱᱟ ᱥᱮ ᱪᱤᱠᱟᱹ ᱠᱟᱛᱮ ᱚᱱᱟ ᱫᱚ ᱪᱟᱵᱟᱭᱮᱱᱟ᱾ ᱟᱨ ᱤᱱᱟᱹ ᱛᱟᱠ ᱨᱮ ᱟᱡ ᱨᱮᱱ ᱫᱚ ᱵᱟᱹᱦᱩ ᱦᱚᱸ ᱵᱟᱹᱱᱩᱜ ᱜᱮᱭᱟ, ᱛᱚ ᱵᱟᱨᱭᱟ ᱦᱚᱯᱚᱱ ᱮᱨᱟ ᱛᱟᱭ ᱫᱚ ᱚᱱᱟ ᱚᱸᱰᱮ ᱜᱮ ᱠᱟᱹᱢᱤ ᱠᱟᱹᱢᱤ ᱢᱤᱫᱴᱮᱱ ᱫᱚ ᱮᱴᱟᱜ ᱡᱟᱹᱛ ᱨᱮᱱ ᱠᱚ ᱥᱟᱞᱟᱜ ᱚᱱᱟ ᱵᱟᱡᱟᱨ ᱠᱟᱹᱢᱤ ᱨᱮ ᱥᱮᱱ ᱥᱮᱱᱛᱮ ᱚᱸᱰᱮ ᱡᱟᱶᱟᱭ ᱠᱟᱱᱟᱭ ᱠᱩᱲᱤ ᱜᱤᱫᱽᱨᱟᱹ, ᱟᱨ ᱢᱤᱫᱴᱮᱱ ᱫᱚ ᱚᱠᱟᱭᱮᱱ ᱪᱚ, ᱩᱱᱤᱭᱟᱜ ᱫᱚ ᱟᱫᱚ ᱡᱟᱦᱟᱱᱟᱜ ᱡᱮ ᱴᱷᱮᱠᱟᱱ ᱵᱟᱹᱱᱩᱜᱼᱟ, ᱵᱟᱭ ᱧᱟᱢᱚᱜ ᱠᱟᱱᱟ᱾ ᱮᱱᱠᱷᱟᱱ ᱟᱡ ᱫᱚ ᱮᱥᱠᱟᱨ ᱚᱱᱟ ᱚᱸᱰᱮ ᱜᱮ ᱵᱟᱡᱟᱨ ᱥᱩᱨ ᱨᱮᱜᱮ ᱚᱠᱟ ᱢᱤᱫᱴᱮᱱ ᱡᱟᱭᱜᱟ ᱨᱮ ᱚᱱᱟ ᱠᱚᱨᱮ ᱛᱟᱦᱮᱱᱟ, ᱟᱨ ᱠᱩᱢᱵᱟᱹ ᱚᱲᱟᱜ ᱨᱮ, ᱟᱨ ᱡᱟᱦᱟᱸ ᱠᱚᱨᱮ ᱦᱟᱥᱟ ᱠᱟᱹᱢᱤ ᱦᱩᱭᱩᱜᱼᱟ, ᱚᱸᱰᱮ ᱜᱮ ᱠᱟᱹᱢᱤ ᱟᱹᱥᱩᱞᱚᱜᱼᱟ᱾ ᱟᱫᱚ ᱡᱟᱦᱟᱸᱭ ᱫᱚ ᱚᱱᱟ ᱚᱯᱷᱤᱥ ᱨᱮ ᱠᱟᱹᱢᱤ ᱠᱟᱱᱟᱭ, ᱩᱱᱤ ᱧᱮᱞᱮᱭᱟᱭ ᱫᱤᱱ ᱜᱮ ᱱᱩᱭ ᱦᱟᱲᱟᱢ ᱦᱚᱲ, ᱱᱩᱱᱟᱹᱜ ᱢᱤᱫᱴᱮᱱ ᱦᱟᱲᱟᱢ ᱦᱚᱲ ᱚᱸᱰᱮ ᱦᱟᱥᱟᱭ ᱞᱟᱞᱟᱦᱟ ᱪᱮᱫᱟᱜ? ᱩᱱᱤ ᱥᱟᱞᱟᱜ ᱦᱟᱯᱮ ᱥᱮ ᱠᱟᱹᱴᱤᱡ ᱤᱧ ᱜᱟᱞᱢᱟᱨᱟᱣᱟ, ᱩᱱᱤ ᱴᱷᱮᱱ ᱠᱷᱚᱱ ᱠᱟᱛᱷᱟ ᱧᱟᱢ ᱞᱮᱱᱟ, ᱚᱱᱟᱜᱮ ᱦᱟᱥᱟᱭ ᱞᱟᱭᱮᱫ ᱦᱟᱲᱟᱢ᱾ ᱛᱚ ᱚᱱᱟ ᱨᱮᱭᱟᱜ ᱱᱟᱥᱮᱱᱟᱜ ᱤᱧ ᱢᱩᱪᱟᱹᱫ ᱛᱮᱫ ᱤᱧ ᱯᱟᱲᱦᱟᱣᱟ᱾ ᱱᱩᱢᱤᱱ ᱢᱟᱨᱟᱝ ᱦᱟᱹᱴᱤᱭᱟᱹ ᱠᱟᱨᱠᱷᱟᱱᱟ ᱨᱮᱫᱚ ᱵᱟᱦᱨᱮ ᱦᱚᱲ ᱦᱚᱸ ᱥᱩᱵᱩᱫ ᱥᱩᱵᱩᱫ ᱠᱚ ᱠᱟᱹᱢᱤ ᱟᱹᱥᱩᱞᱚᱜ ᱠᱟᱱᱟ᱾ ᱟᱨ ᱱᱩᱭ ᱦᱟᱲᱟᱢ ᱵᱮᱪᱟᱨᱟ ᱠᱷᱟᱱ ᱫᱚ ᱫᱟᱭᱟ ᱜᱮ ᱴᱷᱤᱠᱟᱹ ᱦᱟᱥᱟᱭ ᱞᱟᱭᱮᱫ ᱟᱡᱟᱜ ᱡᱟᱱᱟᱢ ᱡᱟᱭᱜᱟ ᱨᱮ᱾ ᱛᱚᱵᱮ ᱚᱱᱟ ᱞᱟᱹᱜᱤᱫ ᱛᱮ ᱚᱠᱚᱭ ᱴᱷᱮᱱ ᱟᱨᱫᱟᱥ ᱵᱟᱹᱱᱩᱜ, ᱚᱠᱚᱭ ᱪᱮᱛᱟᱱ ᱨᱮ ᱮᱫᱨᱮ ᱦᱚᱸ ᱵᱟᱹᱱᱩᱜ᱾ ᱟᱡ ᱮ ᱩᱡᱟᱹᱲᱮᱱ ᱨᱮᱱᱟᱜ ᱚᱡᱮ ᱫᱚ ᱵᱚᱫᱚᱞᱮᱱ ᱡᱩᱜᱽ ᱨᱮ ᱟᱡᱟᱜ ᱯᱮᱲᱛᱟ ᱢᱚᱞᱚᱝ ᱨᱮᱱᱟᱜ ᱫᱳᱥ ᱜᱮᱭ ᱢᱮᱛᱟᱜ ᱠᱟᱱᱟ᱾ ᱱᱚᱜᱼᱚᱭ ᱪᱮᱫ ᱞᱮᱠᱟᱱ ᱱᱚᱣᱟ ᱢᱟᱱᱚᱵᱤᱠᱚᱛᱟ ᱥᱮ ᱪᱮᱫ ᱛᱮ ᱪᱮᱫ ᱞᱮᱠᱟ ᱡᱤᱣᱤᱞᱚᱜ ᱠᱟᱱᱟ, ᱱᱚᱣᱟ ᱢᱤᱫᱴᱮᱱ ᱯᱟᱦᱴᱟᱭ ᱩᱫᱩᱜ ᱠᱟᱫᱟ᱾ ᱴᱷᱤᱠ ᱟᱨᱦᱚᱸ ᱢᱤᱫᱴᱮᱱ ᱚᱱᱠᱟ ᱜᱮ, ᱡᱮ ᱛᱤᱱᱟᱹᱜ ᱱᱟᱯᱟᱭ ᱵᱮᱱᱟᱣ ᱟᱠᱟᱱ NH 33 ᱫᱚ᱾ NH ᱫᱚ ᱦᱩᱭᱩᱜ ᱠᱟᱱᱟ ᱪᱮᱫ, ᱚᱱᱟ ᱦᱚᱨ, N ᱫᱚ ᱱᱮᱥᱱᱟᱞ, ᱟᱨ H ᱫᱚ ᱪᱮᱫ ᱠᱚ ᱢᱮᱱᱟᱜ ᱠᱟᱱᱟ, NH, ᱚᱱᱟ ᱥᱚᱲᱚᱠ ᱨᱮᱭᱟᱜ ᱡᱟᱦᱟᱸ ᱧᱩᱛᱩᱢ, ᱚᱱᱟ ᱫᱚ ᱢᱤᱫᱴᱮᱱ ᱥᱚᱲᱚᱠ ᱨᱮᱭᱟᱜ ᱧᱩᱛᱩᱢ᱾ ᱛᱤᱱᱟᱹᱜ ᱱᱟᱯᱟᱭ ᱵᱮᱱᱟᱣ ᱟᱠᱟᱱᱟ NH 33 ᱫᱚ, ᱵᱮᱱᱟᱣ ᱵᱟᱝᱠᱷᱟᱱ ᱠᱚ ᱚᱱᱟ ᱫᱚ ᱨᱟᱡᱽ ᱥᱚᱨᱠᱟᱨᱟᱜ ᱴᱟᱠᱟ ᱛᱮ ᱵᱮᱱᱟᱣ ᱟᱠᱟᱱ ᱫᱚ᱾ ᱜᱟᱹᱰᱤ ᱠᱚ ᱛᱤᱨᱮ ᱥᱮᱱᱚᱜᱼᱟ ᱦᱤᱡᱩᱜᱼᱟ, ᱢᱚᱱᱮ ᱦᱩᱭᱩᱜᱼᱟ ᱞᱟᱦᱟᱱᱛᱤ ᱨᱮᱭᱟᱜ ᱵᱩᱦᱤ ᱫᱟᱜ ᱜᱮ ᱪᱟᱯᱮ ᱦᱤᱡᱩᱜ ᱠᱟᱱᱟ ᱥᱚᱲᱚᱠ ᱥᱚᱲᱚᱠ ᱛᱮ᱾ ᱢᱮᱱᱠᱷᱟᱱ ᱤᱧᱟᱹᱜ ᱞᱟᱦᱟᱱᱛᱤ ᱫᱚ? ᱤᱧᱟᱹᱜ ᱨᱳᱡᱽᱜᱟᱨ ᱟᱨ ᱚᱞᱚᱜ ᱯᱟᱲᱦᱟᱜ ᱫᱚ? ᱪᱮᱫ ᱦᱚᱸ ᱵᱟᱹᱱᱩᱜ᱾ ᱧᱮᱞ ᱡᱚᱝ ᱠᱟᱹᱱᱟᱹᱧ ᱮᱠᱮᱱ ᱦᱚᱲᱟᱜ ᱜᱮ᱾ ᱤᱧᱟᱹᱜ ᱦᱚᱸ ᱦᱩᱱᱟᱹᱝ ᱜᱟᱹᱰᱤ ᱠᱚ ᱛᱟᱦᱮᱱ, ᱤᱧ ᱦᱚᱸ ᱜᱩᱲᱫᱟᱹᱣ ᱠᱤᱭᱟᱹᱧ ᱜᱟᱹᱰᱤ ᱛᱤᱧ ᱥᱚᱲᱚᱠ ᱥᱚᱲᱚᱠ ᱛᱮ, ᱵᱟᱝ ᱤᱧ ᱛᱟᱲᱟᱢ ᱠᱮᱭᱟ ᱯᱤᱪ ᱨᱳᱰ ᱠᱚᱸᱭᱮ ᱠᱚᱸᱭᱮ ᱛᱮ᱾ ᱱᱚᱣᱟ ᱞᱟᱦᱟᱱᱛᱤ ᱦᱩᱭᱩᱜ ᱠᱟᱱᱟ, ᱢᱮᱱᱠᱷᱟᱱ ᱱᱚᱣᱟ ᱞᱟᱦᱟᱱᱛᱤ ᱛᱮ ᱤᱧᱟᱹᱜ ᱫᱚ ᱪᱮᱫ ᱦᱚᱸ ᱞᱟᱦᱟᱱᱛᱤ ᱵᱟᱝ ᱦᱩᱭ ᱞᱮᱱᱟ᱾ ᱤᱧᱟᱹᱜ ᱫᱚ ᱪᱮᱫ? ᱡᱟᱦᱟᱸᱭ ᱠᱚᱣᱟᱜ ᱦᱩᱭᱩᱜ ᱠᱟᱱᱟ, ᱩᱱᱠᱩᱣᱟᱜ ᱜᱮ ᱦᱩᱭᱩᱜ ᱠᱟᱱᱟ᱾ ᱤᱧ ᱫᱚ ᱠᱷᱟᱹᱞᱤᱧ ᱟᱫ ᱤᱫᱤᱭᱮᱫᱟ, ᱤᱧ ᱫᱚ ᱪᱮᱫ ᱦᱚᱸ ᱵᱟᱹᱧ ᱧᱟᱢ ᱮᱫᱟ᱾ ᱟᱨ ᱱᱚᱜᱼᱚᱭ ᱡᱮ ᱡᱤᱣᱤ ᱞᱚᱜ ᱠᱟᱱᱟ, ᱱᱚᱜᱼᱚᱭ ᱡᱮ ᱱᱚᱣᱟ ᱠᱚ ᱟᱭᱢᱟ ᱞᱮᱠᱟᱛᱮ ᱱᱩᱭᱟᱜ ᱡᱮ ᱚᱱᱮ ᱡᱮᱢᱚᱱ ᱥᱮᱸᱜᱮᱞ ᱦᱚᱵᱚᱨ ᱠᱟᱛᱮᱧ ᱫᱟᱬᱟᱱ ᱠᱟᱱᱟ, ᱡᱮ ᱱᱚᱝᱠᱟ ᱢᱮᱱ ᱜᱟᱱᱚᱜᱼᱟ, ᱩᱱᱤᱭᱟᱜ ᱡᱤᱣᱤ ᱨᱮᱭᱟᱜ ᱱᱚᱣᱟ ᱠᱚ ᱚᱱᱚᱬᱦᱮ, ᱯᱨᱚᱛᱤᱵᱟᱫᱤ ᱚᱱᱚᱬᱦᱮ ᱦᱚᱸ ᱢᱮᱱᱟᱜ ᱠᱟᱫᱟ ᱟᱹᱰᱤ ᱥᱟᱸᱜᱮ᱾ ᱱᱚᱣᱟ ᱠᱚ ᱦᱚᱸ ᱛᱮᱦᱮᱧᱟᱜ ᱱᱟᱦᱟᱜ ᱚᱱᱚᱬᱦᱮ ᱥᱮ ᱱᱟᱦᱟᱜ ᱫᱤᱱ ᱨᱮᱭᱟᱜ ᱚᱱᱚᱬᱦᱮ ᱞᱮᱠᱟᱛᱮᱵᱚᱱ ᱞᱮᱠᱷᱟ ᱫᱟᱲᱮᱭᱟᱜᱼᱟ᱾ ᱟᱪᱪᱷᱟ, ᱟᱹᱰᱤ ᱟᱭᱢᱟ ᱥᱟᱨᱦᱟᱣ᱾ ᱛᱮᱦᱮᱧᱟᱜ ᱡᱟᱦᱟᱸ ᱜᱟᱞᱢᱟᱨᱟᱣ ᱚᱱᱚᱬᱦᱤᱭᱟᱹ ᱴᱷᱟᱹᱠᱩᱨ ᱯᱨᱚᱥᱟᱫᱽ ᱢᱩᱨᱢᱩᱣᱟᱜ ᱡᱤᱭᱚᱱ ᱟᱨ ᱥᱟᱶᱦᱮᱫ ᱵᱟᱵᱚᱛ ᱥᱟᱯᱲᱟᱣ ᱦᱩᱭ ᱞᱮᱱᱟ, ᱚᱱᱟᱨᱮ ᱚᱱᱚᱬᱦᱤᱭᱟᱹᱣᱟᱜ ᱡᱤᱭᱚᱱ ᱨᱮᱱᱟᱜ ᱠᱟᱛᱷᱟ, ᱥᱟᱶᱦᱮᱫ ᱪᱟᱨᱪᱟ ᱨᱮᱭᱟᱜ ᱠᱟᱛᱷᱟ ᱟᱨ ᱩᱱᱤᱭᱟᱜ ᱥᱟᱶᱦᱮᱫ ᱨᱮᱭᱟᱜ ᱡᱟᱦᱟᱸ ᱮᱱᱮᱢ, ᱡᱟᱦᱟᱸ ᱮᱥᱮᱨ, ᱚᱱᱟ ᱨᱮᱭᱟᱜ ᱠᱟᱛᱷᱟ ᱟᱹᱰᱤ ᱱᱟᱯᱟᱭ ᱛᱮ ᱛᱮᱦᱮᱧ ᱨᱮᱱ ᱜᱟᱞᱚᱪᱤᱭᱟᱹ ᱠᱚ ᱟᱵᱚ ᱠᱚᱴᱷᱮᱱ ᱠᱚ ᱥᱚᱫᱚᱨ ᱠᱮᱫᱟ᱾ ᱚᱱᱟ ᱠᱷᱟᱹᱛᱤᱨ ᱥᱟᱱᱟᱢ ᱠᱚᱜᱮ ᱜᱩᱱᱢᱟᱱ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱡᱚᱦᱟᱨ᱾ ᱡᱚᱦᱟᱨ᱾ ᱟᱨ ᱛᱮᱦᱮᱧᱟᱜ ᱡᱟᱦᱟᱸ ᱜᱟᱞᱢᱟᱨᱟᱣ, ᱚᱱᱟ ᱫᱚ ᱱᱚᱰᱮ ᱜᱮ ᱢᱩᱪᱟᱹᱫ ᱦᱩᱭᱩᱜ ᱠᱟᱱᱟ᱾